ᱱᱚᱝᱠᱟ ᱜᱮ ᱟᱵᱚ ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ ᱛᱮᱦᱮᱧᱟᱜ ᱯᱷᱟᱭᱱᱮᱞ ᱰᱤᱥᱠᱟᱥ ᱥᱮᱥᱚᱱ ᱨᱮ᱾ ᱟᱨ ᱡᱟᱦᱟᱸ ᱜᱮ 15 ᱫᱤᱱ ᱵᱷᱤᱛᱤᱨ ᱨᱮ ᱟᱵᱚ ᱵᱚᱱ ᱜᱟᱞᱢᱟᱨᱟᱣ ᱠᱮᱜᱼᱟ ᱵᱚᱱ, ᱜᱟᱞᱚᱪ ᱠᱮᱜᱼᱟ ᱵᱚᱱ, ᱡᱟᱦᱟᱸ ᱜᱮ ᱟᱯᱮ ᱠᱚ ᱛᱟᱞᱟᱨᱮ ᱠᱟᱛᱷᱟ ᱠᱚ ᱞᱟᱹᱭ ᱯᱷᱩᱴᱟᱹᱣ ᱮᱱᱟ, ᱯᱟᱥᱱᱟᱣ ᱮᱱᱟ, ᱛᱮᱦᱮᱧ ᱫᱚ ᱚᱱᱟ ᱠᱚᱨᱮᱱᱟᱜ ᱜᱮ ᱛᱩᱞᱟᱹ ᱡᱚᱠᱷᱟ ᱟᱨ ᱯᱷᱟᱭᱱᱮᱞ ᱵᱚᱱ ᱧᱮᱞᱟ ᱠᱤ ᱪᱮᱫ ᱞᱮᱠᱟ ᱵᱚᱱ ᱠᱟᱹᱢᱤᱭᱟ ᱟᱨ ᱪᱮᱫ ᱪᱮᱫ ᱠᱚᱵᱚᱱ ᱠᱟᱹᱢᱤᱭᱟ, ᱟᱨ ᱵᱟᱝ ᱛᱮᱦᱮᱧ ᱡᱟᱦᱟᱸ ᱛᱤᱱᱟᱹᱜ ᱜᱮᱵᱚᱱ ᱯᱟᱲᱦᱟᱣ ᱟᱠᱟᱱᱟ ᱫᱚᱦᱲᱟ ᱛᱮᱵᱚᱱ ᱨᱤᱵᱷᱤᱡᱚᱱ ᱨᱩᱣᱟᱹᱲᱟ, ᱧᱮᱞ ᱨᱩᱣᱟᱹᱲᱟ ᱵᱚᱱ ᱚᱠᱟ ᱯᱚᱭᱮᱱᱴ ᱠᱚᱵᱚᱱ ᱯᱟᱲᱦᱟᱣ ᱮᱱᱟ, ᱪᱮᱫ ᱪᱮᱫ ᱯᱚᱭᱮᱱᱴ ᱠᱚᱵᱚᱱ ᱯᱟᱲᱦᱟᱣ ᱮᱱᱟ, ᱚᱱᱟᱨᱮ ᱛᱤᱱᱟᱹᱜ ᱵᱚᱱ ᱜᱟᱱ ᱟᱠᱟᱫ, ᱵᱟᱵᱚᱱ ᱜᱟᱱ ᱟᱠᱟᱫ, ᱱᱚᱣᱟ ᱠᱚ ᱯᱷᱤᱰᱵᱮᱠ ᱦᱤᱡᱩᱜ ᱠᱟᱱ ᱫᱤᱱ ᱵᱚᱱ ᱮᱢᱟ, ᱯᱷᱤᱰᱵᱮᱠ ᱯᱷᱚᱨᱢ ᱨᱮ ᱚᱱᱟ ᱵᱚᱱ ᱯᱮᱨᱮᱡᱟ ᱟᱨ ᱵᱚᱱ ᱞᱟᱹᱭ ᱯᱟᱥᱱᱟᱣᱟ᱾ ᱱᱚᱣᱟ ᱡᱟᱦᱟᱸ 13 ᱠᱟ 3 ᱨᱮᱱᱟᱝ ᱡᱟᱦᱟᱸ ᱚᱫᱷᱤᱠᱟᱨ ᱞᱤᱧ ᱢᱮᱱᱮᱜᱼᱟ, ᱱᱚᱣᱟ ᱫᱚ ᱴᱨᱟᱭᱵᱟᱞ ᱮᱨᱤᱭᱟ ᱨᱮᱦᱚᱸ ᱞᱟᱹᱜᱩ ᱜᱮᱭᱟ ᱟᱨ ᱱᱚᱱ ᱴᱨᱟᱭᱵᱟᱞ ᱮᱨᱤᱭᱟ ᱨᱮᱦᱚᱸ ᱞᱟᱹᱜᱩ ᱜᱮᱭᱟ᱾ ᱴᱨᱟᱭᱵᱟᱞ ᱠᱚᱣᱟᱜ ᱠᱟᱱᱟ ᱱᱚᱣᱟ ᱫᱚ ᱨᱩᱲᱤ ᱟᱨ ᱯᱨᱚᱛᱷᱟ ᱨᱮᱱᱟᱝ ᱫᱚ ᱵᱮᱵᱚᱥᱛᱷᱟ ᱫᱚ, ᱡᱟᱦᱟᱸ ᱞᱮᱠᱟ ᱢᱟᱹᱡᱷᱤ ᱯᱟᱨᱜᱟᱱᱟ, ᱢᱟᱱᱠᱤ ᱢᱩᱱᱰᱟ, ᱰᱚᱠᱞᱚ ᱥᱚᱦᱚᱲ, ᱯᱟᱲᱦᱟ ᱨᱟᱡᱟ, ᱟᱹᱰᱤ ᱰᱷᱮᱨ ᱴᱨᱟᱭᱵᱟᱞ ᱢᱮᱱᱟᱜ ᱠᱚᱣᱟ ᱤᱱᱰᱤᱭᱟ ᱨᱮ, ᱡᱮᱛᱮ ᱴᱨᱟᱭᱵᱟᱞ ᱠᱚ ᱟᱠᱚᱣᱟᱜ ᱱᱚᱣᱟ ᱨᱩᱲᱤ ᱟᱨ ᱯᱨᱚᱛᱷᱟ, ᱢᱚᱛᱞᱚᱵ ᱟᱞᱤᱠᱷᱤᱛ ᱠᱟᱥᱴᱚᱢᱟᱨᱤ ᱞᱚ᱾ ᱜᱚᱝᱠᱮ, ᱱᱚᱰᱮ ᱢᱤᱫᱴᱟᱝ ᱠᱟᱛᱷᱟ᱾ ᱜᱚᱝᱠᱮ, ᱱᱚᱰᱮ ᱢᱤᱫᱴᱟᱝ ᱠᱟᱛᱷᱟ᱾ ᱢᱚᱱᱮ ᱠᱚᱨᱚ, ᱟᱵᱚ ᱱᱚᱣᱟ ᱴᱨᱟᱭᱵᱟᱞ, ᱟᱞᱮ ᱥᱟᱱᱛᱟᱲ ᱜᱮ ᱢᱮᱱᱟᱜ ᱞᱮᱭᱟ ᱛᱚ ᱱᱚᱣᱟ ᱴᱚᱞᱟ ᱨᱮ᱾ ᱟᱞᱮᱭᱟᱜ ᱢᱤᱫᱴᱟᱝ ᱠᱟᱹᱢᱤ ᱨᱮᱱᱟᱜ ᱢᱮᱱᱟᱜᱼᱟ, ᱦᱚᱨ ᱠᱟᱹᱢᱤ ᱨᱮᱱᱟᱜ ᱢᱮᱱᱟᱜᱼᱟ᱾ ᱥᱮ ᱱᱚᱣᱟ ᱴᱚᱞᱟ ᱨᱮ ᱵᱷᱚᱛᱛᱟ ᱵᱟᱠᱚ ᱧᱟᱢ ᱟᱠᱟᱫᱼᱟ, ᱥᱮ ᱤᱱᱫᱤᱨᱟ ᱟᱵᱟᱥ ᱢᱤᱫ ᱦᱚᱲᱮ ᱧᱟᱢᱟ᱾ ᱱᱚᱣᱟ ᱠᱚᱫᱚ ᱛᱚᱵᱮ ᱟᱞᱮ ᱪᱮᱫ ᱞᱮᱠᱟ ᱥᱤᱥᱴᱮᱢ ᱛᱮ ᱚᱠᱚᱭ ᱴᱷᱮᱱ ᱵᱚᱱ ᱤᱭᱟᱹᱭᱟ? ᱱᱚᱣᱟ ᱫᱚ ᱚᱱᱮ ᱜᱨᱟᱢ ᱥᱚᱵᱷᱟ ᱯᱮᱰ ᱵᱮᱱᱟᱣ ᱯᱮ, ᱴᱷᱤᱠ ᱜᱮᱭᱟ? ᱟᱪᱪᱷᱟ᱾ ᱡᱮᱛᱮ ᱠᱷᱚᱱ ᱢᱟᱨᱟᱝ ᱢᱟ ᱱᱟᱦᱟᱜ ᱮᱱᱟᱝ ᱨᱮᱵᱚᱱ ᱢᱮᱱ ᱟᱠᱟᱫ, ᱚᱱᱮ ᱮᱦᱚᱵ ᱨᱮᱵᱚᱱ ᱜᱟᱞᱢᱟᱨᱟᱣ ᱟᱠᱟᱫ ᱜᱨᱟᱢ ᱥᱚᱵᱷᱟ ᱯᱮᱰ᱾ ᱟᱨ ᱢᱟᱹᱡᱷᱤ ᱵᱟᱵᱟ ᱡᱟᱦᱟᱸᱭ ᱦᱮᱰᱢᱮᱱ ᱠᱟᱱᱟᱭ ᱛᱟᱯᱮ, ᱵᱷᱤᱞᱮᱡᱽ ᱦᱮᱰᱢᱮᱱ ᱠᱟᱱᱟᱭ, ᱩᱱᱤᱭᱟᱜ ᱥᱴᱟᱢᱯ ᱦᱩᱭᱩᱜ ᱫᱚᱨᱠᱟᱨ᱾ ᱤᱥᱠᱮ ᱵᱟᱫ ᱚᱱᱟ ᱜᱨᱟᱢ ᱥᱚᱵᱷᱟ ᱨᱮ ᱱᱚᱣᱟ ᱟᱨᱴᱤᱠᱟᱞ 33 ᱠᱟ ᱨᱮᱱᱟᱜ, 33 ᱨᱮᱱᱟᱝ ᱠᱟ ᱨᱮᱱᱟᱝ ᱚᱫᱷᱤᱠᱟᱨ ᱛᱮ ᱟᱯᱮ ᱜᱨᱟᱢ ᱥᱚᱵᱷᱟᱭ ᱯᱮ᱾ ᱟᱨ ᱜᱨᱟᱢ ᱥᱚᱵᱷᱟ ᱠᱟᱛᱮ ᱯᱨᱚᱥᱛᱟᱣ ᱯᱟᱥ ᱯᱮ ᱠᱤ ᱟᱞᱮ ᱟᱛᱩ ᱨᱮ ᱯᱷᱟᱞᱱᱟ ᱦᱚᱲ ᱫᱚ ᱱᱚᱣᱟ ᱨᱮᱱᱟᱝ ᱚᱫᱷᱤᱠᱟᱨ ᱵᱟᱭ ᱧᱟᱢ ᱟᱠᱟᱫ, ᱱᱩᱭ ᱫᱚ ᱤᱱᱫᱤᱨᱟ ᱟᱵᱟᱥ ᱧᱟᱢ ᱫᱚᱨᱠᱟᱨ ᱠᱟᱱᱟ᱾ ᱟᱨ ᱱᱚᱝᱠᱟ ᱠᱟᱛᱮ ᱱᱚᱣᱟ ᱠᱟᱹᱢᱤ ᱟᱯᱮ ᱯᱮ ᱫᱟᱲᱮᱭᱟᱜᱼᱟ᱾ ᱟᱨ ᱱᱚᱣᱟ ᱥᱤᱳ ᱦᱚᱸᱯᱮ ᱮᱢ ᱫᱟᱲᱮᱭᱟᱭᱟ, ᱵᱤᱰᱤᱳ ᱦᱚᱸᱯᱮ ᱮᱢ ᱫᱟᱲᱮᱭᱟᱭᱟ, ᱰᱮᱵᱷᱞᱚᱯᱢᱮᱱᱴ ᱚᱯᱷᱤᱥᱟᱨ, ᱠᱟᱞᱭᱟᱱ ᱵᱤᱵᱷᱟᱜᱽ ᱯᱮ ᱵᱷᱮᱡᱟ ᱫᱟᱲᱮᱭᱟᱜᱼᱟ, ᱰᱟᱭᱨᱮᱠᱴ ᱠᱟᱞᱭᱟᱱ ᱵᱤᱵᱷᱟᱜᱽ ᱯᱮ ᱵᱷᱮᱡᱟ ᱫᱟᱲᱮᱭᱟᱜᱼᱟ᱾ ᱟᱨ ᱱᱚᱝᱠᱟ ᱠᱟᱛᱮ ᱱᱚᱣᱟ ᱵᱮᱵᱚᱥᱛᱷᱟ ᱢᱮᱱᱟᱜᱼᱟ᱾ ᱱᱚᱣᱟ ᱨᱮᱱᱟᱜ ᱯᱷᱟᱭᱫᱟ ᱯᱮ ᱩᱴᱷᱟᱹᱣ ᱫᱟᱲᱮᱭᱟᱜᱼᱟ᱾ ᱤᱵᱷᱮᱱ ᱟᱯᱮ ᱡᱩᱫᱤ ᱨᱮᱵᱷᱤᱱᱤᱭᱩ ᱵᱷᱤᱞᱮᱡᱽ ᱠᱟᱱᱟ ᱯᱮ, ᱮᱱᱠᱷᱟᱱ ᱜᱨᱟᱢ ᱯᱚᱧᱪᱟᱭᱮᱛ ᱨᱮᱱᱟᱜ ᱦᱟᱛᱟᱣ ᱫᱟᱲᱮᱭᱟᱜᱼᱟ ᱯᱮ, ᱡᱩᱫᱤ ᱴᱨᱟᱭᱵᱟᱞ ᱮᱨᱤᱭᱟ ᱨᱮ ᱵᱟᱹᱱᱩᱜ ᱯᱮᱭᱟ᱾ ᱟᱨ ᱡᱩᱫᱤ ᱴᱨᱟᱭᱵᱟᱞ ᱮᱨᱤᱭᱟ ᱨᱮ ᱢᱮᱱᱟᱜ ᱯᱮᱭᱟ, ᱮᱱᱠᱷᱟᱱ ᱢᱟ ᱯᱟᱸᱪᱣᱤ ᱚᱱᱩᱥᱩᱪᱤᱭᱟᱜ ᱟᱯᱮ ᱯᱷᱟᱭᱫᱟ ᱯᱮ ᱩᱴᱷᱟᱹᱣ ᱫᱟᱲᱮᱭᱟᱜᱼᱟ᱾ ᱟᱹᱰᱤ ᱜᱟᱱ ᱯᱨᱟᱣᱫᱷᱟᱱ ᱢᱮᱱᱟᱜᱼᱟ, ᱡᱩᱫᱤ ᱟᱵᱚ ᱦᱟᱛᱟᱣ ᱨᱮᱱᱟᱜ ᱢᱮᱱᱟᱜᱼᱟ ᱜᱚᱨᱢᱮᱱᱴ ᱴᱷᱮᱱ ᱠᱷᱚᱱ, ᱮᱱᱠᱷᱟᱱ ᱫᱚ ᱟᱵᱚ ᱵᱚᱱ ᱦᱟᱛᱟᱣ ᱫᱟᱲᱮᱭᱟᱜᱼᱟ᱾ ᱟᱨ ᱚᱠᱚᱭ ᱦᱚᱸ ᱵᱟᱭ ᱢᱮᱱᱟ, ᱚᱠᱚᱭ ᱦᱚᱸ ᱵᱟᱭ ᱨᱚᱲᱟ, ᱟᱨ ᱚᱠᱚᱭ ᱦᱚᱸ ᱵᱟᱭ ᱮᱥᱮᱫ ᱵᱤᱱᱟ ᱥᱮ ᱠᱮᱪᱮᱫ ᱵᱤᱱᱟᱭ᱾ ᱟᱹᱰᱤ ᱟᱹᱰᱤ ᱥᱟᱨᱦᱟᱣ ᱵᱩᱫᱷᱤᱨᱟᱢ ᱢᱟᱹᱡᱷᱤ ᱜᱚᱢᱠᱮ ᱛᱤᱠᱤᱱ ᱠᱩᱞᱤ ᱞᱟᱹᱜᱤᱫ᱾ ᱦᱮᱸ, ᱟᱨᱚ ᱢᱟ ᱛᱟᱵᱚᱱ ᱢᱟᱲᱟᱝ ᱥᱮᱫ ᱵᱟᱲᱦᱟᱣ ᱤᱫᱤᱜ ᱯᱮ, ᱮᱱᱠᱷᱟᱱ ᱵᱟᱠᱷᱟᱱ ᱯᱤᱯᱤᱴᱤ ᱱᱟᱦᱟᱜ ᱵᱚᱱ ᱥᱮᱭᱟᱨᱟ ᱱᱟᱦᱟᱜ, ᱟᱨ ᱯᱤᱯᱤᱴᱤ ᱥᱮᱭᱟᱨ ᱠᱟᱛᱮ ᱛᱮᱦᱮᱧ ᱫᱚ ᱚᱱᱟ ᱵᱚᱱ ᱜᱟᱞᱢᱟᱨᱟᱜᱼᱟ᱾ ᱟᱫᱚᱞᱤᱧ ᱮᱦᱚᱵ ᱩᱛᱟᱹᱨᱮᱜᱼᱟ, ᱥᱟᱱᱟᱢ ᱠᱚᱴᱷᱮᱱ ᱞᱤᱧ ᱱᱮᱦᱚᱨᱚᱜ ᱠᱟᱱᱟ, ᱢᱟᱥᱮ ᱯᱟᱨᱢᱤᱥᱚᱱ ᱯᱮ ᱮᱢᱟᱞᱤᱧ ᱠᱟᱱᱟ ᱥᱮ ᱵᱟᱝ ᱜᱮ ᱛᱟᱵᱚᱱ ᱮᱦᱚᱵ ᱞᱟᱹᱜᱤᱫ? ᱦᱚᱸ, ᱮᱦᱚᱵ ᱡᱟᱨᱣᱟᱭᱟᱵᱚᱱ ᱱᱤᱛᱚᱜ ᱫᱚ᱾ ᱢᱟ, ᱮᱦᱚᱵ ᱛᱟᱵᱚᱱ ᱢᱮ᱾ ᱪᱚᱞᱚ, ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱩᱵᱷᱟᱥ ᱢᱩᱨᱢᱩ, ᱥᱩᱵᱷᱟᱥ ᱢᱩᱨᱢᱩ ᱜᱚᱢᱠᱮ, ᱟᱨ ᱢᱤᱫ ᱫᱷᱟᱣ ᱟᱢᱟᱜ ᱮᱰᱨᱮᱥ ᱟᱵᱚ ᱮᱢ ᱞᱮᱢ, ᱤᱧ ᱵᱟᱹᱧ ᱤᱭᱟᱹ ᱫᱟᱲᱮ ᱟᱠᱟᱫᱟ᱾ ᱦᱮᱸ, ᱜᱟᱱᱚᱜᱼᱟ, ᱚᱱᱟ ᱮᱰᱨᱮᱥ ᱨᱮᱱᱟᱜ ᱚᱸᱰᱮ ᱜᱮ ᱚᱞ ᱟᱠᱟᱱᱟ, ᱵᱷᱮᱡᱟ ᱟᱠᱟᱫ ᱥᱩᱵᱷᱟᱥ ᱢᱩᱨᱢᱩ᱾ ᱟᱫᱚ ᱪᱚᱞᱚ, ᱯᱤᱯᱤᱴᱤ ᱞᱤᱧ ᱥᱮᱭᱟᱨᱮᱜᱼᱟ ᱛᱮᱦᱮᱧ ᱟᱯᱮ ᱠᱚ ᱛᱟᱞᱟᱨᱮ᱾ ᱟᱨ ᱱᱚᱣᱟ ᱵᱚᱱ ᱧᱮᱞ ᱧᱟᱢᱮᱜᱼᱟ ᱛᱚ ᱡᱮᱛᱮ ᱦᱚᱲ? ᱦᱚᱸ, ᱧᱮᱞᱚᱜ ᱠᱟᱱᱟ᱾ ᱟᱨ ᱠᱟᱹᱡ ᱱᱤᱡᱮ ᱛᱮᱜᱮ ᱢᱤᱭᱩᱴ ᱛᱟᱦᱮᱱ ᱢᱟ᱾ ᱢᱤᱭᱩᱴ ᱨᱮ ᱡᱮᱢᱚᱱ ᱟᱹᱞᱤᱧ ᱟᱞᱚᱞᱤᱧ ᱠᱚᱥᱴᱚ ᱧᱚᱜᱚᱜ ᱢᱟ, ᱟᱯᱮ ᱠᱚ ᱛᱟᱵᱚᱱ ᱱᱤᱡᱮ ᱛᱮᱜᱮ ᱩᱭᱦᱟᱹᱨ ᱠᱟᱛᱮ ᱡᱮᱛᱮ ᱦᱚᱲ ᱢᱤᱭᱩᱴ ᱨᱮᱵᱚᱱ ᱛᱟᱦᱮᱱ ᱢᱟ᱾ ᱱᱚᱣᱟ ᱫᱚ ᱦᱩᱭᱩᱜ ᱠᱟᱱᱟ ᱢᱤᱫᱴᱤᱡ ᱟᱵᱚᱣᱟᱜ ᱮᱦᱚᱵ ᱥᱤᱴ, ᱦᱟᱢᱮᱥᱟ ᱜᱮ ᱡᱮᱛᱮ ᱞᱮᱠᱟ ᱨᱮᱜᱮ ᱵᱚᱱ ᱧᱮᱞᱟ, welcome to Tilka Hul leaders. Tilka Hul leaders ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱤᱞᱠᱟᱹ ᱦᱩᱞ ᱞᱤᱰᱟᱨᱥ ᱫᱚ ᱡᱟᱦᱟᱸ ᱥᱚᱢᱟᱡᱽ ᱨᱮ ᱠᱚᱲᱟ ᱜᱤᱫᱽᱨᱟᱹ ᱠᱚ, ᱡᱩᱣᱟᱹᱱ ᱠᱩᱲᱤ ᱜᱤᱫᱽᱨᱟᱹ ᱠᱚ ᱥᱚᱢᱟᱡᱽ ᱞᱟᱹᱜᱤᱫ ᱮ ᱛᱮᱭᱟᱨᱮᱫ ᱠᱚᱣᱟ ᱥᱟᱢᱟᱡᱤᱠ ᱟᱨ ᱥᱟᱢᱵᱤᱫᱷᱟᱱᱤᱠ ᱨᱩᱯ ᱛᱮ, ᱛᱟᱠᱤ ᱩᱱᱠᱩ ᱥᱚᱢᱟᱡᱽ ᱨᱮ ᱰᱷᱮᱨ ᱠᱷᱚᱱ ᱰᱷᱮᱨ ᱠᱚ ᱠᱟᱹᱢᱤ ᱫᱟᱲᱮᱭᱟᱜ ᱢᱟ, ᱟᱨ ᱥᱚᱢᱟᱡᱽ ᱨᱤᱱ ᱦᱚᱲ ᱠᱚ ᱰᱷᱮᱨ ᱠᱷᱚᱱ ᱰᱷᱮᱨ ᱞᱟᱵᱷ ᱠᱚ ᱮᱢ ᱫᱟᱲᱮᱭᱟᱠᱚ ᱢᱟ᱾ ᱱᱚᱣᱟ ᱜᱮ ᱛᱮᱦᱮᱧᱟᱜ ᱫᱚ ᱢᱩᱪᱟᱹᱫ ᱠᱟᱱᱟ᱾ ᱟᱨ ᱛᱮᱦᱮᱧ ᱫᱚ ᱱᱚᱣᱟ ᱟᱵᱚ ᱵᱚᱱ ᱯᱟᱲᱦᱟᱣᱮᱱᱟ ᱡᱮᱛᱮ ᱠᱷᱚᱱ ᱢᱟᱲᱟᱝ ᱵᱷᱟᱨᱚᱛᱟᱜ ᱥᱚᱝᱵᱤᱫᱷᱟᱱ ᱨᱮᱱᱟᱝ ᱯᱨᱤᱥᱴᱷᱵᱷᱩᱢᱤ, ᱢᱟᱱᱮ ᱤᱛᱤᱦᱟᱥ᱾ ᱤᱛᱤᱦᱟᱥ ᱨᱮ ᱚᱠᱟ ᱠᱷᱚᱱ ᱚᱠᱟ ᱦᱟᱹᱵᱤᱡ ᱵᱚᱱ ᱯᱟᱲᱦᱟᱣᱮᱱᱟ? ᱟᱝᱨᱮᱡᱽ ᱡᱟᱦᱟᱸ ᱛᱤᱥ ᱠᱷᱚᱱ ᱠᱚ ᱦᱮᱡ ᱮᱱᱟ, ᱩᱱ ᱠᱷᱚᱱ ᱢᱟᱱᱮ ᱵᱷᱟᱨᱚᱛ ᱥᱟᱥᱚᱱ ᱚᱫᱷᱤᱱᱤᱭᱚᱢ 1945 ᱦᱟᱹᱵᱤᱡ ᱟᱵᱚ ᱵᱚᱱ, ᱢᱟᱱᱮ 1935 ᱦᱟᱹᱵᱤᱡ ᱟᱵᱚ ᱵᱚᱱ ᱯᱟᱲᱦᱟᱣᱮᱱᱟ᱾ ᱴᱷᱤᱠᱟ? ᱱᱚᱰᱮ ᱦᱟᱹᱵᱤᱡ ᱵᱚᱱ ᱯᱟᱲᱦᱟᱣᱮᱱᱟ ᱟᱨ ᱱᱚᱰᱮ ᱵᱚᱱ ᱵᱟᱲᱟᱭ ᱠᱮᱜᱼᱟ, ᱪᱮᱫ ᱮᱱᱟ ᱵᱚᱱ ᱟᱨ ᱞᱟᱹᱯᱟᱹᱭ ᱮᱱᱟ ᱵᱚᱱ ᱠᱤ ᱪᱮᱫ ᱪᱮᱫ ᱠᱟᱹᱱᱩᱱ ᱠᱚ ᱵᱮᱱᱟᱣ ᱠᱮᱜᱼᱟ ᱟᱝᱨᱮᱡᱽ, ᱪᱮᱫ ᱞᱮᱠᱟᱛᱮ ᱱᱚᱰᱮ ᱠᱚ ᱦᱮᱡ ᱮᱱᱟ, ᱦᱮᱡ ᱠᱟᱛᱮ ᱪᱮᱫ ᱠᱚᱠᱚ ᱠᱟᱹᱢᱤ ᱠᱮᱜᱼᱟ, ᱟᱠᱚ ᱞᱟᱹᱜᱤᱫ ᱛᱤᱱᱟᱹᱜ ᱠᱟᱹᱱᱩᱱ ᱠᱚ ᱵᱮᱱᱟᱣ ᱠᱮᱜᱼᱟ, ᱚᱱᱟ ᱠᱟᱹᱱᱩᱱ ᱵᱮᱱᱟᱣ ᱠᱟᱛᱮ ᱟᱵᱚ ᱪᱮᱫ ᱞᱮᱠᱟ ᱠᱚ ᱨᱩᱞᱤᱝ ᱠᱮᱫ ᱵᱚᱱᱟ, ᱠᱳᱢᱯᱟᱱᱤ ᱠᱚ ᱵᱮᱱᱟᱣ ᱠᱮᱜᱼᱟ᱾ ᱚᱱᱠᱟᱛᱮ ᱵᱤᱡᱽᱱᱮᱥ ᱯᱟᱨᱯᱟᱥ ᱛᱮ ᱟᱝᱨᱮᱡᱽ ᱠᱚ ᱦᱮᱡ ᱮᱱᱟ, ᱟᱝᱨᱮᱡᱽ ᱯᱩᱨᱟᱹ ᱠᱚ ᱟᱠᱚ ᱦᱤᱥᱟᱹᱵ ᱠᱚ ᱠᱟᱹᱢᱤ ᱠᱮᱜᱼᱟ, ᱞᱟᱥᱴ ᱨᱮ ᱵᱷᱟᱨᱚᱛ ᱨᱮᱱ ᱦᱚᱲ ᱠᱚ ᱚᱱᱟ ᱥᱟᱶᱛᱮ ᱠᱚ ᱥᱟᱹᱫᱷᱤᱱ ᱛᱟᱨᱟ ᱠᱮᱫ ᱠᱚᱣᱟ᱾ ᱡᱟᱦᱟᱸ ᱞᱮᱠᱟ ᱢᱤᱫᱴᱤᱡ ᱩᱫᱟᱦᱚᱨᱚᱱ ᱞᱤᱧ ᱞᱟᱹᱭ ᱟᱯᱮ ᱠᱟᱱᱟ᱾ ᱤᱧᱤᱧ ᱦᱟᱛᱟᱣ ᱠᱮᱜᱼᱟ, ᱢᱟᱱᱞᱮ ᱟᱢᱯᱟᱫᱟ ᱛᱮᱠᱚ ᱟᱹᱛᱩ ᱨᱮ ᱢᱤᱫᱴᱤᱡ ᱦᱟᱥᱟᱧ ᱦᱟᱛᱟᱣ ᱠᱮᱜᱼᱟ, ᱡᱟᱭᱜᱟ ᱢᱟᱨᱟᱝ ᱫᱷᱟᱨᱟ, ᱟᱨ ᱚᱸᱰᱮ ᱞᱤᱡ ᱛᱤᱧ ᱦᱟᱛᱟᱣ ᱠᱮᱜᱼᱟ, ᱢᱮᱛᱟᱣ ᱠᱟᱹᱱᱟᱹᱧ, "ᱮ ᱵᱷᱟᱹᱭ, ᱡᱟᱦᱟᱸᱭ ᱜᱮ ᱞᱤᱡ ᱛᱮ ᱤᱢᱟᱹᱧ ᱯᱮ ᱛᱟᱵᱚᱱ, ᱟᱨ ᱱᱚᱰᱮ ᱫᱚ ᱠᱳᱢᱯᱟᱱᱤ ᱢᱤᱫᱴᱤᱡ ᱤᱧ ᱵᱮᱱᱟᱣᱟ᱾" ᱟᱫᱚ ᱮᱢᱟ ᱦᱟᱫᱤᱧᱟ ᱠᱚ ᱠᱟᱫᱢᱟ ᱟᱹᱛᱩ ᱨᱮ, ᱟᱨ ᱚᱸᱰᱮ ᱠᱟᱫᱢᱟ ᱟᱹᱛᱩ ᱨᱮᱠᱚ ᱮᱢᱟ ᱦᱟᱫᱤᱧ ᱠᱟᱱ ᱛᱟᱭᱱᱚᱢ ᱪᱤᱠᱟᱹᱭᱮᱱᱟ, ᱤᱧ ᱚᱸᱰᱮ ᱠᱳᱢᱯᱟᱱᱤᱧ ᱵᱮᱱᱟᱣ ᱠᱮᱜᱼᱟ, ᱥᱩᱠᱩᱢᱟᱨ ᱥᱚᱨᱮᱱ ᱯᱨᱟᱭᱵᱷᱮᱴ ᱞᱤᱢᱤᱴᱮᱰ ᱭᱟ ᱞᱤᱢᱤᱴᱮᱰ, ᱡᱟᱦᱟᱸ ᱜᱮ ᱱᱟᱦᱟᱜ ᱠᱳᱢᱯᱟᱱᱤ ᱛᱟᱦᱮᱸ, ᱤᱥᱴ ᱤᱱᱰᱤᱭᱟ ᱠᱳᱢᱯᱟᱱᱤ ᱞᱮᱠᱟ ᱤᱧ ᱦᱚᱧ ᱵᱮᱱᱟᱣ ᱠᱮᱜᱼᱟ᱾ ᱟᱨ ᱚᱸᱰᱮᱧ ᱵᱮᱱᱟᱣ ᱠᱮᱜᱼᱟ, ᱛᱟᱭᱱᱚᱢ ᱤᱧ ᱞᱟᱹᱜᱤᱫ ᱠᱟᱹᱱᱩᱱᱤᱧ ᱵᱮᱱᱟᱣ ᱠᱮᱜᱼᱟ, ᱤᱧᱟᱹᱜ ᱢᱤᱫᱴᱤᱡ ᱨᱩᱞᱥ ᱮᱱᱰ ᱨᱮᱜᱩᱞᱮᱥᱚᱱ ᱤᱧ ᱵᱮᱱᱟᱣ ᱠᱮᱜᱼᱟ, ᱤᱧᱟᱹᱜ ᱱᱚᱝᱠᱟ ᱛᱤᱧ ᱪᱟᱞᱟᱜᱼᱟ᱾ ᱤᱥᱠᱮ ᱵᱟᱫ ᱤᱧ ᱫᱩᱧ ᱪᱤᱠᱟ ᱠᱮᱜᱼᱟ, ᱚᱸᱰᱮ ᱡᱟᱦᱟᱸᱭ ᱠᱟᱹᱢᱤᱭᱟᱭ ᱩᱱᱤ ᱩᱯᱚᱨ ᱨᱮᱦᱚᱸ ᱚᱱᱟ ᱠᱟᱹᱱᱩᱱᱤᱧ ᱞᱟᱹᱜᱩ ᱦᱚᱪᱚ ᱠᱮᱜᱼᱟ᱾ ᱢᱟᱱᱮ ᱡᱟᱦᱟᱸᱭ ᱜᱮ ᱱᱚᱰᱮ ᱠᱟᱹᱢᱤ ᱦᱤᱡᱩᱜ ᱟᱭ, ᱩᱱᱤ ᱦᱚᱸ ᱤᱧᱟᱹᱜ ᱱᱚᱣᱟ ᱠᱟᱹᱱᱩᱱ ᱛᱮᱜᱮ ᱥᱚᱧᱪᱟᱞᱤᱛ ᱦᱩᱭᱩᱜᱼᱟ, ᱛᱚᱵᱮ ᱮᱱᱟᱝ ᱜᱮ ᱩᱱᱤ ᱠᱟᱹᱢᱤᱧ ᱮᱢᱟᱭᱟ᱾ ᱚᱱᱠᱟᱛᱮ ᱡᱟᱦᱟᱸ ᱛᱤᱱᱟᱹᱝ ᱦᱚᱲ ᱜᱮ ᱠᱟᱹᱢᱤ ᱠᱚ ᱦᱮᱡ ᱮᱱᱟ ᱤᱧᱟᱹᱜ ᱠᱳᱢᱯᱟᱱᱤ ᱨᱮ, ᱩᱱᱠᱩ ᱦᱚᱲ ᱫᱚ ᱡᱮᱛᱮ ᱤᱧᱟᱹᱜ ᱨᱩᱞ ᱮᱱᱰ ᱨᱮᱜᱩᱞᱮᱥᱚᱱ ᱛᱮ ᱪᱟᱞᱟᱣ ᱦᱩᱭᱟᱫ ᱠᱚᱣᱟ᱾ ᱛᱟᱭᱱᱚᱢ ᱚᱱᱠᱟᱛᱮ ᱟᱹᱰᱤ ᱥᱟᱸᱜᱮ ᱦᱚᱲ ᱠᱟᱹᱢᱤᱧ ᱮᱢᱟᱦᱟᱫ ᱠᱚᱣᱟ, ᱟᱹᱰᱤ ᱢᱟᱨᱟᱝ ᱮᱨᱤᱭᱟ ᱨᱮ ᱠᱟᱹᱢᱤᱧ ᱮᱢᱟᱦᱟᱫ ᱠᱚᱣᱟ, ᱟᱞᱟᱜᱽ ᱟᱞᱟᱜᱽ ᱪᱷᱮᱛᱨᱚ ᱨᱮ ᱩᱱᱟᱹᱜ ᱰᱷᱮᱨ ᱤᱱᱵᱷᱮᱥᱴᱢᱮᱱᱴ ᱛᱤᱧ ᱦᱩᱭᱮᱱᱟ ᱠᱤ ᱟᱞᱟᱜᱽ ᱟᱞᱟᱜᱽ ᱪᱷᱮᱛᱨᱚ ᱨᱮ ᱠᱟᱹᱢᱤᱧ ᱮᱢᱟᱫ ᱠᱚᱣᱟ, ᱡᱮᱛᱮ ᱤᱧᱟᱹᱜ ᱨᱩᱞ ᱮᱱᱰ ᱨᱮᱜᱩᱞᱮᱥᱚᱱ ᱛᱮᱜᱮ ᱠᱚ ᱪᱟᱞᱟᱣ ᱮᱱᱟ᱾ ᱩᱱᱠᱩ ᱫᱚ ᱪᱟᱞᱟᱣ ᱮᱱ ᱠᱷᱟᱱ ᱠᱚ, ᱩᱱᱠᱩ ᱫᱚᱠᱚ ᱯᱟᱹᱨᱠᱟᱹᱣ ᱮᱱᱟ᱾ ᱛᱟᱭᱚᱢ ᱫᱚᱧ ᱢᱮᱛᱟᱫ ᱠᱚᱣᱟ, ᱟᱯᱮ ᱢᱟᱯᱮ ᱪᱟᱞᱟᱜ ᱠᱟᱱᱟ, ᱟᱯᱮ ᱤᱧᱟᱹᱜ ᱯᱮ ᱡᱚᱢᱮᱜᱼᱟ, ᱟᱯᱮ ᱨᱮᱱ ᱯᱷᱮᱢᱤᱞᱤ ᱦᱚᱸ ᱤᱧᱟᱹᱜ ᱨᱩᱞ ᱮᱱᱰ ᱨᱮᱜᱩᱞᱮᱥᱚᱱ ᱟᱫᱷᱟᱨ ᱛᱮᱜᱮ ᱪᱟᱞᱟᱜ ᱯᱮ᱾ ᱟᱫᱚ ᱩᱱᱠᱩ ᱦᱚᱸ ᱛᱟᱭᱱᱚᱢ ᱩᱱᱠᱩ ᱡᱟᱦᱟᱸ ᱛᱤᱱᱟᱹᱝ ᱠᱟᱹᱢᱤ ᱦᱚᱲ ᱠᱚ ᱛᱟᱦᱮᱸ, ᱩᱱᱠᱩ ᱨᱮᱱ ᱯᱷᱮᱢᱤᱞᱤ ᱠᱚᱦᱚᱸ ᱤᱧᱟᱹᱜ ᱨᱩᱞ ᱮᱱᱰ ᱨᱮᱜᱩᱞᱮᱥᱚᱱ ᱟᱫᱷᱟᱨ ᱛᱮᱜᱮᱧ ᱪᱟᱞᱟᱣ ᱦᱚᱪᱚ ᱠᱮᱫ ᱠᱚᱣᱟ᱾ ᱤᱱᱟᱹ ᱯᱚᱨᱮ ᱪᱤᱠᱟᱹᱭᱮᱱᱟ, ᱛᱟᱭᱱᱚᱢᱤᱧ ᱧᱮᱞ ᱠᱮᱫ ᱠᱚᱣᱟ, 35% ᱠᱷᱚᱱ 50% ᱦᱚᱲ ᱤᱧᱟᱹᱜ ᱨᱩᱞ ᱨᱮᱜᱩᱞᱮᱥᱚᱱ ᱛᱮᱠᱚ ᱪᱟᱞᱟᱜ ᱠᱟᱱᱟ᱾ ᱛᱟᱭᱱᱚᱢ ᱫᱚ ᱯᱩᱨᱟᱹ ᱮᱨᱤᱭᱟ, ᱯᱩᱨᱟᱹ ᱪᱷᱮᱛᱨᱚᱯᱷᱚᱞ ᱛᱟᱭᱱᱚᱢᱤᱧ ᱢᱮᱛᱟᱣ ᱠᱟᱱᱟ, ᱱᱚᱣᱟ ᱨᱩᱞ ᱨᱮᱜᱩᱞᱮᱥᱚᱱ ᱛᱮ ᱪᱟᱞᱟᱜ ᱯᱮ, ᱟᱨ ᱵᱟᱠᱷᱟᱱ ᱡᱮᱛᱮ ᱦᱚᱲ ᱠᱟᱹᱢᱤ ᱠᱷᱚᱱᱤᱧ ᱫᱩᱲᱩᱵ ᱠᱟᱯᱮᱭᱟ, ᱵᱟᱦᱨᱮ ᱠᱟᱯᱮᱭᱟᱹᱧ᱾ ᱱᱚᱝᱠᱟ ᱛᱮ ᱛᱟᱭᱱᱚᱢ ᱪᱤᱠᱟᱹᱱᱟ, ᱟᱝᱨᱮᱡᱽ ᱦᱚᱸ ᱱᱚᱝᱠᱟ ᱜᱮ ᱟᱡ ᱞᱟᱹᱜᱤᱫ ᱜᱮ ᱠᱟᱹᱱᱩᱱᱮ ᱵᱮᱱᱟᱣ ᱞᱮᱫᱟ, ᱟᱡᱟᱜ ᱞᱟᱹᱜᱤᱫ ᱜᱮ ᱠᱟᱹᱱᱩᱱ᱾ ᱵᱟᱹᱭ ᱵᱟᱹᱭ ᱛᱮ ᱚᱸᱰᱮ ᱦᱚᱲ ᱠᱟᱹᱢᱤ ᱵᱚᱞᱚ ᱤᱫᱤ ᱠᱮᱫ ᱠᱚᱣᱟᱭ, ᱨᱟᱡᱟ ᱢᱟᱦᱟᱨᱟᱡᱟ ᱠᱚ ᱥᱟᱶ ᱢᱤᱞᱟᱹᱣ ᱤᱫᱤᱭᱮᱱᱟ, ᱨᱟᱡᱟ ᱢᱟᱦᱟᱨᱟᱡᱟ ᱠᱚᱦᱚᱸᱭ ᱯᱟᱹᱨᱠᱟᱹᱣ ᱠᱮᱫ ᱠᱚᱣᱟ, ᱪᱮᱫ ᱠᱮᱫ ᱠᱚᱣᱟᱭ᱾ ᱟᱨ ᱱᱚᱝᱠᱟᱛᱮ ᱡᱮᱛᱮ ᱠᱟᱹᱱᱩᱱ ᱟᱡ ᱞᱟᱹᱜᱤᱫ ᱡᱟᱦᱟᱸ ᱛᱤᱱᱟᱹᱜ ᱵᱮᱱᱟᱣ ᱞᱮᱫᱟ, ᱤᱝᱞᱮᱱᱰ ᱠᱷᱚᱱ ᱦᱮᱡ ᱠᱟᱛᱮ ᱠᱳᱢᱯᱟᱱᱤ ᱞᱟᱹᱜᱤᱫ ᱡᱟᱦᱟᱸ ᱛᱤᱱᱟᱹᱜ ᱵᱮᱱᱟᱣ ᱞᱮᱫᱟ, ᱚᱱᱟ ᱜᱮ ᱛᱟᱭᱱᱚᱢ ᱫᱚ ᱦᱚᱲ ᱞᱟᱹᱜᱤᱫ ᱮ ᱵᱮᱱᱟᱣ ᱤᱫᱤ ᱠᱮᱜᱼᱟ᱾ ᱱᱚᱝᱠᱟᱛᱮ ᱟᱵᱚ ᱵᱚᱱ ᱯᱟᱲᱦᱟᱣ ᱮᱱᱟ ᱵᱚᱱ ᱮᱦᱚᱵ ᱫᱤᱱ ᱨᱮ, ᱱᱚᱣᱟ ᱡᱮᱛᱮ ᱠᱷᱚᱱ ᱮᱦᱚᱵ ᱫᱤᱱ ᱨᱮᱵᱚᱱ ᱯᱟᱲᱦᱟᱣ ᱮᱱᱟ, ᱪᱮᱫ ᱮᱱᱟ ᱵᱚᱱ᱾ ᱫᱚᱥᱟᱨ ᱨᱮ ᱱᱚᱰᱮ ᱢᱮᱱᱟᱜᱼᱟ ᱥᱚᱛᱚᱱᱛᱨᱚ ᱚᱫᱷᱤᱱᱤᱭᱚᱢ 1947᱾ ᱱᱚᱣᱟ ᱵᱟᱨᱮ ᱛᱮᱦᱚᱸ ᱡᱤᱠᱟᱹᱨ ᱦᱩᱭᱮᱱᱟ ᱠᱤ ᱪᱮᱫ ᱞᱮᱠᱟ ᱴᱨᱤᱴᱤ ᱵᱮᱱᱟᱣ ᱮᱱᱟ, ᱪᱮᱫ ᱞᱮᱠᱟ ᱴᱤᱢ ᱠᱚ ᱜᱚᱴᱷᱚᱱ ᱠᱮᱜᱼᱟ, ᱪᱮᱫᱟᱜ ᱠᱤ ᱵᱷᱟᱨᱚᱛᱟᱜ ᱥᱚᱝᱵᱤᱫᱷᱟᱱ ᱢᱟ ᱢᱟᱲᱟᱝ ᱵᱟᱭ ᱵᱮᱱᱟᱣ ᱞᱮᱱᱟ᱾ ᱚᱫᱷᱤᱱᱤᱭᱚᱢ ᱠᱚ ᱵᱮᱱᱟᱣ ᱠᱮᱜᱼᱟ, ᱚᱱᱟ ᱚᱫᱷᱤᱱᱤᱭᱚᱢ ᱟᱫᱷᱟᱨ ᱛᱮᱜᱮ ᱪᱩᱱᱟᱹᱣ ᱦᱩᱭᱱᱟ᱾ ᱯᱷᱤᱨ ᱩᱱᱠᱩ ᱠᱚᱢᱤᱴᱤ ᱠᱚ ᱵᱮᱱᱟᱣ ᱮᱱᱟ, ᱠᱚᱢᱤᱴᱤ ᱵᱮᱱᱟᱣ ᱠᱟᱛᱮ ᱜᱮ ᱯᱷᱤᱨ ᱟᱵᱚᱣᱟᱜ ᱵᱷᱟᱨᱚᱛᱤᱭᱚ ᱥᱚᱝᱵᱤᱫᱷᱟᱱ 1950 ᱨᱮᱠᱚ ᱛᱮᱭᱟᱨ ᱠᱮᱜᱼᱟ᱾ ᱤᱱᱟᱹ ᱯᱚᱨᱮ ᱵᱚᱱ ᱧᱮᱞ ᱠᱮᱜᱼᱟ ᱚᱱᱟ ᱥᱚᱝᱵᱤᱫᱷᱟᱱ ᱨᱮᱱᱟᱝ ᱠᱟᱨᱭᱚᱯᱟᱞᱤᱠᱟ, ᱱᱭᱟᱭᱯᱟᱞᱤᱠᱟ, ᱵᱤᱫᱷᱟᱭᱤᱠᱟ, ᱡᱟᱦᱟᱸ ᱱᱚᱣᱟ ᱯᱮᱭᱟ ᱡᱤᱱᱤᱥ ᱠᱚ ᱵᱮᱱᱟᱣ ᱠᱮᱜᱼᱟ᱾ ᱟᱨ ᱱᱚᱣᱟ ᱯᱮᱭᱟ ᱡᱤᱱᱤᱥ ᱜᱮ ᱢᱩᱞ ᱥᱛᱚᱢᱵᱷ ᱠᱟᱱᱟ, ᱢᱟᱱᱮ ᱢᱩᱞ ᱫᱟᱲᱮ ᱠᱟᱱᱟ ᱵᱷᱟᱨᱚᱛᱟᱜ ᱥᱚᱝᱵᱤᱫᱷᱟᱱ ᱨᱮᱱᱟᱝ ᱫᱚ᱾ ᱠᱟᱨᱭᱚᱯᱟᱞᱤᱠᱟ, ᱱᱭᱟᱭᱯᱟᱞᱤᱠᱟ ᱟᱨ ᱵᱤᱫᱷᱟᱭᱤᱠᱟ ᱜᱮ ᱡᱮᱛᱮ ᱠᱷᱚᱱ ᱢᱩᱞ ᱫᱟᱲᱮ ᱠᱟᱱᱟ᱾ ᱱᱚᱰᱮ ᱦᱟᱹᱵᱤᱡ ᱱᱚᱣᱟ ᱵᱚᱱ ᱯᱟᱲᱦᱟᱣ ᱠᱮᱫ ᱥᱚᱝᱵᱤᱫᱷᱟᱱ ᱵᱷᱤᱛᱤᱨ ᱨᱮ᱾ ᱤᱱᱟᱹ ᱯᱚᱨᱮ ᱵᱚᱱ ᱪᱟᱞᱟᱣ ᱮᱱᱟ ᱥᱚᱝᱥᱚᱫᱤᱭᱚ ᱯᱨᱚᱱᱟᱞᱤ, ᱵᱤᱫᱷᱟᱱ ᱢᱚᱱᱰᱚᱞᱤᱭᱚ ᱯᱨᱚᱱᱟᱞᱤ, ᱢᱚᱛᱞᱚᱵ ᱞᱳᱠᱥᱚᱵᱷᱟ, ᱤᱥᱠᱮ ᱵᱟᱫ ᱨᱟᱡᱽᱭᱚᱥᱚᱵᱷᱟ, ᱤᱥᱠᱮ ᱵᱟᱫ ᱵᱤᱫᱷᱟᱱ ᱥᱚᱵᱷᱟ, ᱱᱚᱣᱟ ᱠᱚᱵᱚᱱ ᱯᱟᱲᱦᱟᱣ ᱮᱱᱟ᱾ ᱟᱞᱟᱜᱽ ᱟᱞᱟᱜᱽ ᱠᱷᱮᱛᱨᱚ ᱨᱮᱱᱟᱝ ᱰᱤᱥᱴᱨᱤᱠᱴ ᱞᱮᱵᱮᱞ ᱦᱟᱹᱵᱤᱡ ᱚᱴᱳᱱᱚᱢᱟᱥ ᱠᱟᱣᱩᱱᱥᱤᱞ ᱠᱚ ᱞᱤᱧ ᱞᱟᱹᱭ ᱠᱮᱜᱼᱟ ᱟᱯᱮ ᱛᱟᱞᱟᱨᱮ, ᱵᱩᱡᱷᱟᱹᱣ ᱨᱮᱱᱟᱝ ᱯᱩᱨᱟᱹ ᱞᱤᱧ ᱪᱮᱥᱴᱟᱜ ᱯᱮᱭᱟ᱾ ᱤᱱᱟᱹ ᱯᱚᱨᱮ ᱵᱚᱱ ᱯᱟᱲᱦᱟᱣ ᱠᱮᱜᱼᱟ ᱯᱟᱸᱪᱣᱤ ᱚᱱᱩᱥᱩᱪᱤ ᱵᱷᱟᱜᱽ 10 ᱨᱮ ᱡᱟᱦᱟᱸ ᱢᱮᱱᱟᱜᱼᱟ, ᱡᱟᱦᱟᱸ ᱫᱚ ᱚᱱᱩᱥᱩᱪᱤᱛ ᱪᱷᱮᱛᱨᱚ ᱵᱚᱱ ᱢᱮᱛᱟᱜ ᱠᱟᱱᱟ, ᱯᱨᱚᱥᱟᱥᱚᱱ ᱟᱨ ᱱᱤᱭᱚᱱᱛᱨᱚᱱ ᱞᱟᱹᱜᱤᱫ ᱱᱚᱣᱟ ᱫᱟᱲᱮ ᱫᱚ ᱢᱮᱱᱟᱜᱼᱟ᱾ 7 ᱱᱚᱢᱵᱚᱨ ᱨᱮ ᱡᱟᱦᱟᱸ ᱞᱮᱠᱟ ᱞᱤᱧ ᱚᱞ ᱟᱠᱟᱫᱼᱟ, ᱨᱟᱥᱴᱨᱚᱯᱚᱛᱤ ᱟᱨ ᱨᱟᱡᱽᱭᱚᱯᱟᱞ ᱫᱩᱣᱟᱨᱟ ᱨᱟᱥᱴᱨᱚᱯᱚᱛᱤ ᱱᱚᱣᱟ ᱫᱚᱭ ᱥᱟᱥᱚᱱᱟ᱾ ᱟᱨ ᱚᱱᱟ ᱨᱮᱱᱟᱝ ᱡᱟᱦᱟᱸ ᱥᱚᱧᱪᱟᱞᱚᱱ ᱨᱮᱱᱟᱝ ᱯᱨᱚᱠᱨᱤᱭᱟ ᱠᱟᱱᱟ, ᱚᱱᱟ ᱫᱚᱭ ᱢᱮᱱᱮᱜᱼᱟ ᱚᱱᱩᱥᱩᱪᱤᱛ ᱪᱷᱮᱛᱨᱚ 8 ᱱᱚᱢᱵᱚᱨ ᱨᱮ, अनुसूचित क्षेत्रों और अनुसूचित जनजातियों का प्रशासन एवं नियंत्रण जनजातीय सलाहकार परिषद। ᱱᱩᱠᱩ ᱡᱟᱱᱡᱟᱛᱤᱭᱚ ᱥᱟᱞᱟᱠᱟᱨ ᱯᱚᱨᱤᱥᱚᱫ ᱠᱚ ᱛᱟᱦᱮᱱᱟ ᱟᱨ ᱨᱟᱡᱽᱭᱚᱯᱟᱞ ᱜᱮᱠᱚ ᱥᱟᱞᱦᱟ ᱠᱚ ᱮᱢᱟᱭᱟ, ᱟᱨ ᱚᱱᱟ ᱦᱤᱥᱟᱹᱵ ᱛᱮ ᱡᱟᱱᱡᱟᱛᱤᱭᱟᱜ ᱡᱟᱦᱟᱸ ᱜᱮ ᱨᱩᱞᱤᱝ ᱦᱩᱭᱩᱜᱼᱟ, ᱟᱨ ᱚᱱᱟ ᱟᱫᱷᱟᱨ ᱛᱮ ᱟᱵᱚ ᱯᱷᱤᱨ ᱵᱚᱱ ᱚᱴᱳᱱᱚᱢᱟᱥ ᱠᱟᱣᱩᱱᱥᱤᱞ, ᱡᱟᱦᱟᱸ ᱞᱮᱠᱟ ᱰᱤᱥᱴᱨᱤᱠᱴ ᱚᱴᱳᱱᱚᱢᱟᱥ ᱠᱟᱣᱩᱱᱥᱤᱞ ᱦᱩᱭᱩᱜ ᱫᱚᱨᱠᱟᱨᱚᱜ ᱠᱟᱱᱟ, ᱵᱞᱚᱠ ᱞᱮᱵᱮᱞ ᱨᱮᱱᱟᱝ ᱚᱴᱳᱱᱚᱢᱟᱥ ᱠᱟᱣᱩᱱᱥᱤᱞ ᱦᱩᱭᱩᱜ ᱫᱚᱨᱠᱟᱨᱚᱜ ᱠᱟᱱᱟ, ᱭᱟ ᱠᱟᱣᱩᱱᱥᱤᱞ ᱦᱩᱭᱩᱜ ᱫᱚᱨᱠᱟᱨᱚᱜ ᱠᱟᱱᱟ, ᱡᱤᱞᱟ ᱥᱣᱟᱭᱛ ᱯᱨᱚᱱᱟᱞᱤ ᱦᱩᱭᱩᱜ ᱫᱚᱨᱠᱟᱨᱚᱜ ᱠᱟᱱᱟ᱾ ᱱᱚᱝᱠᱟ ᱛᱮᱱᱟᱜ ᱵᱚᱱ ᱰᱤᱥᱠᱟᱥ ᱠᱮᱫ ᱱᱚᱣᱟ ᱤᱫᱤ ᱠᱟᱛᱮ ᱛᱮ ᱠᱤ ᱟᱨᱦᱚᱸ ᱵᱤᱥᱛᱟᱨ ᱥᱚᱨᱠᱟᱨ ᱴᱷᱮᱱ ᱟᱵᱚᱣᱟᱜ ᱰᱤᱢᱟᱱᱰ ᱛᱟᱦᱮᱸ ᱫᱚᱨᱠᱟᱨᱚᱜ ᱠᱟᱱᱟ ᱠᱤ ᱟᱢ ᱢᱟ 70 ᱥᱟᱞ ᱠᱷᱚᱱᱮᱢ ᱪᱟᱞᱟᱣ ᱠᱮᱫ ᱫᱚ, ᱟᱫᱚ ᱟᱞᱮ ᱠᱚᱢ ᱥᱮ ᱠᱚᱢ 5-6 ᱥᱟᱞ ᱪᱟᱞᱟᱣ ᱦᱚᱪᱚ ᱟᱞᱮ ᱢᱮ᱾ ᱟᱫᱚ ᱟᱢ ᱢᱟ ᱟᱹᱫᱤᱵᱟᱹᱥᱤᱭᱟᱜ ᱰᱮᱵᱷᱞᱚᱯᱢᱮᱱᱴ ᱵᱟᱢ ᱫᱟᱲᱮᱭᱟᱫᱟ, ᱦᱩᱭ ᱫᱟᱲᱮᱭᱟᱜᱼᱟ ᱟᱢ ᱠᱷᱚᱱ ᱯᱟᱪᱮᱫ ᱟᱞᱮ ᱵᱮᱥ ᱞᱮ ᱰᱮᱵᱷᱞᱚᱯ ᱫᱟᱲᱮᱭᱟᱜᱼᱟ, ᱮᱱᱠᱷᱟᱱ ᱟᱞᱮ ᱮᱢᱟ ᱞᱮᱢᱮ ᱟᱹᱫᱤᱵᱟᱹᱥᱤ ᱪᱷᱮᱛᱨᱚ ᱨᱮᱫᱚ ᱟᱞᱮᱭᱟᱜ ᱡᱟᱦᱟᱸ ᱵᱮᱵᱚᱥᱛᱷᱟ ᱠᱟᱱᱟ, ᱢᱟᱹᱡᱷᱤ ᱯᱟᱨᱜᱟᱱᱟ ᱵᱮᱵᱚᱥᱛᱷᱟ ᱠᱟᱱᱟ, ᱢᱟᱱᱠᱤ ᱢᱩᱱᱰᱟ, ᱰᱚᱠᱞᱚ ᱥᱚᱦᱚᱲ, ᱯᱟᱲᱦᱟ ᱨᱟᱡᱟ, ᱡᱟᱦᱟᱸ ᱜᱮ ᱱᱚᱣᱟ ᱥᱟᱢᱟᱡᱤᱠ ᱵᱮᱵᱚᱥᱛᱷᱟ ᱛᱟᱵᱚᱱ ᱢᱮᱱᱟᱜᱼᱟ, ᱟᱢ ᱱᱚᱣᱟ ᱠᱚᱱᱥᱴᱤᱴᱤᱭᱩᱥᱚᱱ ᱨᱮ ᱱᱚᱣᱟ ᱫᱟᱲᱮ ᱮᱢᱟᱭ ᱢᱮ, ᱜᱨᱟᱢ ᱥᱚᱵᱷᱟ ᱠᱮ ᱫᱟᱲᱮ ᱮᱢᱟᱭ ᱢᱮ, ᱟᱨ ᱪᱮᱫ ᱞᱮᱠᱟᱭ ᱰᱮᱵᱷᱞᱚᱯ ᱟᱢ ᱠᱟᱱᱟ ᱚᱱᱟ ᱦᱤᱥᱟᱹᱵ ᱛᱮ ᱟᱢ ᱧᱮᱞ ᱢᱮ, 5 ᱥᱟᱞ ᱡᱩᱫᱤ ᱮᱢᱟᱭ ᱢᱮ ᱠᱷᱟᱱ ᱟᱵᱚᱣᱟᱜ ᱱᱚᱣᱟ ᱰᱤᱢᱟᱱᱰ ᱛᱟᱦᱮᱱ ᱠᱟᱱᱟ ᱛᱟᱦᱮᱸᱫ ᱱᱚᱝᱠᱟ ᱫᱷᱟᱨᱟᱛᱮ᱾ ᱤᱱᱟᱹ ᱛᱮᱵᱚᱱ ᱯᱟᱲᱦᱟᱣ ᱮᱱᱟ ᱯᱚᱧᱪᱟᱭᱮᱛ ᱚᱫᱷᱤᱱᱤᱭᱚᱢ, ᱡᱟᱦᱟᱸ ᱯᱮᱥᱟ ᱫᱚ ᱩᱱᱟᱹᱜ ᱠᱞᱤᱭᱟᱨ ᱫᱚ ᱵᱟᱝ ᱦᱩᱭ ᱞᱮᱱᱟ, ᱢᱮᱱᱠᱷᱟᱱ 22 ᱵᱷᱟᱜᱽ ᱢᱮᱱᱟᱜᱼᱟ᱾ ᱚᱱᱟ ᱫᱚ ᱨᱮᱦᱚᱸ ᱞᱟᱹᱭ ᱦᱚᱸᱞᱤᱧ ᱞᱟᱹᱭᱟᱫ ᱯᱮᱭᱟ, ᱯᱚᱧᱪᱟᱭᱮᱛ ᱡᱟᱦᱟᱸ ᱢᱮᱱᱟᱜᱼᱟ, ᱚᱱᱟᱨᱮ ᱯᱩᱨᱟᱹ ᱜᱨᱟᱢ ᱥᱚᱵᱷᱟ ᱨᱮᱱᱟᱜ ᱡᱤᱠᱟᱹᱨ ᱢᱮᱱᱟᱜᱼᱟ, ᱡᱟᱦᱟᱸ ᱫᱚ ᱵᱷᱩᱨᱤᱭᱟ ᱥᱚᱢᱤᱛᱤ ᱠᱚ ᱵᱮᱱᱟᱣ ᱞᱮᱫᱟ᱾ ᱟᱨ ᱱᱚᱣᱟ ᱵᱷᱩᱨᱤᱭᱟ ᱥᱚᱢᱤᱛᱤ ᱵᱮᱱᱟᱣ ᱠᱟᱛᱮᱫ ᱜᱮ 1996 ᱨᱮ, ᱟᱨ ᱤᱱᱟᱹ ᱯᱚᱨᱮ ᱟᱞᱟᱜᱽ ᱟᱞᱟᱜᱽ ᱥᱴᱮᱴᱥ ᱠᱚ ᱟᱞᱟᱜᱽ ᱟᱞᱟᱜᱽ ᱯᱚᱧᱪᱟᱭᱮᱛ ᱥᱛᱚᱨ ᱨᱮ ᱟᱠᱚ ᱯᱷᱤᱨ ᱥᱴᱮᱴ ᱞᱮᱵᱮᱞ ᱨᱮᱱᱟᱜ ᱯᱚᱧᱪᱟᱭᱮᱛ ᱚᱫᱷᱤᱱᱤᱭᱚᱢ ᱠᱚ ᱵᱮᱱᱟᱣ ᱠᱮᱜᱼᱟ᱾ ᱢᱮᱱᱠᱷᱟᱱ ᱯᱚᱧᱪᱟᱭᱮᱛ ᱡᱟᱦᱟᱸ ᱯᱮᱥᱟ ᱛᱟᱦᱮᱸᱜᱼᱟ, ᱱᱚᱣᱟ ᱜᱮ ᱦᱩᱵᱟᱦᱩ ᱞᱟᱹᱜᱩ ᱫᱚᱨᱠᱟᱨᱚᱜ ᱛᱟᱦᱮᱸᱜᱼᱟ ᱦᱩᱱᱟᱹᱝ, ᱞᱮᱠᱤᱱ ᱵᱚᱨᱛᱚᱢᱟᱱ ᱡᱮᱛᱮ ᱟᱞᱟᱜᱽ ᱟᱞᱟᱜᱽ ᱥᱴᱮᱴ ᱨᱮ ᱱᱚᱣᱟ ᱨᱮᱱᱟᱜ ᱵᱷᱟᱭᱳᱞᱮᱥᱚᱱ ᱦᱩᱭ ᱟᱠᱟᱱᱟ᱾ ᱟᱨ ᱱᱚᱣᱟ ᱮᱜᱮᱱᱥᱴ ᱨᱮ ᱟᱵᱚ ᱢᱤᱫᱴᱤᱡ ᱜᱟᱱ ᱦᱚᱸ ᱵᱟᱵᱚᱱ ᱯᱷᱟᱭᱤᱴ ᱟᱠᱟᱜᱼᱟ᱾ ᱡᱷᱟᱲᱠᱷᱚᱸᱰ ᱨᱮ ᱛᱷᱚᱲᱟ ᱵᱚᱦᱩᱛ ᱠᱚ ᱠᱷᱤᱞᱰᱩ ᱵᱟᱲᱟ ᱠᱮᱫ ᱛᱟᱦᱮᱸᱫ, ᱢᱮᱱᱠᱷᱟᱱ ᱚᱱᱟ ᱫᱚ ᱥᱟᱢᱟᱡᱤᱠ ᱨᱩᱯ ᱛᱮᱫᱚ ᱵᱟᱝ ᱦᱩᱭ ᱞᱮᱱᱟ, ᱚᱱᱟ ᱫᱚ ᱥᱟᱝᱜᱚᱴᱷᱚᱱᱤᱠ ᱨᱩᱯ ᱛᱮ ᱟᱨᱦᱚᱸ NGO trust ᱠᱚ ᱨᱩᱯ ᱛᱮ ᱦᱩᱭ ᱞᱮᱱᱟ᱾ ᱚᱱᱟ ᱯᱚᱨᱮ ᱟᱯᱮ ᱛᱟᱞᱟᱨᱮ ᱠᱤᱪᱷᱩ ᱜᱟᱱ ᱡᱟᱡᱽᱢᱮᱱᱴ ᱠᱚ, ᱥᱩᱯᱨᱤᱢ ᱠᱳᱨᱴ ᱟᱜ ᱡᱟᱡᱽᱢᱮᱱᱴ, ᱡᱟᱦᱟᱸ ᱡᱚᱱᱡᱟᱛᱤ, ᱡᱟᱦᱟᱸ ᱚᱱᱩᱥᱩᱪᱤᱛ ᱡᱚᱱᱡᱟᱛᱤ ᱠᱟᱱᱟ ᱵᱚᱱ, ᱚᱱᱟ ᱟᱫᱷᱟᱨ ᱛᱮ ᱭᱟ ᱚᱱᱩᱥᱩᱪᱤᱛ ᱡᱚᱱᱡᱟᱛᱤ ᱪᱷᱮᱛᱨᱚᱯᱷᱚᱞ ᱢᱮᱱᱟᱜᱼᱟ, ᱚᱱᱟ ᱟᱫᱷᱟᱨ ᱛᱮ ᱠᱤᱪᱷᱩ ᱜᱟᱱ ᱡᱟᱡᱽᱢᱮᱱᱴ ᱠᱚ ᱦᱩᱭ ᱞᱮᱱᱟ, ᱚᱱᱟ ᱟᱫᱷᱟᱨ ᱛᱮᱦᱚᱸ ᱵᱚᱱ ᱰᱤᱥᱠᱟᱥ ᱞᱮᱫᱟ, ᱛᱟᱠᱤ ᱥᱩᱯᱨᱤᱢ ᱠᱳᱨᱴ ᱟᱜ ᱡᱟᱡᱽᱢᱮᱱᱴ ᱡᱟᱦᱟᱸ ᱞᱮᱠᱟ ᱥᱟᱢᱛᱟ ᱡᱟᱡᱽᱢᱮᱱᱴ, अनुसूचित क्षेत्र पर केंद्र सरकार या राज्य सरकार का 1 इंच भी जमीन नहीं है, ᱱᱚᱣᱟ ᱫᱚ ᱥᱟᱢᱛᱟ ᱡᱟᱡᱽᱢᱮᱱᱴ ᱨᱮ ᱢᱮᱱ ᱟᱠᱟᱫ ᱟᱭ᱾ ᱟᱨ ᱪᱮᱫ ᱞᱮᱠᱟᱛᱮ ᱢᱮᱱ ᱟᱠᱟᱫ, ᱚᱱᱟ ᱦᱚᱸᱧ ᱞᱟᱹᱭᱟᱫ ᱯᱮ ᱛᱟᱦᱮᱸᱫ ᱠᱤ ᱢᱤᱫᱴᱤᱡ ᱯᱚᱸᱰᱮ ᱦᱟᱥᱟ ᱟᱹᱛᱩ ᱨᱮᱱᱟᱝ ᱥᱤᱢᱟᱹ, ᱛᱟᱞᱥᱟ ᱟᱹᱛᱩ ᱨᱮᱱᱟᱝ ᱥᱤᱢᱟᱹ, ᱠᱷᱮᱨᱣᱟ ᱰᱩᱝᱨᱤ ᱟᱹᱛᱩ ᱨᱮᱱᱟᱝ ᱥᱤᱢᱟᱹ, ᱦᱤᱛᱠᱩ ᱨᱮᱱᱟᱝ ᱥᱤᱢᱟᱹ, ᱱᱚᱛᱮ ᱡᱮᱛᱮ ᱟᱹᱛᱩ ᱟᱹᱛᱩ ᱛᱮ ᱵᱷᱤᱲᱟᱹᱣ ᱟᱠᱟᱱᱟ, ᱛᱚᱞ ᱟᱠᱟᱱᱟ᱾ ᱮᱱᱠᱷᱟᱱ ᱱᱚᱰᱮ ᱢᱟ ᱥᱚᱨᱠᱟᱨᱟᱜ ᱡᱟᱢᱤᱱ ᱜᱮ ᱵᱟᱹᱱᱩᱜ, ᱡᱮᱛᱮ ᱜᱨᱟᱢ ᱥᱚᱵᱷᱟ ᱡᱟᱢᱤᱱ ᱠᱟᱱᱟ ᱯᱟᱸᱪᱣᱤ ᱚᱱᱩᱥᱩᱪᱤ ᱨᱮ᱾ ᱮᱱᱠᱷᱟᱱ ᱚᱱᱟ ᱠᱷᱟᱹᱛᱤᱨ ᱜᱮ ᱢᱮᱱᱟ, ᱱᱚᱰᱮ ᱫᱚ ᱥᱚᱨᱠᱟᱨ ᱫᱚ ᱢᱤᱫᱴᱤᱡ 1 ᱤᱧᱪ ᱦᱚᱸ ᱛᱟᱭ ᱦᱟᱥᱟ ᱵᱟᱹᱱᱩᱜᱼᱟ᱾ ᱚᱱᱟ ᱟᱫᱷᱟᱨ ᱛᱮ ᱱᱟᱜ ᱚᱱᱟ ᱫᱚᱭ ᱢᱮᱱ ᱟᱠᱟᱫ, ᱥᱩᱯᱨᱤᱢ ᱠᱳᱨᱴ ᱟᱡᱟᱜ ᱡᱟᱡᱽᱢᱮᱱᱴ ᱮ ᱮᱢ ᱟᱠᱟᱫᱼᱟ᱾ ᱞᱮᱠᱤᱱ ᱟᱵᱚ ᱚᱱᱟ ᱛᱤᱱᱟᱹᱜ ᱯᱨᱮᱠᱴᱤᱥ ᱨᱮ ᱢᱮᱱᱟᱜ ᱵᱚᱱᱟ, ᱟᱵᱚ ᱛᱤᱱᱟᱹᱜ ᱚᱱᱟ ᱯᱷᱚᱞᱳᱭᱮᱫᱼᱟ ᱵᱚᱱ, ᱚᱱᱟ ᱫᱚ ᱜᱨᱟᱢ ᱥᱚᱵᱷᱟ ᱨᱮᱱ ᱦᱚᱲ ᱦᱚᱸ ᱴᱷᱤᱠᱟᱹ ᱫᱚᱨᱠᱟᱨ ᱠᱟᱱᱟ ᱠᱤ ᱟᱢᱟᱜ ᱜᱨᱟᱢ ᱥᱚᱵᱷᱟ ᱨᱮ ᱡᱩᱫᱤ ᱟᱢᱟᱜ ᱯᱟᱣᱟᱨ ᱡᱩᱫᱤ ᱵᱟᱢ, ᱢᱟᱱᱮ, ᱤᱢᱯᱞᱤᱢᱮᱱᱴ ᱫᱟᱲᱮᱭᱟᱜᱼᱟ, ᱮᱱᱠᱷᱟᱱ ᱫᱚ ᱚᱱᱟ ᱫᱚ ᱟᱢᱟᱜ ᱯᱨᱚᱵᱞᱮᱢ ᱠᱟᱱᱟ, ᱥᱚᱨᱠᱟᱨᱟᱜ ᱫᱚ ᱵᱟᱝ ᱠᱟᱱᱟ᱾ ᱤᱱᱟᱹ ᱯᱚᱨᱮ 11 ᱱᱚᱢᱵᱚᱨ ᱨᱮᱵᱚᱱ ᱧᱮᱞᱟ, ᱞᱳᱠ ᱥᱚᱵᱷᱟ ᱱᱟ ᱵᱤᱫᱷᱟᱱ ᱥᱚᱵᱷᱟ ᱥᱚᱵᱥᱮ ᱩᱸᱪᱤ ᱜᱨᱟᱢ ᱥᱚᱵᱷᱟ᱾ ᱱᱚᱣᱟ ᱦᱚᱸ ᱡᱟᱡᱽᱢᱮᱱᱴ ᱯᱟᱥ ᱟᱠᱟᱱᱟ᱾ ᱟᱨ ᱱᱚᱣᱟ ᱫᱚ ᱵᱮᱫᱟᱱᱛᱟ ᱡᱟᱡᱽᱢᱮᱱᱴ ᱠᱚ ᱢᱮᱛᱟᱜᱟᱜᱼᱟ᱾ ᱱᱚᱣᱟ ᱨᱮ ᱚᱱᱟ ᱜᱨᱟᱢ ᱥᱚᱵᱷᱟ ᱨᱮᱱᱟᱜ ᱡᱟᱦᱟᱸ ᱯᱷᱟᱭᱥᱟᱞᱟ ᱠᱟᱱᱟ, ᱚᱱᱟ ᱟᱫᱷᱟᱨ ᱛᱮᱜᱮ ᱩᱱᱠᱩ ᱯᱟᱣᱟᱨ ᱮ ᱮᱢᱟᱫ ᱠᱚᱣᱟ᱾ ᱟᱨ ᱯᱷᱤᱨ ᱩᱱᱤ ᱠᱳᱢᱯᱟᱱᱤ ᱩᱱᱠᱩ ᱥᱟᱶ ᱜᱨᱟᱢ ᱥᱚᱵᱷᱟ ᱥᱟᱶ ᱮ ᱰᱤᱞ ᱠᱮᱜᱼᱟ᱾ ᱟᱨ ᱜᱨᱟᱢ ᱥᱚᱵᱷᱟ ᱦᱚᱲ ᱥᱟᱶ ᱩᱱᱤ ᱢᱤᱫᱴᱤᱡ ᱠᱟᱨᱟᱨ, ᱡᱟᱦᱟᱸ ᱠᱚᱱᱴᱨᱟᱠᱴ ᱠᱚ ᱢᱮᱱ, ᱪᱮ ᱵᱟᱠᱷᱟᱱ ᱢᱤᱫᱴᱤᱡ ᱮᱜᱽᱨᱤᱢᱮᱱᱴ ᱠᱚ ᱢᱮᱱ, ᱟᱨ ᱚᱱᱟ ᱦᱤᱥᱟᱹᱵ ᱛᱮᱜᱮ ᱡᱟᱦᱟᱸ ᱜᱮ ᱰᱮᱵᱷᱞᱚᱯᱢᱮᱱᱴ ᱨᱮᱱᱟᱜ, ᱠᱷᱟᱱᱟᱱ ᱨᱮᱱᱟᱜ, ᱠᱷᱟᱱ ᱠᱷᱟᱱᱤᱡᱽ ᱨᱮᱱᱟᱜ ᱚᱱᱟᱭ ᱠᱟᱹᱢᱤ ᱠᱮᱜᱼᱟ᱾ ᱛᱟᱠᱤ ᱱᱚᱣᱟ ᱥᱩᱯᱨᱤᱢ ᱠᱳᱨᱴ ᱟᱜ ᱡᱟᱡᱽᱢᱮᱱᱴ ᱠᱟᱱᱟ᱾ ᱱᱚᱣᱟ ᱦᱤᱡᱩᱜ ᱠᱟᱱ ᱫᱤᱱ ᱟᱵᱚ ᱥᱚᱢᱟᱡᱽ ᱨᱮ ᱠᱟᱹᱢᱤ ᱡᱚᱠᱷᱚᱱ ᱱᱚᱣᱟ ᱠᱚᱵᱚᱱ ᱤᱢᱯᱞᱤᱢᱮᱱᱴ ᱫᱟᱲᱮᱭᱟᱜᱼᱟ, ᱟᱨ ᱱᱚᱣᱟ ᱠᱚᱫᱚ ᱯᱟᱞᱮᱫ ᱮᱴᱟᱜ ᱦᱚᱲ ᱫᱚᱠᱚ ᱞᱟᱹᱭ ᱟᱯᱮᱭᱟ ᱥᱮ ᱵᱟᱠᱚ ᱞᱟᱹᱭ ᱟᱯᱮᱭᱟ, ᱞᱮᱠᱤᱱ ᱟᱵᱚ ᱛᱤᱞᱠᱟᱹ ᱦᱩᱞ ᱞᱤᱰᱟᱨᱥ ᱨᱮ ᱵᱚᱨᱛᱚᱢᱟᱱ ᱱᱚᱣᱟ ᱠᱚᱫᱚ ᱡᱮᱛᱮ ᱡᱤᱱᱤᱥ ᱞᱟᱹᱭᱚᱜ ᱠᱟᱱᱟ ᱟᱨ ᱞᱤᱰᱟᱨᱥ ᱵᱚᱱ ᱵᱮᱱᱟᱣᱮᱫ ᱯᱮᱭᱟ᱾ ᱟᱨ ᱟᱯᱮᱭᱟᱜ ᱦᱤᱡᱩᱜ ᱠᱟᱱ ᱯᱷᱤᱭᱩᱪᱟᱨ ᱨᱮ ᱡᱟᱦᱟᱸ ᱜᱮ ᱠᱚᱥᱴᱚ ᱦᱩᱭᱩᱜᱼᱟ, ᱟᱲᱪᱟᱱ ᱦᱤᱡᱩᱜᱼᱟ, ᱟᱵᱚ ᱵᱚᱱ ᱠᱳᱥᱤᱥᱮᱜᱼᱟ ᱠᱤ ᱮᱠ ᱫᱩᱥᱨᱮ ᱛᱮ ᱠᱚᱯᱟᱨᱮᱴ ᱟᱵᱚᱱ ᱟᱨ ᱜᱚᱲᱚ ᱜᱚᱯᱚᱲᱚ ᱟᱵᱚᱱ ᱛᱟᱦᱮᱱᱟ, ᱵᱩᱫᱷᱤ ᱫᱤᱥᱟᱹ ᱛᱮ, ᱦᱚᱲᱢᱚ ᱛᱮ, ᱡᱮᱛᱮ ᱞᱮᱠᱟᱱᱟᱜ ᱡᱤᱱᱤᱥ ᱛᱮ, ᱡᱩᱫᱤ ᱥᱚᱢᱟᱡᱽ ᱨᱮᱵᱚᱱ ᱠᱟᱹᱢᱤ ᱠᱷᱟᱱ᱾ ᱤᱱᱟᱹ ᱯᱚᱨᱮ ᱛᱟᱦᱮᱸᱜᱼᱟ अनुसूचित क्षेत्र पर केंद्र या राज्य सरकार का एक व्यक्ति के समान है। ᱢᱟᱱᱮ ᱚᱱᱩᱥᱩᱪᱤᱛ ᱪᱷᱮᱛᱨᱚ ᱡᱟᱦᱟᱸ ᱢᱮᱱᱟᱜᱼᱟ, ᱱᱚᱰᱮ ᱫᱚ ᱥᱚᱨᱠᱟᱨ ᱫᱚ ᱢᱤᱫᱴᱤᱡ ᱵᱮᱠᱛᱤ ᱠᱮ ᱥᱚᱢᱟᱱ ᱠᱟᱱᱟᱭ, ᱵᱮᱠᱛᱤ ᱠᱮ ᱥᱚᱢᱟᱱ ᱠᱟᱱᱟᱭ᱾ ᱯᱤ ᱨᱟᱢᱤ ᱨᱮᱰᱰᱤ, ᱱᱚᱣᱟ ᱫᱚ ᱟᱱᱫᱷᱨᱚ ᱯᱨᱚᱫᱮᱥ ᱨᱮᱱᱟᱜ ᱠᱮᱥ ᱛᱟᱦᱮᱸᱜᱼᱟ᱾ ᱥᱩᱯᱨᱤᱢ ᱠᱳᱨᱴ 14 ᱡᱩᱞᱟᱭ 1988 ᱨᱮ ᱱᱚᱣᱟ ᱫᱚ ᱯᱟᱥ ᱞᱮᱱᱟ, ᱡᱟᱦᱟᱸ ᱨᱮ ᱱᱚᱣᱟ ᱥᱟᱯᱷᱟ ᱥᱟᱯᱷᱟᱭ ᱢᱮᱱ ᱠᱮᱜᱼᱟ ᱠᱤ ᱵᱟᱝᱜᱮ ᱢᱤᱫᱴᱤᱡ ᱥᱚᱨᱠᱟᱨ ᱫᱚ ᱢᱤᱫᱴᱤᱡ ᱦᱚᱲ ᱠᱟᱱᱟᱭ, ᱪᱮᱫᱟᱜ ᱠᱤ ᱵᱤᱫᱷᱟᱭᱚᱠ ᱫᱚ ᱪᱤᱞᱤ ᱠᱟᱱᱟᱭ? ᱦᱚᱲ ᱠᱟᱱᱟᱭ᱾ ᱵᱞᱚᱠ ᱨᱮ ᱵᱤᱰᱤᱳ ᱫᱚ ᱪᱤᱞᱤ ᱠᱟᱱᱟᱭ? ᱦᱚᱲ ᱠᱟᱱᱟᱭ᱾ ᱮᱢᱮᱞᱮ ᱫᱚ ᱪᱤᱞᱤ ᱠᱟᱱᱟᱭ? ᱮᱢᱯᱤ ᱫᱚ ᱪᱤᱞᱤ ᱠᱟᱱᱟᱭ? ᱦᱚᱲ ᱠᱟᱱᱟᱭ᱾ ᱟᱨ ᱡᱟᱦᱟᱸ ᱛᱤᱱᱟᱹᱜ ᱜᱮ ᱠᱚᱨᱢᱪᱟᱨᱤ ᱡᱮᱛᱮ ᱦᱚᱲ ᱠᱟᱱᱟ ᱠᱚ᱾ ᱮᱱᱠᱷᱟᱱ ᱚᱱᱟ ᱠᱷᱟᱹᱛᱤᱨ ᱜᱮ ᱢᱮᱱᱟ ᱥᱚᱨᱠᱟᱨ ᱫᱚ ᱦᱚᱸ ᱢᱤᱫᱴᱤᱡ ᱵᱮᱠᱛᱤ ᱠᱮ ᱥᱚᱢᱟᱱ ᱠᱟᱱᱟ, ᱪᱮᱫᱟᱜ ᱠᱤ ᱩᱱᱤ ᱦᱚᱸ ᱦᱚᱲ ᱠᱟᱱ ᱜᱮᱭᱟᱭ᱾ ᱚᱱᱟ ᱠᱷᱟᱹᱛᱤᱨ ᱛᱮ ᱱᱚᱣᱟ ᱡᱟᱡᱽᱢᱮᱱᱴ ᱫᱚᱭ ᱮᱢ ᱟᱠᱟᱫᱼᱟ᱾ ᱟᱵᱚ ᱱᱤᱛᱚᱜ ᱵᱚᱱ ᱧᱮᱞ ᱮᱫᱟ ᱥᱚᱨᱠᱟᱨ ᱠᱚᱫᱚ ᱵᱟᱹᱱᱩᱜ ᱠᱚᱣᱟ, ᱱᱩᱠᱩ ᱫᱚ ᱦᱚᱲ ᱠᱟᱱᱟ ᱠᱚ, ᱱᱩᱠᱩ ᱫᱚ ᱟᱵᱚ ᱞᱟᱹᱜᱤᱫ ᱠᱚ ᱠᱟᱹᱢᱤᱭᱮᱫᱼᱟ, ᱟᱵᱚᱨᱮᱱ ᱜᱩᱛᱤ ᱠᱟᱱᱟ ᱠᱚ᱾ ᱠᱟᱨᱚᱱ ᱜᱩᱛᱤ ᱦᱚᱸᱛᱚ ᱵᱟᱭ ᱢᱤᱫᱴᱤᱡ ᱦᱚᱲ ᱠᱟᱱ ᱜᱮᱭᱟᱭ, ᱩᱱᱤ ᱮᱴᱟᱜᱤᱡ ᱛᱷᱩᱲᱤ ᱠᱟᱱᱟᱭ᱾ ᱮᱱᱠᱷᱟᱱ ᱚᱱᱟ ᱟᱫᱷᱟᱨ ᱛᱮ ᱟᱢ ᱡᱩᱫᱤᱢ ᱧᱮᱞᱟ, ᱮᱱᱠᱷᱟᱱ ᱯᱟᱸᱪᱣᱤ ᱚᱱᱩᱥᱩᱪᱤᱛ ᱪᱷᱮᱛᱨᱚ ᱨᱮᱫᱚ ᱡᱟᱦᱟᱸ ᱢᱟᱹᱡᱷᱤ ᱠᱚ ᱯᱟᱨᱜᱟᱱᱟ ᱠᱚ, ᱱᱩᱠᱩ ᱫᱚ ᱦᱩᱭᱱᱟ ᱠᱚ ᱟᱹᱛᱩ ᱨᱤᱱ ᱢᱩᱬᱩᱫ ᱦᱚᱲ, ᱟᱨ ᱩᱱᱠᱩ ᱨᱤᱱ ᱜᱩᱛᱤ ᱠᱚ ᱠᱟᱱᱟ ᱠᱚ ᱱᱩᱠᱩ ᱫᱚ ᱡᱟᱦᱟᱸ ᱞᱮᱠᱟ ᱨᱟᱡᱽᱡᱚᱯᱟᱞ ᱦᱚᱸ ᱢᱮᱱ ᱪᱮ ᱵᱟᱠᱷᱟᱱ ᱡᱟᱦᱟᱸᱭ ᱜᱮ ᱱᱟᱜ ᱯᱮᱢᱮᱱᱴ ᱮ ᱦᱟᱛᱟᱣᱟ, ᱩᱱᱤ ᱜᱮ ᱜᱩᱛᱤ ᱠᱟᱱᱟᱭ᱾ ᱯᱮᱢᱮᱱᱴ ᱢᱚᱛᱞᱚᱵ ᱯᱩᱭᱥᱟᱹ ᱡᱟᱦᱟᱸᱭ ᱦᱟᱛᱟᱣᱮᱜᱼᱟ ᱭᱟ ᱠᱟᱹᱣᱰᱤ ᱡᱟᱦᱟᱸᱭ ᱦᱟᱛᱟᱣᱮᱜᱼᱟ ᱭᱟ ᱡᱟᱦᱟᱸ ᱚᱱᱟ ᱵᱚᱫᱚᱞ ᱛᱮ, ᱠᱟᱹᱢᱤ ᱵᱚᱫᱚᱞ ᱛᱮ ᱡᱟᱦᱟᱱᱟᱜ ᱟᱢ ᱡᱩᱫᱤᱢ ᱮᱢᱟᱭ ᱠᱟᱱᱟ, ᱮᱱᱠᱷᱟᱱ ᱫᱚ ᱩᱱᱤ ᱫᱚᱭ ᱜᱩᱛᱤ ᱠᱟᱱᱟ, ᱩᱱᱤ ᱫᱚ ᱮᱢᱯᱞᱚᱭ ᱠᱟᱱᱟᱭ ᱢᱤᱫᱴᱤᱡ᱾ ᱮᱱᱠᱷᱟᱱ ᱚᱱᱠᱟ ᱜᱮᱵᱚᱱ ᱵᱟᱲᱟᱭᱟ ᱨᱟᱡᱽᱡᱚᱯᱟᱞ ᱦᱚᱸ ᱢᱤᱫᱴᱤᱡ ᱮᱢᱯᱞᱚᱭ ᱠᱟᱱᱟᱭ, ᱨᱟᱥᱴᱨᱚᱯᱚᱛᱤ ᱦᱚᱸ ᱢᱤᱫᱴᱤᱡ ᱮᱢᱯᱞᱚᱭ ᱠᱟᱱ ᱜᱮᱭᱟᱭ, ᱪᱮᱫᱟᱜ ᱠᱤ ᱯᱩᱭᱥᱟᱹ ᱠᱚ ᱦᱟᱛᱟᱣᱮᱜᱼᱟ᱾ ᱟᱨ ᱠᱚᱨᱢᱪᱟᱨᱤ ᱠᱚᱦᱚᱸ ᱠᱚ ᱮᱢᱯᱞᱚᱭ ᱠᱟᱱ ᱜᱮᱭᱟ ᱱᱚᱝᱠᱟᱛᱮ᱾ ᱮᱱᱠᱷᱟᱱ ᱫᱟᱭᱤᱛᱛᱚ ᱢᱮᱱᱟᱜᱼᱟ ᱩᱱᱠᱩᱣᱟᱜ, ᱚᱫᱷᱤᱠᱟᱨ ᱦᱚᱸ ᱢᱮᱱᱟᱜᱼᱟ, ᱟᱨ ᱞᱟᱭᱵᱤᱞᱤᱴᱤ ᱦᱚᱸ ᱢᱮᱱᱟᱜᱼᱟ, ᱡᱮᱛᱮᱱᱟᱜ ᱡᱤᱱᱤᱥ ᱢᱮᱱᱟᱜᱼᱟ᱾ ᱱᱚᱝᱠᱟᱛᱮ ᱱᱚᱣᱟ ᱟᱫᱷᱟᱨ ᱛᱮ ᱢᱮᱱ ᱠᱮᱜᱼᱟᱭ, ᱯᱤ ᱨᱟᱢᱟ ᱨᱮᱰᱰᱤ ᱨᱮ ᱢᱮᱱ ᱠᱮᱜᱼᱟᱭ ᱠᱤ ᱢᱤᱫᱴᱤᱡ ᱥᱚᱨᱠᱟᱨ ᱦᱚᱸ ᱢᱤᱫᱴᱤᱡ ᱦᱚᱲ ᱠᱟᱱ ᱜᱮᱭᱟᱭ, ᱠᱮᱱᱫᱨᱚ ᱥᱚᱨᱠᱟᱨ ᱦᱩᱭᱩᱜ ᱭᱟ ᱨᱟᱡᱽᱡᱚ ᱥᱚᱨᱠᱟᱨ, ᱩᱱᱤ ᱦᱚᱸ ᱢᱤᱫᱴᱤᱡ ᱦᱚᱲ ᱠᱟᱱ ᱜᱮᱭᱟᱭ᱾ ᱪᱮᱫᱟᱜ ᱠᱤ ᱦᱚᱲ ᱠᱚ ᱧᱟᱯᱟᱢ ᱠᱟᱛᱮ ᱜᱮ ᱱᱟᱜ ᱥᱚᱨᱠᱟᱨ ᱚᱸᱰᱮ ᱠᱚ ᱵᱮᱱᱟᱣᱮᱫᱼᱟ, ᱠᱮᱵᱤᱱᱮᱴ ᱠᱚ ᱵᱮᱱᱟᱣᱮᱫᱼᱟ, ᱯᱷᱟᱥᱞᱟᱭᱮᱫᱼᱟ ᱠᱚ, ᱠᱟᱹᱱᱩᱱ ᱠᱚ ᱵᱮᱱᱟᱣᱮᱫᱼᱟ᱾ ᱤᱱᱟᱹ ᱯᱚᱨᱮ ᱵᱚᱱ ᱜᱟᱞᱢᱟᱨᱟᱣ ᱞᱮᱫᱟ, आदिवासी ही इस देश के असली मालिक है, बाकी सब अतिक्रमण के संतान है। ᱠᱮᱞᱟᱥ ᱵᱚᱱᱟᱢ ᱢᱚᱦᱟᱨᱟᱥᱴᱨᱚ ᱨᱮᱱᱟᱜ ᱡᱟᱡᱽᱢᱮᱱᱴ ᱨᱮ ᱱᱚᱣᱟ ᱫᱚᱭ ᱢᱮᱱ ᱟᱠᱟᱫᱼᱟ, ᱢᱟᱱᱮ ᱟᱹᱫᱤᱵᱟᱹᱥᱤ ᱜᱮ ᱢᱩᱞᱩᱜ ᱦᱚᱲ ᱠᱟᱱᱟ ᱠᱚ ᱱᱚᱣᱟ ᱫᱤᱥᱚᱢ ᱨᱤᱱ ᱫᱚ, ᱵᱟᱹᱠᱤ ᱠᱚᱫᱚ ᱢᱟᱱᱮ ᱵᱟᱦᱨᱮ ᱠᱷᱚᱱ ᱠᱚ ᱦᱮᱡ ᱪᱟᱞ ᱟᱠᱟᱱᱟ, ᱱᱚᱰᱮ ᱠᱚ ᱦᱮᱡ ᱪᱟᱞ ᱟᱠᱟᱱᱟ᱾ ᱡᱟᱦᱟᱸ ᱞᱮᱠᱟ ᱵᱚᱱ ᱵᱟᱲᱟᱭᱟ, ᱟᱨᱭᱚ ᱠᱚᱦᱚᱸ ᱵᱟᱦᱨᱮ ᱠᱷᱚᱱ ᱠᱚ ᱦᱮᱡ ᱟᱠᱟᱱᱟ, ᱢᱩᱜᱚᱞ ᱠᱚᱦᱚᱸ ᱵᱟᱦᱨᱮ ᱠᱷᱚᱱ ᱠᱚ ᱦᱮᱡ ᱟᱠᱟᱱᱟ, ᱟᱝᱨᱮᱡᱽ ᱠᱚᱦᱚᱸ ᱵᱟᱦᱨᱮ ᱠᱷᱚᱱ ᱠᱚ ᱦᱮᱡ ᱟᱠᱟᱱᱟ᱾ ᱮᱱᱠᱷᱟᱱ ᱥᱟᱨᱮᱡ ᱮᱱᱟᱭ ᱚᱠᱚᱭ? ᱡᱟᱦᱟᱸᱭ ᱥᱟᱨᱮᱡ ᱮᱱᱟ, ᱟᱹᱫᱤᱵᱟᱹᱥᱤ ᱜᱮᱠᱚ ᱥᱟᱨᱮᱡ ᱮᱱᱟ ᱱᱚᱰᱮ᱾ ᱮᱱᱠᱷᱟᱱ ᱡᱟᱦᱟᱸ ᱞᱮᱠᱟ ᱢᱟᱦᱟᱛᱚ ᱦᱚᱸ ᱢᱤᱫ ᱚᱵᱚᱛᱟ ᱫᱚ ᱟᱹᱫᱤᱵᱟᱹᱥᱤ ᱜᱮᱠᱚ ᱛᱟᱦᱮᱸ ᱠᱟᱱᱟ᱾ ᱩᱱᱠᱩ ᱟᱢᱟᱜ ᱴᱨᱮᱰᱤᱥᱚᱱᱟᱞ ᱮᱱᱰ ᱠᱟᱥᱴᱚᱢᱥ ᱡᱩᱫᱤ ᱵᱟᱢ ᱯᱷᱚᱞᱳᱭᱟ, ᱟᱢ ᱚᱱᱟ ᱟᱫᱷᱟᱨ ᱛᱮ ᱟᱢ ᱱᱤᱛᱚᱜ ᱦᱚᱸ ᱟᱵᱚᱨᱮᱱ ᱦᱚᱲ ᱦᱚᱸ ᱡᱟᱦᱟᱸᱭ ᱜᱮ ᱱᱟᱦᱟᱜ ᱧᱮᱞ ᱯᱮ, ᱢᱩᱪᱟᱹᱫ ᱢᱩᱪᱟᱹᱫ ᱱᱟᱦᱟᱜ ᱟᱨᱚ ᱡᱟᱡᱽᱢᱮᱱᱴ ᱠᱚ ᱢᱮᱱᱟᱜᱼᱟ, ᱟᱹᱰᱤ ᱜᱟᱱ ᱡᱟᱡᱽᱢᱮᱱᱴ ᱢᱮᱱᱟᱜᱼᱟ᱾ ᱟᱢ ᱵᱟᱢ ᱯᱷᱚᱞᱳᱭᱟ, ᱮᱱᱠᱷᱟᱱ ᱟᱢ ᱛᱮᱜᱮᱢ ᱵᱟᱦᱨᱮᱜᱼᱟ᱾ ᱟᱹᱫᱤᱵᱟᱹᱥᱤ ᱫᱚ ᱚᱠᱚᱭ? ᱡᱟᱦᱟᱸᱭ ᱟᱡᱟᱜ ᱠᱟᱥᱴᱚᱢᱥ, ᱟᱡᱟᱜ ᱴᱨᱮᱰᱤᱥᱚᱱᱟᱞ ᱯᱨᱮᱠᱴᱤᱥ ᱨᱮ ᱢᱮᱱᱟᱭᱟ, ᱨᱮᱜᱩᱞᱟᱨ ᱯᱨᱮᱠᱴᱤᱥ ᱨᱮ ᱢᱮᱱᱟᱭᱟ᱾ ᱟᱨ ᱡᱩᱫᱤ ᱯᱨᱮᱠᱴᱤᱥ ᱠᱷᱚᱱᱮ ᱵᱟᱦᱨᱮᱜᱼᱟ, ᱩᱱᱤ ᱫᱚ ᱚᱴᱳᱢᱮᱴᱤᱠᱞᱤ ᱟᱹᱫᱤᱵᱟᱹᱥᱤ ᱠᱷᱚᱱᱮ ᱥᱟᱦᱟᱜᱼᱟ, ᱚᱱᱩᱥᱩᱪᱤᱛ ᱡᱚᱱᱡᱟᱛᱤ ᱠᱷᱚᱱ ᱦᱚᱸᱭ ᱥᱟᱦᱟᱜᱼᱟ᱾ ᱚᱸᱰᱮ ᱯᱨᱮᱠᱴᱤᱥ ᱨᱮ ᱛᱟᱦᱮᱸ ᱦᱩᱭᱩᱜᱼᱟ᱾ ᱮᱱᱠᱷᱟᱱ ᱟᱨᱦᱚᱸ ᱫᱚ ᱟᱨ ᱢᱤᱫᱴᱤᱡ ᱡᱟᱡᱽᱢᱮᱱᱴ ᱫᱚ ᱱᱚᱰᱮ ᱢᱮᱱᱟᱜᱼᱟ, ᱡᱟᱦᱟᱸ ᱫᱚ ᱵᱚᱱ ᱯᱟᱲᱦᱟᱣ ᱫᱟᱲᱮᱭᱟᱜᱼᱟ 14 ᱱᱚᱢᱵᱚᱨ ᱨᱮ, ᱡᱤᱥᱠᱤ ᱡᱟᱢᱤᱱ ᱩᱥᱠᱤ ᱠᱷᱟᱱᱤᱡᱽ᱾ ᱮᱢ ᱞᱳᱲᱦᱟ ᱢᱤᱫᱴᱤᱡ ᱚᱱᱟ ᱡᱟᱡᱽᱢᱮᱱᱴ ᱛᱟᱦᱮᱸᱜᱼᱟ ᱥᱩᱯᱨᱤᱢ ᱠᱳᱨᱴ ᱨᱤᱡ, ᱱᱩᱭ ᱫᱚ ᱣᱟᱹᱠᱤᱞ ᱛᱟᱦᱮᱸᱜᱼᱟ ᱠᱮᱨᱚᱞ ᱵᱚᱱᱟᱢ ᱮᱢ ᱞᱳᱲᱦᱟ ᱨᱮ᱾ ᱱᱚᱣᱟ ᱨᱮ ᱢᱮᱱ ᱞᱮᱫᱟᱭ ᱡᱟᱦᱟᱸᱭᱟᱜ ᱡᱟᱦᱟᱸ ᱞᱮᱠᱟ ᱯᱟᱸᱪᱣᱤ ᱚᱱᱩᱥᱩᱪᱤ ᱨᱮ ᱡᱮᱛᱮ ᱟᱹᱫᱤᱵᱟᱹᱥᱤᱭᱟᱜ ᱤᱭᱟᱹ ᱠᱟᱱᱟ, ᱢᱟᱱᱮ ᱜᱨᱟᱢ ᱥᱟᱵᱷᱟ ᱦᱟᱥᱟ ᱠᱟᱱᱟ, ᱚᱱᱟ ᱜᱨᱟᱢ ᱥᱟᱵᱷᱟ ᱨᱮᱱ ᱦᱚᱲᱟᱜ ᱦᱟᱥᱟ ᱠᱟᱱᱟ, ᱮᱱᱠᱷᱟᱱ ᱚᱸᱰᱮ ᱫᱚ ᱥᱚᱨᱠᱟᱨᱟᱜ ᱪᱤᱠᱟᱹ ᱦᱩᱭ ᱫᱟᱲᱮᱭᱟᱜᱼᱟ? ᱚᱱᱟ ᱫᱚ ᱢᱮᱱ ᱜᱮᱭᱟ ᱡᱟᱦᱟᱸᱭ ᱦᱚᱲᱟᱜ ᱦᱟᱥᱟ ᱨᱮᱱᱟᱜ ᱠᱟᱱᱟ ᱩᱱᱤᱜᱮ᱾ ᱚᱱᱟ ᱠᱷᱟᱹᱛᱤᱨ ᱜᱮ ᱛᱮᱦᱮᱧ ᱡᱟᱦᱟᱸ ᱛᱤᱱᱟᱹᱜ ᱜᱮ ᱢᱟᱭᱤᱱᱥ ᱠᱚ ᱠᱷᱩᱞᱟᱹᱜ ᱠᱟᱱᱟ, UCLIL ᱢᱮᱱᱟᱜᱼᱟ, ᱠᱚᱯᱟᱨ ᱢᱮᱱᱟᱜᱼᱟ, HCL ᱢᱮᱱᱟᱜᱼᱟ, ᱡᱟᱢᱥᱮᱫᱽᱯᱩᱨ ᱨᱮᱱ, ᱡᱷᱟᱲᱠᱷᱚᱸᱰ ᱨᱮᱱᱟᱜ ᱞᱤᱧ ᱠᱟᱛᱷᱟᱭᱟ ᱱᱚᱣᱟ ᱯᱟᱥᱴᱟ ᱨᱮᱱᱟᱝ, ᱮᱱᱠᱷᱟᱱ ᱱᱚᱰᱮ ᱚᱱᱟ ᱵᱚᱫᱚᱞ ᱛᱮ ᱢᱩᱟᱣᱡᱟ ᱠᱚ ᱮᱢᱟ ᱠᱚ ᱠᱟᱱᱟ, ᱚᱱᱟ ᱵᱚᱫᱚᱞ ᱛᱮ ᱱᱚᱠᱨᱤ ᱠᱚ ᱮᱢᱟ ᱠᱚ ᱠᱟᱱᱟ᱾ ᱚᱱᱮ ᱚᱱᱟ ᱠᱷᱟᱹᱛᱤᱨ ᱜᱮ᱾ ᱪᱮᱫ ᱞᱟᱹᱜᱤᱫ? ᱵᱟᱠᱷᱟᱱ ᱫᱚ ᱪᱮᱫ, ᱥᱚᱨᱠᱟᱨ ᱟᱡᱟᱜ ᱠᱟᱱ ᱛᱟᱦᱮᱸ ᱠᱚᱜ, ᱪᱮᱫᱟᱜ ᱟᱢ ᱱᱚᱠᱨᱤ ᱪᱟᱹᱠᱨᱤ ᱮᱢᱟᱢ? ᱦᱟᱰᱚ, ᱵᱷᱟᱜᱟᱣ ᱡᱟᱦᱟᱸ ᱥᱮ, ᱞᱟᱜᱟ ᱠᱮᱫ ᱢᱮᱭᱟ, ᱪᱟᱵᱟᱭᱮᱱᱟ᱾ ᱮᱱᱠᱷᱟᱱ ᱵᱟᱝ, ᱯᱟᱸᱪᱣᱤ ᱚᱱᱩᱥᱩᱪᱤ ᱪᱷᱮᱛᱨᱚ ᱨᱮᱫᱚ ᱟᱢ ᱡᱩᱫᱤ ᱤᱫᱤ ᱥᱟᱱᱟᱭᱮᱫ ᱢᱮᱭᱟ, ᱮᱱᱠᱷᱟᱱ ᱫᱚ ᱟᱢ ᱮᱢ ᱦᱩᱭᱩᱜ ᱜᱮᱭᱟ᱾ ᱟᱨ ᱚᱱᱟᱨᱮ ᱜᱨᱟᱢ ᱥᱟᱵᱷᱟ ᱠᱟᱛᱮ ᱠᱩᱞᱤ ᱠᱟᱛᱮ ᱮᱢ, ᱟᱢ ᱠᱚᱭ ᱦᱩᱭᱩᱜᱼᱟ᱾ ᱟᱨ ᱡᱩᱫᱤ ᱜᱨᱟᱢ ᱥᱟᱵᱷᱟ ᱵᱟᱭ ᱦᱮᱸ ᱥᱟᱹᱨᱤᱭᱟ, ᱭᱟ ᱵᱟᱢ ᱯᱚᱴᱟᱣ ᱫᱟᱲᱮᱭᱟᱫᱮᱭᱟ, ᱮᱱᱠᱷᱟᱱ ᱫᱚ ᱟᱢ ᱚᱸᱰᱮ ᱫᱚ ᱵᱟᱢ ᱠᱷᱟᱹᱱᱤᱡ ᱫᱟᱲᱮᱭᱟᱜᱼᱟ᱾ ᱦᱮᱸ, ᱟᱹᱰᱤ ᱦᱚᱲ ᱜᱨᱟᱢ ᱥᱟᱵᱷᱟ ᱨᱮᱱᱟᱜ ᱡᱟᱜᱽᱨᱩᱠ ᱵᱟᱹᱱᱩᱜ ᱠᱚᱣᱟ, ᱡᱟᱱᱠᱟᱨ ᱵᱟᱹᱱᱩᱜ ᱠᱚᱣᱟ᱾ ᱮᱱᱠᱷᱟᱱ ᱩᱱᱠᱩ ᱚᱱᱟ ᱵᱟᱠᱚ ᱢᱮᱱᱟ, ᱥᱤᱲᱤ ᱵᱟᱭ ᱵᱟᱲᱟᱭᱟ, ᱚᱠᱟ ᱠᱷᱚᱱ ᱚᱠᱟᱧ ᱪᱟᱞᱟᱜᱼᱟ, ᱛᱤᱱᱟᱹᱜ ᱡᱷᱟᱹᱞᱤᱧ ᱪᱟᱞᱟᱜᱼᱟ᱾ ᱮᱱᱠᱷᱟᱱ ᱩᱱᱤ ᱫᱚ ᱵᱟᱭ ᱫᱟᱹᱲ ᱫᱟᱲᱮᱭᱟᱜᱼᱟ, ᱦᱚᱨ ᱜᱮ ᱵᱟᱭ ᱧᱮᱞ ᱟᱠᱟᱫ ᱠᱷᱟᱱ ᱩᱱᱤ ᱫᱚ ᱫᱟᱹᱲᱟᱭ ᱚᱠᱟ ᱥᱮᱫ? ᱚᱠᱟ ᱥᱮᱫ ᱦᱚᱸ ᱵᱟᱭ ᱫᱟᱹᱲ ᱫᱟᱲᱮᱭᱟᱜᱼᱟ᱾ ᱮᱱᱠᱷᱟᱱ ᱩᱱᱤ ᱫᱚ ᱚᱸᱰᱮ ᱜᱮ ᱡᱷᱟᱹᱞᱤᱜᱼᱟᱭ, ᱛᱟᱭᱱᱚᱢ ᱫᱚ ᱜᱚᱨᱢᱮᱱᱴ ᱟᱡᱟᱜ ᱠᱟᱹᱢᱤ ᱪᱟᱞᱟᱣᱟᱭ, ᱭᱟ ᱡᱟᱦᱟᱸᱭ ᱜᱮ ᱵᱨᱳᱠᱟᱨ ᱠᱚᱠᱚ ᱛᱟᱦᱮᱱᱟ, ᱡᱟᱦᱟᱸᱭ ᱜᱮ ᱱᱟᱦᱟᱜ ᱟᱨᱚ ᱤᱭᱟᱹ ᱠᱚᱠᱚ ᱛᱟᱦᱮᱱᱟ, ᱱᱩᱠᱩ ᱠᱚᱠᱚ ᱠᱟᱹᱢᱤᱭᱟᱠᱚ᱾ ᱱᱚᱝᱠᱟᱛᱮ ᱱᱚᱣᱟ ᱡᱤᱥᱠᱤ ᱡᱟᱢᱤᱱ ᱩᱥᱠᱤ ᱠᱷᱟᱱᱤᱡᱽ ᱱᱚᱣᱟ ᱢᱮᱱᱟᱜᱼᱟ᱾ ᱟᱨᱚ ᱢᱤᱫᱴᱤᱡ ᱞᱟᱥᱴ ᱨᱮᱱᱟᱜ ᱡᱟᱡᱽᱢᱮᱱᱴ ᱢᱮᱱᱟᱜᱼᱟ, ᱡᱮᱛᱮᱱᱟᱜ ᱵᱚᱱ ᱯᱟᱲᱦᱟᱣ ᱞᱮᱠᱷᱟᱱ ᱚᱸᱰᱮ ᱵᱚᱱ ᱴᱷᱤᱠᱟᱹᱭᱟ, ᱚᱱᱟ ᱦᱚᱸᱞᱤᱧ ᱞᱟᱹᱭ ᱛᱚᱨᱟ ᱟᱯᱮᱭᱟ᱾ ᱤᱱᱟᱹ ᱯᱚᱨᱮ ᱡᱟᱢᱤᱱ ᱥᱚᱢᱵᱚᱱᱫᱷᱤᱛ ᱠᱟᱹᱱᱩᱱ ᱨᱮᱵᱚᱱ ᱪᱟᱨᱪᱟ ᱞᱮᱫᱟ᱾ ᱟᱹᱰᱤ ᱵᱮᱥ ᱰᱤᱥᱠᱟᱥ ᱫᱚ ᱵᱟᱝ ᱦᱩᱭ ᱞᱮᱱᱟ, ᱢᱮᱱᱠᱷᱟᱱ ᱡᱟᱦᱟᱸ ᱛᱤᱱᱟᱹᱜ ᱵᱚᱱ ᱠᱳᱥᱤᱥ ᱠᱮᱜᱼᱟ, ᱩᱱᱟᱹᱜ ᱵᱚᱱ ᱰᱤᱥᱠᱟᱥ ᱠᱮᱜᱼᱟ᱾ ᱤᱵᱷᱮᱱ ᱛᱮᱦᱮᱧ ᱦᱚᱸᱞᱤᱧ ᱞᱟᱹᱭ ᱟᱯᱮ ᱠᱟᱱᱟ, ᱡᱟᱦᱟᱸ ᱪᱷᱳᱴᱟ ᱱᱟᱜᱽᱯᱩᱨ ᱠᱟᱥᱛᱠᱟᱨᱤ ᱚᱫᱷᱤᱱᱤᱭᱚᱢ ᱢᱮᱱᱟᱜᱼᱟ, ᱱᱚᱣᱟ ᱨᱮᱫᱚ ᱢᱮᱱᱟᱜᱼᱟ, ᱟᱹᱫᱤᱵᱟᱹᱥᱤᱭᱟᱜ ᱦᱟᱥᱟ ᱫᱚ ᱟᱹᱫᱤᱵᱟᱹᱥᱤ ᱜᱮ ᱦᱟᱹᱴᱤᱧ ᱫᱟᱲᱮᱭᱟᱜᱼᱟ, ᱟᱹᱫᱤᱵᱟᱹᱥᱤᱭᱟᱜ ᱦᱟᱥᱟ ᱮᱴᱟᱜ ᱦᱚᱲ ᱵᱟᱭ ᱮᱢ ᱫᱟᱲᱮᱭᱟᱜᱼᱟ, ᱮᱢᱟᱭ ᱠᱷᱟᱱᱮ ᱚᱱᱟ ᱨᱮᱱᱟᱝ ᱢᱤᱭᱩᱴᱮᱥᱚᱱ ᱪᱮ ᱴᱨᱟᱱᱥᱯᱷᱟᱨ ᱵᱟᱝ ᱦᱩᱭᱩᱜᱼᱟ᱾ ᱴᱷᱤᱠ ᱜᱮᱭᱟ? ᱟᱨ ᱡᱟᱦᱟᱸ ᱞᱮᱠᱟ OBC ᱠᱟᱱᱟᱭ ᱭᱟ SC ᱠᱟᱱᱟᱭ, ᱥᱚᱨᱤ, ST ᱟᱨ SC ᱨᱮᱜᱮ ᱡᱟᱫᱟ ᱯᱨᱟᱣᱫᱷᱟᱱ ᱢᱮᱱᱟᱜᱼᱟ᱾ SC ᱨᱮᱦᱚᱸ SC ᱜᱮ ᱮᱢ ᱫᱟᱲᱮᱭᱟᱭᱟ, ᱮᱴᱟᱜᱤᱡ ᱫᱚ ᱵᱟᱭ ᱮᱢ ᱫᱟᱲᱮᱭᱟᱭᱟ᱾ ᱭᱟ ᱵᱟᱠᱷᱟᱱ ᱴᱨᱟᱭᱵᱟᱞ ᱜᱮ ᱟᱹᱠᱷᱨᱤᱧ ᱫᱟᱲᱮᱭᱟᱭᱟ, ᱞᱮᱠᱤᱱ ᱦᱟᱱᱠᱩ ᱟᱯᱟᱨ ᱠᱟᱥᱴ ᱠᱚᱫᱚ ᱵᱟᱭ ᱮᱢ ᱫᱟᱲᱮᱭᱟᱠᱚᱣᱟ, ᱟᱯᱟᱨ ᱠᱞᱟᱥ ᱠᱚᱫᱚ ᱵᱟᱭ ᱮᱢ ᱫᱟᱲᱮᱭᱟᱠᱚᱣᱟ᱾ ᱱᱚᱣᱟ ᱫᱚ ᱚᱫᱷᱤᱱᱤᱭᱚᱢ ᱱᱚᱣᱟ ᱨᱮ ᱢᱮᱱᱮᱜᱼᱟᱭ, ᱪᱷᱳᱴᱟ ᱱᱟᱜᱽᱯᱩᱨ ᱠᱟᱥᱛᱠᱟᱨᱤ ᱚᱫᱷᱤᱱᱤᱭᱚᱢ ᱨᱮ ᱢᱮᱱᱮᱜᱼᱟ᱾ ᱤᱵᱷᱮᱱ ᱡᱟᱦᱟᱸ ᱜᱮ ᱥᱚᱨᱠᱟᱨ ᱯᱨᱚᱡᱮᱠᱴ ᱠᱚ ᱦᱤᱡᱩᱜᱼᱟ, ᱱᱚᱣᱟ ᱠᱚᱦᱚᱸ ᱟᱹᱰᱤ ᱜᱟᱱ ᱯᱟᱵᱚᱱᱫ ᱜᱮᱭᱟ ᱥᱚᱨᱠᱟᱨᱟᱜ ᱯᱨᱚᱡᱮᱠᱴ ᱠᱚ᱾ ᱞᱮᱠᱤᱱ ᱠᱤᱪᱷᱩ ᱜᱟᱱ ᱟᱢᱮᱱᱰᱢᱮᱱᱴ ᱠᱟᱛᱮ ᱥᱚᱨᱠᱟᱨᱤ ᱯᱨᱚᱡᱮᱠᱴ ᱠᱚᱫᱚ ᱠᱚ ᱮᱠᱥᱮᱯᱴ ᱮᱫ ᱜᱮᱭᱟ ᱟᱨ ᱠᱚ ᱠᱟᱹᱢᱤᱭᱮᱫᱼᱟ᱾ ᱚᱱᱠᱟᱜᱮ ᱥᱟᱱᱛᱷᱟᱞ ᱯᱟᱨᱜᱟᱱᱟ ᱠᱟᱥᱛᱠᱟᱨᱤ ᱚᱫᱷᱤᱱᱤᱭᱚᱢ ᱢᱮᱱᱟᱜᱼᱟ, 1949 ᱠᱷᱚᱱ ᱱᱚᱣᱟ ᱞᱟᱹᱜᱩ ᱢᱮᱱᱟᱜᱼᱟ ᱵᱷᱟᱨᱚᱛ ᱫᱤᱥᱚᱢ ᱨᱮ᱾ ᱱᱚᱣᱟ ᱫᱚ ᱯᱩᱨᱟᱹ ᱥᱟᱱᱛᱷᱟᱞ ᱯᱟᱨᱜᱟᱱᱟ ᱵᱷᱤᱛᱤᱨ ᱨᱮᱱᱟᱝ ᱠᱟᱱᱟ᱾ ᱱᱚᱰᱮ ᱫᱚ ᱢᱮᱱᱮᱜᱼᱟᱭ ᱟᱹᱫᱤᱵᱟᱹᱥᱤᱭᱟᱜ ᱦᱟᱥᱟ ᱴᱨᱟᱱᱥᱯᱷᱟᱨ ᱜᱮ ᱵᱟᱭ ᱴᱨᱟᱱᱥᱯᱷᱟᱨᱚᱜᱼᱟ, ᱢᱟᱱᱮ ᱟᱹᱠᱷᱨᱤᱧ ᱜᱮ ᱵᱟᱢ ᱫᱟᱲᱮᱭᱟᱜᱼᱟ ᱦᱟᱥᱟ᱾ ᱱᱚᱣᱟ ᱯᱨᱟᱣᱫᱷᱟᱱ ᱢᱮᱱᱟᱜᱼᱟ᱾ ᱞᱮᱠᱤᱱ ᱟᱵᱚᱨᱮᱱ ᱦᱚᱲ ᱚᱱᱮ ᱫᱟᱱ, ᱢᱟᱱᱮ ᱫᱟᱱ ᱫᱚᱢ ᱮᱢ ᱫᱟᱲᱮᱭᱟᱭᱟ, ᱞᱮᱠᱤᱱ ᱚᱱᱟ ᱫᱟᱱ ᱡᱟᱦᱟᱸ ᱛᱤᱱᱟᱹᱜ ᱵᱷᱳᱨ ᱩᱱᱤ ᱟᱡᱟᱜ ᱵᱚᱝᱥ ᱢᱮᱱᱟᱜᱼᱟ, ᱤᱱᱟᱹᱜ ᱵᱷᱳᱨ ᱜᱮ, ᱚᱱᱟ ᱯᱚᱨᱮ ᱫᱚ ᱟᱢ ᱣᱟᱯᱟᱥ ᱨᱩᱣᱟᱹᱲᱚᱜᱼᱟ ᱟᱢ ᱴᱷᱮᱱ ᱜᱮ᱾ ᱮᱱᱠᱷᱟᱱ ᱫᱟᱱ ᱠᱟᱛᱮ ᱜᱮ ᱱᱟᱦᱟᱜ ᱟᱹᱰᱤ ᱜᱟᱱ ᱠᱚ ᱱᱚᱣᱟ ᱠᱚᱠᱚ ᱠᱟᱹᱢᱤᱭᱮᱫᱼᱟ᱾ ᱟᱫᱚ ᱵᱟᱠᱚ ᱵᱟᱲᱟᱭᱟ ᱟᱵᱚ ᱥᱟᱱᱛᱟᱲ ᱯᱟᱨᱜᱟᱱᱟ ᱨᱮᱱ ᱟᱹᱰᱤ ᱜᱟᱱ ᱦᱚᱲ, ᱪᱮᱫ ᱱᱚᱣᱟ ᱨᱮᱱᱟᱜ ᱪᱮᱫ ᱞᱮᱠᱟ ᱩᱯᱭᱳᱜᱽ ᱦᱩᱭᱩᱜᱼᱟ, ᱡᱩᱫᱤ ᱢᱤᱫᱴᱤᱡ ᱦᱚᱲ ᱪᱮᱫᱟᱜ ᱫᱟᱱᱤᱧ ᱮᱢᱟᱭᱟ, ᱪᱮᱫ ᱞᱟᱹᱜᱤᱫ ᱤᱧ ᱮᱢᱟᱭᱟ, ᱵᱷᱟᱹᱭ, ᱱᱚᱣᱟ ᱵᱟᱲᱟᱭ ᱫᱚᱨᱠᱟᱨᱚᱜ ᱠᱟᱱᱟ, ᱟᱢ ᱯᱩᱭᱥᱟᱹ ᱠᱟᱨᱚᱱ ᱛᱮ ᱫᱟᱱᱮᱢ ᱮᱢᱟᱭᱟ᱾ ᱱᱚᱝᱠᱟᱛᱮ ᱟᱹᱰᱤ ᱜᱟᱱ ᱡᱤᱱᱤᱥ ᱟᱵᱚ ᱵᱚᱱ ᱧᱮᱞ ᱠᱷᱟᱱ ᱱᱚᱣᱟ ᱠᱚᱵᱚᱱ ᱪᱮᱫ ᱫᱟᱲᱮᱭᱟᱜᱼᱟ, ᱱᱚᱣᱟ ᱫᱚ ᱦᱟᱥᱟ ᱠᱚ ᱤᱫᱤ ᱠᱟᱛᱮ᱾ ᱤᱱᱟᱹ ᱯᱚᱨᱮ ᱢᱮᱱᱟᱜᱼᱟ ᱥᱩᱪᱱᱟ ᱠᱟ ᱚᱫᱷᱤᱠᱟᱨ ᱚᱫᱷᱤᱱᱤᱭᱚᱢ, ᱡᱟᱦᱟᱸ ᱨᱮ ᱰᱤᱯᱞᱤ ᱪᱟᱨᱪᱟ ᱵᱟᱝ ᱦᱩᱭ ᱞᱮᱱᱟ, ᱢᱮᱱᱠᱷᱟᱱ ᱪᱮᱛᱟᱱ ᱪᱮᱛᱟᱱ ᱫᱷᱟᱨᱟ ᱵᱚᱱ ᱪᱟᱨᱪᱟ ᱞᱮᱫᱟ ᱠᱤ ᱱᱚᱣᱟ ᱫᱚ ᱚᱱᱠᱟᱱ ᱚᱫᱷᱤᱱᱤᱭᱚᱢ ᱠᱟᱱᱟ, ᱢᱤᱫᱴᱤᱡ ᱚᱱᱠᱟᱱ ᱫᱟᱲᱮ ᱟᱵᱚ ᱥᱚᱨᱠᱟᱨ ᱮ ᱮᱢ ᱟᱠᱟᱫ ᱵᱚᱱᱟ ᱭᱟ ᱯᱟᱨᱞᱟᱢᱮᱱᱴ ᱮ ᱮᱢ ᱟᱠᱟᱫ ᱵᱚᱱᱟ, ᱢᱮᱱ ᱫᱟᱲᱮᱭᱟᱜᱼᱟ ᱥᱚᱨᱠᱟᱨ ᱫᱚ ᱵᱟᱝᱜᱮ, ᱯᱟᱨᱞᱟᱢᱮᱱᱴ ᱮ ᱮᱢ ᱟᱠᱟᱫ ᱵᱚᱱᱟ, ᱤᱱᱰᱤᱭᱟᱱ ᱠᱚᱱᱥᱴᱤᱴᱤᱭᱩᱥᱚᱱ ᱟᱫᱷᱟᱨ ᱛᱮ ᱟᱵᱚ ᱫᱟᱲᱮ ᱮᱢ ᱟᱠᱟᱫ ᱵᱚᱱᱟᱭ ᱠᱤ ᱟᱵᱚ ᱡᱟᱦᱟᱸ ᱜᱮ ᱯᱩᱭᱥᱟᱹ ᱵᱚᱱ ᱮᱢᱮᱫ, ᱴᱮᱠᱥ ᱵᱚᱱ ᱮᱢᱮᱫ, ᱚᱱᱟ ᱨᱮᱱᱟᱝ ᱪᱮᱫ ᱠᱟᱹᱢᱤ ᱦᱩᱭᱩᱜ ᱠᱟᱱᱟ, ᱚᱠᱟ ᱞᱮᱠᱟ ᱠᱟᱹᱢᱤ ᱦᱩᱭᱩᱜ ᱠᱟᱱᱟ, ᱡᱩᱫᱤ ᱟᱵᱚ ᱪᱷᱮᱛᱨᱮ ᱠᱚᱨᱮ ᱭᱟ ᱡᱟᱦᱟᱸ ᱠᱚᱨᱮ ᱜᱮ ᱦᱩᱭᱩᱜ ᱠᱟᱱᱟ, ᱚᱱᱟ ᱨᱮᱱᱟᱝ ᱟᱵᱚ ᱠᱩᱞᱤ ᱨᱮᱱᱟᱝ ᱫᱟᱲᱮ ᱠᱟᱱᱟ᱾ ᱟᱵᱚ ᱵᱚᱱ ᱠᱩᱞᱤ ᱫᱟᱲᱮᱭᱟᱭᱟ, ᱢᱤᱫᱴᱤᱡ BDO ᱵᱚᱱ ᱠᱩᱞᱤ ᱫᱟᱲᱮᱭᱟᱭᱟ, ᱢᱤᱫᱴᱤᱡ CO ᱵᱚᱱ ᱠᱩᱞᱤ ᱫᱟᱲᱮᱭᱟᱭᱟ, ᱢᱤᱫᱴᱤᱡ ᱯᱚᱧᱪᱟᱭᱮᱛ ᱥᱮᱵᱚᱠ ᱵᱚᱱ ᱠᱩᱞᱤ ᱫᱟᱲᱮᱭᱟᱭᱟ, ᱢᱩᱠᱷᱤᱭᱟᱹ ᱵᱚᱱ ᱠᱩᱞᱤ ᱫᱟᱲᱮᱭᱟᱠᱚᱣᱟ, ᱡᱟᱦᱟᱸ ᱛᱤᱱᱟᱹᱜ ᱜᱮ ᱱᱟᱦᱟᱜ ᱱᱩᱠᱩ ᱢᱟᱱᱮ ᱠᱟᱹᱢᱤ ᱠᱟᱱᱟ ᱠᱚ, ᱠᱟᱹᱢᱤ ᱵᱚᱱ ᱟᱹᱪᱩ ᱟᱠᱟᱫ ᱠᱚᱣᱟ, ᱱᱩᱠᱩ ᱪᱮᱫ ᱠᱚ ᱜᱚᱲᱵᱚᱲᱮᱜᱼᱟ, ᱱᱚᱣᱟ ᱠᱚ ᱱᱚᱣᱟ ᱟᱫᱷᱟᱨ ᱛᱮᱵᱚᱱ ᱠᱩᱞᱤ ᱫᱟᱲᱮᱭᱟᱠᱚᱣᱟ᱾ ᱱᱚᱣᱟ ᱫᱚ ᱡᱚᱠᱷᱚᱱ ᱜᱮ ᱠᱟᱜᱚᱡᱽ ᱦᱤᱡᱩᱜᱼᱟ, ᱱᱚᱣᱟ ᱫᱚ ᱮᱵᱷᱤᱰᱮᱱᱥ ᱵᱮᱱᱟᱜᱼᱟ᱾ ᱮᱱᱠᱷᱟᱱ ᱱᱚᱣᱟ ᱮᱵᱷᱤᱰᱮᱱᱥ ᱟᱹᱰᱤ ᱤᱢᱯᱚᱨᱴᱮᱱᱴ᱾ ᱮᱱᱠᱷᱟᱱ ᱱᱚᱣᱟ ᱥᱩᱪᱱᱟ ᱠᱟ ᱚᱫᱷᱤᱠᱟᱨ ᱚᱫᱷᱤᱱᱤᱭᱚᱢ 2005 ᱫᱷᱟᱨᱟ ᱛᱮ ᱟᱵᱚ ᱱᱚᱣᱟ ᱨᱮᱱᱟᱜ ᱯᱨᱟᱣᱫᱷᱟᱱ ᱮ ᱮᱢ ᱟᱠᱟᱫ ᱵᱚᱱᱟ᱾ ᱴᱷᱤᱠ ᱜᱮᱭᱟ? ᱱᱚᱣᱟ ᱠᱚᱫᱚ ᱚᱫᱷᱤᱱᱤᱭᱚᱢ ᱠᱟᱱᱟ, ᱥᱚᱝᱥᱚᱫ ᱠᱚ ᱵᱮᱱᱟᱣ ᱟᱠᱟᱫᱼᱟ᱾ ᱴᱷᱤᱠ ᱜᱮᱭᱟ? ᱟᱨ ᱟᱹᱰᱤ ᱜᱟᱱ ᱮᱠᱴ ᱢᱮᱱᱟᱜᱼᱟ ᱡᱟᱦᱟᱸ ᱫᱚ ᱥᱚᱝᱥᱚᱫ ᱫᱚ ᱵᱟᱠᱚ ᱵᱮᱱᱟᱣ ᱟᱠᱟᱫ, ᱮᱠᱡᱤᱥᱴᱤᱝ ᱞᱚ ᱠᱟᱱᱟ᱾ ᱴᱷᱤᱠ ᱜᱮᱭᱟ? ᱚᱱᱟ ᱠᱟᱹᱡ ᱪᱮᱫ ᱠᱟᱹᱡ ᱪᱮᱫᱚᱜ ᱯᱮ ᱱᱟᱦᱟᱜ ᱛᱟᱵᱚᱱ ᱟᱯᱮ ᱟᱯᱮ ᱛᱮᱦᱚᱸ᱾ ᱮᱱᱠᱷᱟᱱ ᱱᱚᱝᱠᱟᱛᱮ ᱱᱚᱣᱟ ᱚᱫᱷᱤᱱᱤᱭᱚᱢ ᱠᱚᱨᱮᱱᱟᱜ ᱟᱵᱚ ᱵᱚᱱ ᱤᱭᱩᱡᱽ ᱫᱟᱲᱮᱭᱟᱜᱼᱟ᱾ RTI ᱚᱞ ᱠᱟᱛᱮ BDO ᱵᱚᱱ ᱚᱞᱮᱭᱟ ᱠᱤ ᱱᱚᱣᱟ ᱯᱨᱚᱡᱮᱠᱴ ᱨᱮ ᱛᱤᱱᱟᱹᱜ ᱯᱩᱭᱥᱟᱹ ᱠᱷᱚᱨᱪᱟ ᱟᱠᱟᱱᱟ, ᱚᱱᱟ ᱨᱮᱱᱟᱜ ᱯᱩᱨᱟᱹ ᱰᱤᱴᱮᱞ ᱮᱢᱚᱜ ᱢᱮ, ᱩᱱᱤ ᱵᱷᱮᱡᱟᱭᱟ, ᱟᱪᱪᱷᱟ, ᱟᱞᱮ ᱟᱹᱛᱩ ᱨᱮᱱᱟᱜ ᱨᱳᱰ ᱵᱮᱱᱟᱣ ᱟᱠᱟᱱᱟ, ᱨᱳᱰ ᱭᱳᱡᱽᱱᱟ ᱥᱚᱝᱠᱷᱭᱟ ᱱᱤᱱᱟᱹᱜ ᱠᱟᱱᱟ, ᱱᱚᱣᱟ ᱭᱳᱡᱽᱱᱟ ᱥᱚᱝᱠᱷᱭᱟ ᱛᱤᱱᱟᱹᱜ ᱠᱷᱚᱨᱪᱟ ᱟᱠᱟᱱᱟ, ᱪᱮᱫ ᱪᱮᱫ ᱠᱤᱨᱤᱧ ᱟᱠᱟᱱᱟ, ᱛᱤᱱᱟᱹᱜ ᱚᱠᱟ ᱠᱷᱚᱱ ᱠᱤᱨᱤᱧ ᱟᱠᱟᱱᱟ, ᱚᱱᱟ ᱰᱤᱴᱮᱞ ᱮᱢᱚᱜ ᱢᱮ, ᱩᱱᱤ ᱮᱢ ᱦᱩᱭᱟᱭᱟ, ᱢᱩᱠᱷᱤᱭᱟᱹᱢ ᱵᱷᱮᱡᱟᱭᱟ, ᱢᱩᱠᱷᱤᱭᱟᱹ ᱮᱢ ᱦᱩᱭᱟᱭᱟ᱾ ᱡᱮᱛᱮ ᱥᱩᱪᱱᱟ ᱯᱚᱫᱟᱫᱷᱤᱠᱟᱨᱤ ᱢᱮᱱᱟᱜ ᱠᱚᱣᱟ ᱱᱟᱦᱟᱜ, ᱟᱞᱟᱜᱽ ᱟᱞᱟᱜᱽ ᱡᱮᱛᱮ ᱵᱤᱵᱷᱟᱜᱽ ᱨᱮ ᱥᱩᱪᱱᱟ ᱚᱫᱷᱤᱠᱟᱨᱤ ᱢᱤᱫᱴᱤᱡ ᱠᱟᱛᱮ ᱠᱚ ᱛᱟᱦᱮᱱᱟ᱾ ᱵᱷᱟᱨᱚᱛ ᱫᱤᱥᱚᱢ ᱨᱮ ᱱᱚᱣᱟ ᱟᱹᱰᱤ ᱢᱟᱨᱟᱝ ᱚᱱᱟ ᱯᱷᱟᱭᱫᱟ ᱦᱩᱭᱱᱟ ᱠᱤ ᱥᱩᱪᱱᱟ ᱠᱟ ᱚᱫᱷᱤᱠᱟᱨ ᱯᱚᱨᱮ ᱢᱤᱫᱴᱤᱡ ᱦᱚᱲ ᱚᱱᱟ ᱥᱩᱪᱱᱟ ᱞᱟᱹᱜᱤᱫ ᱥᱯᱮᱥᱟᱞ ᱠᱚ ᱫᱚᱦᱚ ᱠᱟᱭᱟ ᱡᱮᱛᱮ ᱵᱤᱵᱷᱟᱜᱽ ᱨᱮ᱾ ᱚᱱᱠᱟᱜᱮ ᱚᱱᱩᱥᱩᱪᱤᱛ ᱡᱚᱱᱡᱟᱛᱤ ᱮᱵᱚᱝ ᱚᱱᱩᱥᱩᱪᱤᱛ ᱡᱟᱛᱤ ᱚᱛᱛᱟᱪᱟᱨ ᱱᱤᱨᱳᱫᱷᱚᱠ ᱚᱫᱷᱤᱱᱤᱭᱚᱢ, ᱢᱟᱱᱮ ᱮᱴᱨᱚᱥᱤᱴᱤ ᱮᱠᱴ, ᱢᱟᱱᱮ ᱟᱵᱚ ᱡᱟᱦᱟᱸᱭ ᱮᱜᱮᱨ ᱵᱟᱭ ᱫᱟᱲᱮᱭᱟᱵᱚᱱᱟ, ᱟᱵᱚ ᱥᱟᱶ ᱜᱟᱞᱟᱛ ᱵᱮᱵᱷᱟᱨ ᱵᱟᱭ ᱫᱟᱲᱮᱭᱟᱜᱼᱟ, ᱚᱢᱟᱱᱚᱵᱤᱭᱚ ᱵᱮᱵᱷᱟᱨ ᱵᱟᱭ ᱫᱟᱲᱮᱭᱟᱜᱼᱟ, ᱢᱚᱛᱞᱚᱵ ᱢᱟᱹᱱᱢᱤ ᱞᱮᱠᱟ ᱠᱷᱚᱱ ᱡᱩᱫᱤ ᱫᱟᱹᱱᱢᱤ ᱞᱮᱠᱟᱭ ᱵᱮᱵᱷᱟᱨᱟ, ᱮᱜᱮᱨ ᱵᱚᱱᱟᱭ, ᱜᱟᱹᱞᱤ ᱜᱟᱞᱚᱪᱟᱭ, ᱮᱱᱠᱷᱟᱱ ᱟᱵᱚ ᱱᱚᱣᱟ ᱟᱫᱷᱟᱨ ᱛᱮ ᱩᱱᱤ ᱪᱮᱛᱟᱱ ᱨᱮ ᱠᱟᱹᱱᱩᱱ ᱢᱮᱱᱟᱜᱼᱟ, ᱟᱵᱚ ᱱᱚᱣᱟ ᱟᱫᱷᱟᱨ ᱛᱮ ᱡᱩᱫᱤ ᱵᱚᱱ ᱠᱮᱥ ᱟᱭᱟ, ᱮᱱᱠᱷᱟᱱ ᱫᱚ ᱩᱱᱤ ᱫᱚ ᱛᱩᱨᱟᱱᱛ ᱥᱟᱵ ᱠᱟᱛᱮ ᱠᱚ ᱤᱫᱤᱭᱮᱭᱟ, ᱟᱭᱟᱜ ᱩᱪᱪᱚ ᱞᱮᱵᱮᱞ ᱚᱫᱷᱤᱠᱟᱨᱤ ᱩᱱᱤᱭᱟᱜ ᱡᱟᱸᱪ ᱟᱭ᱾ ᱱᱚᱣᱟ ᱨᱮᱱᱟᱜ ᱯᱨᱟᱣᱫᱷᱟᱱ ᱢᱮᱱᱟᱜᱼᱟ᱾ ᱟᱨ ᱱᱚᱣᱟ ᱡᱩᱫᱤ ᱵᱚᱱ, ᱱᱚᱣᱟ ᱠᱚᱵᱚᱱ ᱥᱟᱹᱦᱤ ᱛᱟᱹᱨᱤ ᱠᱚ ᱞᱟᱭᱤᱠ ᱨᱮᱵᱚᱱ ᱤᱢᱯᱞᱤᱢᱮᱱᱴᱟ, ᱢᱤᱫᱴᱤᱡ ᱞᱤᱰᱟᱨ ᱯᱨᱚᱵᱞᱮᱢ ᱜᱮ ᱵᱟᱭ, ᱢᱟᱱᱮ ᱞᱤᱰᱟᱨ ᱩᱱᱟᱹᱜ ᱠᱮᱴᱮᱡ ᱞᱤᱰᱟᱨ ᱮ ᱵᱮᱱᱟᱜᱼᱟ, ᱟᱹᱞᱤᱧᱟᱜ ᱮᱠᱥᱯᱤᱨᱤᱭᱮᱱᱥ ᱢᱮᱱᱟᱜᱼᱟ, ᱩᱱᱟᱹᱜ ᱠᱮᱴᱮᱡ ᱞᱤᱰᱟᱨ ᱮ ᱵᱮᱱᱟᱜᱼᱟ ᱠᱤ ᱩᱱᱤ ᱡᱮᱛᱮ ᱦᱚᱲ ᱥᱟᱢᱟᱝ ᱨᱮ ᱨᱚᱲ ᱫᱟᱲᱮᱭᱟᱜᱼᱟᱭ, ᱡᱮᱛᱮ ᱦᱚᱲ ᱥᱟᱢᱟᱝ ᱨᱮ ᱢᱮᱱ ᱫᱟᱲᱮᱭᱟᱜᱼᱟᱭ, ᱢᱟᱱᱮ ᱩᱱᱤ ᱩᱱᱟᱹᱜ ᱚᱫᱷᱤᱠᱟᱨ ᱡᱩᱫᱤ ᱱᱚᱣᱟ ᱠᱚ ᱪᱮᱫ ᱞᱮᱠᱷᱟᱱ᱾ ᱤᱥᱠᱮ ᱵᱟᱫ ᱫᱚᱦᱲᱟ 19 ᱱᱚᱢᱵᱚᱨ ᱨᱮᱵᱚᱱ ᱯᱟᱲᱦᱟᱣ ᱠᱮᱜᱼᱟ ᱟᱱᱛᱚᱨᱨᱟᱥᱴᱨᱤᱭᱚ ᱟᱹᱫᱤᱵᱟᱹᱥᱤ ᱚᱫᱷᱤᱠᱟᱨ ᱮᱵᱚᱝ ᱢᱟᱱᱚᱵ ᱚᱫᱷᱤᱠᱟᱨ ᱵᱟᱨᱮ ᱛᱮᱦᱚᱸ ᱠᱟᱹᱡ ᱵᱚᱱ ᱪᱟᱨᱪᱟ ᱧᱚᱜ ᱠᱮᱜᱼᱟ᱾ ᱟᱨ ᱱᱚᱣᱟ ᱛᱚ ᱰᱷᱮᱨ ᱜᱮ ᱱᱟᱦᱟᱜ 46 ᱡᱟᱦᱟᱸ ᱟᱨᱴᱤᱠᱞᱥ ᱢᱮᱱᱟᱜᱼᱟ, ᱚᱱᱟ ᱟᱨᱴᱤᱠᱞᱥ ᱤᱫᱤ ᱠᱟᱛᱮ ᱡᱮᱛᱮ ᱞᱤᱧ ᱞᱟᱹᱭᱟᱫ ᱯᱮᱭᱟ ᱡᱟᱦᱟᱸ ᱪᱮᱫ ᱪᱮᱫ ᱚᱫᱷᱤᱠᱟᱨ ᱢᱮᱱᱟᱜᱼᱟ, ᱟᱵᱚᱣᱟᱜ ᱯᱩᱨᱟᱹ ᱤᱱᱴᱟᱨᱱᱮᱥᱱᱟᱞ ᱚᱫᱷᱤᱠᱟᱨ ᱪᱮᱫ ᱞᱮᱠᱟ ᱠᱟᱱᱟ ᱟᱹᱫᱤᱵᱟᱹᱥᱤ ᱠᱚᱣᱟᱜ, ᱱᱚᱣᱟ ᱤᱫᱤ ᱠᱟᱛᱮ ᱛᱤᱧ ᱞᱟᱹᱭᱟᱫ ᱯᱮᱭᱟ᱾ ᱟᱨ ᱡᱟᱦᱟᱸᱭ ᱠᱚ ᱡᱩᱫᱤ ᱵᱟᱯᱮ ᱛᱟᱦᱮᱸ ᱮᱱᱠᱷᱟᱱ ᱱᱟᱦᱟᱜ ᱵᱟᱹᱞᱤᱧ ᱢᱮᱱ ᱫᱟᱲᱮᱭᱟᱜᱼᱟ᱾ ᱯᱩᱨᱟᱹ ᱵᱚᱱ ᱪᱮᱥᱴᱟᱭᱟ᱾ ᱦᱚᱸ, ᱦᱤᱭᱩᱢᱮᱱ, ᱢᱟᱱᱮ ᱢᱟᱱᱚᱵ ᱚᱫᱷᱤᱠᱟᱨ ᱫᱚ ᱱᱟᱦᱟᱜ ᱩᱱᱟᱹᱜ ᱵᱮᱥ ᱴᱷᱤᱠ ᱫᱚ ᱵᱟᱵᱚᱱ ᱪᱟᱨᱪᱟ ᱞᱮᱫᱟ, ᱢᱮᱱᱠᱷᱟᱱ ᱟᱹᱫᱤᱵᱟᱹᱥᱤᱭᱟᱜ ᱚᱫᱷᱤᱠᱟᱨ, ᱤᱱᱰᱤᱡᱤᱱᱟᱥ ᱨᱟᱭᱤᱴᱥ ᱡᱟᱦᱟᱸ ᱢᱮᱱᱟᱜᱼᱟ, ᱱᱚᱣᱟ ᱫᱚ ᱱᱟᱦᱟᱜ ᱢᱚᱴᱟᱢᱩᱴᱤ ᱵᱮᱥ ᱜᱮᱵᱚᱱ ᱪᱟᱨᱪᱟ ᱠᱮᱜᱼᱟ᱾ ᱟᱨ ᱥᱚᱝᱭᱩᱠᱛ ᱨᱟᱥᱴᱨ ᱱᱚᱣᱟ ᱫᱚ ᱜᱷᱳᱥᱱᱟ ᱠᱟᱱᱟ, ᱡᱟᱦᱟᱸ ᱨᱮ 193 ᱠᱟᱱᱴᱨᱤ, ᱢᱟᱱᱮ 193 ᱥᱴᱮᱴᱥ ᱢᱮᱱᱟᱜ ᱠᱚᱣᱟ᱾ ᱟᱵᱚ ᱱᱚᱣᱟ ᱢᱤᱫᱴᱤᱡ ᱱᱟᱦᱟᱜ ᱩᱭᱦᱟᱹᱨ ᱯᱮ, ᱡᱚᱠᱷᱚᱱ ᱤᱱᱴᱟᱨᱱᱮᱥᱱᱟᱞ ᱞᱮᱵᱮᱞ ᱨᱮᱵᱚᱱ ᱜᱟᱞᱢᱟᱨᱟᱜᱼᱟ, ᱮᱱᱠᱷᱟᱱ ᱫᱚ ᱠᱟᱱᱴᱨᱤ ᱫᱚ ᱵᱟᱵᱚᱱ ᱢᱮᱱᱟ, ᱩᱱ ᱡᱚᱠᱷᱚᱱ ᱫᱚ ᱥᱴᱮᱴᱥ ᱵᱚᱱ ᱢᱮᱱᱟ, ᱴᱷᱤᱠᱟ? ᱟᱨ ᱵᱷᱟᱨᱚᱛ ᱫᱤᱥᱚᱢ ᱨᱮᱱᱟᱜ ᱵᱚᱱ ᱜᱟᱞᱢᱟᱨᱟᱜᱼᱟ, ᱩᱱ ᱡᱚᱠᱷᱚᱱ ᱫᱚ ᱱᱟᱦᱟᱜ ᱢᱮᱱᱟ ᱵᱚᱱ ᱠᱟᱱᱴᱨᱤ᱾ ᱟᱨ ᱤᱱᱴᱟᱨᱱᱮᱥᱱᱟᱞ ᱞᱮᱵᱮᱞ ᱨᱮᱵᱚᱱ ᱜᱟᱞᱢᱟᱨᱟᱜᱼᱟ, 193 ᱥᱴᱮᱴᱥ, ᱱᱚᱝᱠᱟ ᱠᱚ ᱜᱟᱞᱢᱟᱨᱟᱜᱼᱟ᱾ ᱥᱴᱮᱴᱥ, ᱫᱮᱴ ᱢᱤᱱ ᱢᱤᱫᱴᱤᱡ ᱠᱟᱱᱴᱨᱤ ᱠᱟᱱᱟ, ᱚᱱᱟ ᱫᱚ ᱚᱱᱠᱟ ᱠᱚ ᱜᱟᱞᱢᱟᱨᱟᱜᱼᱟ᱾ ᱠᱟᱹᱱᱩᱱᱤ ᱵᱷᱟᱥᱟ ᱛᱮᱫᱚ ᱥᱴᱮᱴᱥ ᱠᱚ ᱢᱮᱛᱟᱜᱟᱜᱼᱟ ᱠᱚ, ᱢᱤᱫᱴᱤᱡ ᱠᱟᱱᱴᱨᱤ ᱫᱚ ᱥᱴᱮᱴᱥ ᱦᱚᱸᱠᱚ ᱢᱮᱛᱟᱜᱟᱜᱼᱟ, ᱥᱴᱮᱴ, ᱡᱟᱦᱟᱸᱭᱟᱜ ᱵᱷᱩᱜᱳᱞᱤᱠ ᱵᱷᱟᱜᱽ ᱢᱮᱱᱟᱜᱼᱟ, ᱦᱚᱲ ᱢᱮᱱᱟᱜ ᱠᱚᱣᱟ, ᱠᱷᱟᱱᱤᱡᱽ ᱥᱚᱢᱯᱚᱫᱟ ᱢᱮᱱᱟᱜᱼᱟ, ᱡᱚᱞ ᱡᱚᱝᱜᱚᱞ ᱡᱚᱢᱤᱱ ᱢᱮᱱᱟᱜᱼᱟ, ᱟᱹᱰᱤ ᱜᱟᱱ ᱡᱤᱱᱤᱥ ᱢᱮᱱᱟᱜᱼᱟ, ᱡᱟᱦᱟᱸᱛᱮ ᱥᱴᱮᱴᱥ ᱵᱮᱱᱟᱜᱼᱟ ᱭᱟ ᱢᱤᱫᱴᱤᱡ ᱫᱤᱥᱚᱢ ᱵᱮᱱᱟᱜᱼᱟ᱾ ᱱᱚᱝᱠᱟᱛᱮ ᱤᱱᱴᱟᱨᱱᱮᱥᱱᱟᱞ ᱞᱮᱵᱮᱞ ᱨᱮᱫᱚ ᱱᱚᱝᱠᱟ ᱠᱚ ᱞᱟᱹᱭᱟ᱾ ᱟᱫᱚ ᱱᱚᱣᱟ ᱫᱚ ᱥᱚᱝᱭᱩᱠᱛ ᱨᱟᱥᱴᱨ ᱡᱟᱦᱟᱸ ᱡᱮᱛᱮ ᱯᱟᱸᱪᱴᱤ, ᱱᱚᱣᱟ ᱵᱚᱱ ᱯᱟᱲᱦᱟᱣ ᱠᱮᱜᱼᱟ ᱠᱤ ᱯᱟᱸᱪᱴᱤ ᱣᱟᱨᱞᱰ ᱨᱮ ᱡᱮᱛᱮ ᱠᱷᱚᱱ ᱢᱟᱨᱟᱝ ᱥᱚᱝᱥᱛᱷᱟ ᱢᱮᱱᱟᱜ ᱠᱚᱣᱟ, ᱡᱟᱦᱟᱸᱭ ᱠᱚ ᱡᱮᱛᱮ ᱱᱩᱠᱩ 193 ᱠᱟᱱᱴᱨᱤᱥ ᱟᱜ ᱢᱤᱫ ᱠᱟᱛᱮ, ᱟᱪᱟᱨ ᱢᱤᱫ, ᱵᱤᱪᱟᱹᱨ ᱢᱤᱫ ᱠᱟᱛᱮ, ᱦᱚᱠ ᱨᱮᱱᱟᱝ, ᱚᱫᱷᱤᱠᱟᱨ ᱨᱮᱱᱟᱝ ᱤᱫᱤ ᱠᱟᱛᱮ ᱠᱚ ᱜᱟᱞᱢᱟᱨᱟᱜᱼᱟ᱾ ᱟᱨ ᱱᱩᱠᱩ ᱠᱚ ᱞᱟᱹᱭ ᱟᱠᱚᱣᱟ ᱠᱚ, ᱪᱮᱫ ᱟᱠᱚᱣᱟ ᱠᱚ, ᱱᱚᱝᱠᱟᱛᱮ ᱱᱚᱣᱟ ᱨᱮᱱᱟᱝ ᱯᱨᱟᱣᱫᱷᱟᱱ ᱢᱮᱱᱟᱜᱼᱟ᱾ ᱤᱱᱟᱹ ᱯᱚᱨᱮ ᱵᱚᱱ ᱜᱟᱞᱢᱟᱨᱟᱣ ᱞᱮᱫᱟ, ᱪᱟᱨᱪᱟ ᱞᱮᱫᱟ ᱵᱚᱱ ᱣᱚᱱ ᱚᱫᱷᱤᱠᱟᱨ ᱠᱟᱹᱱᱩᱱ ᱡᱟᱦᱟᱸ ᱢᱮᱱᱟᱜᱼᱟ, ᱯᱷᱚᱨᱮᱥᱴ ᱨᱟᱭᱤᱴ ᱮᱠᱴ ᱡᱟᱦᱟᱸ ᱢᱮᱱᱟᱜᱼᱟ, ᱱᱚᱣᱟ ᱨᱮ ᱟᱹᱰᱤ ᱵᱮᱥ ᱫᱚ ᱰᱤᱥᱠᱟᱥ ᱵᱟᱝ ᱦᱩᱭ ᱞᱮᱱᱟ, ᱞᱮᱠᱤᱱ ᱛᱮᱦᱮᱧ ᱠᱟᱹᱡ ᱞᱤᱧ ᱰᱤᱥᱠᱟᱥ ᱛᱚᱨᱟᱭᱟ᱾ ᱯᱷᱚᱨᱮᱥᱴ ᱨᱟᱭᱤᱴ ᱮᱠᱴ ᱨᱮ ᱜᱨᱟᱢ ᱥᱟᱵᱷᱟ ᱦᱚᱸ ᱚᱫᱷᱤᱠᱟᱨ ᱢᱮᱱᱟᱜᱼᱟ᱾ ᱵᱷᱟᱨᱚᱛᱟᱜ ᱥᱚᱝᱵᱤᱫᱷᱟᱱ ᱨᱮ ᱱᱚᱣᱟ ᱫᱚᱥᱟᱨ ᱱᱚᱢᱵᱚᱨ ᱨᱮ ᱢᱮᱱᱟᱜᱼᱟ᱾ ᱢᱤᱫᱴᱤᱡ ᱢᱟ ᱵᱷᱟᱨᱚᱛᱟᱜ ᱥᱚᱝᱵᱤᱫᱷᱟᱱ ᱨᱮ ᱜᱨᱟᱢ ᱥᱟᱵᱷᱟ ᱡᱤᱠᱟᱹᱨ ᱢᱮᱱᱟᱜᱼᱟ, ᱤᱱᱟᱹ ᱵᱟᱫ ᱠᱟᱹᱱᱩᱱ ᱟᱫᱷᱟᱨ ᱛᱮᱫᱚ ᱱᱚᱣᱟ ᱣᱚᱱ ᱚᱫᱷᱤᱠᱟᱨ ᱨᱮ ᱜᱨᱟᱢ ᱥᱟᱵᱷᱟ ᱫᱟᱲᱮ ᱢᱮᱱᱟᱜᱼᱟ᱾ ᱱᱚᱰᱮ ᱫᱚ not only ᱜᱨᱟᱢ ᱥᱟᱵᱷᱟ ᱫᱟᱲᱮ, ᱱᱚᱰᱮ ᱫᱚ ᱥᱚᱝᱭᱩᱠᱛ ᱜᱨᱟᱢ ᱥᱟᱵᱷᱟ ᱫᱟᱲᱮ ᱦᱚᱸ ᱢᱮᱱᱟᱜᱼᱟ᱾ ᱢᱟᱱᱮ ᱯᱩᱲᱥᱤ ᱟᱠᱷᱲᱟ ᱡᱟᱦᱟᱸ ᱵᱚᱱ ᱢᱮᱛᱟᱜᱟᱜ ᱠᱟᱱᱟ, ᱯᱩᱲᱥᱤ ᱟᱠᱷᱲᱟ ᱡᱟᱦᱟᱸ ᱵᱚᱱ ᱢᱮᱛᱟᱜ ᱠᱟᱱᱟ, ᱥᱚᱝᱭᱩᱠᱛ ᱜᱨᱟᱢ ᱥᱟᱵᱷᱟ ᱨᱮᱱᱟᱝ ᱫᱟᱲᱮ ᱢᱮᱱᱟᱜᱼᱟ᱾ ᱟᱨ ᱱᱚᱣᱟ ᱫᱚ ᱵᱩᱨᱩ ᱦᱟᱨᱟ ᱡᱟᱦᱟᱸ ᱵᱚᱱ ᱦᱟᱨᱟ ᱫᱚᱦᱚ, ᱨᱟᱠᱷᱟ ᱫᱚᱦᱚᱭᱟᱵᱚᱱ, ᱮᱱᱠᱷᱟᱱ ᱚᱱᱟ ᱢᱤᱫᱴᱤᱡ ᱟᱹᱛᱩ ᱛᱮᱫᱚ ᱵᱟᱭ ᱨᱟᱠᱷᱟ ᱫᱚᱦᱚ ᱫᱟᱲᱮᱭᱟᱜᱼᱟ᱾ ᱛᱚ ᱚᱱᱟ ᱢᱟ ᱟᱞᱟᱜᱽ ᱟᱞᱟᱜᱽ ᱟᱹᱛᱩ, ᱡᱟᱦᱟᱸ ᱞᱮᱠᱟ ᱟᱞᱮ ᱱᱚᱰᱮ ᱩᱠᱟᱹᱢ ᱵᱩᱨᱩ ᱢᱮᱱᱟᱜᱼᱟ, ᱮᱱᱠᱷᱟᱱ ᱱᱚᱣᱟ ᱫᱚ ᱩᱠᱟᱹᱢ ᱟᱹᱛᱩ, ᱛᱟᱞᱥᱟ ᱟᱹᱛᱩ, ᱵᱷᱩᱸᱰᱤᱰᱤ ᱟᱹᱛᱩ, ᱠᱩᱫᱟᱹᱫᱟ ᱟᱹᱛᱩ, ᱢᱟᱨᱪᱟ ᱦᱚᱸ ᱠᱟᱹᱡ ᱠᱟᱹᱡ ᱢᱮᱥᱟ ᱢᱮᱱᱟᱜ ᱠᱚᱣᱟ, ᱤᱥᱠᱮ ᱵᱟᱫ ᱰᱟᱹᱰᱤ, ᱵᱷᱤᱛᱚᱨ ᱰᱟᱹᱰᱤ, ᱵᱟᱦᱟᱨ ᱰᱟᱹᱰᱤ, ᱪᱟᱝᱜᱽᱨᱟᱹ ᱟᱨ ᱦᱟᱠᱮᱜᱚᱲᱟ᱾ ᱟᱨ ᱱᱩᱠᱩ ᱠᱚ ᱦᱚᱛᱮ ᱢᱤᱫᱴᱤᱡ ᱟᱞᱟᱜᱽ ᱟᱞᱟᱜᱽ ᱜᱨᱟᱢ ᱥᱟᱵᱷᱟ ᱠᱟᱱᱟ ᱠᱚ, ᱢᱮᱱᱠᱷᱟᱱ ᱱᱩᱠᱩᱣᱟᱜ ᱢᱤᱫᱴᱤᱡ ᱥᱚᱝᱭᱩᱠᱛ ᱜᱨᱟᱢ ᱥᱟᱵᱷᱟ ᱢᱮᱱᱟᱜᱼᱟ᱾ ᱟᱨ ᱱᱚᱣᱟ ᱫᱚ ᱯᱷᱚᱨᱮᱥᱴ ᱨᱟᱭᱤᱴ ᱮᱠᱴ ᱟᱫᱷᱟᱨ ᱛᱮ ᱢᱟᱱᱟᱣ ᱵᱟᱛᱟᱣ ᱢᱮᱱᱟᱜᱼᱟ ᱥᱚᱨᱠᱟᱨ᱾ ᱟᱨ ᱱᱩᱠᱩ ᱜᱨᱟᱢ ᱥᱟᱵᱷᱟ ᱴᱷᱮᱱ ᱠᱷᱚᱱ ᱯᱟᱨᱢᱤᱥᱚᱱ ᱠᱟᱛᱮ ᱜᱮ ᱡᱟᱦᱟᱱᱟᱜ ᱟᱡ ᱡᱩᱫᱤ ᱫᱟᱨᱮ ᱤᱫᱤ ᱥᱟᱱᱟᱭᱮ ᱠᱟᱱᱟ, ᱭᱟ ᱡᱟᱦᱟᱸᱭ ᱦᱚᱲ ᱦᱚᱸ ᱫᱟᱨᱮ ᱢᱟᱜ ᱥᱟᱱᱟᱭᱮ ᱠᱟᱱᱟ, ᱢᱟᱱ ᱞᱤᱭᱟᱹ ᱤᱧᱟᱹᱜ ᱚᱲᱟᱜ ᱨᱮᱱᱟᱜ ᱵᱮᱱᱟᱣ ᱨᱮᱱᱟᱜ ᱢᱮᱱᱟᱜᱼᱟ, ᱮᱱᱠᱷᱟᱱ ᱫᱚ ᱡᱟᱦᱟᱸ ᱛᱤᱱᱟᱹᱝ ᱜᱮ ᱚᱱᱟ ᱵᱩᱨᱩ ᱨᱮᱱᱟᱝ ᱞᱟᱵᱷ ᱫᱚ ᱮᱠᱞᱟ ᱛᱮᱫᱚ ᱪᱮᱫ ᱦᱚᱸ ᱵᱟᱹᱧ ᱰᱤᱥᱟᱭᱤᱰᱟ, ᱚᱱᱟ ᱫᱚ ᱥᱚᱝᱭᱩᱠᱛ ᱜᱨᱟᱢ ᱥᱟᱵᱷᱟ ᱛᱮ ᱰᱤᱥᱟᱭᱤᱰᱚᱜᱼᱟ᱾ ᱟᱨ ᱚᱸᱰᱮ ᱠᱷᱚᱱ ᱣᱚᱱ ᱩᱯᱚᱡᱽ ᱡᱟᱦᱟᱸ ᱜᱮ ᱢᱮᱱᱟᱜᱼᱟ, ᱪᱷᱳᱴᱟ ᱪᱷᱳᱴᱟ ᱥᱟᱦᱟᱱ ᱠᱚ ᱡᱟᱦᱟᱸ ᱜᱮ ᱱᱟᱦᱟᱜ ᱢᱮᱱᱟᱜᱼᱟ, ᱚᱱᱟ ᱥᱩᱨ ᱥᱟᱰᱜᱮ ᱨᱤᱱ ᱦᱚᱲ ᱜᱮ ᱚᱱᱟ ᱫᱚᱠᱚ ᱤᱭᱩᱡᱽ ᱫᱟᱲᱮᱭᱟᱜᱼᱟ᱾ ᱩᱱᱠᱩ ᱴᱷᱮᱱ ᱠᱷᱚᱱ ᱯᱟᱨᱢᱤᱥᱚᱱ ᱦᱟᱛᱟᱣ ᱠᱟᱛᱮᱫ ᱜᱮ ᱵᱟᱦᱨᱮ ᱨᱤᱱᱤᱡ ᱦᱚᱲᱮ ᱤᱫᱤ ᱫᱟᱲᱮᱭᱟᱜᱼᱟ᱾ ᱡᱩᱫᱤ ᱩᱱᱠᱩ ᱵᱟᱭ ᱠᱩᱞᱤ ᱠᱚᱣᱟ, ᱵᱟᱭ ᱵᱩᱡᱷᱟᱹᱣ ᱠᱚᱣᱟ, ᱮᱱᱠᱷᱟᱱ ᱩᱱᱤ ᱫᱚ ᱵᱟᱭ ᱤᱫᱤ ᱫᱟᱲᱮᱭᱟᱜᱼᱟ᱾ ᱱᱚᱣᱟ ᱯᱨᱟᱣᱫᱷᱟᱱ ᱢᱮᱱᱟᱜᱼᱟ᱾ ᱤᱵᱷᱮᱱ ᱯᱷᱚᱨᱮᱥᱴ ᱨᱟᱭᱤᱴ ᱮᱠᱴ ᱨᱮ ᱡᱟᱦᱟᱸ ᱡᱟᱦᱮᱨ ᱵᱚᱸᱜᱟ, ᱡᱟᱦᱮᱨ ᱠᱚ ᱛᱟᱵᱚᱱ ᱢᱮᱱᱟᱜᱼᱟ, ᱯᱷᱚᱨᱮᱥᱴ ᱦᱟᱥᱟ ᱨᱮ ᱛᱟᱦᱮᱱᱟ, ᱠᱟᱨᱚᱱ ᱚᱱᱟ ᱫᱚ ᱯᱷᱚᱨᱮᱥᱴ ᱨᱟᱭᱤᱴ ᱮᱠᱴ ᱟᱫᱷᱟᱨ ᱛᱮᱜᱮ ᱟᱵᱚᱣᱟᱜ ᱠᱟᱥᱴᱚᱢᱟᱨᱤ ᱨᱟᱭᱤᱴᱥ ᱠᱟᱱᱟ ᱠᱤ ᱚᱱᱟ ᱡᱟᱭᱜᱟ ᱠᱚᱨᱮ ᱣᱟᱱ ᱚᱫᱷᱤᱠᱟᱨ, ᱱᱚᱣᱟ ᱠᱟᱹᱱᱩᱱ ᱫᱟᱨᱟ ᱛᱮ ᱟᱵᱚ ᱡᱟᱦᱮᱨ ᱵᱚᱱ ᱵᱮᱱᱟᱣ ᱫᱟᱲᱮᱭᱟᱜᱼᱟ, ᱟᱨᱚ ᱡᱟᱦᱟᱸ ᱜᱮ ᱵᱚᱸᱜᱟ ᱵᱩᱨᱩ ᱛᱷᱟᱱ ᱠᱚᱵᱚᱱ ᱵᱮᱱᱟᱣ ᱫᱟᱲᱮᱭᱟᱜᱼᱟ, ᱱᱚᱣᱟ ᱟᱫᱷᱟᱨ ᱛᱮᱵᱚᱱ ᱵᱮᱱᱟᱣ ᱫᱟᱲᱮᱭᱟᱜᱼᱟ᱾ ᱥᱚᱨᱠᱟᱨ ᱚᱱᱟ ᱛᱩᱨᱟᱹᱱᱛ ᱮ ᱮᱠᱥᱮᱯᱴᱟ ᱟᱨ ᱵᱟᱝ ᱚᱱᱟ ᱞᱟᱹᱜᱤᱫ ᱭᱳᱡᱽᱱᱟ ᱠᱚᱦᱚᱸ ᱛᱩᱨᱟᱹᱱᱛ ᱮ ᱮᱢᱚᱜᱼᱟ ᱱᱚᱣᱟ ᱣᱟᱱ ᱚᱫᱷᱤᱠᱟᱨ ᱚᱫᱷᱤᱱᱤᱭᱚᱢ ᱠᱟᱹᱱᱩᱱ ᱛᱮ᱾ ᱱᱚᱣᱟ ᱫᱚ ᱚᱱᱟ ᱠᱷᱟᱹᱛᱤᱨ ᱜᱮ ᱰᱚᱠᱴᱚᱨ ᱢᱚᱱᱢᱳᱦᱚᱱ ᱥᱚᱢᱚᱭ ᱨᱮ ᱱᱚᱣᱟ ᱠᱚ ᱵᱮᱱᱟᱣ ᱠᱮᱜᱼᱟ᱾ ᱪᱮᱫᱟᱜ ᱠᱚ ᱵᱮᱱᱟᱣ ᱠᱮᱫ? ᱪᱮᱫᱟᱜ ᱠᱤ ᱩᱱᱠᱩ ᱠᱚ ᱧᱮᱞᱮᱜᱼᱟ ᱟᱹᱫᱤᱵᱟᱹᱥᱤ ᱥᱟᱶ ᱟᱹᱰᱤ ᱡᱳᱨ ᱫᱚᱦᱚᱱ ᱦᱩᱭᱩᱜ ᱠᱟᱱᱟ, ᱚᱛᱛᱟᱪᱟᱨ ᱦᱩᱭᱩᱜ ᱠᱟᱱᱟ᱾ ᱡᱟᱦᱟᱸ ᱠᱷᱚᱱ ᱜᱮ ᱵᱩᱨᱩ ᱠᱚ ᱜᱮᱫᱮᱜᱼᱟ, ᱢᱟᱜᱮᱜᱼᱟ ᱠᱚ, ᱟᱹᱜᱩᱭᱮᱜᱼᱟ ᱠᱚ, ᱢᱚᱛᱞᱚᱵ ᱜᱚᱨᱢᱮᱱᱴ ᱨᱮᱱ ᱱᱩᱠᱩ ᱡᱟᱦᱟᱸᱭ ᱠᱚ ᱪᱟᱹᱠᱨᱤ ᱱᱚᱠᱨᱤᱭᱟᱱ ᱦᱚᱲ ᱠᱟᱱᱟ ᱠᱚ, ᱟᱹᱰᱤ ᱚᱫᱷᱤᱠᱞᱟᱹ ᱠᱚ ᱢᱟᱜᱮᱜᱼᱟ ᱠᱚ, ᱤᱫᱤᱭᱮᱜᱼᱟ ᱠᱚ, ᱰᱟᱝᱨᱤ ᱢᱮᱨᱚᱢ ᱠᱚᱠᱚ ᱜᱚᱡᱮᱫ ᱠᱚᱣᱟ, ᱡᱟᱦᱟᱸ ᱜᱮ ᱱᱟᱜ ᱵᱩᱨᱩ ᱨᱤᱱ ᱱᱩᱠᱩ ᱠᱷᱟᱱᱤᱡᱽ ᱥᱚᱢᱯᱚᱫᱟ ᱠᱚ ᱢᱮᱱᱟᱜᱼᱟ, ᱱᱚᱣᱟ ᱠᱚᱠᱚ ᱦᱟᱱᱟᱱᱮᱜᱼᱟ᱾ ᱚᱱᱟ ᱠᱟᱨᱚᱱ ᱛᱮ ᱪᱤᱠᱟᱹ ᱠᱮᱜᱼᱟ, ᱱᱩᱭ ᱫᱚ ᱱᱚᱣᱟ ᱣᱟᱱ ᱚᱫᱷᱤᱠᱟᱨ ᱠᱟᱹᱱᱩᱱ ᱵᱮᱱᱟᱣ ᱠᱟᱛᱮ ᱚᱱᱟ ᱥᱩᱨ ᱥᱟᱰᱜᱮ ᱜᱨᱟᱢ ᱥᱟᱵᱷᱟ ᱡᱟᱦᱟᱸ ᱛᱟᱦᱮᱸᱜᱼᱟ, ᱚᱱᱟ ᱛᱟᱜᱚᱛᱣᱟᱨ ᱮ ᱵᱮᱱᱟᱣ ᱠᱟᱫᱟ᱾ ᱠᱤ ᱟᱢ ᱚᱱᱟᱢ ᱨᱩᱠᱷᱟᱹᱣ ᱫᱟᱲᱮᱭᱟᱜᱼᱟ, ᱴᱮᱠᱟᱣ ᱫᱚᱦᱚᱢ ᱫᱟᱲᱮᱭᱟᱜᱼᱟ, ᱡᱟᱦᱟᱸᱭ ᱠᱟᱱ ᱜᱮ ᱵᱤᱱᱟᱹ ᱟᱢᱟᱜ ᱚᱛᱷᱚᱨᱟᱭᱤᱡᱽ ᱛᱮ ᱵᱟᱢ ᱤᱫᱤ ᱫᱟᱲᱮᱭᱟᱜᱼᱟ᱾ ᱟᱞᱮ ᱱᱚᱣᱟ ᱠᱚᱨᱮ ᱡᱟᱦᱟᱸ ᱞᱮᱠᱟ ᱥᱟᱦᱟᱱ ᱠᱚᱦᱚᱸ ᱛᱟᱞᱥᱟ ᱟᱹᱛᱩ ᱠᱷᱚᱱ ᱵᱟᱠᱚ ᱟᱹᱜᱩ ᱫᱟᱲᱮᱭᱟᱜᱼᱟ, ᱚᱱᱟ ᱠᱩᱞᱤ ᱦᱩᱭᱩᱜᱼᱟ, ᱛᱟᱞᱥᱟ ᱜᱨᱟᱢ ᱥᱟᱵᱷᱟ ᱠᱩᱞᱤ ᱦᱩᱭᱩᱜᱼᱟ, ᱯᱟᱨᱢᱤᱥᱚᱱ ᱦᱩᱭᱩᱜᱼᱟ, ᱫᱟᱨᱮ ᱠᱚ ᱢᱟᱜ ᱞᱟᱹᱜᱤᱫ ᱦᱚᱭᱟ ᱡᱟᱦᱟᱱᱟᱜ ᱜᱮ᱾ ᱟᱨᱚ ᱚᱱᱠᱟ ᱜᱮ ᱟᱨᱚ ᱟᱹᱛᱩ ᱠᱚ ᱢᱮᱱᱟᱜᱼᱟ, ᱠᱩᱫᱟᱹ ᱫᱟᱜ ᱯᱟᱥᱴᱟ ᱫᱚ ᱠᱩᱫᱟᱹ ᱫᱟᱜ ᱠᱷᱚᱱ ᱯᱟᱨᱢᱤᱥᱚᱱ ᱦᱟᱛᱟᱣ ᱦᱩᱭᱩᱜᱼᱟ, ᱦᱟᱠᱮᱜᱚᱲᱟ ᱫᱚ ᱦᱟᱠᱮᱜᱚᱲᱟ ᱯᱟᱥᱴᱟ ᱥᱮᱫ ᱠᱷᱚᱱ, ᱛᱚᱵᱮ ᱮᱱᱟᱝ ᱜᱮ ᱟᱢᱮᱢ ᱟᱹᱜᱩ ᱫᱟᱲᱮᱭᱟᱜᱼᱟ᱾ ᱮᱱᱠᱷᱟᱱ ᱱᱚᱣᱟ ᱫᱚ ᱣᱟᱱ ᱚᱫᱷᱤᱠᱟᱨ ᱨᱮᱱᱟᱝ ᱚᱫᱷᱤᱠᱟᱨ ᱠᱟᱱᱟ ᱛᱟᱵᱚᱱ, ᱵᱩᱨᱩ ᱪᱷᱮᱛᱨᱚ ᱨᱮᱱᱟᱝ ᱠᱟᱱᱟ᱾ ᱟᱨ ᱱᱚᱝᱠᱟᱛᱮ ᱟᱹᱫᱤᱵᱟᱹᱥᱤ ᱠᱚᱣᱟᱜ ᱱᱚᱣᱟ ᱨᱮᱫᱚ ᱜᱨᱟᱢ ᱥᱟᱵᱷᱟ ᱨᱮᱱᱟᱝ ᱚᱱᱟ ᱡᱤᱠᱟᱹᱨ ᱢᱮᱱᱟᱜᱼᱟ, ᱱᱚᱰᱮ ᱠᱷᱚᱱ ᱨᱟᱭᱤᱴᱥ ᱵᱚᱱ ᱧᱟᱢᱚᱜᱼᱟ᱾ ᱤᱱᱟᱹ ᱵᱟᱨᱮ ᱵᱚᱱ ᱯᱟᱲᱦᱟᱣ ᱮᱱᱟ ᱟᱹᱫᱤᱵᱟᱹᱥᱤ ᱥᱣᱥᱟᱥᱚᱱ ᱵᱮᱵᱚᱥᱛᱷᱟ ᱨᱮᱱᱟᱝ ᱯᱩᱨᱱ ᱡᱟᱱᱠᱟᱨᱤ᱾ ᱢᱟᱱᱮ ᱟᱵᱚ ᱥᱟᱱᱛᱟᱲ ᱠᱟᱱᱟ ᱵᱚᱱ, ᱥᱟᱱᱛᱟᱲ ᱥᱚᱢᱟᱡᱽ ᱨᱮᱱᱟᱝ ᱯᱩᱨᱟᱹ ᱵᱮᱵᱚᱥᱛᱷᱟ ᱵᱟᱨᱮ ᱛᱮᱵᱚᱱ ᱯᱟᱲᱦᱟᱣ ᱮᱱᱟ᱾ ᱪᱮᱫ ᱪᱮᱫ ᱵᱚᱱ ᱪᱮᱫ ᱠᱮᱜᱼᱟ ᱥᱟᱱᱛᱟᱲ ᱵᱟᱨᱮᱛᱮ? ᱢᱟᱹᱡᱷᱤᱭᱟᱜ ᱫᱟᱲᱮ ᱪᱮᱫ ᱠᱟᱱᱟ, ᱟᱹᱛᱩ ᱪᱮᱫ ᱠᱚ ᱢᱮᱛᱟᱜᱟᱜᱼᱟ, ᱟᱹᱛᱩ ᱚᱠᱟ ᱞᱮᱠᱟᱛᱮ ᱵᱮᱱᱟᱜᱼᱟ, ᱡᱟᱦᱮᱨ ᱪᱮᱫ ᱠᱚ ᱢᱮᱛᱟᱜᱟᱜᱼᱟ, ᱜᱚᱥᱟᱬᱮ ᱪᱮᱫ ᱞᱮᱠᱟ ᱵᱮᱱᱟᱜᱼᱟ, ᱡᱟᱦᱮᱨ ᱚᱠᱟ ᱞᱮᱠᱟ ᱠᱚ ᱟᱹᱛᱩ ᱦᱚᱲ ᱠᱚ ᱵᱮᱱᱟᱣᱟ, ᱚᱱᱠᱟᱜᱮ ᱚᱛ ᱪᱤᱭᱟᱹ ᱫᱤᱥᱚᱢ ᱪᱤᱭᱟᱹ ᱨᱮᱱᱟᱝ ᱵᱚᱱ ᱠᱟᱛᱷᱟ ᱠᱮᱜᱼᱟ᱾ ᱟᱨ ᱱᱟᱭᱠᱮᱭᱟᱜ ᱠᱟᱹᱢᱤ ᱪᱮᱫ ᱠᱟᱱᱟ, ᱜᱚᱰᱮᱛᱟᱜ ᱠᱟᱹᱢᱤ ᱪᱮᱫ ᱠᱟᱱᱟ, ᱯᱟᱨᱟᱱᱤᱠ ᱵᱷᱚᱫᱨᱟᱝᱟᱜ ᱠᱟᱹᱢᱤ ᱪᱮᱫ ᱠᱟᱱᱟ, ᱢᱤᱫᱴᱤᱡ ᱟᱠᱷᱲᱟ ᱨᱮ ᱚᱠᱟ ᱞᱮᱠᱟ ᱠᱚ ᱵᱤᱪᱟᱹᱨᱟ, ᱚᱠᱟ ᱞᱮᱠᱟ ᱜᱨᱟᱢ ᱥᱟᱵᱷᱟ ᱦᱩᱭᱩᱜᱼᱟ, ᱱᱚᱣᱟ ᱠᱚ ᱥᱟᱱᱟᱢᱟᱜ ᱡᱤᱱᱤᱥ ᱢᱚᱴᱟᱢᱩᱴᱤ ᱵᱚᱱ ᱪᱮᱫ, ᱜᱷᱟᱴ ᱯᱟᱨᱜᱟᱱᱟ ᱵᱟᱨᱮ ᱛᱮᱵᱚᱱ ᱵᱟᱲᱟᱭ ᱠᱮᱜᱼᱟ ᱠᱤ ᱜᱷᱟᱴ ᱨᱮᱫᱚ ᱪᱮᱫ ᱞᱮᱠᱟ ᱯᱟᱨᱜᱟᱱᱟ ᱵᱟᱵᱟ ᱛᱟᱹᱠᱤᱱ ᱠᱤᱱ ᱠᱟᱹᱢᱤᱭᱟ, ᱛᱚᱨᱚᱯ ᱨᱮ, ᱫᱮᱥ ᱨᱮ, ᱚᱱᱟ ᱨᱮᱱᱟᱜ ᱟᱞᱟᱜᱽ ᱟᱞᱟᱜᱽ ᱮᱰᱢᱤᱱᱤᱥᱴᱨᱮᱥᱚᱱ ᱥᱤᱥᱴᱮᱢ ᱵᱚᱱ ᱵᱟᱲᱟᱭ ᱠᱮᱜᱼᱟ, ᱴᱨᱮᱰᱤᱥᱚᱱᱟᱞ ᱥᱤᱥᱴᱮᱢ ᱵᱚᱱ ᱵᱟᱲᱟᱭ ᱠᱮᱜᱼᱟ, ᱮᱰᱢᱤᱱᱤᱥᱴᱨᱮᱥᱚᱱ ᱥᱤᱥᱴᱮᱢ ᱵᱚᱱ ᱵᱟᱲᱟᱭ ᱠᱮᱜᱼᱟ, ᱞᱚ ᱥᱤᱥᱴᱮᱢ ᱵᱚᱱ ᱵᱟᱲᱟᱭ ᱠᱮᱜᱼᱟ, ᱥᱟᱱᱟᱢ ᱞᱮᱠᱟᱱᱟᱜ ᱢᱟᱹᱡᱷᱤ ᱯᱟᱨᱜᱟᱱᱟ ᱵᱮᱵᱚᱥᱛᱷᱟ ᱨᱮᱱᱟᱜ ᱡᱤᱱᱤᱥ ᱥᱟᱱᱟᱢ ᱞᱮᱠᱟᱱᱟᱜ ᱵᱚᱱ ᱵᱟᱲᱟᱭ ᱠᱮᱜᱼᱟ᱾ ᱢᱤᱫᱴᱤᱡ ᱵᱟᱨᱤᱠᱤ ᱛᱮ, ᱡᱮᱢᱚᱱ ᱤᱱᱟᱹᱜ ᱟᱹᱞᱤᱧᱟᱜ ᱯᱟᱥᱴᱟ ᱥᱮᱫ ᱠᱷᱚᱱ ᱱᱤᱱᱟᱹᱜ ᱞᱤᱧ ᱢᱮᱱᱟ ᱠᱤ ᱯᱟᱞᱮᱫ ᱢᱟᱹᱡᱷᱤ ᱯᱟᱨᱜᱟᱱᱟ ᱵᱮᱵᱚᱥᱛᱷᱟ ᱨᱮᱫᱚ ᱡᱟᱦᱟᱸ ᱥᱚᱝᱜᱚᱴᱷᱚᱱ ᱠᱚ ᱵᱚᱞᱚᱱ ᱠᱟᱱᱟ, ᱡᱩᱫᱤ ᱱᱚᱣᱟ ᱵᱚᱱ ᱯᱟᱲᱦᱟᱣ ᱠᱮᱜᱼᱟ ᱵᱚᱱ, ᱧᱮᱞ ᱠᱮᱜᱼᱟ ᱵᱚᱱ, ᱪᱮᱫ ᱠᱮᱜᱼᱟ ᱵᱚᱱ, ᱮᱱᱠᱷᱟᱱ ᱯᱟᱞᱮ ᱚᱸᱰᱮ ᱫᱚ ᱥᱚᱝᱜᱚᱴᱷᱚᱱ ᱫᱚ ᱵᱟᱭ ᱵᱚᱞᱚ ᱫᱟᱲᱮᱭᱟᱜᱼᱟ᱾ ᱮᱴᱟᱜ ᱦᱚᱲ ᱦᱚᱸ ᱢᱟᱹᱡᱷᱤ ᱪᱮ ᱯᱟᱨᱜᱟᱱᱟ ᱫᱚ ᱵᱟᱭ ᱵᱮᱱᱟᱣ ᱫᱟᱲᱮᱭᱟᱭᱟ᱾ ᱢᱟᱱᱮ ᱥᱚᱥᱟᱥᱚᱱ ᱵᱮᱵᱚᱥᱛᱷᱟ ᱩᱱᱟᱹᱜ ᱠᱮᱴᱮᱡᱼᱟ, ᱩᱱᱟᱹᱜ ᱴᱟᱭᱤᱴᱟ ᱠᱤ ᱮᱴᱟᱜ ᱦᱚᱲ ᱦᱮᱡ ᱠᱟᱛᱮ ᱱᱚᱰᱮ ᱢᱟᱹᱡᱷᱤ ᱦᱚᱸ ᱵᱟᱭ ᱵᱮᱱᱟᱣ ᱫᱟᱲᱮᱭᱟᱭᱟ, ᱯᱟᱨᱜᱟᱱᱟ ᱦᱚᱸ ᱵᱟᱭ ᱵᱮᱱᱟᱣ ᱫᱟᱲᱮᱭᱟᱭᱟ᱾ ᱟᱹᱛᱩ ᱦᱚᱲ ᱜᱮ ᱥᱚᱨᱵᱚᱯᱚᱨᱤ ᱠᱟᱱᱟ ᱠᱚ ᱚᱸᱰᱮ ᱨᱤᱱ ᱫᱚ᱾ ᱟᱹᱛᱩ ᱦᱚᱲ ᱡᱟᱦᱟᱸ ᱠᱚ ᱢᱮᱱᱟ, ᱚᱱᱟᱜᱮ ᱥᱚᱨᱵᱚᱯᱚᱨᱤ ᱠᱟᱱᱟ ᱠᱚ᱾ ᱟᱨ ᱚᱸᱰᱮ ᱵᱮᱥᱟᱜ ᱞᱟᱹᱜᱤᱫ ᱜᱮᱠᱚ ᱢᱮᱱᱟ, ᱟᱹᱛᱩ ᱦᱚᱲ ᱫᱚ ᱵᱟᱹᱲᱤᱡᱟᱜ ᱞᱟᱹᱜᱤᱫ ᱫᱚ ᱵᱟᱝ᱾ ᱱᱚᱝᱠᱟᱛᱮ ᱱᱚᱣᱟ ᱢᱚᱱᱮ᱾ ᱤᱱᱟᱹ ᱯᱚᱨᱮ ᱠᱤᱪᱷᱩ ᱜᱟᱱ ᱥᱯᱮᱥᱟᱞ ᱨᱟᱭᱤᱴᱥ ᱡᱟᱦᱟᱸ ᱮᱱᱟᱝ ᱵᱚᱱ ᱢᱮᱱ ᱠᱮᱜᱼᱟ, ᱱᱚᱣᱟ ᱫᱚ ᱴᱨᱟᱭᱵᱟᱞ ᱠᱚᱣᱟᱜ ᱢᱮᱱᱟᱜᱼᱟ᱾ ᱡᱟᱦᱟᱸ ᱞᱮᱠᱟ ᱜᱚᱝᱠᱮ ᱛᱤᱠᱤᱱ ᱮᱱᱟᱝ ᱠᱤᱱ ᱠᱩᱞᱤ ᱠᱮᱜᱼᱟ ᱮᱦᱚᱵ ᱨᱮᱜᱮ ᱠᱤ ᱯᱟᱸᱪᱣᱤ ᱚᱱᱩᱥᱩᱪᱤ ᱪᱷᱮᱛᱨᱚ ᱨᱮᱫᱚ ᱡᱩᱫᱤ ᱵᱟᱹᱱᱩᱜ ᱟᱹᱱᱤᱡ, ᱮᱱᱠᱷᱟᱱ ᱚᱸᱰᱮ ᱫᱚᱞᱮ ᱪᱮᱫ ᱞᱮ ᱪᱮᱠᱟᱭᱟ? ᱮᱱᱠᱷᱟᱱ ᱱᱚᱜᱼᱚᱭ ᱥᱚᱝᱵᱤᱫᱷᱟᱱ ᱨᱮ ᱟᱵᱚᱭ ᱮᱢ ᱟᱠᱟᱫ ᱵᱚᱱᱟ ᱢᱩᱞ ᱚᱫᱷᱤᱠᱟᱨ, ᱢᱩᱞ ᱚᱫᱷᱤᱠᱟᱨ ᱨᱮ ᱮᱢ ᱟᱠᱟᱫ ᱵᱚᱱᱟᱭ ᱚᱱᱩᱪᱷᱮᱫ 13 ᱨᱮᱱᱟᱝ 3 ᱨᱮᱱᱟᱝ ᱠᱟ ᱨᱮ ᱨᱩᱲᱤ ᱟᱨ ᱯᱨᱚᱛᱷᱟ᱾ ᱱᱚᱣᱟ ᱫᱚ ᱟᱹᱫᱤᱵᱟᱹᱥᱤ ᱠᱚᱣᱟᱜ ᱴᱨᱮᱰᱤᱥᱚᱱᱟᱞ ᱨᱟᱭᱤᱴᱥ ᱠᱟᱱᱟ, ᱢᱟᱱᱮ ᱟᱵᱚᱣᱟᱜ ᱢᱩᱞ ᱚᱫᱷᱤᱠᱟᱨ ᱠᱟᱱᱟ᱾ ᱚᱫᱷᱤᱠᱟᱨ ᱢᱟ ᱢᱮᱱᱟᱜ ᱜᱮᱭᱟ, ᱞᱮᱠᱤᱱ ᱱᱚᱣᱟ ᱫᱚ ᱢᱩᱞ ᱚᱫᱷᱤᱠᱟᱨ ᱠᱟᱱᱟ᱾ ᱱᱚᱣᱟᱛᱮ ᱟᱵᱚᱣᱟᱜ ᱡᱤᱵᱚᱱ ᱪᱟᱞᱟᱜ ᱠᱟᱱᱟ, ᱟᱵᱚᱣᱟᱜ ᱯᱚᱨᱤᱵᱟᱨ ᱪᱟᱞᱟᱜ ᱠᱟᱱᱟ, ᱟᱵᱚᱣᱟᱜ ᱥᱚᱢᱟᱡᱽ ᱪᱟᱞᱟᱜ ᱠᱟᱱᱟ, ᱟᱵᱚᱣᱟᱜ ᱥᱚᱝᱥᱠᱨᱤᱛᱤ ᱡᱮᱛᱮᱱᱟᱜ ᱱᱚᱣᱟ ᱛᱮᱜᱮ ᱵᱟᱧᱪᱟᱣ ᱟᱠᱟᱱᱟ᱾ ᱪᱮᱫᱟᱜ ᱠᱤ ᱛᱩᱢᱫᱟᱜ ᱪᱮᱫᱚᱜ ᱢᱮ, ᱚᱱᱟ ᱫᱚ ᱚᱱᱟ ᱚᱞ ᱫᱚ ᱵᱟᱭ ᱚᱞ ᱟᱠᱟᱱᱟ ᱛᱚ, ᱚᱱᱟ ᱫᱚ ᱟᱵᱚ ᱵᱚᱱ ᱯᱨᱮᱠᱴᱤᱥᱮᱫ ᱠᱷᱟᱱ ᱵᱚᱱ ᱪᱮᱫᱚᱜ ᱠᱟᱱᱟ᱾ ᱟᱪᱪᱷᱟ, ᱵᱟᱠᱷᱮᱬ ᱠᱚᱫᱚ ᱵᱟᱭ ᱚᱞ ᱟᱠᱟᱱᱟ ᱛᱚ, ᱯᱨᱮᱠᱴᱤᱥᱮᱫ ᱠᱷᱟᱱ ᱵᱚᱱ ᱪᱮᱫᱚᱜ ᱠᱟᱱᱟ᱾ ᱚᱠᱟ ᱟᱛᱳ ᱨᱮ ᱱᱟᱭᱠᱮ ᱠᱚ ᱢᱟᱹᱡᱷᱤ ᱠᱚ ᱠᱟᱜᱚᱡᱽ ᱨᱮ ᱚᱱᱟ ᱚᱞ ᱠᱟᱛᱮ ᱠᱚ ᱯᱟᱲᱦᱟᱣᱮᱫᱼᱟ, ᱡᱚᱦᱟᱨ ᱜᱚᱸᱥᱟᱭ ᱢᱟᱨᱟᱝ ᱵᱩᱨᱩ, ᱢᱟ ᱛᱚᱵᱮ ᱪᱤᱭᱟᱹᱱ ᱵᱟᱞᱮ ᱥᱤᱢ ᱵᱟᱞᱮ ᱵᱩᱥᱟᱹᱜ ᱠᱚᱨᱮ ᱡᱮᱛᱮ ᱞᱮ ᱮᱢᱟᱢ ᱠᱟᱱᱟ, ᱚᱠᱟ ᱨᱮᱠᱚ ᱯᱟᱲᱦᱟᱣᱮᱫᱼᱟ? ᱟᱨ ᱚᱞᱟᱜ ᱠᱚ ᱯᱟᱲᱦᱟᱣᱮᱫ ᱛᱷᱚᱲᱤ, ᱚᱱᱟ ᱫᱚ ᱡᱮᱛᱮ ᱠᱚ ᱯᱨᱮᱠᱴᱤᱥ ᱟᱠᱟᱫ, ᱠᱚᱱᱴᱤᱱᱤᱭᱩ ᱯᱨᱮᱠᱴᱤᱥ ᱨᱮ ᱢᱮᱱᱟᱜ ᱠᱚᱣᱟ᱾ ᱮᱱᱠᱷᱟᱱ ᱡᱟᱦᱟᱸ ᱡᱤᱱᱤᱥ ᱜᱮ ᱯᱨᱮᱠᱴᱤᱥ ᱨᱮ ᱛᱟᱦᱮᱱᱟ, ᱚᱱᱟ ᱜᱮᱠᱚ ᱢᱮᱛᱟᱜᱼᱟ ᱨᱩᱲᱤ ᱟᱨ ᱯᱨᱚᱛᱷᱟ᱾ ᱠᱟᱨᱳᱲᱚ ᱥᱟᱞ ᱠᱷᱚᱱ ᱯᱨᱮᱠᱴᱤᱥ ᱨᱮ ᱛᱟᱦᱮᱱᱟ᱾ ᱱᱤᱛᱚᱜ ᱟᱵᱚ ᱵᱚᱱ ᱯᱨᱮᱠᱴᱤᱥ ᱢᱟ, ᱡᱮᱛᱮᱱᱟᱜ ᱡᱤᱱᱤᱥᱮᱢ ᱪᱮᱫᱚᱜᱼᱟ᱾ ᱚᱞ ᱨᱮᱱᱟᱜ ᱫᱚᱨᱠᱟᱨ ᱵᱟᱹᱱᱩᱜ, ᱛᱚᱞ ᱨᱮᱱᱟᱜ ᱫᱚᱨᱠᱟᱨ ᱵᱟᱹᱱᱩᱜ, ᱡᱮᱛᱮ ᱯᱨᱮᱠᱴᱤᱥ ᱟᱠᱟᱫ ᱠᱷᱟᱱ ᱜᱮᱢ ᱛᱟᱦᱮᱱᱟ᱾ ᱯᱷᱩᱴᱵᱚᱞ ᱠᱷᱤᱞᱟᱲᱤ ᱡᱟᱦᱟᱸ ᱛᱤᱱᱟᱹᱜ ᱵᱷᱳᱨ ᱯᱷᱩᱴᱵᱚᱞᱮ ᱠᱷᱮᱞᱟ, ᱯᱨᱮᱠᱴᱤᱥ ᱨᱮ ᱛᱟᱦᱮᱱᱟ, ᱩᱱᱟᱹᱜ ᱫᱤᱱ ᱫᱚᱭ ᱵᱟᱲᱟᱭᱟ᱾ ᱵᱟᱹᱜᱤ ᱠᱮᱫ ᱠᱷᱟᱱᱮ ᱪᱮᱫ ᱮ ᱦᱤᱲᱤᱧ ᱠᱮᱜᱼᱟ? ᱵᱟᱭ ᱦᱤᱲᱤᱧᱟ᱾ ᱪᱮᱫᱟᱜ ᱠᱤ ᱩᱱᱤ ᱯᱨᱮᱠᱴᱤᱥ ᱨᱮ ᱛᱟᱦᱮᱸ ᱠᱟᱱᱟ, ᱮᱱᱠᱷᱟᱱ ᱩᱱᱤ ᱫᱚ ᱡᱤᱵᱚᱱ ᱵᱷᱳᱨ, ᱩᱱᱤ ᱟᱡᱟᱜ ᱡᱤᱵᱚᱱ ᱵᱷᱳᱨ ᱫᱚ ᱩᱱᱤ ᱫᱚᱭ ᱢᱟᱱᱮ ᱡᱮᱛᱮᱱᱟᱜ ᱪᱮᱫ ᱠᱟᱜᱼᱟ᱾ ᱮᱱᱠᱷᱟᱱ ᱨᱩᱲᱤ ᱟᱨ ᱯᱨᱚᱛᱷᱟ ᱫᱚ ᱚᱱᱟ ᱯᱨᱮᱠᱴᱤᱥ ᱠᱟᱱᱟ᱾ ᱟᱵᱚᱨᱮᱱ ᱦᱟᱲᱟᱢ ᱦᱟᱯᱲᱟᱢ ᱴᱷᱮᱱ ᱠᱷᱚᱱ ᱟᱵᱚ ᱡᱟᱦᱟᱸ ᱵᱚᱱ ᱯᱨᱮᱠᱴᱤᱥ ᱟᱹᱜᱩ ᱟᱠᱟᱜᱼᱟ, ᱱᱚᱣᱟ ᱜᱮ ᱯᱨᱮᱠᱴᱤᱥ ᱠᱟᱱᱟ᱾ ᱟᱢ ᱯᱨᱮᱠᱴᱤᱥ ᱨᱮᱢ ᱥᱩᱨᱩᱜᱼᱟ᱾ ᱟᱵᱚᱨᱮᱱ ᱦᱚᱲ ᱪᱮᱫᱟᱜ ᱵᱟᱠᱚ ᱴᱷᱤᱠᱟᱹ ᱫᱟᱲᱮᱭᱟᱜ ᱠᱟᱱᱟ ᱵᱚᱸᱜᱟ ᱵᱩᱨᱩ? ᱪᱮᱫᱟᱜ ᱠᱤ ᱥᱩᱨ ᱜᱮ ᱵᱟᱭ ᱥᱩᱨᱩᱜᱼᱟ, ᱡᱟᱦᱮᱨ ᱵᱚᱸᱜᱟ ᱨᱮ ᱵᱟᱭ ᱥᱩᱨᱩᱜᱼᱟ, ᱪᱮᱫ ᱨᱮᱦᱚᱸ ᱥᱩᱨ ᱜᱮ ᱵᱟᱭ ᱥᱩᱨᱩᱜᱼᱟ᱾ ᱮᱱᱠᱷᱟᱱ ᱩᱱᱤ ᱪᱮᱠᱟ ᱪᱮᱫᱟᱜ ᱵᱟᱯᱞᱟ ᱨᱮ ᱵᱟᱭ ᱥᱩᱨᱩᱜᱼᱟ, ᱵᱷᱟᱸᱰᱟᱱ ᱨᱮ ᱵᱟᱭ ᱥᱩᱨᱩᱜᱼᱟ, ᱪᱷᱩᱛ ᱪᱷᱟᱹᱴᱭᱟᱹᱨ ᱢᱚᱨᱱᱟ ᱜᱚᱨᱱᱟ ᱨᱮ ᱵᱟᱭ ᱥᱩᱨᱩᱜᱼᱟ? ᱮᱱᱠᱷᱟᱱ ᱩᱱᱤ ᱫᱚ ᱯᱨᱮᱠᱴᱤᱥ ᱜᱮᱛᱟᱭ ᱵᱟᱹᱱᱩᱜ ᱟᱹᱱᱤᱡ᱾ ᱮᱱᱠᱷᱟᱱ ᱩᱱᱤ ᱫᱚᱭ ᱢᱮᱱ ᱜᱮᱭᱟ, "ᱠᱤᱛᱟᱹᱵ ᱫᱚᱨᱠᱟᱨ ᱵᱷᱟᱹᱭ, ᱦᱟᱱᱟ ᱫᱚᱨᱠᱟᱨ᱾" ᱟᱨᱮ ᱭᱟᱨ, ᱟᱢ ᱥᱩᱨᱩᱜ ᱢᱮᱥᱮ, ᱪᱮᱠᱟ ᱵᱟᱢ ᱴᱷᱤᱠᱟᱹᱭᱟ? ᱡᱮᱛᱮᱱᱟᱜ ᱡᱤᱱᱤᱥᱮᱢ ᱪᱮᱫᱚᱜᱼᱟ᱾ ᱟᱛᱩ ᱨᱮ 100 ᱚᱲᱟᱜ ᱛᱟᱦᱮᱱᱟ, 100 ᱚᱲᱟᱜ ᱨᱮ ᱥᱟᱞ ᱨᱮ ᱵᱟᱯᱞᱟ ᱦᱚᱸ ᱛᱟᱦᱮᱱ ᱜᱮᱭᱟ, ᱵᱷᱟᱸᱰᱟᱱ ᱦᱚᱸ ᱛᱟᱦᱮᱱ ᱜᱮᱭᱟ, ᱜᱤᱫᱽᱨᱟᱹ ᱦᱚᱸᱠᱚ ᱡᱚᱱᱢᱚᱜ ᱜᱮᱭᱟ, ᱦᱚᱲ ᱦᱚᱸᱠᱚ ᱜᱩᱡᱩᱜ ᱜᱮᱭᱟ, ᱟᱢ ᱡᱩᱫᱤ ᱥᱚᱢᱟᱡᱽ ᱨᱮ ᱡᱩᱫᱤ ᱥᱚᱢᱚᱭᱮᱢ ᱮᱢᱟ, ᱮᱱᱠᱷᱟᱱ ᱯᱨᱮᱠᱴᱤᱥ ᱨᱮᱢ ᱛᱟᱦᱮᱱᱟ, ᱮᱱᱠᱷᱟᱱ ᱫᱚ ᱦᱤᱲᱤᱧ ᱫᱚ ᱵᱟᱢ ᱦᱤᱲᱤᱧᱟ᱾ ᱮᱱᱠᱷᱟᱱ ᱦᱤᱲᱤᱧ ᱫᱚ ᱵᱟᱢ ᱦᱤᱲᱤᱧᱟ, ᱱᱤᱭᱟᱹ ᱫᱚ ᱱᱤᱥᱪᱤᱛ ᱜᱮ ᱠᱟᱱᱟ᱾ ᱮᱱᱠᱷᱟᱱ ᱱᱚᱣᱟ ᱫᱚ ᱯᱨᱮᱠᱴᱤᱥ ᱠᱟᱱᱟ᱾ ᱟᱨ ᱱᱚᱣᱟ ᱚᱱᱩᱪᱷᱮᱫ ᱪᱮ ᱟᱨᱴᱤᱠᱟᱞ ᱫᱚ ᱢᱮᱱᱮᱫᱼᱟ, ᱡᱟᱦᱟᱸ ᱥᱚᱝᱥᱚᱫ ᱠᱚ ᱥᱚᱢᱚᱭ ᱥᱚᱢᱚᱭ ᱨᱮ ᱢᱟᱱᱮ ᱥᱚᱝᱥᱳᱫᱷᱚᱱ ᱨᱮᱱᱟᱜ ᱥᱚᱠᱛᱤ ᱢᱮᱱᱟᱜᱼᱟ ᱥᱚᱝᱥᱚᱫ ᱨᱮ, ᱞᱮᱠᱤᱱ ᱡᱮᱛᱮᱱᱟᱜ ᱨᱮᱠᱚ ᱥᱚᱝᱥᱳᱫᱷᱚᱱ ᱫᱟᱲᱮᱭᱟᱜᱼᱟ᱾ ᱟᱨᱴᱤᱠᱟᱞ 13 ᱨᱮᱫᱚ ᱥᱚᱝᱥᱳᱫᱷᱚᱱ ᱨᱮᱱᱟᱜ ᱨᱟᱭᱤᱴᱥ ᱵᱟᱹᱱᱩᱜ ᱟᱹᱱᱤᱡ᱾ ᱱᱚᱣᱟ ᱵᱷᱟᱨᱚᱛ ᱨᱮᱱᱟᱜ ᱥᱚᱝᱵᱤᱫᱷᱟᱱ ᱨᱮ ᱯᱟᱞᱮᱫ ᱚᱠᱚᱭ ᱠᱚ ᱞᱟᱹᱭ ᱟᱠᱟᱫ ᱯᱮᱭᱟ ᱥᱮ ᱵᱟᱠᱚ ᱞᱟᱹᱭ ᱟᱠᱟᱫ ᱯᱮ, ᱟᱹᱞᱤᱧ ᱞᱤᱧ ᱞᱟᱹᱭ ᱟᱯᱮ ᱠᱟᱱᱟ᱾ ᱟᱹᱞᱤᱧᱟᱜ ᱢᱚᱪᱟᱛᱮ ᱟᱸᱡᱚᱢ ᱠᱟᱜ ᱯᱮ, ᱵᱷᱟᱨᱚᱛᱟᱜ ᱥᱚᱝᱵᱤᱫᱷᱟᱱ ᱨᱮ 368 ᱛᱮᱫᱚ ᱡᱟᱦᱟᱸ ᱠᱟᱹᱱᱩᱱ ᱜᱮᱠᱚ ᱟᱢᱮᱱᱰᱢᱮᱱᱴᱟ, ᱢᱟᱱᱮ ᱡᱟᱦᱟᱸ ᱞᱮᱠᱟ 370 ᱫᱷᱟᱨᱟ, ᱚᱱᱟ ᱫᱚ 368 ᱛᱮᱜᱮ ᱠᱚ ᱟᱢᱮᱱᱰᱢᱮᱱᱴ ᱠᱮᱜᱼᱟ᱾ ᱞᱮᱠᱤᱱ 368 ᱨᱮ ᱟᱢᱮᱱᱰᱢᱮᱱᱴ ᱦᱩᱭ ᱫᱟᱲᱮᱭᱟᱜᱼᱟ, ᱦᱟᱱᱟ ᱨᱮ ᱢᱮᱱᱟ, ᱞᱮᱠᱤᱱ 13(3) ᱨᱮᱫᱚ ᱵᱟᱭ ᱟᱢᱮᱱᱰᱢᱮᱱᱴ ᱫᱟᱲᱮᱭᱟᱜᱼᱟ᱾ ᱥᱚᱝᱵᱤᱫᱷᱟᱱ ᱨᱮᱱᱟᱝ ᱟᱢᱮᱱᱰᱢᱮᱱᱴ ᱨᱮᱱᱟᱝ ᱫᱟᱲᱮ ᱜᱮ ᱵᱟᱹᱱᱩᱜᱼᱟ᱾ ᱢᱟ ᱞᱟᱹᱭᱟᱫ ᱯᱮ ᱚᱱᱟ ᱦᱚᱸ᱾ ᱢᱟᱱᱮ ᱨᱩᱲᱤ ᱟᱨ ᱯᱨᱚᱛᱷᱟ ᱫᱚ ᱩᱱᱤ ᱮᱠᱥᱯᱞᱮᱱ ᱜᱮ ᱵᱟᱭ ᱫᱟᱲᱮᱭᱟᱜᱼᱟ, ᱮᱱᱠᱷᱟᱱ ᱪᱤᱠᱟ ᱩᱱᱤ ᱟᱢᱮᱱᱰᱢᱮᱱᱴ ᱟᱭ? ᱪᱮᱫ ᱠᱟᱱᱟ ᱨᱩᱲᱤ ᱟᱨ ᱪᱮᱫ ᱠᱟᱱᱟ ᱯᱨᱚᱛᱷᱟ ᱵᱟᱭ ᱵᱟᱲᱟᱭᱟ᱾ ᱮᱱᱠᱷᱟᱱ ᱩᱱᱤ ᱟᱢᱮᱱᱰᱢᱮᱱᱴ ᱪᱟᱭ ᱪᱤᱠᱟᱛᱮ? ᱮᱱᱠᱷᱟᱱ ᱡᱟᱦᱟᱸ ᱡᱤᱱᱤᱥ ᱵᱟᱲᱟᱭ ᱜᱮ ᱵᱟᱭ ᱵᱟᱲᱟᱭᱟ, ᱚᱱᱟ ᱫᱚ ᱟᱢᱮᱱᱰᱢᱮᱱᱴ ᱜᱮ ᱵᱟᱭ ᱜᱟᱱᱚᱜᱼᱟ᱾ ᱚᱱᱟ ᱠᱷᱟᱹᱛᱤᱨ ᱟᱨᱴᱤᱠᱟᱞ 13 ᱫᱚ ᱥᱚᱝᱥᱚᱫ ᱫᱚ ᱟᱢᱮᱱᱰᱢᱮᱱᱴ ᱜᱮ ᱵᱟᱭ ᱫᱟᱲᱮᱭᱟᱜᱼᱟ᱾ ᱟᱨ ᱱᱚᱣᱟ ᱯᱟᱣᱟᱨ ᱢᱮᱱᱟᱜᱼᱟ᱾ ᱮᱱᱠᱷᱟᱱ ᱱᱚᱣᱟ ᱡᱩᱫᱤ ᱵᱚᱱ ᱪᱮᱫ ᱠᱮᱭᱟ, ᱵᱟᱲᱟᱭ ᱠᱮᱭᱟ ᱵᱚᱱ, ᱟᱹᱰᱤ ᱯᱷᱟᱭᱫᱟ ᱨᱮ ᱞᱟᱭᱤᱯᱷ ᱨᱮ᱾ ᱤᱥᱠᱮ ᱵᱟᱫ ᱠᱤᱪᱷᱩ ᱜᱟᱱ ᱥᱣᱛᱚᱱᱛᱨᱚ ᱨᱮᱱᱟᱝ ᱚᱫᱷᱤᱠᱟᱨ ᱢᱮᱱᱟᱜᱼᱟ, ᱡᱟᱦᱟᱸ ᱵᱷᱟᱨᱚᱛ ᱫᱤᱥᱚᱢ ᱨᱮ ᱡᱟᱦᱟᱸ ᱟᱨᱴᱤᱠᱟᱞ 19 ᱵᱚᱱ ᱢᱮᱛᱟᱜᱼᱟ, ᱱᱚᱣᱟ ᱫᱚ ᱫᱟᱬᱟᱭᱟᱭ, ᱢᱟᱱᱮ ᱢᱤᱫᱴᱤᱡ ᱦᱚᱲ ᱫᱟᱬᱟ ᱨᱮᱱᱟᱝ ᱚᱫᱷᱤᱠᱟᱨ, ᱦᱟᱱᱛᱮ ᱱᱟᱛᱮ ᱪᱟᱞᱟᱜ ᱨᱮᱱᱟᱝ ᱚᱫᱷᱤᱠᱟᱨ, ᱛᱟᱦᱮᱱ ᱨᱮᱱᱟᱝ ᱚᱫᱷᱤᱠᱟᱨ, ᱚᱱᱟ ᱵᱮᱵᱚᱥᱛᱷᱟᱭ ᱮᱢᱟᱭᱟ ᱠᱤ ᱟᱢ ᱡᱟᱦᱟᱸ ᱥᱮᱫ ᱜᱮᱢ ᱪᱟᱞᱟᱣ ᱫᱟᱲᱮᱭᱟᱜ ᱟᱢ, ᱛᱟᱦᱮᱸ ᱫᱟᱲᱮᱭᱟᱜ ᱟᱢ, ᱱᱚᱝᱠᱟᱛᱮ ᱩᱱᱤ ᱱᱚᱣᱟ ᱨᱮᱱᱟᱝ ᱯᱟᱣᱟᱨ ᱮ ᱮᱢᱟᱭᱟ᱾ ᱢᱮᱱᱠᱷᱟᱱ ᱱᱚᱣᱟ ᱨᱮ ᱠᱤᱪᱷᱩ ᱜᱟᱱ ᱚᱱᱟ ᱤᱭᱟᱹ ᱢᱮᱱᱟᱜᱼᱟ, ᱵᱷᱮᱫ ᱢᱮᱱᱟᱜᱼᱟ᱾ ᱚᱱᱟ ᱡᱩᱫᱤ ᱟᱵᱚ ᱵᱚᱱ ᱪᱮᱫ ᱧᱚᱜ ᱠᱮᱭᱟ, ᱮᱱᱠᱷᱟᱱ ᱚᱱᱟ ᱨᱮ ᱟᱹᱰᱤ ᱜᱟᱱ ᱯᱷᱟᱭᱫᱟ ᱱᱟᱦᱟᱜ ᱱᱤᱛᱚᱜ ᱟᱵᱚ ᱵᱚᱱ ᱧᱟᱢ ᱞᱟᱹᱜᱤᱫ᱾ ᱱᱚᱣᱟ ᱦᱚᱸ ᱟᱵᱚ ᱵᱟᱰᱟᱭ ᱫᱚᱨᱠᱟᱨ ᱠᱟᱱᱟ᱾ ᱡᱩᱫᱤ ᱵᱚᱱ ᱱᱚᱣᱟ ᱠᱚᱵᱚᱱ ᱵᱟᱰᱟᱭ ᱠᱮᱜᱼᱟ, ᱪᱮᱫ ᱧᱚᱜ ᱠᱮᱜᱼᱟ ᱵᱚᱱ, ᱮᱱᱠᱷᱟᱱ ᱫᱚ ᱱᱟᱦᱟᱜ ᱟᱹᱰᱤ ᱡᱳᱨ ᱯᱷᱟᱭᱫᱟ ᱢᱮᱱᱟᱜᱼᱟ᱾ ᱢᱮᱱᱮᱜᱼᱟᱭ, ᱟᱨᱴᱤᱠᱟᱞ 19 ᱨᱮᱱᱟᱝ 1 ᱨᱮ ᱢᱮᱱᱮᱜᱼᱟᱭ, ᱣᱟᱠ ᱥᱣᱛᱚᱱᱛᱨᱚ ᱢᱟᱱᱮ ᱫᱟᱬᱟ ᱨᱮᱱᱟᱝ, ᱚᱵᱷᱤᱵᱮᱠᱛᱤ ᱠᱤ ᱥᱣᱛᱚᱱᱛᱨᱚᱛᱟ, ᱥᱟᱱᱛᱤᱯᱩᱨᱱ ᱮᱵᱚᱝ ᱱᱤᱨᱭᱩᱠᱛ ᱥᱚᱢᱢᱮᱞᱚᱱ ᱠᱚᱨᱱᱟ, ᱢᱟᱱᱮ ᱥᱚᱵᱷᱟ ᱨᱮᱱᱟᱜ ᱠᱚᱨᱟᱣ ᱨᱮᱱᱟᱝ, ᱥᱚᱝᱜᱚᱛ ᱥᱚᱦᱚᱠᱟᱨᱤᱛᱟ ᱥᱚᱢᱤᱛᱤ ᱵᱮᱱᱟᱣ ᱨᱮᱱᱟᱝ, ᱵᱷᱟᱨᱚᱛ ᱠᱮ ᱨᱟᱡᱽᱭᱚ ᱪᱷᱮᱛᱨᱚ ᱢᱮ ᱯᱨᱚᱵᱚᱨᱛᱤᱛ ᱚᱵᱟᱫᱷ ᱥᱚᱧᱪᱚᱨᱚᱱ ᱨᱮᱱᱟᱝ, ᱵᱷᱟᱨᱚᱛᱟᱜ ᱪᱷᱮᱛᱨᱚᱯᱷᱚᱞ ᱨᱮ, ᱢᱟᱱᱮ ᱫᱟᱬᱟ ᱨᱮᱱᱟᱝ, ᱱᱤᱣᱟᱥ ᱨᱮᱱᱟᱝ᱾ ᱢᱮᱱᱠᱷᱟᱱ ᱱᱚᱣᱟ ᱢᱟ 1 ᱱᱚᱢᱵᱚᱨ ᱨᱮ ᱢᱮᱱ ᱟᱠᱟᱫ ᱟᱭ, 4 ᱱᱚᱢᱵᱚᱨ ᱟᱨᱚ ᱢᱮᱱᱟᱜᱼᱟ᱾ ᱟᱨ 3 ᱱᱚᱢᱵᱚᱨ ᱦᱚᱸ ᱢᱮᱱᱟᱜᱼᱟ, ᱟᱨ 2 ᱱᱚᱢᱵᱚᱨ ᱢᱮᱱᱟᱜᱼᱟ, 3 ᱱᱚᱢᱵᱚᱨ ᱢᱮᱱᱟᱜᱼᱟ, 4 ᱱᱚᱢᱵᱚᱨ ᱢᱮᱱᱟᱜᱼᱟ, ᱟᱨ 5 ᱟᱨ 6 ᱢᱮᱱᱟᱜᱼᱟ᱾ 5 ᱟᱨ 6 ᱨᱮᱫᱚᱭ ᱢᱮᱱᱮᱜᱼᱟ, उक्त खंड के 3 घ और उपखंड ड की कोई बात उक्त उपखंड द्वारा दिए गए अधिकारों के प्रयोग पर साधारण जनता के हितों में या किसी अनुसूचित जनजाति के हितों के संरक्षण के लिए उपयुक्त निर्बंधन जहां तक कोई विद्यमान विधि अधिरोपित करती है, वहां तक उसके प्रवर्तन पर प्रभाव नहीं डालेगा या वैसे निर्बंधन आरोपित करने वाली कोई विधि बनाने से राज्य को निवारित नहीं करेगी। ᱢᱟᱱᱮ ᱥᱚᱨᱠᱟᱨ ᱦᱚᱸ ᱚᱱᱠᱟᱱᱟᱜ ᱠᱟᱹᱱᱩᱱ ᱭᱟ ᱚᱱᱠᱟᱱᱟᱜ ᱡᱤᱱᱤᱥ ᱵᱟᱭ ᱤᱭᱟᱹ ᱫᱟᱲᱮᱭᱟᱜᱼᱟ, ᱡᱟᱦᱟᱸᱛᱮ ᱚᱱᱟ ᱪᱷᱮᱛᱨᱚ ᱨᱤᱱ ᱟᱹᱫᱤᱵᱟᱹᱥᱤ ᱡᱟᱱᱡᱟᱛᱤᱭᱚ ᱠᱚ ᱡᱩᱫᱤ ᱠᱚ ᱯᱨᱚᱵᱷᱟᱣᱚᱜᱼᱟ, ᱩᱱᱠᱩ ᱵᱮᱜᱟᱨ ᱠᱩᱞᱤ ᱛᱮ, ᱵᱮᱠᱟᱨ ᱟᱫᱮᱥ ᱛᱮ ᱩᱱᱤ ᱫᱟᱬᱟ ᱦᱚᱸ ᱵᱟᱭ ᱫᱟᱬᱟ ᱫᱟᱲᱮᱭᱟᱜᱼᱟ᱾ ᱡᱟᱦᱟᱸ ᱞᱮᱠᱟ ᱟᱵᱚ ᱵᱚᱱ ᱧᱮᱞᱟ ᱟᱱᱰᱟᱢᱟᱱ ᱱᱤᱠᱳᱵᱟᱨ ᱨᱮ ᱩᱱᱠᱩ ᱡᱟᱦᱟᱸᱭ ᱮᱱᱛᱷᱚᱞ ᱥᱮ ᱪᱤᱞᱤ ᱩᱱᱠᱩ ᱟᱹᱫᱤᱵᱟᱹᱥᱤ ᱠᱚ ᱢᱮᱱᱟ, ᱚᱸᱰᱮ ᱣᱟᱨᱡᱤᱛ ᱜᱮᱭᱟ ᱪᱟᱞᱟᱜ, ᱮᱴᱟᱜ ᱦᱚᱲ ᱵᱟᱭ ᱪᱟᱞᱟᱣ ᱫᱟᱲᱮᱭᱟᱜᱼᱟ᱾ ᱥᱮᱢ ᱱᱚᱝᱠᱟ ᱜᱮ ᱱᱚᱣᱟ ᱨᱮᱦᱚᱸ ᱟᱵᱚ ᱪᱷᱮᱛᱨᱚ ᱨᱮᱦᱚᱸ ᱠᱤ ᱟᱹᱫᱤᱵᱟᱹᱥᱤ ᱪᱷᱮᱛᱨᱚ ᱨᱮ ᱡᱩᱫᱤᱢ ᱪᱟᱞᱟᱜᱼᱟ, ᱮᱱᱠᱷᱟᱱ ᱫᱚ ᱱᱚᱣᱟ ᱪᱷᱮᱛᱨᱚ ᱠᱟᱹᱡ ᱫᱷᱮᱭᱟᱱ ᱨᱮ ᱫᱚᱦᱚ ᱠᱟᱜ ᱢᱮ ᱠᱤ ᱟᱢ ᱡᱟᱦᱟᱸ ᱪᱷᱮᱛᱨᱚ ᱨᱮᱢ ᱪᱟᱞᱟᱜ ᱠᱟᱱᱟ, ᱚᱸᱰᱮ ᱫᱚ ᱩᱱᱠᱩ ᱠᱩᱞᱤ ᱵᱩᱡᱷᱟᱹᱣ ᱠᱟᱛᱮ ᱜᱮ ᱪᱟᱞᱟᱜ ᱢᱮ᱾ ᱡᱩᱫᱤ ᱯᱟᱨᱢᱤᱥᱚᱱ ᱠᱚ ᱮᱢᱟᱢ ᱠᱟᱱᱟ, ᱮᱱᱠᱷᱟᱱ ᱫᱚ ᱴᱷᱤᱠ ᱜᱮᱭᱟ, ᱡᱩᱫᱤ ᱵᱟᱠᱚ ᱮᱢᱟᱢ ᱠᱟᱱᱟ, ᱮᱱᱠᱷᱟᱱ ᱫᱚ ᱟᱞᱚᱢ ᱪᱟᱞᱟᱜᱼᱟ᱾ ᱪᱮᱫᱟᱜ ᱠᱤ ᱜᱟᱯᱟ ᱦᱟᱜ ᱫᱤᱱ ᱨᱮ ᱡᱩᱫᱤᱢ ᱪᱟᱞᱟᱣ ᱮᱱᱟ ᱡᱚᱵᱚᱨᱡᱚᱥᱛᱤ ᱟᱨ ᱚᱸᱰᱮ ᱴᱷᱚᱠᱟ ᱴᱷᱚᱠᱤ ᱦᱩᱭᱱᱟ, ᱫᱟᱞ ᱠᱮᱫ ᱢᱮᱭᱟ ᱠᱚ, ᱛᱚᱞ ᱠᱮᱫ ᱢᱮᱭᱟ ᱠᱚ, ᱥᱚᱨᱠᱟᱨ ᱦᱚᱸ ᱛᱟᱭᱱᱚᱢ ᱩᱱᱤ ᱫᱚ ᱪᱮᱫ ᱦᱚᱸ ᱵᱟᱭ ᱪᱤᱠᱟᱹ ᱫᱟᱲᱮᱭᱟᱜᱼᱟ᱾ ᱪᱮᱫᱟᱜ ᱠᱤ ᱥᱚᱨᱠᱟᱨ ᱚᱱᱟ ᱠᱟᱹᱱᱩᱱ ᱟᱫᱷᱟᱨ ᱛᱮ ᱛᱚᱞ ᱟᱠᱟᱱᱟᱭ᱾ ᱚᱱᱠᱟ ᱛᱮᱜᱮ ᱚᱸᱰᱮ ᱡᱟᱦᱟᱸ ᱩᱱᱠᱩ ᱟᱹᱫᱤᱵᱟᱹᱥᱤ ᱠᱚ ᱚᱸᱰᱮ ᱠᱚ ᱡᱟᱦᱟᱸᱭ ᱠᱚ ᱜᱚᱡ ᱠᱮᱫᱮᱭᱟ ᱠᱚ, ᱚᱱᱟ ᱫᱚ ᱫᱚᱦᱲᱟ ᱡᱟᱸᱪ ᱦᱚᱸ ᱵᱟᱭ ᱦᱩᱭ ᱞᱮᱱᱟ, ᱚᱠᱚᱭ ᱡᱤᱦᱚᱞ ᱦᱚᱸ ᱵᱟᱠᱚ ᱪᱟᱞᱟᱣ ᱞᱮᱱᱟ, ᱪᱮᱫ ᱦᱚᱸ ᱵᱟᱭ ᱦᱩᱭ ᱞᱮᱱᱟ᱾ ᱟᱫᱚ ᱢᱤᱭᱩᱴ ᱠᱟᱜ ᱯᱮ ᱛᱟᱵᱚ, ᱡᱟᱦᱟᱸᱭ ᱠᱚ ᱡᱩᱫᱤ ᱢᱤᱭᱩᱴ ᱯᱮ ᱟᱸᱡᱚᱢᱮᱫ ᱮᱱᱠᱷᱟᱱ ᱫᱚ ᱢᱤᱭᱩᱴ ᱠᱟᱜ ᱯᱮ, ᱴᱷᱤᱠᱟ? ᱜᱟᱹᱞᱛᱤ ᱛᱮ ᱡᱩᱫᱤ ᱯᱮ ᱚᱱᱮ ᱚᱱᱠᱟ ᱜᱮ 6 ᱱᱚᱢᱵᱚᱨ ᱨᱮᱫᱚᱭ ᱢᱮᱱᱮᱜᱼᱟ, ᱚᱸᱰᱮ ᱵᱮᱵᱽᱥᱟᱭ ᱵᱟᱹᱱᱤᱡ ᱦᱚᱸ ᱢᱟᱱᱟ ᱜᱮᱭᱟ᱾ ᱚᱱᱟ ᱵᱮᱵᱽᱥᱟᱭ ᱵᱟᱹᱱᱤᱡ ᱡᱩᱫᱤᱢ ᱵᱮᱵᱽᱥᱟᱭ ᱵᱟᱹᱱᱤᱡᱟ, ᱮᱱᱠᱷᱟᱱ ᱚᱸᱰᱮ ᱨᱮ ᱠᱩᱞᱤ ᱠᱟᱛᱮᱫ ᱜᱮ ᱵᱮᱵᱽᱥᱟᱭ ᱵᱟᱹᱱᱤᱡ ᱢᱮ᱾ ᱜᱚᱢᱠᱮ ᱠᱚᱴᱷᱮᱱ ᱟᱥᱟ ᱢᱮᱱᱟᱜᱼᱟ, ᱱᱮᱦᱚᱨ ᱦᱚᱸ ᱢᱮᱱᱟᱜᱼᱟ ᱠᱤ ᱟᱯᱮ ᱢᱤᱭᱩᱴ ᱠᱟᱜ ᱯᱮ ᱛᱟᱵᱚᱱ᱾ ᱢᱟᱱᱩ ᱢᱟᱹᱡᱷᱤ ᱜᱚᱢᱠᱮ, ᱵᱟᱹᱵᱤᱱ ᱱᱟᱦᱟᱜ ᱵᱤᱱ ᱟᱸᱡᱚᱢᱮᱜᱼᱟ ᱥᱮ ᱵᱟᱝᱟ ᱛᱟᱵᱚᱱ? ᱟᱫᱚ ᱠᱷᱮᱨ ᱪᱚᱞᱚ, ᱢᱟ ᱟᱸᱡᱚᱢ ᱢᱟ᱾ ᱮᱱᱠᱷᱟᱱ ᱱᱚᱝᱠᱟᱛᱮ ᱱᱚᱣᱟ ᱯᱨᱟᱣᱫᱷᱟᱱ ᱢᱮᱱᱟᱜᱼᱟ 5 ᱟᱨ 6 ᱨᱮ᱾ ᱟᱹᱫᱤᱵᱟᱹᱥᱤ ᱪᱷᱮᱛᱨᱚᱯᱷᱚᱞ ᱨᱮᱫᱚ ᱡᱚᱵᱚᱨᱡᱚᱥᱛᱤ ᱠᱷᱟᱹᱲᱩᱜ ᱫᱚ ᱮᱠᱟᱞ ᱢᱟᱱᱟ ᱜᱮᱭᱟ, ᱵᱤᱱᱟᱹ ᱠᱩᱞᱤ ᱵᱩᱡᱷᱟᱹᱣ ᱠᱟᱛᱮ ᱠᱷᱟᱹᱲᱩ ᱫᱚ ᱮᱠᱟᱞ ᱢᱟᱱᱟ ᱜᱮᱭᱟ᱾ ᱚᱱᱠᱟ ᱜᱮ ᱢᱮᱱᱮᱜᱼᱟᱭ ᱚᱱᱩᱪᱷᱮᱫ 243 ᱰᱟ, ᱢᱚᱛᱞᱚᱵ M, ᱟᱨ ᱚᱱᱩᱪᱷᱮᱫ 243 ᱭᱟ ᱜᱟ, ᱢᱚᱛᱞᱚᱵ ZC ᱨᱮ ᱢᱮᱱᱮᱜᱼᱟᱭ ᱠᱤ ᱚᱱᱩᱥᱩᱪᱤᱛ, ᱡᱟᱦᱟᱸ ᱯᱟᱸᱪᱣᱤ ᱚᱱᱩᱥᱩᱪᱤᱛ ᱪᱷᱮᱛᱨᱚ ᱢᱮᱱᱟᱜᱼᱟ, ᱱᱚᱰᱮ ᱫᱚ ᱱᱚᱜᱚᱨ ᱱᱤᱜᱚᱢ ᱟᱨ ᱱᱚᱜᱚᱨ ᱯᱟᱞᱤᱠᱟ ᱵᱟᱭ ᱵᱮᱱᱟᱜᱼᱟ᱾ ᱱᱚᱣᱟ ᱫᱚ ᱠᱟᱹᱱᱩᱱᱟᱜ ᱯᱨᱟᱣᱫᱷᱟᱱᱮ ᱢᱮᱱᱮᱜᱼᱟ᱾ ᱟᱨ ᱱᱚᱣᱟ ᱟᱫᱷᱟᱨ ᱛᱮᱜᱮ ᱱᱤᱛᱚᱜ ᱡᱟᱦᱟᱸ ᱛᱤᱱᱟᱹᱜ ᱜᱮ ᱱᱚᱜᱚᱨ ᱱᱤᱜᱚᱢ, ᱱᱚᱜᱚᱨ ᱯᱟᱞᱤᱠᱟ ᱠᱚ ᱯᱟᱸᱪᱣᱤ ᱚᱱᱩᱥᱩᱪᱤ ᱨᱮ ᱨᱩᱠᱟᱹᱜ ᱠᱟᱱᱟ, ᱱᱤᱠᱤᱱ ᱵᱟᱨᱭᱟ ᱠᱟᱹᱱᱩᱱ ᱛᱮᱜᱮ ᱨᱟᱡᱽᱭᱚᱯᱟᱞ, ᱨᱟᱥᱴᱨᱚᱯᱚᱛᱤ ᱟᱨ ᱵᱟᱝ ᱡᱟᱦᱟᱸ ᱟᱹᱫᱤᱵᱟᱹᱥᱤ ᱥᱟᱞᱟᱦᱠᱟᱨ ᱯᱚᱨᱤᱥᱚᱫ ᱡᱩᱫᱤ ᱞᱮᱴᱟᱨ ᱮᱢᱟ ᱟᱠᱚᱣᱟ ᱱᱚᱣᱟ ᱢᱟᱫᱷᱭᱚᱢ ᱛᱮ, ᱮᱱᱠᱷᱟᱱ ᱚᱴᱳᱢᱮᱴᱤᱠᱞᱤ ᱟᱡ ᱛᱮᱜᱮ ᱚᱱᱟ ᱫᱚ ᱨᱩᱠᱟᱹᱜᱼᱟ ᱭᱟ ᱨᱩᱠᱷᱟᱹᱣ ᱦᱩᱭ ᱟᱠᱚᱣᱟ᱾ ᱵᱟᱠᱷᱟᱱ ᱩᱱᱠᱩ ᱪᱮᱛᱟᱱ ᱨᱮ ᱨᱟᱡᱽᱫᱨᱳᱦ ᱭᱟ ᱫᱮᱥᱫᱨᱳᱦ ᱨᱮᱱᱟᱝ ᱭᱟ ᱥᱚᱝᱵᱤᱫᱷᱟᱱ ᱵᱷᱟᱭᱳᱞᱮᱥᱚᱱ ᱨᱮᱱᱟᱝ, ᱥᱤᱴᱤᱡᱮᱱ ᱨᱮᱱᱟᱝ, ᱢᱚᱛᱞᱚᱵ ᱡᱟᱦᱟᱸ ᱟᱵᱚ ᱚᱫᱷᱤᱠᱟᱨ ᱮᱢ ᱟᱠᱟᱫ ᱵᱚᱱᱟ ᱱᱟᱜᱚᱨᱤᱠᱛᱟ, ᱱᱟᱜᱚᱨᱤᱠᱛᱟ ᱨᱮ ᱯᱨᱚᱵᱷᱟᱣ ᱯᱟᱲᱟᱜᱼᱟ᱾ ᱢᱟᱱᱮ ᱟᱢ ᱠᱟᱹᱱᱩᱱ ᱪᱮ ᱟᱢ ᱚᱱᱟ ᱥᱚᱝᱵᱤᱫᱷᱟᱱ ᱵᱟᱢ ᱢᱟᱱᱟᱣ ᱵᱟᱛᱟᱣᱮᱜᱼᱟ, ᱚᱱᱟ ᱨᱮᱱᱟᱝ ᱟᱢ ᱴᱷᱮᱱ ᱮᱠᱴ ᱞᱟᱹᱜᱩᱜᱼᱟ ᱟᱨ ᱟᱢ 124A ᱠᱮ ᱛᱟᱦᱟᱛ ᱟᱢ ᱫᱚ ᱫᱮᱥᱫᱨᱳᱦ ᱠᱚ ᱜᱷᱳᱥᱤᱛ ᱢᱮᱭᱟ᱾ ᱚᱱᱟ ᱠᱷᱟᱹᱛᱤᱨ ᱛᱮ ᱥᱚᱨᱠᱟᱨ ᱨᱮᱱ ᱚᱠᱚᱭ ᱚᱫᱷᱤᱠᱟᱨᱤ ᱦᱚᱸ ᱯᱚᱫᱟᱫᱷᱤᱠᱟᱨᱤ ᱛᱤᱥ ᱦᱚᱸ ᱵᱟᱠᱚ ᱠᱳᱥᱤᱥᱟ ᱠᱤ ᱟᱹᱫᱤᱵᱟᱹᱥᱤ ᱪᱷᱮᱛᱨᱚ ᱨᱮ ᱱᱚᱝᱠᱟᱱᱟᱜ ᱦᱩᱭᱩᱜ ᱢᱟ᱾ ᱡᱩᱫᱤ ᱟᱹᱫᱤᱵᱟᱹᱥᱤ ᱠᱚ ᱚᱱᱟ ᱞᱟᱹᱜᱤᱫ ᱫᱚ ᱪᱮᱠᱟᱜᱼᱟ? ᱡᱟᱜᱽᱨᱩᱠ ᱛᱟᱦᱮᱸ ᱫᱚᱨᱠᱟᱨᱚᱜ ᱠᱟᱱᱟ᱾ ᱟᱨ ᱵᱟᱠᱷᱟᱱ ᱡᱩᱫᱤ ᱵᱟᱢ ᱵᱤᱨᱳᱫᱟ, ᱮᱱᱠᱷᱟᱱ ᱵᱟᱢ ᱵᱤᱨᱳᱫ ᱠᱷᱟᱱ ᱫᱚ ᱚᱱᱟ ᱢᱚᱛᱞᱚᱵ ᱫᱚ that's mean accept ᱮᱜᱼᱟ ᱠᱚ᱾ ᱥᱚᱨᱠᱟᱨ ᱱᱚᱣᱟᱭ ᱴᱷᱤᱠᱟᱹᱭᱟ ᱠᱤ ᱮᱠᱥᱮᱯᱴ ᱮᱜᱼᱟ ᱠᱚ ᱱᱩᱠᱩ ᱫᱚ᱾ ᱠᱷᱟᱱ ᱱᱚᱣᱟ ᱟᱫᱷᱟᱨ ᱛᱮ ᱛᱟᱭᱱᱚᱢ ᱫᱚ ᱠᱟᱹᱢᱤ ᱟᱡ ᱮ ᱮᱦᱚᱵ ᱫᱟᱲᱮᱭᱟᱜᱼᱟ᱾ ᱱᱚᱣᱟ ᱠᱷᱚᱱ ᱞᱟᱦᱟ ᱥᱮᱫ ᱵᱚᱱ ᱪᱟᱞᱟᱜᱼᱟ, ᱮᱱᱠᱷᱟᱱ ᱯᱟᱸᱪᱣᱤ ᱚᱱᱩᱥᱩᱪᱤ ᱪᱷᱮᱛᱨᱚ ᱨᱮᱱᱟᱜ ᱜᱮ ᱡᱟᱦᱟᱸ ᱯᱨᱟᱬᱟᱞᱤ, ᱡᱟᱦᱟᱸ ᱢᱩᱠᱷᱤᱭᱟᱹ ᱪᱩᱱᱟᱹᱣ ᱠᱚᱵᱚᱱ ᱧᱮᱞᱮᱫ, ᱱᱚᱣᱟ ᱠᱚᱫᱚ ᱦᱩᱱᱟᱹᱝ ᱥᱣᱟᱥᱟᱥᱚᱱ ᱵᱮᱵᱚᱥᱛᱷᱟ ᱨᱮᱱᱟᱜ ᱡᱟᱦᱟᱸ ᱥᱣᱮᱛ ᱥᱟᱥᱚᱱ ᱯᱨᱟᱬᱟᱞᱤ ᱢᱮᱱᱟᱜᱼᱟ, ᱯᱟᱸᱪᱣᱤ ᱚᱱᱩᱥᱩᱪᱤ ᱨᱮ ᱡᱟᱦᱟᱸ ᱚᱴᱳᱱᱚᱢᱟᱥ ᱰᱤᱥᱴᱨᱤᱠᱴ ᱠᱟᱣᱩᱱᱥᱤᱞ ᱞᱮᱠᱟᱱᱟᱜ ᱵᱮᱵᱚᱥᱛᱷᱟ ᱢᱮᱱᱟᱜᱼᱟ, ᱚᱱᱠᱟᱜᱮ ᱯᱟᱸᱪᱣᱤ ᱚᱱᱩᱥᱩᱪᱤ ᱨᱮᱦᱚᱸ ᱱᱚᱣᱟ ᱛᱨᱤᱥᱛᱚᱨᱤᱭᱚ ᱵᱮᱵᱚᱥᱛᱷᱟ ᱞᱟᱹᱜᱩ ᱫᱚᱨᱠᱟᱨ ᱠᱟᱱᱟ, ᱭᱟ ᱞᱟᱹᱜᱩ ᱦᱩᱭᱩᱜ ᱫᱚᱨᱠᱟᱨ ᱠᱟᱱᱟ᱾ ᱢᱮᱱᱠᱷᱟᱱ ᱟᱵᱚᱨᱤᱱ ᱦᱚᱲ ᱠᱚ ᱵᱟᱝ ᱵᱟᱰᱟᱭ ᱠᱟᱨᱚᱱ ᱛᱮ ᱟᱵᱚ ᱱᱚᱣᱟ ᱱᱤᱛᱚᱜ ᱦᱟᱹᱵᱤᱡ ᱵᱟᱵᱚ ᱰᱤᱢᱟᱱᱰ ᱟᱠᱟᱫ᱾ ᱮᱱᱠᱷᱟᱱ ᱱᱚᱰᱮ ᱫᱚ ᱟᱞᱟᱜᱽ ᱟᱞᱟᱜᱽ ᱥᱴᱮᱴ ᱜᱚᱨᱢᱮᱱᱴ ᱟᱞᱟᱜᱽ ᱟᱞᱟᱜᱽ ᱟᱠᱚᱣᱟᱜ ᱯᱨᱟᱬᱟᱞᱤ ᱠᱚ ᱞᱟᱹᱜᱩᱭᱮᱫᱼᱟ, ᱡᱟᱦᱟᱸᱛᱮ ᱟᱠᱚᱨᱤᱱ ᱦᱚᱲ ᱠᱚ ᱞᱟᱵᱷᱟᱱᱵᱤᱛ ᱨᱮᱱᱟᱜ ᱠᱚ ᱪᱮᱥᱴᱟᱭᱮᱫᱼᱟ᱾ ᱮᱱᱠᱷᱟᱱ ᱚᱫᱷᱤᱠᱟᱝᱥ ᱦᱚᱲ ᱡᱟᱦᱟᱸ ᱞᱮᱠᱟ ᱯᱟᱨᱴᱤ ᱨᱤᱱᱤᱡ ᱮ ᱛᱟᱦᱮᱱᱟ, ᱚᱱᱟ ᱟᱫᱷᱟᱨ ᱛᱮᱜᱮ ᱠᱚ ᱞᱟᱵᱷᱟᱱᱵᱤᱛᱮᱫ ᱠᱚᱣᱟ᱾ ᱱᱚᱰᱮ ᱫᱚ ᱯᱟᱨᱜᱟᱱᱟ ᱵᱟᱵᱟᱣᱟᱜ ᱥᱤᱴ ᱵᱟᱹᱱᱩᱜ ᱟᱹᱱᱤᱡ ᱰᱤᱥᱴᱨᱤᱠᱴ ᱨᱮ, ᱢᱟᱹᱡᱷᱤ ᱵᱟᱵᱟᱣᱟᱜ ᱥᱤᱴ ᱵᱟᱹᱱᱩᱜ ᱟᱹᱱᱤᱡ᱾ ᱦᱮᱸ, ᱚᱫᱷᱤᱠᱟᱨ ᱫᱚ ᱢᱮᱱᱟᱜᱼᱟ, ᱜᱨᱟᱢ ᱥᱚᱵᱷᱟ ᱨᱮ ᱢᱟᱹᱡᱷᱤ ᱵᱟᱵᱟᱣᱟᱜ ᱜᱮ ᱚᱫᱷᱤᱠᱟᱨ ᱢᱮᱱᱟᱜᱼᱟ, ᱯᱮᱥᱟ ᱠᱟᱹᱱᱩᱱ ᱛᱮᱦᱚᱸ ᱢᱟᱹᱡᱷᱤ ᱵᱟᱵᱟᱣᱟᱜ ᱜᱮ ᱚᱫᱷᱤᱠᱟᱨ ᱢᱮᱱᱟᱜᱼᱟ, ᱢᱮᱱᱠᱷᱟᱱ ᱯᱚᱧᱪᱟᱭᱮᱛ ᱚᱫᱷᱤᱱᱤᱭᱚᱢ ᱛᱮᱫᱚ ᱢᱮᱱᱮᱫᱼᱟᱭ ᱢᱟᱹᱡᱷᱤ ᱵᱟᱵᱟ ᱫᱚ ᱥᱤᱨᱤᱯ ᱥᱟᱞᱟᱦᱠᱟᱨ ᱮ ᱛᱟᱦᱮᱱᱟ᱾ ᱟᱨ ᱥᱟᱞᱦᱟᱭ ᱮᱢ ᱫᱟᱲᱮᱭᱟᱜᱼᱟ, ᱟᱨ ᱥᱤᱨᱯ ᱥᱴᱟᱢᱯ ᱮ ᱞᱟᱜᱟᱣ ᱫᱟᱲᱮᱭᱟᱜᱼᱟ, ᱤᱱᱟᱹᱜᱮ᱾ ᱞᱮᱠᱤᱱ ᱵᱟᱠᱤ ᱯᱷᱟᱱᱰ ᱨᱮᱱᱟᱝ ᱟᱡᱟᱜ ᱫᱟᱲᱮ ᱵᱟᱭ ᱛᱟᱦᱮᱱᱟ ᱟᱹᱰᱤ ᱜᱟᱱ᱾ ᱮᱱᱠᱷᱟᱱ ᱱᱚᱣᱟ ᱡᱟᱦᱟᱸ ᱥᱣᱟᱭᱚᱛ ᱥᱟᱥᱚᱱ ᱯᱨᱚᱱᱟᱞᱤ ᱛᱮ ᱦᱩᱱᱟᱹᱝ ᱡᱩᱫᱤ ᱪᱟᱞᱟᱜᱼᱟ, ᱪᱷᱟᱴᱴᱤ ᱚᱱᱩᱥᱩᱪᱤ ᱨᱮᱱᱟᱝ ᱯᱨᱟᱣᱫᱷᱟᱱ ᱛᱮ ᱪᱟᱞᱟᱜᱼᱟ, ᱥᱮᱞᱯᱷ ᱜᱚᱵᱷᱚᱨᱱᱤᱝ ᱥᱤᱥᱴᱮᱢ ᱡᱟᱦᱟᱸ ᱠᱚ ᱢᱮᱛᱟᱜᱟᱜᱼᱟ, ᱮᱱᱠᱷᱟᱱ ᱯᱟᱸᱪᱣᱤ ᱚᱱᱩᱥᱩᱪᱤ ᱨᱮᱫᱚ ᱦᱩᱱᱟᱹᱝ ᱥᱮᱞᱯᱷ ᱜᱚᱵᱷᱚᱨᱱᱤᱝ ᱥᱤᱥᱴᱮᱢ ᱞᱟᱹᱜᱩ ᱫᱚᱨᱠᱟᱨᱚᱜ ᱠᱟᱱᱟ, ᱠᱤ ᱨᱟᱡᱽᱭᱚᱯᱟᱞ, ᱤᱱᱟᱹ ᱯᱚᱨᱮ ᱥᱟᱞᱦᱟᱠᱟᱨ ᱥᱚᱢᱤᱛᱤ, ᱤᱱᱟᱹ ᱯᱚᱨᱮ ᱦᱩᱱᱟᱹᱝ ᱢᱟᱹᱡᱷᱤ ᱠᱚ, ᱯᱟᱨᱜᱟᱱᱟ ᱠᱚ, ᱢᱟᱱᱠᱤ ᱠᱚ, ᱢᱩᱱᱰᱟᱹ ᱠᱚ, ᱱᱩᱠᱩ ᱟᱫᱷᱟᱨ ᱛᱮ ᱦᱩᱱᱟᱹᱝ ᱱᱚᱣᱟ ᱠᱟᱹᱢᱤ ᱫᱚ ᱰᱮᱵᱷᱞᱚᱯᱢᱮᱱᱴ ᱨᱮᱱᱟᱝ ᱪᱟᱞᱟᱜ ᱫᱚᱨᱠᱟᱨ ᱠᱟᱱᱟ, ᱭᱟ ᱨᱟᱡᱽᱭᱚᱯᱟᱞ ᱚᱱᱠᱟᱱᱟᱜ ᱮ ᱵᱮᱵᱚᱥᱛᱷᱟᱭᱟ᱾ ᱨᱟᱡᱟ ᱟᱹᱫᱤᱵᱟᱹᱥᱤ ᱠᱚᱣᱟᱜ ᱰᱮᱵᱷᱞᱚᱯᱢᱮᱱᱴ ᱞᱟᱹᱜᱤᱫ ᱨᱟᱡᱽᱯᱟᱞᱟᱜ ᱱᱚᱣᱟ ᱫᱚ ᱟᱡᱟᱜ ᱚᱱᱩᱥᱚᱝᱥᱟ ᱛᱮ ᱚᱱᱠᱟᱱᱟᱜ ᱵᱮᱵᱚᱥᱛᱷᱟᱭ ᱵᱮᱱᱟᱣᱟ ᱟᱨ ᱟᱹᱫᱤᱵᱟᱹᱥᱤ ᱪᱷᱮᱛᱨᱚ ᱨᱮᱱᱟᱜ ᱰᱮᱵᱷᱞᱚᱯᱢᱮᱱᱴ ᱦᱩᱭᱩᱜᱼᱟ᱾ ᱟᱵᱚ ᱚᱱᱩᱥᱩᱪᱤᱛ ᱡᱟᱱᱡᱟᱛᱤ ᱟᱵᱚ ᱵᱚᱱ ᱞᱟᱹᱭᱩᱜ ᱠᱟᱱᱟ ᱭᱟ ᱚᱱᱩᱥᱩᱪᱤᱛ ᱡᱟᱹᱛᱤ ᱵᱚᱱ ᱞᱟᱹᱭᱩᱜ ᱠᱟᱱᱟ᱾ ᱚᱱᱩᱥᱩᱪᱤᱛ ᱡᱟᱹᱛᱤ ᱫᱚ 341 ᱨᱮ ᱰᱤᱥᱠᱨᱟᱭᱤᱵ ᱟᱠᱟᱫ ᱠᱚᱣᱟᱭ, ᱢᱟᱱᱮ ᱩᱱᱠᱩ ᱵᱟᱨᱮᱛᱮ ᱵᱤᱥᱛᱟᱨ ᱮ ᱞᱟᱹᱭ ᱟᱠᱟᱫ᱾ ᱟᱨ ᱚᱱᱩᱥᱩᱪᱤᱛ ᱡᱟᱱᱡᱟᱛᱤ ᱡᱟᱦᱟᱸ ᱟᱵᱚ ᱵᱚᱱ ᱞᱟᱹᱭᱩᱜ ᱠᱟᱱᱟ ᱚᱱᱩᱥᱩᱪᱤᱛ ᱡᱟᱱᱡᱟᱛᱤ ᱥᱟᱝᱵᱤᱫᱷᱟᱱᱤᱠ ᱧᱩᱛᱩᱢ, ᱱᱚᱝᱠᱟ ᱢᱟ ᱟᱹᱫᱤᱵᱟᱹᱥᱤ ᱵᱚᱱ ᱢᱮᱱᱚᱜ ᱠᱟᱱᱟ, ᱢᱮᱱᱠᱷᱟᱱ ᱟᱹᱫᱤᱵᱟᱹᱥᱤ ᱫᱚ ᱢᱮᱱ ᱛᱮᱫᱚ ᱵᱟᱭ ᱜᱟᱱᱚᱜᱼᱟ᱾ ᱛᱚ ᱮᱱᱠᱷᱟᱱ ᱚᱱᱟ ᱡᱟᱦᱟᱸ ᱥᱚᱝᱵᱤᱫᱷᱟᱱ ᱨᱮ ᱢᱮᱱᱟᱜᱼᱟ, ᱱᱚᱰᱮ ᱫᱚ ᱟᱢ ᱫᱚ ᱚᱱᱩᱥᱩᱪᱤᱛ ᱡᱟᱱᱡᱟᱛᱤ ᱫᱚᱦᱚ ᱟᱠᱟᱫ ᱢᱮ᱾ ᱮᱱᱠᱷᱟᱱ ᱚᱱᱟ ᱫᱚ ᱯᱟᱨᱤᱵᱷᱟᱥᱤᱛ ᱚᱠᱚᱭ? ᱨᱟᱥᱴᱨᱚᱯᱚᱛᱤ ᱯᱟᱨᱤᱵᱷᱟᱥᱤᱛᱟᱭ, ᱡᱟᱦᱟᱸ ᱫᱚ ᱢᱮᱱᱟᱜᱼᱟ ᱯᱨᱟᱣᱫᱷᱟᱱ 242 ᱨᱮ, ᱱᱚᱣᱟ ᱨᱮᱱᱟᱜ 342 ᱨᱮ ᱯᱨᱟᱣᱫᱷᱟᱱ ᱢᱮᱱᱟᱜᱼᱟ᱾ ᱚᱱᱟ ᱟᱫᱷᱟᱨ ᱛᱮᱜᱮ ᱚᱠᱚᱭ ᱫᱚ ᱡᱟᱱᱡᱟᱛᱤ ᱦᱩᱭᱩᱜᱼᱟᱭ, ᱪᱮᱫ ᱞᱟᱹᱜᱤᱫ ᱡᱟᱱᱡᱟᱛᱤ ᱦᱩᱭᱩᱜᱼᱟᱭ, ᱩᱱᱤ ᱚᱠᱟ ᱠᱳᱨᱟᱢ ᱯᱩᱨᱟᱹ ᱦᱩᱭ ᱟᱭᱟ, ᱛᱚᱵᱮ ᱮᱱᱟᱝ ᱜᱮ ᱚᱱᱟ ᱡᱟᱱᱡᱟᱛᱤ ᱦᱩᱭᱩᱜᱼᱟᱭ᱾ ᱟᱨ ᱢᱤᱫᱴᱤᱡ ᱞᱟᱥᱴ ᱨᱮ ᱱᱚᱰᱮ ᱡᱟᱡᱽᱢᱮᱱᱴ ᱤᱧ ᱞᱟᱹᱭ ᱛᱟᱲᱟ ᱟᱯᱮᱭᱟ᱾ आदिवासी हिंदू नहीं है या हिंदू कानून व्यवस्था से संचालित नहीं होते हैं, ᱱᱚᱣᱟ ᱫᱚ ᱩᱪᱪᱚᱛᱚᱢ ᱱᱮᱭᱟᱞᱚᱭ ᱮ ᱮᱢ ᱟᱠᱟᱫᱼᱟ ᱯᱷᱟᱭᱥᱟᱞᱟ, ᱮᱯᱤ ᱥᱮᱱ ᱵᱚᱱᱟᱢ 1971 ᱨᱮ ᱱᱚᱣᱟ ᱫᱚᱭ ᱮᱢ ᱟᱠᱟᱫᱼᱟ᱾ ᱮᱯᱤ ᱥᱮᱱᱟᱜ ᱱᱚᱣᱟ ᱫᱚ ᱡᱟᱡᱽᱢᱮᱱᱴ ᱠᱟᱱᱟ, ᱱᱚᱣᱟᱭ ᱮᱢ ᱟᱠᱟᱫᱼᱟ ᱠᱤ ᱟᱹᱫᱤᱵᱟᱹᱥᱤ ᱫᱚ ᱦᱤᱱᱫᱩ ᱵᱟᱝ ᱠᱟᱱᱟ ᱠᱚ᱾ ᱪᱮᱫ ᱞᱟᱹᱜᱤᱫ ᱵᱟᱝ ᱠᱟᱱᱟ ᱠᱚ? ᱪᱮᱫᱟᱜ ᱠᱤ ᱩᱱᱠᱩᱣᱟᱜ ᱵᱮᱵᱚᱥᱛᱷᱟ ᱟᱞᱟᱜᱽ ᱜᱮᱭᱟ, ᱦᱤᱱᱫᱩ ᱵᱮᱵᱚᱥᱛᱷᱟ ᱛᱮ ᱵᱟᱠᱚ ᱪᱟᱞᱟᱜ ᱠᱟᱱᱟ, ᱦᱤᱱᱫᱩ ᱫᱷᱚᱨᱚᱢ ᱛᱮᱫᱚ ᱵᱟᱝ᱾ ᱱᱚᱰᱮ ᱧᱮᱞ ᱯᱮ ᱱᱟ, ᱟᱹᱰᱤ ᱠᱷᱟᱛᱨᱟ ᱡᱤᱱᱤᱥ ᱠᱟᱱᱟ᱾ आदिवासी हिंदू नहीं है, धर्म से नहीं, व्यवस्था से। ᱟᱨ ᱡᱟᱦᱟᱸ ᱫᱷᱚᱨᱚᱢ ᱠᱳᱰ ᱢᱮᱱᱟᱜᱼᱟ, ᱚᱱᱟ ᱟᱫᱷᱟᱨ ᱛᱮᱫᱚ ᱟᱢᱮᱢ ᱦᱤᱱᱫᱩ ᱠᱟᱱ ᱜᱮᱭᱟ᱾ ᱱᱚᱣᱟ ᱫᱚ ᱥᱚᱝᱵᱤᱫᱷᱟᱱ 366 ᱟᱨᱴᱤᱠᱟᱞ ᱮ ᱢᱮᱱᱮᱜᱼᱟ, ᱡᱟᱦᱟᱸᱭ ᱦᱚᱲᱟᱜ ᱠᱳᱰ ᱵᱟᱹᱱᱩᱜ ᱟᱹᱱᱤᱡ, ᱢᱩᱥᱞᱟᱹ, ᱤᱥᱟᱹᱭ, ᱯᱷᱟᱨᱥᱤ, ᱱᱩᱠᱩ ᱪᱷᱟᱰᱟ ᱠᱟᱛᱮᱫ ᱵᱷᱟᱨᱚᱛ ᱫᱤᱥᱚᱢ ᱨᱮ ᱡᱟᱦᱟᱸ ᱛᱤᱱᱟᱹᱝ ᱜᱮ ᱦᱚᱲ ᱢᱮᱱᱟᱜ ᱠᱚᱣᱟ, ᱩᱱᱠᱩ ᱫᱚ ᱡᱮᱛᱮ ᱦᱤᱱᱫᱩ ᱠᱳᱰ ᱨᱮᱜᱮ ᱠᱚ ᱢᱮᱥᱟᱜᱼᱟ᱾ ᱦᱤᱱᱫᱩ ᱠᱟᱹᱱᱩᱱ ᱨᱮᱫᱚ ᱵᱟᱝ, ᱦᱤᱱᱫᱩ ᱠᱟᱹᱱᱩᱱ ᱟᱞᱟᱜᱽ ᱜᱮᱭᱟ ᱟᱨ ᱦᱤᱱᱫᱩ ᱠᱳᱰ ᱟᱞᱟᱜᱽ ᱜᱮᱭᱟ᱾ ᱪᱮᱫᱟᱜ? ᱚᱱᱟ ᱦᱚᱸᱧ ᱞᱟᱹᱭ ᱟᱯᱮ ᱠᱟᱱᱟ᱾ ᱪᱮᱫᱟᱜ ᱠᱤ ᱡᱟᱵ ᱛᱟᱠ ᱟᱵᱚ ᱠᱳᱰ ᱵᱟᱵᱚᱱ ᱧᱟᱢᱟ, ᱡᱟᱦᱟᱸ ᱞᱮᱠᱟ ᱥᱟᱨᱱᱟ ᱠᱳᱰ, ᱠᱳᱰ ᱡᱟᱵ ᱛᱟᱠ ᱵᱟᱵᱚᱱ ᱧᱟᱢᱟ, ᱟᱵᱚ ᱫᱚ ᱦᱤᱱᱫᱩ ᱠᱳᱰ ᱛᱮᱜᱮ ᱠᱚ ᱨᱩᱞᱤᱝ ᱵᱚᱱᱟ᱾ ᱟᱨ ᱚᱱᱟ ᱫᱚ ᱡᱚᱱᱢᱚᱭᱮᱱᱟᱭ ᱮᱱᱠᱷᱟᱱ ᱫᱚ ᱩᱱᱤ, ᱪᱮᱫᱟᱜ ᱠᱤ ᱟᱵᱚᱣᱟᱜ ᱥᱟᱢᱟᱡᱤᱠ ᱟᱨ ᱥᱟᱝᱥᱠᱨᱤᱛᱤᱠ ᱨᱩᱯ ᱛᱮ ᱟᱵᱚ ᱦᱤᱱᱫᱩ ᱵᱟᱝ ᱠᱟᱱᱟ ᱵᱚᱱ, ᱞᱮᱠᱤᱱ ᱠᱳᱰ ᱟᱫᱷᱟᱨ ᱛᱮ, ᱢᱮᱱᱮᱜᱼᱟᱭ ᱠᱳᱰ ᱟᱫᱷᱟᱨ ᱛᱮᱫᱚ ᱠᱚ ᱦᱤᱱᱫᱩ ᱠᱟᱱᱟ᱾ ᱠᱳᱰ ᱟᱫᱷᱟᱨ ᱛᱮ, ᱪᱮᱫᱟᱜ ᱠᱤ ᱱᱩᱠᱩᱣᱟᱜ ᱠᱳᱰ ᱵᱟᱹᱱᱩᱜ ᱟᱹᱱᱤᱡ᱾ ᱟᱨ ᱡᱟᱵ ᱛᱟᱠ ᱠᱳᱰ ᱵᱟᱭ ᱛᱟᱦᱮᱱᱟ, ᱛᱟᱵ ᱛᱟᱠ ᱱᱩᱠᱩ ᱫᱚ ᱦᱤᱱᱫᱩ ᱠᱟᱱᱟ ᱠᱚ᱾ ᱥᱟᱝᱵᱤᱫᱷᱟᱱᱤᱠ ᱨᱩᱯ ᱛᱮ ᱱᱚᱣᱟᱭ ᱢᱮᱱᱮᱜᱼᱟ᱾ ᱢᱟᱱᱮ ᱚᱱᱟ ᱠᱷᱟᱹᱛᱤᱨ ᱜᱮ ᱡᱟᱦᱟᱸ ᱞᱮᱠᱟ ᱵᱳᱫᱷ ᱠᱚ, ᱱᱩᱠᱩ ᱫᱚᱠᱚ ᱦᱤᱱᱫᱩ ᱠᱟᱱᱟ᱾ ᱠᱳᱰ ᱛᱟᱠᱚ ᱢᱮᱱᱟᱜ ᱨᱮᱦᱚᱸ, ᱞᱮᱠᱤᱱ ᱱᱩᱠᱩ ᱫᱚᱠᱚ ᱦᱤᱱᱫᱩ ᱠᱟᱱᱟ᱾ ᱥᱤᱠᱷ ᱠᱚ, ᱱᱩᱠᱩ ᱫᱚ ᱦᱤᱱᱫᱩ ᱠᱟᱱᱟ ᱠᱚ᱾ ᱠᱳᱰ ᱛᱟᱠᱚ ᱢᱮᱱᱟᱜᱼᱟ, ᱞᱮᱠᱤᱱ ᱱᱩᱠᱩ ᱫᱚ ᱦᱤᱱᱫᱩ ᱠᱟᱱᱟ ᱠᱚ᱾ ᱦᱤᱱᱫᱩ ᱠᱳᱰ ᱵᱷᱤᱛᱤᱨ ᱠᱷᱚᱱ ᱜᱮ ᱠᱳᱰ ᱠᱟᱱᱟ, ᱩᱱᱠᱩ ᱫᱚ ᱦᱤᱱᱫᱩ ᱠᱟᱱᱟ ᱠᱚ᱾ ᱠᱳᱰ ᱠᱚ ᱧᱟᱢ ᱠᱮᱜᱼᱟ, ᱚᱱᱟ ᱠᱷᱟᱹᱛᱤᱨ ᱠᱚ ᱟᱞᱟᱜᱽ ᱠᱟᱱᱟ, ᱞᱮᱠᱤᱱ ᱦᱤᱱᱫᱩ ᱠᱟᱱᱟ ᱠᱚ᱾ ᱚᱱᱠᱟ ᱜᱮ ᱡᱮᱱ ᱠᱚ, ᱱᱩᱠᱩ ᱫᱚ ᱦᱤᱱᱫᱩ ᱠᱟᱱᱟ ᱠᱚ᱾ ᱪᱮᱫᱟᱜ ᱠᱤ ᱱᱩᱠᱩ ᱫᱚ ᱦᱤᱱᱫᱩ ᱠᱷᱚᱱ ᱜᱮᱠᱚ ᱡᱟᱱᱟᱢ ᱟᱠᱟᱱᱟ᱾ ᱜᱳᱛᱚᱢ ᱵᱩᱫᱽᱫᱷ ᱚᱠᱚᱭ, ᱟᱵᱚ ᱵᱚᱱ ᱵᱟᱲᱟᱭ ᱜᱮᱭᱟ ᱚᱠᱚᱭ ᱠᱟᱱᱟᱭ, ᱩᱱᱤ ᱨᱟᱡᱟ ᱠᱟᱱᱟᱭ᱾ ᱩᱱᱤ ᱚᱠᱟᱨᱮ ᱡᱟᱱᱟᱢ ᱞᱮᱱᱟ? ᱩᱱᱤ ᱦᱤᱱᱫᱩ ᱵᱮᱵᱚᱥᱛᱷᱟ ᱨᱮ ᱡᱚᱱᱚᱢ ᱞᱮᱱᱟᱭ, ᱮᱱᱠᱷᱟᱱ ᱩᱱᱤ ᱫᱚ ᱦᱤᱱᱫᱩ ᱠᱟᱱᱟ᱾ ᱜᱩᱨᱩ ᱱᱟᱱᱚᱠ ᱡᱩᱫᱤ ᱵᱚᱱ ᱢᱮᱱᱟ, ᱱᱩᱭ ᱫᱚ ᱪᱮᱫ ᱨᱮ ᱡᱚᱱᱚᱢ? ᱱᱩᱭ ᱦᱚᱸ ᱦᱤᱱᱫᱩ ᱵᱮᱵᱚᱥᱛᱷᱟ ᱨᱮ ᱡᱚᱱᱚᱢ ᱞᱮᱱᱟᱭ, ᱞᱮᱠᱤᱱ ᱟᱠᱚ ᱫᱷᱚᱨᱚᱢ ᱠᱳᱰ ᱠᱚ ᱵᱮᱱᱟᱣ ᱠᱮᱜᱼᱟ, ᱟᱠᱚᱣᱟᱜ ᱥᱚᱧᱪᱟᱞᱤᱛ ᱯᱨᱚᱱᱟᱞᱤ ᱠᱚ ᱵᱮᱱᱟᱣ ᱠᱮᱜᱼᱟ, ᱟᱨ ᱚᱱᱟ ᱟᱫᱷᱟᱨ ᱛᱮ ᱠᱳᱰ ᱠᱚ ᱠᱚᱭ ᱠᱮᱜᱼᱟ᱾ ᱠᱳᱰ ᱵᱩᱠ ᱠᱚ ᱵᱮᱱᱟᱣ ᱠᱮᱜᱼᱟ ᱟᱨ ᱚᱱᱟ ᱟᱫᱷᱟᱨ ᱛᱮ ᱠᱳᱰ ᱠᱚ ᱠᱚᱭ ᱠᱮᱜᱼᱟ᱾ ᱚᱱᱠᱟ ᱜᱮ ᱡᱮᱱ ᱠᱚ, ᱩᱱᱤ ᱢᱟᱱᱮ ᱢᱚᱦᱟᱵᱤᱨ ᱡᱮᱱ ᱚᱠᱚᱭ ᱛᱟᱦᱮᱸᱫ? ᱩᱱᱤ ᱦᱚᱸ ᱦᱤᱱᱫᱩ ᱜᱮ ᱛᱟᱦᱮᱸᱫ᱾ ᱩᱱᱤ ᱨᱤᱱ ᱦᱚᱱ ᱠᱟᱲᱟ ᱠᱚᱜᱮ ᱛᱚ ᱩᱱᱠᱩ ᱢᱟᱠᱚ ᱤᱭᱟᱹ ᱠᱟᱱ, ᱱᱚᱝᱠᱟᱛᱮ, ᱚᱱᱠᱟᱛᱮ ᱢᱮᱱᱮᱜᱼᱟᱭ ᱟᱹᱫᱤᱵᱟᱹᱥᱤ ᱫᱚᱠᱚ ᱦᱤᱱᱫᱩ ᱠᱟᱱᱟ᱾ ᱟᱨ ᱢᱟᱱᱮ ᱥᱚᱨᱠᱟᱨᱮ ᱢᱮᱱᱮᱜᱼᱟ, ᱞᱮᱠᱤᱱ ᱪᱮᱫ ᱛᱮ? ᱵᱮᱵᱚᱥᱛᱷᱟ ᱨᱩᱯ ᱛᱮ, ᱠᱟᱹᱱᱩᱱ ᱨᱩᱯ ᱛᱮᱫᱚ ᱠᱚ ᱵᱟᱝ ᱠᱟᱱᱟ᱾ ᱪᱮᱫᱟᱜ ᱠᱤ ᱱᱩᱠᱩᱣᱟᱜ ᱠᱟᱹᱱᱩᱱ ᱟᱞᱟᱜᱽ ᱜᱮᱭᱟ, ᱱᱩᱠᱩᱣᱟᱜ ᱵᱮᱵᱚᱥᱛᱷᱟ ᱟᱞᱟᱜᱽ ᱜᱮᱭᱟ, ᱚᱱᱟ ᱠᱷᱟᱹᱛᱤᱨ ᱵᱮᱵᱚᱥᱛᱷᱟ ᱛᱮᱫᱚ ᱵᱟᱠᱚ ᱟᱞᱟᱜᱟ, ᱞᱮᱠᱤᱱ ᱠᱳᱰ ᱟᱫᱷᱟᱨ ᱛᱮᱫᱚ ᱦᱤᱱᱫᱩ ᱠᱟᱱᱟ ᱠᱚ᱾ ᱟᱹᱰᱤ ᱠᱷᱟᱛᱨᱟ ᱱᱚᱣᱟ ᱞᱟᱢᱵᱟ ᱡᱚᱠᱷᱚᱱ ᱜᱮ ᱱᱟᱜ ᱯᱮ ᱯᱟᱲᱦᱟᱣᱟ, ᱪᱮᱫᱚᱜ ᱟᱯᱮ, ᱩᱱ ᱡᱚᱠᱷᱚᱱ ᱯᱮ ᱢᱮᱱ ᱫᱟᱲᱮᱭᱟᱜᱼᱟ᱾ ᱟᱨ ᱫᱩᱥᱨᱟᱹ ᱱᱟᱜ ᱟᱨᱚ ᱢᱤᱫᱴᱤᱡ ᱡᱟᱡᱽᱢᱮᱱᱴ ᱛᱟᱦᱮᱸᱜᱼᱟ, ᱚᱱᱟ ᱫᱚ ᱱᱟᱜ ᱟᱨᱚ ᱛᱟᱭᱱᱚᱢ ᱛᱮᱵᱚᱱ ᱰᱤᱥᱠᱟᱥᱟ᱾ ᱚᱱᱟ ᱫᱚ ᱟᱹᱰᱤ ᱤᱥᱩ ᱫᱷᱟᱨᱟ, ᱢᱟᱱᱮ ᱯᱨᱚᱵᱞᱮᱢ ᱫᱷᱟᱨᱟ ᱠᱟᱱᱟ, ᱟᱨ ᱟᱵᱚ ᱵᱷᱮᱫ ᱵᱷᱟᱣ ᱵᱟᱝ ᱥᱟᱱᱟᱭᱮᱫ ᱵᱚᱱᱟ ᱚᱠᱚᱭ ᱥᱟᱶ ᱦᱚᱸ, ᱚᱱᱟ ᱠᱷᱟᱹᱛᱤᱨ ᱛᱮ᱾ ᱟᱫᱚ ᱱᱚᱝᱠᱟᱛᱮ ᱱᱚᱣᱟ ᱛᱮᱦᱮᱧᱟᱜ ᱥᱮᱥᱚᱱ ᱫᱚ ᱮᱦᱚᱵ ᱠᱷᱚᱱ ᱢᱩᱪᱟᱹᱫ ᱦᱟᱹᱵᱤᱡ ᱤᱧ ᱞᱟᱹᱭ ᱥᱮᱴᱮᱨᱟᱜ ᱯᱮᱭᱟ᱾ ᱱᱚᱣᱟ ᱫᱚ ᱛᱤᱞᱠᱟᱹ ᱦᱩᱞ ᱞᱤᱰᱟᱨᱥ ᱟᱜ ᱵᱮᱝᱠ ᱮᱠᱟᱣᱩᱱᱴ ᱠᱟᱱᱟ, ᱜᱩᱜᱚᱞ ᱯᱮ ᱟᱨ ᱯᱮᱴᱤᱮᱢ ᱨᱮ ᱟᱹᱞᱤᱧᱟᱜ ᱱᱚᱢᱵᱚᱨ ᱢᱮᱱᱟᱜᱼᱟ᱾ ᱛᱤᱞᱠᱟᱹ ᱦᱩᱞ ᱞᱤᱰᱟᱨᱥ ᱨᱮ ᱟᱵᱚ ᱵᱚᱱ ᱪᱮᱥᱴᱟᱭᱮᱫᱼᱟ ᱠᱤ ᱵᱷᱟᱨᱚᱛ ᱫᱤᱥᱚᱢ ᱠᱷᱚᱱ ᱡᱮᱛᱮ ᱦᱚᱲ 50ᱴᱤ ᱰᱤᱥᱴᱨᱤᱠᱴ ᱠᱷᱚᱱ ᱡᱩᱫᱤ 100 ᱠᱟᱛᱮ ᱦᱚᱲ ᱦᱚᱸᱵᱚᱱ ᱡᱩᱲᱟᱹᱣᱮᱫ ᱠᱚᱣᱟ ᱛᱤᱞᱠᱟᱹ ᱦᱩᱞ ᱞᱤᱰᱟᱨᱥ ᱮᱠᱟᱣᱩᱱᱴ ᱨᱮ 100 ᱴᱟᱠᱟ, ᱢᱟᱹᱦᱱᱟᱹ ᱡᱩᱫᱤ 100 ᱴᱟᱠᱟ, ᱥᱚᱢᱟᱡᱽ ᱨᱮ ᱱᱤᱛᱚᱜ ᱦᱟᱹᱵᱤᱡ ᱥᱟᱢᱟᱡᱤᱠ ᱯᱷᱟᱱᱰ ᱵᱟᱹᱱᱩᱜ ᱟᱹᱱᱤᱡ ᱛᱟᱵᱚᱱ ᱱᱟᱜ, ᱢᱟᱨᱟᱝ ᱯᱷᱟᱱᱰ ᱵᱟᱹᱱᱩᱜ ᱟᱹᱱᱤᱡ᱾ ᱥᱚᱝᱜᱚᱴᱷᱚᱱ ᱠᱚ ᱢᱮᱱᱟᱜ ᱠᱚᱣᱟ ᱟᱞᱟᱜᱽ ᱟᱞᱟᱜᱽ, ᱩᱱᱠᱩ ᱢᱟ ᱜᱨᱟᱣᱩᱱᱰ ᱨᱮ ᱟᱬᱜᱚ ᱜᱮ ᱵᱟᱠᱚ ᱟᱬᱜᱚ ᱟᱠᱟᱱᱟ᱾ ᱚᱱᱠᱟᱱ ᱥᱚᱝᱜᱚᱴᱷᱚᱱ ᱢᱤᱫᱴᱤᱡ ᱦᱚᱸ ᱵᱟᱹᱱᱩᱜ ᱮᱭᱟ ᱡᱟᱦᱟᱸᱭ ᱜᱨᱟᱣᱩᱱᱰ ᱨᱮ ᱱᱚᱝᱠᱟᱱᱟᱜ ᱡᱤᱱᱤᱥᱮ ᱠᱟᱹᱢᱤ ᱠᱟᱱᱟ ᱯᱩᱨᱟᱹ ᱤᱱᱰᱤᱭᱟ ᱨᱮ, ᱪᱮᱫ ᱞᱮᱠᱟ ᱤᱱᱴᱟᱨᱱᱮᱥᱱᱟᱞ ᱞᱮᱵᱮᱞ ᱨᱮᱦᱚᱸ ᱡᱤᱨᱳ ᱜᱮᱭᱟ ᱠᱚ᱾ ᱟᱫᱚ ᱚᱱᱠᱟ ᱛᱮᱵᱚᱱ ᱪᱮᱥᱴᱟᱭᱟ ᱠᱤ ᱯᱩᱨᱟᱹ ᱟᱜᱟᱨ ᱤᱱᱰᱤᱭᱟ ᱞᱮᱵᱮᱞ ᱨᱮ ᱟᱵᱚ ᱵᱚᱱ ᱠᱟᱹᱢᱤᱭᱟ, ᱮᱱᱠᱷᱟᱱ ᱢᱤᱫᱴᱤᱡ ᱯᱷᱟᱱᱰ ᱨᱮᱱᱟᱜ ᱦᱚᱸ ᱫᱚᱨᱠᱟᱨ ᱦᱩᱭᱩᱜᱼᱟ, ᱟᱨᱚ ᱛᱟᱹᱨᱤᱠᱟ ᱛᱮ ᱯᱨᱳᱜᱨᱟᱢ ᱠᱚ, ᱚᱱᱟ ᱠᱟᱛᱮ ᱟᱨ ᱢᱤᱫᱴᱤᱡ ᱥᱳᱥᱟᱞ ᱤᱱᱥᱴᱤᱴᱤᱭᱩᱴ ᱦᱚᱸ ᱦᱩᱭᱩᱜ ᱫᱚᱨᱠᱟᱨ᱾ ᱛᱤᱱᱟᱹᱜ ᱫᱤᱱ ᱦᱤᱞᱳᱜ ᱩᱲᱤᱥᱥᱟ ᱨᱮ ᱪᱟᱞᱟᱣ ᱠᱟᱛᱮ ᱵᱮᱝᱜᱚᱞ ᱨᱮ ᱪᱟᱞᱟᱣ ᱫᱚ ᱵᱟᱝ, ᱱᱚᱰᱮ ᱠᱚ ᱦᱤᱡᱩᱜ ᱢᱟ, ᱡᱟᱦᱟᱸᱭ ᱠᱚ ᱤᱱᱴᱟᱨᱮᱥᱴ ᱢᱮᱱᱟᱜᱼᱟ, ᱮᱯᱞᱤᱠᱮᱥᱚᱱ ᱵᱚᱱ ᱟᱲᱟᱜᱟ, ᱱᱚᱰᱮ 15 ᱫᱤᱱᱟᱜ ᱴᱨᱮᱱᱤᱝ ᱠᱚ ᱦᱟᱛᱟᱣ ᱢᱟ, ᱛᱩᱢᱫᱟᱜ ᱴᱟᱢᱟᱠ ᱠᱚ ᱡᱮᱛᱮᱱᱟᱜ ᱥᱤᱞᱮᱵᱟᱥ ᱵᱚᱱ ᱵᱮᱱᱟᱣ ᱟᱠᱟᱫᱼᱟ, ᱚᱱᱟ ᱠᱚ ᱦᱤᱡᱩᱜ ᱢᱟ, ᱱᱚᱰᱮ ᱠᱚ ᱪᱮᱫᱚᱜ ᱢᱟ᱾ ᱱᱚᱣᱟ ᱫᱚ ᱱᱟᱜ ᱵᱚᱨᱛᱚᱢᱟᱱ ᱚᱱᱟ ᱫᱚ ᱪᱷᱳᱴᱟ ᱥᱟ ᱦᱤᱥᱥᱟ ᱱᱟᱜ ᱱᱤᱛᱚᱜ ᱫᱚᱵᱚᱱ ᱪᱮᱫ ᱠᱮᱫ ᱯᱮᱭᱟ᱾ ᱱᱚᱝᱠᱟ ᱱᱚᱣᱟ ᱠᱷᱚᱱ ᱟᱨᱚ ᱜᱟᱹᱦᱤᱨ ᱡᱩᱫᱤ 15 ᱫᱤᱱᱟᱜ ᱣᱟᱥᱛᱚᱵᱤᱠ ᱴᱨᱮᱱᱤᱝ ᱡᱟᱦᱟᱸ ᱦᱩᱭᱩᱜᱼᱟ, ᱢᱚᱛᱞᱚᱵ ᱦᱚᱲ ᱱᱚᱰᱮ ᱡᱟᱦᱟᱸ ᱨᱮᱢ ᱛᱟᱦᱮᱱᱟ, ᱱᱚᱣᱟ ᱢᱟ ᱱᱟᱜ ᱵᱷᱟᱨᱪᱩᱣᱟᱞ ᱴᱨᱮᱱᱤᱝ ᱠᱟᱱᱟ᱾ ᱣᱟᱥᱛᱚᱵᱤᱠ ᱴᱨᱮᱱᱤᱝ ᱨᱮᱫᱚ ᱟᱹᱰᱤ, ᱢᱟᱱᱮ ᱟᱹᱰᱤ ᱤᱭᱟᱹ ᱜᱮᱭᱟ, ᱥᱤᱞᱮᱵᱟᱥ ᱛᱟᱵᱚᱱ ᱟᱹᱰᱤ ᱵᱷᱟᱥᱴ ᱜᱮᱭᱟ, ᱢᱟᱱᱮ ᱟᱹᱰᱤ ᱞᱟᱢᱵᱟ ᱥᱤᱞᱮᱵᱟᱥ ᱠᱟᱱᱟ, ᱟᱹᱰᱤ ᱪᱷᱳᱴᱟ ᱪᱷᱳᱴᱟ, ᱵᱚᱸᱜᱟᱜ ᱴᱷᱮᱱ ᱠᱷᱚᱱ, ᱠᱷᱚᱸᱰ ᱵᱮᱱᱟᱣ ᱴᱷᱮᱱ ᱠᱷᱚᱱ, ᱛᱩᱢᱫᱟᱜ ᱴᱟᱢᱟᱠ ᱵᱟᱡᱽ ᱵᱟᱡᱽᱱᱟ ᱴᱷᱮᱱ ᱠᱷᱚᱱ, ᱥᱮᱨᱮᱧ ᱴᱷᱮᱱ ᱠᱷᱚᱱ, ᱫᱚᱝ ᱞᱟᱜᱽᱲᱮ ᱫᱟᱸᱥᱟᱭ ᱥᱚᱦᱨᱟᱭ ᱵᱟᱦᱟ, ᱡᱮᱛᱮ ᱞᱮᱠᱟᱱᱟᱜ ᱠᱟᱨᱟᱢ, ᱡᱮᱛᱮ ᱞᱮᱠᱟᱱᱟᱜ ᱡᱤᱱᱤᱥ ᱱᱚᱰᱮ ᱫᱚ ᱚᱱᱟ ᱪᱮᱫ ᱫᱟᱲᱮᱭᱟᱜᱼᱟᱭ᱾ ᱟᱫᱚ ᱥᱳᱥᱟᱞ ᱤᱱᱥᱴᱤᱴᱤᱭᱩᱴ ᱡᱩᱫᱤ ᱛᱟᱦᱮᱱ ᱠᱷᱟᱱ ᱱᱚᱣᱟ, ᱟᱫᱚ ᱱᱚᱝᱠᱟ ᱛᱮ ᱟᱵᱚ ᱵᱚᱱ ᱪᱮᱥᱴᱟᱭᱟ ᱠᱤ ᱛᱤᱞᱠᱟᱹ ᱦᱩᱞ ᱞᱤᱰᱟᱨᱥ ᱨᱮ ᱡᱩᱫᱤ ᱯᱨᱚᱛᱮᱠ ᱰᱤᱥᱴᱨᱤᱠᱴ ᱠᱷᱚᱱ ᱡᱩᱫᱤ 100 ᱦᱚᱲ ᱦᱚᱸ ᱵᱚᱱ ᱥᱟᱵ ᱠᱚᱣᱟ, ᱮᱱᱠᱷᱟᱱ ᱟᱵᱚ 50ᱴᱤ ᱰᱤᱥᱴᱨᱤᱠᱴ ᱨᱮ ᱢᱚᱴᱟᱢᱩᱴᱤ ᱢᱮᱱᱟᱜ ᱵᱚᱱᱟ, ᱠᱚᱲᱟ ᱠᱚ ᱡᱚᱯᱲᱟᱣ ᱢᱮᱱᱟᱜ ᱵᱚᱱᱟ᱾ ᱮᱱᱠᱷᱟᱱ ᱡᱩᱫᱤ 50ᱴᱤ, ᱡᱟᱦᱟᱸ ᱞᱮᱠᱟ ᱱᱤᱛᱚᱜ 47 ᱦᱚᱲ ᱢᱮᱱᱟᱜ ᱵᱚᱱᱟ, that's ᱢᱤᱱ ᱟᱞᱟᱜᱽ ᱟᱞᱟᱜᱽ ᱮᱨᱤᱭᱟ ᱨᱮᱱ ᱢᱮᱱᱟᱜ ᱵᱚᱱᱟ᱾ ᱡᱩᱫᱤ ᱟᱞᱟᱜᱽ ᱟᱞᱟᱜᱽ ᱮᱨᱤᱭᱟ ᱠᱷᱚᱱ ᱡᱩᱫᱤ 100 ᱠᱟᱛᱮ ᱦᱚᱸᱵᱚᱱ ᱡᱩᱴᱟᱹᱣᱮᱫ ᱠᱚᱣᱟ ᱯᱩᱨᱟᱹ ᱰᱤᱥᱴᱨᱤᱠᱴ ᱞᱮᱵᱮᱞ ᱨᱮ, ᱮᱱᱠᱷᱟᱱ ᱟᱵᱚ ᱩᱭᱦᱟᱹᱨ ᱢᱮ 5000 ᱦᱚᱲ ᱵᱚᱱ ᱦᱩᱭᱩᱜ ᱠᱟᱱᱟ᱾ ᱡᱩᱫᱤ 5000 ᱦᱚᱲ ᱯᱟᱨ ᱢᱟᱹᱦᱱᱟᱹ 100 ᱴᱟᱠᱟ ᱠᱚ ᱮᱢᱮᱜᱼᱟ, ᱮᱱᱠᱷᱟᱱ 5 ᱞᱟᱠᱷ ᱴᱟᱠᱟ ᱦᱩᱭᱩᱜᱼᱟ᱾ 5 ᱞᱟᱠᱷ ᱴᱟᱠᱟ ᱛᱮᱫᱚ ᱢᱤᱫᱴᱤᱡ ᱯᱷᱟᱣᱩᱱᱰᱮᱥᱚᱱ ᱵᱚᱱ ᱮᱦᱚᱵ ᱫᱟᱲᱮᱭᱟᱜᱼᱟ᱾ ᱟᱨ ᱱᱚᱣᱟ ᱦᱚᱲ ᱠᱚᱱᱴᱤᱱᱤᱭᱩ 100 ᱴᱟᱠᱟ ᱫᱚ ᱟᱹᱰᱤ ᱰᱷᱮᱨ ᱵᱟᱝ ᱠᱟᱱᱟ, ᱯᱟᱹᱨᱣᱟᱹ ᱧᱩ ᱛᱮ, ᱮᱢᱟᱱᱟᱜ ᱛᱮ, ᱫᱟᱬᱟ ᱛᱮ ᱪᱟᱵᱟᱭᱮᱫ ᱜᱮᱭᱟ ᱵᱚᱱ, ᱞᱮᱠᱤᱱ ᱥᱚᱢᱟᱡᱽ ᱨᱮ ᱞᱟᱜᱟᱣ ᱜᱮ ᱵᱟᱝ ᱞᱟᱜᱟᱜ ᱠᱟᱱᱟ᱾ ᱮᱱᱠᱷᱟᱱ ᱱᱚᱣᱟ ᱫᱚ 100 ᱴᱟᱠᱟ ᱟᱵᱚ ᱵᱚᱱ ᱡᱚᱢᱟ ᱫᱟᱲᱮᱭᱟᱜᱼᱟ᱾ ᱚᱱᱠᱟᱜᱮ ᱜᱩᱜᱚᱞ ᱯᱮ ᱨᱮ ᱟᱹᱞᱤᱧᱟᱜ ᱱᱚᱢᱵᱚᱨ ᱚᱱᱟᱛᱮ ᱱᱟᱜ ᱮᱢ ᱟᱠᱟᱱᱟ᱾ ᱪᱮᱫᱟᱜ ᱠᱤ ᱢᱤᱫᱴᱤᱡ ᱞᱤᱰᱟᱨᱥ ᱮᱠᱞᱟ ᱫᱚ ᱟᱹᱞᱤᱧ ᱡᱟᱦᱟᱸ ᱞᱮᱠᱟ ᱡᱩᱫᱤ ᱞᱤᱧ ᱠᱟᱹᱢᱤᱭᱟ, ᱮᱱᱠᱷᱟᱱ ᱯᱷᱩᱞ ᱴᱟᱭᱤᱢ ᱵᱟᱹᱞᱤᱧ ᱮᱢ ᱫᱟᱲᱮᱭᱟᱜᱼᱟ᱾ ᱟᱹᱞᱤᱧ ᱞᱤᱧ ᱠᱳᱥᱤᱥᱮᱜᱼᱟ ᱠᱤ ᱢᱟᱱᱮ ᱢᱤᱫᱴᱤᱡ ᱜᱩᱛᱤ ᱫᱚ ᱥᱚᱢᱟᱡᱽ ᱫᱚ ᱵᱟᱭ ᱥᱮᱵᱟ ᱫᱟᱲᱮᱭᱟᱜᱼᱟ᱾ ᱟᱢ ᱮᱴᱟᱜ ᱴᱷᱮᱱᱮᱢ ᱜᱩᱛᱤ ᱠᱚᱜᱼᱟ ᱟᱨᱮᱢ ᱥᱚᱢᱟᱡᱽ ᱨᱮ ᱥᱮᱵᱟ ᱥᱟᱱᱟᱭᱮᱫ ᱵᱟᱝ, ᱮᱱᱠᱷᱟᱱ ᱥᱚᱢᱟᱡᱽ ᱨᱮ ᱜᱩᱛᱤ, ᱟᱹᱞᱤᱧ ᱫᱚᱞᱤᱧ ᱢᱮᱱᱟ ᱥᱚᱢᱟᱡᱽ ᱨᱮᱞᱤᱧ ᱜᱩᱛᱤᱜᱼᱟ᱾ ᱮᱱᱠᱷᱟᱱ ᱡᱩᱫᱤ ᱟᱹᱞᱤᱧ 100 ᱦᱚᱲ ᱦᱚᱸ ᱡᱩᱫᱤ ᱠᱚ ᱯᱷᱟᱱᱰᱤᱝ ᱞᱤᱧᱟ, ᱮᱱᱠᱷᱟᱱ ᱢᱤᱱᱤᱢᱟᱢ 10,000 ᱴᱟᱠᱟ ᱦᱩᱭᱩᱜ ᱠᱟᱱᱟ᱾ 10,000 ᱴᱟᱠᱟ ᱛᱮ ᱟᱹᱞᱤᱧᱟᱜ ᱯᱷᱮᱢᱤᱞᱤ ᱪᱟᱞᱟᱣ ᱫᱟᱲᱮᱭᱟᱜᱼᱟ᱾ ᱱᱤᱛᱚᱜ ᱦᱟᱹᱵᱤᱡ ᱢᱟ ᱟᱹᱞᱤᱧᱟᱜ 10,000 ᱫᱚ ᱢᱟ ᱯᱷᱟᱱᱰᱤᱝ ᱜᱮ ᱵᱟᱝ ᱦᱩᱭ ᱟᱠᱟᱱᱟ, 2,000, 3,000 ᱯᱮ ᱮᱢ ᱟᱠᱟᱫ ᱞᱤᱧᱟ᱾ ᱱᱩᱱᱟᱹᱜ ᱦᱚᱲ ᱢᱮᱱᱟᱜ ᱵᱚᱱᱟ, ᱞᱮᱠᱤᱱ ᱩᱱᱟᱹᱜ ᱦᱚᱲ ᱛᱮ ᱥᱤᱨᱤᱯ ᱟᱹᱰᱤ ᱠᱚᱢ ᱦᱚᱲ ᱢᱮᱱᱟᱜ ᱠᱚᱣᱟ ᱡᱟᱦᱟᱸᱭ ᱟᱹᱞᱤᱧ ᱠᱚ ᱯᱷᱟᱱᱰᱤᱝ ᱟᱠᱟᱫ ᱞᱤᱧᱟ, 100 ᱴᱟᱠᱟ ᱦᱟᱹᱵᱤᱡ ᱠᱚ, 200 ᱴᱟᱠᱟ, ᱟᱹᱰᱤ ᱦᱚᱲ ᱫᱚ ᱢᱮᱱᱟᱜ ᱠᱚ ᱚᱱᱠᱟᱱ ᱠᱚ 500 ᱴᱟᱠᱟ ᱠᱚ ᱮᱢᱚᱜ ᱠᱟᱱᱟ᱾ ᱞᱮᱠᱤᱱ ᱡᱮᱛᱮ ᱢᱤᱞᱟᱹᱣ ᱠᱟᱛᱮ 2 ᱠᱷᱚᱱ 3,000 ᱴᱟᱠᱟ ᱜᱮ ᱦᱩᱭᱩᱜ ᱠᱟᱱᱟ᱾ ᱟᱹᱞᱤᱧ ᱞᱤᱧ ᱟᱥᱟᱭᱮᱫ ᱛᱟᱦᱮᱸᱫ ᱠᱚᱢ ᱥᱮ ᱠᱚᱢ ᱤᱧᱤᱧ ᱯᱮᱢᱮᱱᱴ ᱛᱟᱦᱮᱸᱫ 20,000 ᱴᱟᱠᱟ, ᱪᱮ ᱵᱟᱠᱷᱟᱱ 30,000 ᱴᱟᱠᱟ, ᱡᱟᱦᱟᱸ ᱛᱤᱱᱟᱹᱜ ᱜᱤᱧ ᱯᱮᱢᱮᱱᱴ ᱛᱟᱦᱮᱸᱫ, ᱤᱧᱤᱧ ᱢᱮᱱᱟ ᱠᱚᱢ ᱠᱷᱚᱱ ᱠᱚᱢ ᱤᱧᱟᱹᱜ ᱯᱷᱮᱢᱤᱞᱤ ᱪᱟᱞᱟᱣ ᱞᱟᱹᱜᱤᱫ 10,000 ᱦᱚᱸ ᱡᱩᱫᱤ ᱦᱩᱭᱩᱜᱼᱟ, ᱮᱱᱠᱷᱟᱱ ᱥᱚᱢᱟᱡᱽ ᱨᱮ ᱢᱤᱫᱴᱤᱡ ᱰᱮᱵᱷᱞᱚᱯᱢᱮᱱᱴ ᱨᱮᱱᱟᱜ ᱠᱟᱹᱢᱤ, ᱪᱮ ᱵᱟᱠᱷᱟᱱ ᱢᱤᱫᱴᱤᱡ ᱡᱟᱜᱽᱨᱩᱠᱛᱟ ᱨᱮᱱᱟᱜ ᱠᱟᱹᱢᱤ, ᱮᱱᱠᱷᱟᱱ ᱤᱧ ᱯᱷᱩᱞ ᱴᱟᱭᱤᱢ ᱤᱧ ᱠᱟᱹᱢᱤ ᱫᱟᱲᱮᱭᱟᱜᱼᱟ᱾ ᱵᱟᱠᱷᱟᱱ ᱟᱹᱰᱤ ᱜᱟᱱ ᱴᱨᱟᱥᱴ ᱢᱮᱱᱟᱜᱼᱟ, ᱟᱹᱰᱤ ᱜᱟᱱ NGO ᱢᱮᱱᱟᱜᱼᱟ, ᱟᱹᱰᱤ ᱜᱟᱱ ᱥᱚᱝᱥᱛᱷᱟ ᱠᱚ ᱵᱮᱱᱟᱣᱟ, ᱞᱮᱠᱤᱱ ᱵᱟᱠᱚ ᱠᱟᱹᱢᱤ ᱫᱟᱲᱮᱭᱟᱠᱟᱫ ᱜᱨᱟᱣᱩᱱᱰ ᱨᱮ᱾ ᱪᱮᱫᱟᱜ? ᱪᱮᱫᱟᱜ ᱠᱤ ᱩᱱᱠᱩ ᱥᱚᱢᱟᱡᱽ ᱨᱮ ᱯᱷᱩᱞ ᱴᱟᱭᱤᱢ ᱵᱟᱠᱚ ᱟᱬᱜᱚ ᱟᱠᱟᱱᱟ᱾ ᱟᱨ ᱦᱩᱭ ᱫᱟᱲᱮᱭᱟᱜᱼᱟ ᱩᱱᱠᱩ ᱴᱷᱮᱱ ᱱᱚᱞᱮᱡᱽ ᱟᱹᱰᱤ ᱜᱟᱱ ᱛᱟᱦᱮᱸᱜᱼᱟ, ᱞᱮᱠᱤᱱ ᱚᱱᱮ ᱯᱟᱨᱤᱵᱟᱨᱤᱠ ᱥᱛᱷᱤᱛᱤ, ᱟᱨᱛᱷᱤᱠ ᱥᱛᱷᱤᱛᱤ, ᱡᱤᱢᱮᱫᱟᱨᱤ ᱩᱱᱟᱹᱜ ᱰᱷᱮᱨ ᱛᱟᱦᱮᱱᱟ, ᱚᱲᱟᱜ ᱫᱩᱣᱟᱹᱨ ᱨᱮ ᱜᱤᱫᱽᱨᱟᱹ ᱯᱤᱫᱽᱨᱟᱹ, ᱵᱟᱹᱦᱩ ᱠᱚ ᱢᱮᱱᱟᱜ ᱠᱚᱣᱟ᱾ ᱮᱱᱠᱷᱟᱱ ᱡᱩᱫᱤ ᱥᱚᱢᱚᱭ ᱯᱩᱭᱥᱟᱹ ᱵᱟᱭ ᱛᱟᱦᱮᱱ ᱠᱷᱟᱱ ᱯᱷᱞᱮᱠᱥᱤᱵᱚᱞ ᱦᱚᱲ ᱦᱚᱸ ᱡᱩᱫᱤ 100ᱴᱤ ᱯᱩᱨᱟᱹ ᱱᱮᱥᱱᱟᱞ ᱞᱮᱵᱮᱞ ᱨᱮ, ᱵᱷᱟᱨᱚᱛ ᱞᱮᱵᱮᱞ ᱠᱷᱚᱱ, ᱟᱹᱞᱤᱧ ᱫᱚ ᱵᱟᱹᱞᱤᱧ ᱢᱮᱱᱟ ᱠᱤ ᱩᱲᱤᱥᱥᱟ ᱨᱮᱱ ᱜᱮ ᱮᱢᱟᱞᱤᱧ ᱯᱮ, ᱟᱹᱞᱤᱧ ᱫᱚ ᱵᱟᱹᱞᱤᱧ ᱢᱮᱱᱟ ᱠᱤ ᱵᱮᱝᱜᱚᱞ ᱨᱮᱱ ᱥᱩᱢᱩᱝ ᱜᱮ ᱮᱢᱟᱞᱤᱧ, ᱟᱹᱞᱤᱧ ᱫᱚ ᱵᱟᱹᱞᱤᱧ ᱢᱮᱱᱟ ᱠᱤ ᱵᱤᱦᱟᱨ ᱨᱮᱱ ᱜᱮ ᱪᱮ ᱟᱥᱟᱢ ᱨᱮᱱ ᱜᱮ, ᱡᱷᱟᱲᱠᱷᱚᱸᱰ ᱨᱮᱱ ᱥᱩᱢᱩᱝ ᱜᱮ ᱪᱮ ᱛᱨᱤᱯᱩᱨᱟ ᱨᱮᱱ ᱥᱩᱢᱩᱝ ᱜᱮ, ᱯᱩᱨᱟᱹ ᱤᱱᱰᱤᱭᱟ, ᱯᱩᱨᱟᱹ ᱤᱱᱰᱤᱭᱟ ᱨᱮᱱ, ᱵᱟᱦᱨᱮ ᱠᱷᱚᱱ ᱫᱚ ᱵᱟᱵᱚᱱ ᱟᱥᱟᱜ ᱠᱟᱱᱟ, ᱪᱮᱫᱟᱜ ᱠᱤ ᱟᱵᱚ ᱤᱱᱰᱤᱭᱟ ᱨᱮᱵᱚᱱ ᱠᱟᱹᱢᱤ ᱠᱟᱱᱟ, ᱠᱷᱟᱱ ᱤᱱᱰᱤᱭᱟ ᱨᱮᱱ ᱦᱚᱲ ᱴᱷᱮᱱ ᱵᱚᱱ ᱟᱥᱟᱜ ᱠᱟᱱᱟ᱾ ᱵᱷᱟᱨᱚᱛ ᱫᱤᱥᱚᱢ ᱨᱮᱱ ᱚᱱᱠᱟᱱ ᱵᱮᱝᱠᱟᱨᱥ ᱢᱮᱱᱟᱜ ᱠᱚᱣᱟ, ᱚᱱᱠᱟᱱ ᱨᱮᱞᱣᱮ ᱮᱢᱯᱞᱚᱭ ᱢᱮᱱᱟᱜ ᱠᱚᱣᱟ, SSC ᱨᱮ ᱟᱞᱟᱜᱽ ᱟᱞᱟᱜᱽ ᱥᱮᱠᱨᱮᱴᱟᱨᱤᱭᱮᱴ ᱨᱮᱠᱚ ᱠᱟᱹᱢᱤ ᱠᱟᱱᱟ, ᱟᱞᱟᱜᱽ ᱟᱞᱟᱜᱽ ᱵᱤᱵᱷᱟᱜᱽ ᱨᱮᱠᱚ ᱠᱟᱹᱢᱤ ᱠᱟᱱᱟ᱾ 100 ᱦᱚᱲ ᱡᱩᱫᱤ ᱥᱩᱠᱩᱢᱟᱨᱟᱜ ᱛᱟᱭᱱᱚᱢ ᱨᱮᱠᱚ ᱛᱤᱸᱜᱩᱭᱮᱱᱟ, ᱮᱱᱠᱷᱟᱱ ᱚᱱᱟ ᱰᱮᱵᱷᱞᱚᱯ᱾ ᱡᱟᱦᱟᱸ ᱞᱮᱠᱟ ᱢᱤᱫᱴᱤᱡ ᱠᱟᱛᱷᱟ ᱞᱤᱧ ᱞᱟᱹᱭ ᱟᱯᱮ ᱠᱟᱱᱟ, ᱩᱫᱟᱦᱚᱨᱚᱱ ᱞᱮᱠᱟᱛᱮ, ᱢᱳᱫᱤ ᱛᱮᱦᱮᱧ ᱯᱨᱚᱫᱷᱟᱱ ᱢᱚᱱᱛᱨᱤ ᱵᱮᱱᱟᱣ ᱟᱠᱟᱱᱟ᱾ ᱢᱳᱫᱤ ᱪᱮᱫ ᱟᱡᱟᱜ ᱫᱟᱲᱮ ᱛᱮ ᱯᱨᱚᱫᱷᱟᱱ ᱢᱚᱱᱛᱨᱤ ᱵᱮᱱᱟᱣ ᱟᱠᱟᱱᱟ? ᱵᱟᱝ᱾ ᱢᱳᱫᱤ ᱪᱮᱫ ᱟᱡᱟᱜ ᱫᱟᱲᱮ ᱛᱮ ᱢᱤᱫᱴᱤᱡ MLA ᱵᱮᱱᱟᱣ ᱞᱮᱱᱟᱭ? ᱮᱱᱠᱷᱟᱱ ᱩᱱᱤᱭᱟᱜ ᱦᱤᱥᱴᱨᱤ ᱡᱩᱫᱤ ᱵᱚᱱ ᱠᱷᱟᱸᱜᱽᱞᱟᱣᱟ, ᱮᱱᱠᱷᱟᱱ ᱢᱳᱫᱤ ᱵᱮᱱᱟᱣ ᱨᱮᱦᱚᱸ 100 ᱦᱚᱲ ᱠᱚ ᱛᱟᱦᱮᱸᱱᱟ᱾ ᱟᱨ ᱩᱱᱠᱩ ᱦᱚᱲ ᱮᱦᱚᱵ ᱠᱚ 1,000 ᱠᱟᱛᱮ ᱠᱚ ᱯᱷᱟᱱᱰᱤᱝ ᱠᱮᱫᱟ ᱟᱨ ᱠᱚ ᱢᱮᱛᱟ ᱫᱮᱭᱟ, "ᱵᱟᱹᱵᱩ, ᱟᱢ ᱫᱚ ᱚᱲᱟᱜ ᱫᱩᱣᱟᱹᱨ ᱵᱟᱹᱜᱤ ᱢᱮ, ᱟᱢ ᱫᱚ ᱟᱢᱟᱜ ᱢᱟᱱᱮ ᱵᱟᱹᱦᱩ ᱠᱚ ᱮᱢᱟᱱ ᱠᱚ ᱵᱟᱹᱜᱤ ᱠᱚᱢᱮ, ᱟᱨ ᱟᱢ ᱫᱚ ᱫᱮᱞᱟ ᱱᱚᱣᱟ ᱠᱟᱹᱢᱤ ᱢᱮ ᱛᱟᱵᱚᱱ᱾ ᱪᱮᱫᱟᱜ ᱠᱤ ᱱᱚᱣᱟ ᱱᱤᱛᱚᱜ ᱠᱷᱚᱱᱮᱢ ᱠᱟᱹᱢᱤᱭᱟ, ᱮᱱᱠᱷᱟᱱ ᱦᱤᱡᱩᱜ ᱠᱟᱱ 5 ᱥᱟᱞ, 10 ᱥᱟᱞ ᱨᱮ, 20 ᱥᱟᱞ ᱨᱮ ᱟᱵᱚ ᱚᱸᱰᱮ ᱵᱚᱱ ᱥᱮᱴᱮᱨᱚᱜᱼᱟ ᱟᱨ ᱚᱸᱰᱮ ᱵᱚᱱ ᱥᱮᱴᱮᱨ ᱢᱮᱭᱟ, ᱟᱨ ᱤᱥᱠᱮ ᱵᱟᱫ ᱟᱵᱚᱣᱟᱜ ᱱᱚᱣᱟ ᱠᱟᱹᱢᱤ ᱠᱚ ᱥᱟᱠᱥᱮᱥᱚᱜᱼᱟ᱾" ᱛᱮᱦᱮᱧ ᱟᱵᱚ ᱵᱚᱱ ᱢᱮᱱᱫᱟ BJP ᱟᱡᱟᱜ ᱢᱟᱨᱡᱤ ᱛᱮ ᱠᱟᱹᱢᱤ ᱠᱟᱱᱟ, ᱵᱟᱝ ᱜᱚᱝᱠᱮ, ᱩᱱᱤᱭᱟᱜ ᱯᱞᱟᱱᱤᱝ ᱠᱟᱱᱟ, ᱟᱹᱰᱤ ᱞᱟᱢᱵᱟ ᱯᱞᱟᱱᱤᱝ ᱠᱟᱱᱟ᱾ ᱮᱱᱠᱷᱟᱱ ᱩᱱᱤ ᱢᱳᱫᱤ ᱜᱮ 1,000 ᱠᱟᱛᱮ 100 ᱦᱚᱲ ᱠᱚ ᱥᱟᱯᱳᱨᱴ ᱠᱮᱫᱮᱭᱟ, ᱟᱡᱟᱜ ᱢᱳᱫᱤ ᱯᱚᱨᱤᱵᱟᱨ ᱠᱚ ᱟᱠᱚ ᱠᱚ ᱧᱮᱞ ᱠᱮᱫ ᱠᱚᱣᱟ, ᱟᱨ ᱩᱱᱤ ᱠᱚ ᱪᱮᱛᱟᱱ ᱠᱚ MLA ᱠᱚ ᱵᱮᱱᱟᱣ ᱠᱮᱫᱮᱭᱟ᱾ MLA ᱵᱮᱱᱟᱣ ᱯᱚᱨᱮ ᱯᱷᱤᱨ ᱟᱨᱚ 100 ᱠᱷᱚᱱ 1,000 ᱦᱚᱲ ᱠᱚ ᱦᱩᱭᱱᱟ, 1,000 ᱦᱚᱲ ᱠᱚ ᱯᱷᱟᱱᱰᱤᱝ ᱠᱮᱫᱮᱭᱟ, ᱯᱷᱤᱨ ᱩᱱᱤ ᱞᱟᱹᱜᱤᱫ ᱯᱩᱨᱟᱹ ᱠᱚ ᱠᱮᱢᱯᱮᱱ ᱠᱮᱫᱟ, ᱯᱷᱤᱨ ᱩᱱᱤ ᱠᱚ ᱢᱩᱠᱷᱭᱚᱢᱚᱱᱛᱨᱤ ᱠᱚ ᱵᱮᱱᱟᱣ ᱠᱮᱫᱮᱭᱟ, ᱯᱷᱤᱨ 1,000 ᱦᱚᱲ ᱡᱟᱦᱟᱸᱭ ᱠᱚ ᱛᱟᱦᱮᱸ ᱩᱱᱠᱩ ᱰᱟᱭᱨᱮᱠᱴ ᱠᱚ ᱪᱟᱞᱟᱣ ᱮᱱᱟ 1 ᱞᱟᱠᱷ ᱨᱮ᱾ ᱟᱵ 1 ᱞᱟᱠᱷ ᱦᱚᱲ ᱛᱮ ᱡᱩᱫᱤ 1000 ᱴᱟᱠᱟ ᱠᱟᱛᱮ ᱦᱚᱸᱠᱚ ᱯᱷᱟᱱᱰᱤᱝ ᱮ ᱠᱟᱱᱟ, ᱭᱟ 100 ᱴᱟᱠᱟ ᱠᱟᱛᱮ ᱦᱚᱸᱠᱚ ᱯᱷᱟᱱᱰᱤᱝ ᱮ ᱠᱟᱱᱟ, ᱟᱱᱫᱟᱡᱟ ᱞᱟᱜᱟᱣ ᱢᱮ ᱛᱤᱱᱟᱹᱜ ᱯᱩᱭᱥᱟᱹ ᱦᱩᱭᱩᱜᱼᱟ᱾ ᱠᱷᱟᱱ 2 ᱥᱮᱨᱢᱟ ᱩᱱᱤ ᱢᱩᱠᱷᱭᱚ ᱢᱚᱱᱛᱨᱤ ᱠᱚ ᱫᱚᱦᱚ ᱠᱮᱫᱮᱭᱟ, ᱵᱟᱨ ᱫᱷᱟᱣ ᱠᱚ ᱢᱩᱠᱷᱭᱚ ᱢᱚᱱᱛᱨᱤ ᱠᱮᱫᱮᱭᱟ, ᱟᱨ ᱤᱥᱠᱮ ᱵᱟᱫ ᱠᱚ ᱢᱮᱛᱟᱭ ᱠᱟᱱᱟ, "ᱫᱮᱞᱟ ᱟᱢ ᱫᱚ ᱯᱨᱚᱫᱷᱟᱱ ᱢᱚᱱᱛᱨᱤ ᱞᱮ ᱵᱮᱱᱟᱣ ᱢᱮᱭᱟ᱾" ᱟᱨ 1 ᱞᱟᱠᱷ ᱠᱷᱚᱱ ᱦᱚᱲ ᱩᱱ ᱡᱚᱠᱷᱚᱱ 10 ᱞᱟᱠᱷ ᱦᱚᱲ ᱠᱚ ᱦᱩᱭᱱᱟ᱾ ᱟᱨ ᱩᱱᱠᱩ 10 ᱞᱟᱠᱷ ᱦᱚᱲ ᱡᱩᱫᱤ 1000 ᱠᱟᱛᱮ ᱠᱚ ᱥᱟᱯᱳᱨᱴ ᱮ ᱠᱟᱱᱟ, ᱮᱱᱠᱷᱟᱱ ᱯᱩᱨᱟᱹ ᱵᱷᱟᱨᱚᱛ ᱨᱮ ᱵᱤᱡᱮᱯᱤ ᱫᱟᱲᱮᱭᱟᱜᱼᱟᱭ ᱥᱮ ᱵᱟᱭ ᱫᱟᱲᱮᱭᱟᱜᱼᱟ? ᱵᱤᱡᱮᱯᱤ ᱚᱱᱠᱟᱛᱮ ᱫᱟᱲᱮᱭᱮᱱᱟᱭ᱾ ᱟᱨ ᱱᱚᱜᱼᱚᱭ ᱫᱟᱲᱮ ᱟᱠᱟᱱᱟ, ᱟᱨ ᱱᱚᱜᱼᱚᱭ ᱱᱚᱝᱠᱟᱭ ᱠᱟᱹᱢᱤ ᱠᱟᱱᱟ᱾ ᱮᱢ ᱫᱚᱢ ᱢᱮᱱᱟ ᱱᱩᱭ, ᱮᱱᱠᱷᱟᱱ ᱟᱢᱵᱟᱱᱤ ᱦᱚᱸ ᱯᱟᱹᱪᱷᱞᱟᱹ ᱠᱷᱚᱱᱮ ᱥᱟᱯᱳᱨᱴ ᱟᱠᱟᱫᱮᱭᱟ, ᱴᱟᱴᱟ ᱦᱚᱸ ᱯᱟᱹᱪᱷᱞᱟᱹ ᱠᱷᱚᱱᱮ ᱥᱟᱯᱳᱨᱴ ᱟᱠᱟᱫᱮᱭᱟ, ᱵᱤᱨᱞᱟ ᱦᱚᱸ ᱯᱟᱹᱪᱷᱞᱟᱹ ᱠᱷᱚᱱᱮ ᱥᱟᱯᱳᱨᱴ ᱟᱠᱟᱫᱮᱭᱟ᱾ ᱡᱟᱦᱟᱸ ᱛᱤᱱᱟᱹᱜ ᱜᱮ ᱩᱫᱽᱫᱳᱜᱽᱯᱚᱛᱤ ᱢᱮᱱᱟᱜ ᱠᱚᱣᱟ, ᱡᱮᱛᱮ ᱵᱤᱡᱮᱯᱤ ᱭᱟ ᱢᱳᱫᱤ ᱠᱚ ᱥᱟᱯᱳᱨᱴ ᱟᱠᱟᱫᱮᱭᱟ, ᱤᱱᱴᱟᱨᱱᱟᱞ ᱢᱮᱱᱟᱜᱼᱟ ᱱᱚᱣᱟ᱾ ᱮᱱᱠᱷᱟᱱ ᱟᱢ ᱛᱮᱦᱮᱧ ᱥᱚᱢᱟᱡᱽ ᱨᱮ ᱦᱚᱲ ᱜᱚᱲᱚ ᱜᱮ ᱵᱟᱢ ᱜᱚᱲᱚᱣᱟᱭᱟ, ᱨᱟᱠᱟᱵ ᱜᱮ ᱵᱟᱢ ᱨᱟᱠᱟᱵ ᱮᱭᱟ, ᱮᱱᱠᱷᱟᱱ ᱟᱢ ᱪᱤᱠᱟᱹ ᱟᱢ ᱞᱟᱹᱜᱤᱫ ᱮ ᱠᱟᱹᱢᱤᱭᱟ? ᱟᱨ ᱩᱱᱤ ᱫᱚ ᱱᱚᱝᱠᱟ ᱜᱚᱲᱚ ᱦᱩᱭᱩᱜᱼᱟ ᱠᱤ ᱟᱫᱷᱟ ᱟᱫᱷᱩᱨᱟ ᱫᱚ ᱵᱟᱝ, ᱱᱚᱣᱟ ᱫᱚ ᱯᱷᱤᱠᱥ ᱦᱩᱭᱩᱜᱼᱟ ᱠᱤ ᱤᱧ ᱟᱡᱤᱵᱚᱱ ᱩᱱᱤ ᱦᱚᱲ, ᱤᱧ ᱥᱩᱠᱩᱢᱟᱨ ᱵᱟᱹᱵᱩ, ᱟᱢ ᱥᱚᱢᱟᱡᱽ ᱞᱟᱹᱜᱤᱫ ᱠᱟᱹᱢᱤ ᱢᱮ, ᱞᱮᱠᱤᱱ ᱟᱢ ᱟᱡᱤᱵᱚᱱ ᱠᱟᱹᱢᱤ ᱦᱩᱭᱩᱜᱼᱟ᱾ ᱮᱱᱠᱷᱟᱱ ᱟᱞᱮ ᱱᱩᱠᱩ 100 ᱦᱚᱲ ᱢᱮᱱᱟᱜ ᱞᱮᱭᱟ, ᱟᱞᱮ ᱟᱢᱟᱜ ᱯᱚᱨᱤᱵᱟᱨ ᱟᱞᱮ ᱞᱮ ᱧᱮᱞᱟ, ᱟᱢᱟᱜ ᱡᱟᱦᱟᱸ ᱠᱷᱚᱨᱪᱟ ᱠᱟᱱᱟ ᱟᱞᱮ ᱞᱮ ᱮᱢᱚᱜᱼᱟ᱾ ᱱᱚᱝᱠᱟ ᱛᱮᱵᱚᱱ ᱠᱟᱹᱢᱤᱭᱮᱫᱟ᱾ ᱚᱱᱟ ᱠᱷᱟᱹᱛᱤᱨ ᱛᱮ ᱱᱚᱣᱟ ᱛᱤᱞᱠᱟᱹ ᱦᱩᱞ ᱞᱤᱰᱟᱨᱥ ᱠᱷᱚᱱ ᱫᱚ 1 ᱴᱟᱠᱟ ᱦᱚᱸ ᱯᱩᱭᱥᱟᱹ ᱵᱟᱭ ᱚᱰᱚᱠ ᱟᱠᱟᱱᱟ, ᱡᱟᱦᱟᱸ ᱛᱤᱱᱟᱹᱝ ᱛᱟᱵᱚᱱ ᱡᱚᱢᱟ ᱟᱠᱟᱱᱟ ᱩᱱᱟᱹᱜ ᱜᱮ ᱢᱮᱱᱟᱜᱼᱟ᱾ ᱚᱱᱟ ᱫᱚ ᱟᱵᱚ ᱵᱚᱱ ᱪᱮᱥᱴᱟᱭᱟ ᱠᱤ ᱰᱷᱮᱨ ᱠᱷᱚᱱ ᱰᱷᱮᱨ ᱡᱚᱠᱷᱚᱱ ᱥᱳᱥᱟᱞ ᱤᱱᱥᱴᱤᱴᱤᱭᱩᱴ ᱠᱚᱵᱚᱱ ᱵᱮᱱᱟᱣᱟ, ᱩᱱ ᱡᱚᱠᱷᱚᱱ ᱱᱚᱣᱟ ᱠᱚᱫᱚ ᱵᱚᱱ ᱚᱰᱚᱠᱟ, ᱪᱮᱫᱟᱜ ᱠᱤ ᱮᱴᱟᱜ ᱦᱚᱲ ᱵᱷᱚᱨᱥᱟ ᱵᱟᱭ ᱜᱟᱱᱚᱜᱼᱟ᱾ ᱟᱨ ᱟᱵᱚ ᱥᱚᱢᱟᱡᱽ ᱨᱮᱦᱚᱸ ᱡᱟᱦᱟᱸ ᱥᱟᱢᱟᱡᱤᱠ ᱯᱷᱟᱱᱰ ᱠᱚ ᱱᱟᱦᱟᱜ ᱵᱚᱱ ᱱᱤᱛᱚᱜ ᱵᱚᱱ ᱜᱟᱞᱢᱟᱨᱟᱣᱟ ᱱᱟᱦᱟᱜ, ᱚᱱᱟ ᱠᱚ ᱤᱫᱤ ᱠᱟᱛᱮ ᱦᱚᱸ ᱱᱟᱦᱟᱜ ᱵᱚᱱ ᱜᱟᱞᱢᱟᱨᱟᱣᱟ, ᱪᱮᱫ ᱞᱮᱠᱟ ᱥᱚᱢᱟᱡᱽ ᱠᱷᱚᱱ ᱯᱷᱟᱱᱰ ᱡᱮᱱᱟᱨᱮᱴᱚᱜᱼᱟ, ᱥᱳᱥᱟᱭᱴᱤ ᱢᱟᱱᱮ ᱟᱹᱛᱩ ᱞᱟᱹᱜᱤᱫ ᱯᱷᱟᱱᱰ ᱫᱚᱨᱠᱟᱨᱚᱜ ᱠᱟᱱᱟ, ᱥᱚᱢᱟᱡᱽ ᱞᱟᱹᱜᱤᱫ ᱯᱷᱟᱱᱰ ᱫᱚᱨᱠᱟᱨᱚᱜ ᱠᱟᱱᱟ, ᱪᱮᱫ ᱞᱮᱠᱟᱛᱮ ᱡᱮᱱᱟᱨᱮᱴᱚᱜᱼᱟ, ᱚᱱᱟ ᱠᱚᱦᱚᱸ ᱵᱚᱱ ᱜᱟᱞᱢᱟᱨᱟᱣᱟ᱾ ᱛᱚ ᱱᱚᱝᱠᱟ ᱛᱮᱞᱤᱧ ᱧᱮᱞ ᱠᱮᱜᱼᱟ, ᱱᱚᱣᱟ ᱡᱤᱱᱤᱥ ᱵᱚᱱ ᱟᱵᱚ ᱵᱚᱱ ᱰᱟᱞᱟᱣ ᱟᱠᱟᱜᱼᱟ᱾ ᱛᱮᱥᱟᱨ ᱨᱮ ᱢᱮᱱᱟᱜᱼᱟ, ᱱᱚᱣᱟ ᱫᱚ ᱟᱵᱚᱨᱮᱱ ᱡᱟᱦᱟᱸ ᱜᱮ ᱱᱟᱦᱟᱜ ᱮᱦᱚᱵ ᱠᱷᱚᱱ ᱟᱵᱚ ᱥᱟᱶ ᱡᱟᱦᱟᱸᱭ ᱠᱚ ᱡᱩᱲᱟᱹᱣ ᱟᱠᱟᱱᱟ ᱛᱤᱞᱠᱟᱹ ᱦᱩᱞ ᱞᱤᱰᱟᱨᱥ ᱨᱮ, ᱪᱷᱚᱴᱤ ᱥᱴᱮᱴ ᱵᱚᱨᱛᱚᱢᱟᱱ ᱟᱵᱚ ᱵᱚᱱ ᱠᱟᱹᱢᱤ ᱠᱟᱱᱟ᱾ ᱟᱨ ᱡᱷᱟᱲᱠᱷᱚᱸᱰ ᱯᱚᱱᱚᱛ ᱨᱮᱫᱚ ᱟᱹᱞᱤᱧ ᱥᱩᱠᱩᱢᱟᱨ ᱥᱚᱨᱮᱱ ᱛᱮᱞᱤᱧ ᱢᱮᱱᱟᱜ ᱞᱤᱧᱟ᱾ ᱟᱹᱞᱤᱧ ᱱᱚᱰᱮ ᱨᱮᱱ ᱠᱚᱲᱟ ᱜᱤᱫᱽᱨᱟᱹ ᱠᱚᱫᱚ ᱟᱹᱞᱤᱧ ᱞᱤᱧ ᱞᱤᱰ ᱮᱫ ᱠᱚᱣᱟ᱾ ᱥᱩᱱᱤᱞ ᱥᱚᱨᱮᱱ ᱛᱟᱹᱠᱤᱱ ᱢᱮᱱᱟᱜ ᱠᱤᱱᱟ ᱩᱲᱤᱥᱥᱟ ᱠᱷᱚᱱ, ᱱᱩᱠᱤᱱ ᱚᱸᱰᱮ ᱠᱤᱱ ᱞᱤᱰ ᱮᱫ ᱠᱚᱣᱟ ᱩᱲᱤᱥᱥᱟ ᱠᱷᱚᱱ᱾ ᱟᱥᱟᱢ ᱯᱚᱱᱚᱛ ᱠᱷᱚᱱ ᱢᱮᱱᱟᱜ ᱠᱤᱱᱟ ᱫᱩᱨᱜᱟᱹ ᱢᱩᱨᱢᱩ ᱛᱟᱹᱠᱤᱱ, ᱱᱩᱠᱤᱱ ᱚᱸᱰᱮ ᱠᱷᱚᱱ ᱛᱟᱵᱚ ᱠᱤᱱ ᱞᱤᱰ ᱮᱫ ᱠᱚᱣᱟ᱾ ᱢᱟᱨᱥᱟᱞ ᱦᱟᱸᱥᱫᱟ ᱛᱟᱹᱠᱤᱱ ᱢᱮᱱᱟᱜ ᱠᱤᱱᱟ ᱵᱟᱝᱜᱟᱞ ᱠᱷᱚᱱ, ᱱᱩᱠᱤᱱ ᱱᱚᱰᱮ ᱠᱷᱚᱱ ᱠᱤᱱ ᱞᱤᱰ ᱨᱮᱱᱟᱜ ᱯᱩᱨᱟᱹ ᱠᱤᱱ ᱪᱮᱥᱴᱟᱭᱮᱫᱼᱟ᱾ ᱡᱟᱦᱟᱸ ᱛᱤᱱᱟᱹᱜ ᱠᱤᱱ ᱫᱟᱲᱮᱭᱟᱜ ᱠᱟᱱᱟ ᱩᱱᱟᱹᱜ ᱠᱤᱱ ᱞᱤᱰ ᱮᱫ ᱠᱚᱣᱟ᱾ ᱜᱟᱱᱚᱜ ᱵᱟᱝ ᱜᱟᱱᱚᱜ, ᱯᱷᱮᱢᱤᱞᱤ ᱥᱛᱷᱤᱛᱤ ᱢᱮᱱᱟᱜᱼᱟ, ᱯᱚᱨᱤᱵᱟᱨ ᱥᱛᱷᱤᱛᱤ ᱢᱮᱱᱟᱜᱼᱟ, ᱚᱱᱮ ᱜᱮᱵᱚᱱ ᱢᱮᱱ ᱠᱮᱫ ᱮᱱᱟᱝ ᱞᱮᱠᱟ᱾ ᱮᱱᱠᱷᱟᱱ ᱞᱮᱠᱤᱱ ᱢᱟᱱᱥᱤᱠ ᱨᱩᱯ ᱛᱮᱫᱚ ᱟᱵᱚ ᱥᱟᱶ ᱠᱤᱱ ᱡᱩᱲᱟᱹᱣ ᱟᱠᱟᱱᱟ, ᱵᱮᱪᱟᱨᱤᱠ ᱨᱩᱯ ᱛᱮᱫᱚ ᱟᱵᱚ ᱥᱟᱶ ᱠᱤᱱ ᱡᱩᱲᱟᱹᱣ ᱟᱠᱟᱱᱟ᱾ ᱡᱟᱦᱟᱸ ᱛᱤᱱᱟᱹᱜ ᱟᱹᱠᱤᱱ ᱯᱟᱦᱴᱟ ᱠᱷᱚᱱ ᱠᱤᱱ ᱫᱟᱲᱮᱭᱟᱜ ᱠᱟᱱᱟ, ᱚᱱᱛᱮ ᱠᱤᱱ ᱫᱟᱲᱮᱭᱟᱜ ᱠᱟᱱᱟ᱾ ᱵᱤᱱᱳᱫ ᱢᱟᱨᱟᱱᱰᱤ ᱜᱚᱢᱠᱮ ᱛᱟᱹᱠᱤᱱ ᱵᱤᱦᱟᱨ ᱠᱷᱚᱱ ᱢᱮᱱᱟᱜ ᱠᱤᱱᱟ᱾ ᱱᱩᱠᱤᱱ ᱦᱚᱸ ᱥᱚᱢᱟᱡᱽ ᱞᱟᱹᱜᱤᱫ ᱡᱟᱦᱟᱸ ᱛᱤᱱᱟᱹᱜ ᱰᱷᱮᱨ ᱠᱷᱚᱱ ᱰᱷᱮᱨ ᱠᱤᱱ ᱠᱟᱹᱢᱤ ᱫᱟᱲᱮᱭᱟᱜ ᱠᱟᱱᱟ ᱠᱤ ᱵᱤᱦᱟᱨ ᱨᱮᱱ ᱠᱚᱲᱟ ᱜᱤᱫᱽᱨᱟᱹ ᱠᱚ ᱡᱩᱲᱟᱹᱣ ᱠᱟᱛᱮ ᱵᱤᱦᱟᱨ ᱨᱮ ᱢᱤᱫᱴᱤᱡ ᱨᱮᱵᱷᱩᱞᱩᱥᱚᱱ ᱟᱹᱜᱩ ᱨᱮᱱᱟᱜ ᱟᱹᱫᱤᱵᱟᱹᱥᱤ ᱥᱟᱱᱛᱟᱲ ᱥᱚᱢᱟᱡᱽ ᱠᱚ ᱤᱫᱤ ᱠᱟᱛᱮ ᱱᱩᱠᱤᱱ ᱠᱤᱱ ᱠᱟᱹᱢᱤ ᱠᱟᱱᱟ᱾ ᱚᱱᱠᱟᱜᱮ ᱥᱮᱢᱚᱞ ᱢᱩᱨᱢᱩ ᱛᱤᱠᱤᱱ ᱢᱮᱱᱟᱜ ᱠᱤᱱᱟ ᱛᱨᱤᱯᱩᱨᱟ ᱨᱮᱱ, ᱱᱩᱠᱤᱱ ᱚᱸᱰᱮ ᱠᱤᱱ ᱠᱟᱹᱢᱤ ᱠᱟᱱᱟ ᱛᱟᱵᱚᱱ ᱟᱨ ᱪᱮᱥᱴᱟᱭᱮᱫ ᱠᱤᱱ ᱚᱸᱰᱮ ᱥᱟᱱᱛᱟᱲ ᱥᱚᱢᱟᱡᱽ ᱠᱚᱣᱟᱜ ᱡᱩᱢᱤᱫ ᱦᱩᱭᱩᱜ ᱢᱟ᱾ ᱱᱚᱝᱠᱟ ᱜᱮ ᱵᱚᱨᱛᱚᱢᱟᱱ ᱫᱚ ᱱᱤᱱᱟᱹᱜ ᱥᱴᱮᱴ ᱨᱮ, ᱪᱷᱚᱴᱤ ᱥᱴᱮᱴ ᱨᱮ ᱟᱵᱚᱨᱮᱱ ᱠᱚᱲᱟ ᱢᱮᱱᱟᱜ ᱠᱚᱣᱟ᱾ ᱟᱨ ᱡᱟᱦᱟᱸᱭ ᱥᱟᱶ ᱟᱵᱚ ᱟᱨᱚ ᱪᱷᱚᱛᱤᱥᱜᱚᱲ ᱨᱮ ᱢᱮᱱᱟᱜ ᱠᱚᱣᱟ, ᱢᱮᱱᱠᱷᱟᱱ ᱩᱱᱠᱩ ᱥᱟᱶ ᱵᱮᱪᱟᱨᱤᱠ ᱨᱩᱯ ᱛᱮ ᱟᱹᱣᱨᱤ ᱵᱚᱱ ᱡᱩᱢᱤᱫᱚᱜᱼᱟ ᱵᱮᱥ ᱴᱷᱤᱠ᱾ ᱢᱚᱦᱟᱨᱟᱥᱴᱨ ᱨᱮᱱ ᱠᱚᱲᱟ ᱢᱮᱱᱟᱜ ᱠᱚᱣᱟ, ᱩᱱᱠᱩ ᱥᱟᱶ ᱵᱮᱪᱟᱨᱤᱠ ᱨᱩᱯ ᱛᱮ ᱟᱹᱣᱨᱤ ᱵᱚᱱ ᱡᱩᱢᱤᱫᱚᱜᱼᱟ᱾ ᱟᱱᱫᱷᱨᱚ ᱯᱨᱚᱫᱮᱥ ᱨᱮᱱ ᱠᱤᱪᱷᱩ ᱜᱟᱱ ᱠᱚᱲᱟ ᱢᱮᱱᱟᱜ ᱠᱚᱣᱟ, ᱥᱟᱱᱛᱟᱲ ᱠᱟᱱᱟ ᱠᱚ, ᱪᱷᱮᱛᱨᱚᱯᱷᱚᱞ ᱨᱮ ᱱᱚᱛᱮ ᱵᱤᱦᱟᱨ, ᱢᱟᱱᱮ ᱵᱟᱝᱜᱟᱞ ᱯᱟᱥᱴᱟ, ᱢᱟᱱᱮ ᱩᱲᱤᱥᱥᱟ ᱯᱟᱥᱴᱟ ᱥᱮᱫ ᱠᱷᱚᱱ ᱥᱩᱨᱩᱜᱼᱟ ᱠᱷᱟᱱ, ᱢᱮᱱᱠᱷᱟᱱ ᱚᱱᱮ ᱵᱮᱪᱟᱨᱤᱠ ᱨᱩᱯ ᱛᱮ ᱱᱟᱜ ᱵᱮᱥ ᱴᱷᱤᱠ ᱟᱹᱣᱨᱤ ᱵᱚᱱ ᱡᱩᱢᱤᱫᱚᱜᱼᱟ, ᱚᱱᱟ ᱠᱷᱟᱹᱛᱤᱨ ᱛᱮ ᱩᱱᱠᱩ ᱫᱚ ᱱᱟᱜ ᱵᱟᱵᱚᱱ ᱡᱩᱲᱟᱹᱣ ᱟᱠᱟᱫ ᱠᱚᱣᱟ᱾ ᱟᱨ ᱱᱚᱣᱟ ᱠᱚ ᱱᱩᱱᱟᱹᱜ ᱜᱟᱱ ᱯᱮ ᱟᱸᱡᱚᱢ ᱠᱮᱜᱼᱟ, ᱚᱱᱟ ᱞᱟᱹᱜᱤᱫ ᱟᱹᱰᱤ ᱟᱹᱰᱤ ᱥᱟᱨᱦᱟᱣ, thank you. ᱟᱨ ᱵᱟᱹᱠᱤ ᱡᱟᱱᱠᱟᱨᱤ ᱞᱟᱹᱜᱤᱫ ᱫᱚ ᱟᱹᱞᱤᱧᱟᱜ ᱣᱟᱴᱥᱟᱯ ᱱᱟᱢᱵᱟᱨ ᱢᱮᱱᱟᱜᱼᱟ, ᱤᱵᱷᱮᱱ ᱟᱨ ᱮᱠᱴᱩ ᱣᱟᱴᱥᱟᱯ ᱱᱟᱢᱵᱟᱨ ᱢᱮᱱᱟᱜᱼᱟ, ᱛᱤᱞᱠᱟᱹ ᱦᱩᱞ ᱞᱤᱰᱟᱨᱥ ᱨᱮᱱᱟᱜ ᱤᱢᱮᱞ ᱟᱭᱰᱤ ᱢᱮᱱᱟᱜᱼᱟ, ᱟᱯᱮ ᱯᱮ ᱤᱢᱮᱞ ᱫᱟᱲᱮᱭᱟᱜᱼᱟ᱾ ᱟᱯᱮᱭᱟᱜ ᱡᱟᱦᱟᱱᱟᱜ ᱠᱩᱠᱞᱤ, ᱡᱟᱦᱟᱱᱟᱜ ᱜᱮ ᱚᱱᱠᱟᱱᱟᱜ ᱡᱤᱱᱤᱥ ᱢᱮᱱᱟᱜᱼᱟ, ᱥᱚᱢᱯᱚᱨᱠ ᱫᱟᱲᱮᱭᱟᱜᱼᱟ ᱯᱮ, ᱡᱳᱜᱟᱡᱳᱜᱽ ᱫᱟᱲᱮᱭᱟᱜᱼᱟ ᱯᱮ᱾ ᱱᱤᱭᱟᱹ ᱠᱚ ᱢᱮᱱ ᱠᱟᱛᱮ ᱜᱮ ᱛᱮᱦᱮᱧᱟᱜ ᱱᱚᱣᱟ ᱯᱤᱯᱤᱴᱤ ᱫᱚ ᱱᱚᱰᱮ ᱜᱮᱵᱚᱱ ᱪᱟᱵᱟ ᱠᱮᱜᱼᱟ᱾ ᱟᱨ ᱱᱚᱰᱮ ᱠᱷᱚᱱ ᱜᱮ ᱱᱚᱣᱟ ᱫᱚᱵᱚᱱ ᱢᱩᱪᱟᱹᱫ ᱠᱮᱜᱼᱟ ᱯᱤᱯᱤᱴᱤ ᱫᱚ᱾ ᱟᱨ ᱱᱤᱛᱚᱜ ᱫᱚᱵᱚᱱ ᱜᱟᱞᱢᱟᱨᱟᱜᱼᱟ ᱡᱟᱦᱟᱸ ᱵᱷᱤᱞᱮᱡᱽ ᱰᱮᱵᱷᱞᱚᱯᱢᱮᱱᱴ ᱯᱞᱟᱱ, ᱡᱟᱦᱟᱸ ᱜᱮ ᱱᱟᱜ ᱵᱚᱱ ᱪᱮᱫ ᱮᱱ, ᱚᱱᱟ ᱪᱮᱫ ᱞᱮᱠᱟ ᱵᱚᱱ ᱠᱟᱹᱢᱤᱭᱟ, ᱪᱮᱫ ᱞᱮᱠᱟ ᱚᱱᱟ ᱨᱮᱱᱟᱜ ᱤᱢᱯᱞᱤᱢᱮᱱᱴ ᱦᱩᱭᱩᱜᱼᱟ, ᱠᱟᱹᱱᱩᱱ ᱠᱚᱵᱚᱱ ᱪᱮᱫ ᱮᱱ, ᱜᱨᱟᱢ ᱥᱚᱵᱷᱟ ᱵᱟᱨᱮ ᱛᱮᱵᱚᱱ ᱪᱮᱫ ᱮᱱ, ᱱᱚᱣᱟ ᱠᱚ ᱟᱵᱚ ᱚᱠᱟ ᱞᱮᱠᱟ ᱵᱚᱱ ᱤᱢᱯᱞᱤᱢᱮᱱᱴᱟ, ᱢᱟᱱᱮ ᱞᱟᱹᱜᱩ ᱚᱠᱟ ᱞᱮᱠᱟ ᱛᱮᱵᱚᱱ ᱞᱟᱹᱜᱩ ᱦᱚᱪᱚ ᱫᱟᱲᱮᱭᱟᱜᱼᱟ, ᱪᱮᱫ ᱞᱮᱠᱟ ᱛᱮᱵᱚᱱ ᱞᱟᱹᱜᱩ ᱦᱚᱪᱚ ᱫᱟᱲᱮᱭᱟᱜᱼᱟ, ᱟᱵ ᱱᱚᱣᱟ ᱠᱚᱵᱚᱱ ᱪᱮᱫ ᱧᱚᱜᱚᱜᱼᱟ, ᱞᱟᱹᱯᱟᱹᱭ ᱧᱚᱜᱚᱜᱼᱟ ᱵᱚᱱ, ᱜᱟᱞᱢᱟᱨᱟᱣ ᱧᱚᱜᱚᱜᱼᱟ ᱵᱚᱱ, ᱟᱵᱚᱣᱟᱜ ᱵᱩᱫᱷᱤ ᱫᱤᱥᱟᱹ ᱵᱚᱱ ᱦᱟᱹᱴᱤᱧ ᱧᱚᱜᱟ, ᱯᱟᱥᱱᱟᱣ ᱧᱚᱜᱟ ᱵᱚᱱ᱾ ᱱᱚᱝᱠᱟᱛᱮ ᱱᱚᱣᱟ ᱠᱚ ᱟᱯᱮ ᱠᱚ ᱛᱟᱞᱟᱨᱮ ᱱᱤᱛᱚᱜ ᱞᱤᱧ ᱫᱚᱦᱚᱭᱟ᱾ ᱚᱱᱟ ᱦᱚᱸ ᱛᱟᱵᱚᱱ ᱠᱟᱱᱦᱮᱲ ᱠᱟᱛᱮᱫ ᱟᱸᱡᱚᱢ ᱢᱟ᱾ ᱟᱨ ᱤᱥᱠᱮ ᱵᱟᱫ ᱫᱚ ᱟᱵᱚ ᱰᱤᱥᱠᱟᱥ ᱥᱮᱥᱚᱱ ᱥᱮᱴᱮᱨᱚᱜᱼᱟ, ᱟᱯᱮ ᱰᱤᱥᱠᱟᱥ ᱫᱟᱲᱮᱭᱟᱜᱼᱟ ᱵᱚᱱ, ᱟᱹᱰᱤ ᱠᱮᱴᱮᱡ ᱵᱚᱱ ᱰᱤᱥᱠᱟᱥ ᱫᱟᱲᱮᱭᱟᱜᱼᱟ, ᱜᱟᱞᱢᱟᱨᱟᱣ ᱫᱟᱲᱮᱭᱟᱜᱼᱟ ᱵᱚᱱ, ᱪᱮᱫ ᱞᱮᱠᱟ ᱦᱩᱭᱩᱜ ᱠᱟᱱᱟ, ᱵᱟᱝ ᱦᱩᱭᱩᱜ ᱠᱟᱱᱟ, ᱚᱠᱟ ᱞᱮᱠᱟ ᱦᱩᱭᱩᱜ ᱫᱚᱨᱠᱟᱨ, ᱵᱟᱝ ᱦᱩᱭᱩᱜ ᱫᱚᱨᱠᱟᱨ, ᱥᱚᱢᱟᱡᱽ ᱤᱫᱤ ᱠᱟᱛᱮᱫ ᱟᱨᱚ ᱜᱟᱱ ᱪᱟᱨᱪᱟ ᱵᱚᱱ ᱫᱟᱲᱮᱭᱟᱜᱼᱟ᱾ ᱮᱱᱠᱷᱟᱱ ᱵᱚᱨᱛᱚᱢᱟᱱ ᱱᱤᱛᱚᱜ ᱫᱚ ᱚᱱᱟ ᱠᱟᱹᱢᱤ ᱤᱫᱤ ᱠᱟᱛᱮᱫ ᱯᱤᱯᱤᱴᱤ ᱞᱤᱧ ᱥᱮᱭᱟᱨᱟ᱾ ᱟᱨ ᱡᱟᱦᱟᱸ ᱨᱮ ᱟᱯᱮ ᱛᱟᱵᱚᱱ ᱡᱮᱛᱮ ᱦᱚᱲ ᱜᱮ ᱠᱟᱹᱡ ᱠᱟᱹᱡ ᱫᱚ ᱱᱟᱦᱟᱜ ᱚᱱᱟ ᱦᱮᱸ ᱦᱩᱸ ᱠᱚᱯᱮ ᱫᱟᱲᱮᱭᱟᱜ ᱠᱷᱟᱱ ᱫᱚᱯᱮ ᱫᱟᱲᱮᱭᱟᱜ ᱜᱮᱭᱟ ᱛᱟᱵᱚᱱ, ᱟᱨ ᱵᱟᱠᱷᱟᱱ ᱪᱮᱥᱴᱟᱭᱟᱵᱚᱱ᱾ ᱟᱫᱚ ᱪᱚᱞᱚ, ᱦᱩᱞ ᱡᱚᱦᱟᱨ ᱥᱟᱱᱟᱢ ᱠᱚ, ᱡᱮᱛᱮ ᱜᱮ ᱦᱩᱞ ᱡᱚᱦᱟᱨ᱾ ᱟᱵᱚ ᱱᱚᱣᱟ ᱵᱷᱟᱨᱚᱛ ᱫᱤᱥᱚᱢ ᱨᱮ ᱚᱱᱟ ᱦᱩᱞ ᱨᱮᱱᱟᱝ ᱢᱤᱫᱴᱤᱡ ᱟᱜᱟᱡᱽ, ᱦᱩᱞ ᱥᱚᱵᱫ ᱨᱮᱱᱟᱝ ᱤᱱᱳᱵᱷᱮᱥᱚᱱ, ᱢᱤᱫᱴᱤᱡ ᱤᱱᱳᱵᱷᱮᱴᱚᱨ ᱠᱟᱱᱟ ᱵᱚᱱ ᱟᱵᱚ ᱫᱚ᱾ ᱛᱤᱞᱠᱟᱹ ᱦᱩᱞ ᱞᱤᱰᱟᱨᱥ ᱫᱚ ᱢᱟᱲᱟᱝ ᱫᱚ ᱦᱚᱲ ᱥᱤᱨᱤᱯ ᱥᱟᱹᱜᱩᱱ ᱡᱚᱦᱟᱨ ᱠᱚ ᱢᱮᱱ ᱛᱟᱦᱮᱸᱫ, ᱵᱟᱠᱷᱟᱱ ᱟᱹᱰᱤ ᱡᱟᱭ ᱡᱚᱦᱟᱨ ᱠᱚ ᱢᱮᱱ ᱛᱟᱦᱮᱸᱫ᱾ ᱱᱤᱛᱚᱜ ᱫᱚᱵᱚᱱ ᱧᱮᱞᱮᱜᱼᱟ ᱦᱩᱞ ᱡᱚᱦᱟᱨ ᱡᱮᱛᱮ ᱠᱚ ᱢᱮᱱᱮᱜᱼᱟ᱾ ᱟᱨ ᱱᱚᱣᱟ ᱦᱩᱞ ᱡᱚᱦᱟᱨ ᱨᱮᱱᱟᱝ ᱱᱚᱣᱟ ᱫᱚ ᱟᱹᱰᱤ ᱢᱟᱨᱟᱝ ᱥᱨᱮᱭ ᱪᱟᱞᱟᱜᱼᱟ ᱟᱵᱚ, ᱢᱟᱱᱮ ᱛᱤᱞᱠᱟᱹ ᱦᱩᱞ ᱞᱤᱰᱟᱨᱥ ᱠᱚᱲᱟ ᱠᱚ ᱴᱷᱮᱱ, ᱠᱤ ᱱᱚᱣᱟ ᱨᱮᱱᱟᱝ ᱰᱷᱮᱨ ᱠᱷᱚᱱ ᱰᱷᱮᱨ ᱯᱨᱚᱪᱟᱨ ᱯᱨᱚᱥᱟᱨ ᱮᱱᱟ, ᱰᱷᱮᱨ ᱠᱷᱚᱱ ᱰᱷᱮᱨ ᱯᱨᱚᱢᱳᱴ ᱮᱱᱟ ᱠᱤ ᱦᱩᱞ ᱡᱚᱦᱟᱨ ᱢᱟᱱᱮ ᱦᱚᱲᱢᱚ ᱨᱮ ᱢᱤᱫᱴᱤᱡ ᱢᱟᱭᱟᱢ ᱞᱚᱞᱚᱜ ᱨᱮᱱᱟᱝ ᱢᱤᱫᱴᱤᱡ ᱟᱜᱟᱡᱽ᱾ ᱦᱩᱞ, ᱦᱩᱞ ᱢᱚᱛᱞᱚᱵ ᱚᱠᱚᱭ ᱦᱚᱲ ᱦᱚᱸ ᱚᱱᱟ ᱟᱹᱰᱤ ᱛᱷᱤᱨ ᱛᱮᱫᱚ ᱵᱟᱭ ᱢᱮᱱᱟ, ᱦᱩᱞ, ᱦᱩᱞ ᱫᱚ ᱵᱟᱭ ᱢᱮᱱᱟ᱾ ᱡᱚᱠᱷᱚᱱ ᱜᱮ ᱩᱱᱤ ᱦᱩᱞ ᱡᱚᱦᱟᱨᱮ ᱢᱮᱱᱟ, ᱮᱱᱠᱷᱟᱱ ᱚᱱᱟ ᱦᱚᱲᱢᱚ ᱨᱮᱱᱟᱜ ᱢᱤᱫᱴᱤᱡ ᱮᱜᱨᱮᱥᱤᱵᱷ ᱦᱤᱡᱩᱜᱼᱟ, ᱢᱤᱫᱴᱤᱡ ᱚᱱᱟ ᱵᱷᱟᱣᱱᱟᱛᱢᱚᱠ ᱡᱩᱲᱟᱹᱣ ᱦᱤᱡᱩᱜᱼᱟ᱾ ᱦᱮᱡ ᱥᱟᱞᱟ, ᱤᱧ ᱫᱚ ᱥᱤᱫᱩ ᱠᱟᱹᱱᱦᱩ, ᱵᱤᱨ ᱵᱟᱱᱴᱟ, ᱵᱟᱵᱟ ᱛᱤᱞᱠᱟᱹ ᱢᱟᱹᱡᱷᱤ, ᱢᱟᱱᱮ ᱟᱹᱰᱤ ᱤᱧ ᱫᱚ ᱵᱤᱨ ᱠᱚᱭᱤᱡ ᱚᱱᱟ ᱤᱭᱟᱹ ᱠᱟᱹᱱᱟᱹᱧ, ᱵᱚᱝᱥᱚ ᱠᱟᱹᱱᱟᱹᱧ, ᱦᱚᱱ ᱜᱟᱰᱟ ᱠᱟᱹᱱᱟᱹᱧ, ᱩᱱᱠᱩᱭᱤᱡ ᱢᱟᱭᱟᱢ ᱠᱟᱹᱱᱟᱹᱧ᱾ ᱱᱚᱝᱠᱟᱛᱮ ᱚᱱᱟ ᱢᱤᱫᱴᱤᱡ ᱟᱵᱚᱣᱟᱜ ᱢᱚᱱᱮᱨᱮ ᱚᱱᱟ ᱦᱤᱡᱩᱜᱼᱟ, ᱨᱟᱹᱥᱠᱟᱹ ᱦᱤᱡᱩᱜᱼᱟ᱾ ᱚᱱᱟᱛᱮ ᱦᱩᱞ ᱞᱟᱹᱜᱤᱫ ᱟᱹᱰᱤ ᱟᱹᱰᱤ ᱥᱟᱨᱦᱟᱣ᱾ ᱟᱨ ᱡᱮᱛᱮ ᱠᱚ ᱥᱟᱹᱜᱩᱱ ᱫᱟᱨᱟᱢᱮᱫ ᱯᱮᱭᱟᱞᱤᱧ ᱛᱮᱦᱮᱧᱟᱜ ᱱᱚᱣᱟ ᱩᱱᱟᱹᱜ ᱱᱟᱯᱟᱭ ᱥᱮᱥᱚᱱ ᱡᱟᱦᱟᱸ ᱦᱩᱭᱩᱜ ᱠᱟᱱᱟ, ᱡᱟᱦᱟᱸ ᱵᱚᱱ ᱠᱚᱨᱟᱣ ᱟᱹᱜᱩ ᱟᱠᱟᱫ ᱱᱚᱣᱟ ᱨᱮ᱾ ᱟᱫᱚ ᱡᱮᱛᱮ ᱦᱚᱲ ᱜᱮ ᱱᱚᱣᱟ ᱠᱚ ᱪᱮᱫᱚᱜ ᱨᱮᱱᱟᱜ ᱠᱟᱨᱚᱱ ᱫᱚ ᱪᱮᱫ ᱠᱟᱱᱟ? ᱟᱹᱛᱩᱣᱟᱜ ᱰᱮᱵᱷᱞᱚᱯᱢᱮᱱᱴ᱾ ᱢᱤᱫᱴᱤᱡ ᱱᱤᱡᱮᱨᱟᱜ ᱟᱹᱛᱩᱣᱟᱜ ᱰᱮᱵᱷᱞᱚᱯᱢᱮᱱᱴ ᱨᱮᱱᱟᱜ ᱠᱟᱨᱚᱱ ᱠᱟᱱᱟ᱾ ᱡᱟᱦᱟᱸ ᱛᱤᱱᱟᱹᱜ ᱜᱮ ᱠᱟᱹᱱᱩᱱ ᱠᱚᱵᱚᱱ ᱪᱮᱫ ᱮᱱ, ᱦᱚᱠ ᱨᱮᱱᱟᱝ, ᱟᱹᱭᱫᱟᱹᱨᱤ ᱨᱮᱱᱟᱝ, ᱥᱚᱝᱵᱤᱫᱷᱟᱱ ᱨᱮᱱᱟᱝ, ᱥᱚᱢᱟᱡᱽ ᱨᱮᱱᱟᱝ ᱠᱟᱛᱷᱟ ᱵᱚᱱ ᱪᱮᱫ ᱠᱮᱜᱼᱟ, ᱪᱮᱫ ᱞᱟᱹᱜᱤᱫ? ᱛᱟᱠᱤ ᱮᱴᱟᱜ ᱦᱚᱲ ᱡᱟᱦᱟᱸ ᱟᱵᱚ ᱠᱚ ᱫᱩᱥᱟᱹᱣᱮᱫ ᱵᱚᱱ, ᱮᱴᱟᱜ ᱦᱚᱲ ᱡᱟᱦᱟᱸᱭ ᱟᱵᱚ ᱠᱚ ᱪᱷᱤ ᱛᱷᱩ ᱟᱵᱚᱱ ᱠᱟᱱ, ᱮᱴᱟᱜ ᱦᱚᱲ ᱡᱟᱦᱟᱸᱭ ᱟᱵᱚ ᱠᱷᱚᱱ ᱡᱟᱦᱟᱸᱭ ᱵᱟᱨᱮᱱ ᱠᱟᱱᱟ ᱠᱚ, ᱡᱟᱦᱟᱸ ᱠᱚ ᱱᱤᱥᱲᱟᱹᱣᱮᱫ ᱵᱚᱱ, ᱢᱟᱱᱮ ᱩᱱᱠᱩ ᱵᱚᱱ ᱫᱮᱠᱷᱟᱣ ᱫᱟᱲᱮᱭᱟᱠᱚᱣᱟ ᱠᱤ ᱟᱞᱮ ᱫᱚ ᱟᱹᱰᱤ ᱞᱮ ᱡᱩᱢᱤᱫᱼᱟ, ᱟᱹᱰᱤ ᱞᱮ ᱡᱟᱜᱽᱨᱩᱠᱟ, ᱟᱹᱰᱤ ᱞᱮ ᱥᱚᱥᱚᱠᱛᱟ᱾ ᱡᱩᱫᱤ ᱟᱞᱮ ᱠᱟᱹᱢᱤ ᱞᱮ ᱮᱦᱚᱵ ᱟᱠᱟᱫ, ᱥᱟᱞᱟ ᱱᱚᱣᱟ ᱫᱩᱱᱤᱭᱟᱹ ᱨᱮ ᱟᱞᱮᱭᱟᱜ ᱜᱮ ᱜᱟᱲ ᱠᱚ ᱛᱟᱦᱮᱸᱜᱼᱟ᱾ ᱪᱟᱹᱭ ᱜᱟᱲ, ᱪᱟᱢᱯᱟ ᱜᱟᱲ, ᱵᱟᱫᱚᱞᱤ, ᱠᱚᱭᱰᱟ, ᱱᱚᱝᱠᱟᱛᱮ ᱟᱞᱮᱭᱟᱜ ᱜᱟᱲ ᱛᱟᱦᱮᱸᱜᱼᱟ, ᱯᱟᱹᱪᱨᱤ ᱛᱟᱦᱮᱸᱜᱼᱟ, 12 ᱯᱟᱹᱪᱨᱤ ᱛᱟᱦᱮᱸᱜᱼᱟ, 12 ᱜᱟᱲ ᱛᱟᱦᱮᱸᱜᱼᱟ᱾ ᱟᱫᱚ ᱱᱚᱣᱟ ᱜᱟᱲ ᱢᱚᱛᱞᱚᱵ that's ᱢᱤᱱ ᱡᱟᱦᱟᱸ ᱢᱚᱦᱮᱱᱡᱳᱫᱟᱲᱳ, ᱥᱤᱱᱫᱷᱩ ᱜᱷᱟᱴᱤ ᱥᱚᱵᱷᱭᱚᱛᱟ, ᱱᱚᱣᱟ ᱠᱚᱫᱚ ᱪᱮᱫ ᱠᱟᱱᱟ? ᱟᱵᱚᱣᱟᱜ ᱜᱟᱲ ᱠᱚ ᱠᱟᱱᱟ᱾ ᱱᱚᱣᱟ ᱫᱚ ᱟᱵᱚᱣᱟᱜ ᱜᱟᱲ ᱠᱚ ᱠᱟᱱᱟ᱾ ᱱᱚᱣᱟ ᱠᱚ ᱡᱩᱫᱤ ᱵᱟᱯᱮ ᱵᱟᱲᱟᱭ ᱠᱷᱟᱱ ᱢᱤᱫ ᱫᱤᱱ ᱞᱟᱹᱭ ᱯᱮ, ᱥᱯᱮᱥᱟᱞ ᱠᱞᱟᱥ ᱤᱧ ᱦᱟᱛᱟᱣᱟ ᱛᱟᱯᱮ, ᱞᱟᱹᱭ ᱟᱯᱮᱭᱟᱹᱧ ᱠᱤ ᱜᱟᱲ ᱠᱚ ᱪᱮᱫ ᱞᱮᱠᱟ ᱟᱵᱚ ᱜᱟᱲ ᱠᱚᱵᱚᱱ ᱵᱟᱹᱜᱤ ᱦᱚᱴᱚ ᱟᱫᱟ, 12 ᱯᱟᱹᱪᱨᱤ ᱠᱚ, 12 ᱜᱟᱲ ᱠᱚ ᱪᱮᱫ ᱞᱮᱠᱟ ᱨᱟᱹᱯᱩᱫ ᱮᱱᱟ, ᱱᱚᱣᱟ ᱠᱚ ᱚᱠᱚᱭ ᱨᱟᱹᱯᱩᱫ ᱠᱮᱜᱼᱟ, ᱟᱵᱚ ᱫᱚ ᱱᱚᱣᱟ ᱠᱚ ᱡᱮᱛᱮ ᱵᱚᱱ ᱵᱟᱲᱟᱭᱟ ᱵᱮᱥ ᱴᱷᱤᱠ᱾ ᱮᱱᱠᱷᱟᱱ ᱠᱳᱥᱤᱥᱮᱜᱼᱟ ᱵᱚᱱ ᱱᱚᱣᱟ ᱜᱮ, ᱮᱱᱠᱷᱟᱱ ᱡᱮᱛᱮ ᱠᱚ ᱥᱟᱹᱜᱩᱱ ᱫᱟᱨᱟᱢᱮᱫ ᱵᱚᱱᱟ᱾ ᱟᱨ ᱡᱮᱛᱮ ᱠᱷᱚᱱ ᱠᱟᱹᱢᱤ ᱨᱮᱱᱟᱜ ᱠᱟᱨᱚᱱ ᱫᱚ ᱠᱟᱱᱟ ᱠᱤ ᱢᱮᱱᱟ ᱠᱚ ᱵᱟᱝᱟ, ᱢᱤᱫᱴᱤᱡ ᱰᱮᱵᱷᱞᱚᱯᱢᱮᱱᱴ ᱦᱩᱭᱩᱜ ᱢᱟ᱾ आज की इस आधुनिक युग में समाज को आर्थिक रूप से सशक्त और विकास करने के लिए हम सभी युवा साथी पीढ़ी जिम्मेदारी है। ᱟᱵᱚᱣᱟᱜ ᱡᱤᱢᱢᱮᱫᱟᱨᱤ ᱠᱟᱱᱟ ᱱᱚᱣᱟ, क्योंकि हम सब अब तक पिछड़ेपन का शिकार होते आए हैं। जिम्मेदारी ना होने की वजह से, ᱢᱟᱱᱮ ᱦᱤᱱᱫᱤ ᱛᱮ ᱱᱟᱜ ᱞᱤᱧ ᱢᱮᱱᱟ, ᱟᱞᱚ ᱯᱮ ᱢᱮᱱᱟ, ᱟᱫᱚ ᱦᱤᱱᱫᱤ ᱛᱮᱫᱚ ᱵᱟᱝ, ᱪᱚᱞᱚ ᱥᱟᱱᱛᱟᱲᱤ ᱛᱮ ᱢᱮᱱᱟ, ᱢᱟᱱᱮ ᱡᱤᱢᱢᱮᱫᱟᱨᱤ ᱡᱟᱦᱟᱸ ᱢᱤᱫᱴᱤᱡ ᱫᱟᱹᱭᱠᱟᱹ ᱵᱟᱝ ᱦᱟᱛᱟᱣ ᱠᱟᱨᱚᱱ ᱛᱮ ᱟᱵᱚ ᱟᱨᱛᱷᱤᱠ ᱨᱩᱯ ᱛᱮ, ᱥᱟᱢᱟᱡᱤᱠ ᱨᱩᱯ ᱛᱮ, ᱥᱟᱝᱥᱠᱨᱤᱛᱤᱠ ᱨᱩᱯ ᱛᱮ, ᱡᱟᱦᱟᱱᱟᱜ ᱡᱤᱱᱤᱥ ᱛᱮᱜᱮ ᱟᱫᱷᱩᱱᱤᱠ ᱨᱩᱯ ᱛᱮ ᱟᱵᱚ ᱵᱚᱱ ᱢᱮᱱᱟ, ᱡᱩᱫᱤ ᱛᱟᱭᱱᱚᱢ ᱟᱠᱟᱱᱟ ᱵᱚᱱ, ᱮᱱᱠᱷᱟᱱ ᱫᱚ ᱚᱱᱟ ᱫᱚ ᱦᱩᱭᱩᱜ ᱠᱟᱱᱟ ᱟᱵᱚᱣᱟᱜ ᱡᱤᱢᱢᱮᱫᱟᱨᱤ ᱦᱟᱛᱟᱣ ᱵᱟᱝ ᱠᱟᱨᱚᱱ ᱛᱮ, ᱟᱵᱚᱣᱟᱜ ᱫᱟᱹᱭᱠᱟᱹ ᱵᱟᱝ ᱦᱟᱛᱟᱣ ᱠᱟᱨᱚᱱ ᱛᱮ᱾ ᱱᱚᱣᱟ ᱵᱚᱱ ᱧᱮᱞᱟ, ᱠᱟᱨᱚᱱ ᱱᱚᱣᱟ ᱫᱟᱹᱭᱠᱟᱹ ᱡᱩᱫᱤ ᱵᱚᱱ ᱦᱟᱛᱟᱣᱟ, ᱮᱱᱠᱷᱟᱱ ᱢᱤᱫᱴᱤᱡ ᱥᱟᱢᱟᱡᱤᱠ ᱥᱚᱥᱚᱠᱛᱤᱠᱚᱨᱚᱱ ᱦᱩᱭᱩᱜᱼᱟ, ᱟᱨᱛᱷᱤᱠ ᱥᱚᱥᱚᱠᱛᱤᱠᱚᱨᱚᱱ ᱦᱩᱭᱩᱜᱼᱟ, ᱨᱟᱡᱽᱱᱤᱛᱤᱠ ᱥᱚᱥᱚᱠᱛᱤᱠᱚᱨᱚᱱ ᱦᱩᱭᱩᱜᱼᱟ, ᱡᱮᱛᱮ ᱞᱮᱠᱟᱱᱟᱜ ᱥᱚᱥᱚᱠᱛᱤᱠᱚᱨᱚᱱ ᱦᱩᱭᱩᱜᱼᱟ ᱡᱩᱫᱤ ᱟᱹᱵᱤᱱ ᱡᱤᱢᱢᱮᱫᱟᱨᱤ ᱵᱤᱱ ᱦᱟᱛᱟᱣᱟ᱾ ᱠᱟᱨᱚᱱ ᱱᱚᱣᱟ ᱠᱚᱫᱚ ᱥᱚᱥᱚᱠᱛᱤᱠᱚᱨᱚᱱ ᱠᱟᱱᱟ᱾ ᱮᱱᱠᱷᱟᱱ ᱥᱚᱥᱚᱠᱛᱤᱠᱚᱨᱚᱱ ᱞᱟᱹᱜᱤᱫ ᱫᱚ ᱢᱮᱱ ᱯᱟᱣᱟᱨᱟᱜ ᱡᱟᱹᱨᱩᱨᱟᱛ ᱦᱩᱭᱩᱜᱼᱟ, ᱵᱟᱲᱟᱭ ᱦᱚᱲᱟᱜ, ᱯᱟᱥᱱᱟᱣ ᱦᱚᱲᱟᱜ, ᱞᱟᱹᱞᱟᱹᱭ ᱦᱚᱲᱟᱜ ᱡᱟᱹᱨᱩᱨᱟᱛ ᱦᱩᱭᱩᱜᱼᱟ᱾ ᱯᱚᱞᱤᱴᱤᱠᱟᱞ ᱮᱠᱞᱟ ᱫᱚ ᱵᱟᱹᱞᱤᱧ ᱢᱮᱱᱮᱫ, ᱟᱨᱛᱷᱤᱠ, ᱥᱟᱢᱟᱡᱤᱠ, ᱨᱟᱡᱽᱱᱤᱛᱤᱠ, ᱡᱮᱛᱮ ᱞᱮᱠᱟᱱᱟᱜ ᱡᱤᱱᱤᱥ ᱟᱢ ᱱᱚᱰᱮ ᱠᱷᱚᱱ ᱦᱩᱭᱩᱜᱼᱟ᱾ ᱥᱚᱥᱟᱥᱚᱱ ᱵᱮᱵᱚᱥᱛᱷᱟ ᱠᱷᱚᱱ ᱟᱢᱮᱢ ᱠᱚᱨᱟᱣ ᱫᱟᱲᱮᱭᱟᱜᱼᱟ᱾ ᱪᱮᱫᱟᱜ ᱠᱤ ᱟᱢ ᱥᱚᱥᱟᱥᱚᱱ ᱵᱮᱵᱚᱥᱛᱷᱟ ᱫᱚ ᱟᱵᱚ ᱫᱚ ᱡᱮᱛᱮ ᱥᱟᱢᱴᱟᱣ ᱠᱟᱛᱮ ᱮ ᱫᱚᱦᱚ ᱟᱠᱟᱫ ᱵᱚᱱᱟ᱾ ᱚᱠᱚᱭ ᱦᱚᱸ ᱵᱟᱭ ᱦᱤᱨᱤᱡ ᱯᱟᱹᱥᱤᱨ ᱦᱚᱪᱚᱣᱟᱢ ᱠᱟᱱᱟ, ᱦᱩᱰᱤᱧ ᱦᱚᱸ ᱵᱟᱝᱟ, ᱢᱟᱨᱟᱝ ᱦᱚᱸ ᱵᱟᱝᱟ, ᱡᱮᱛᱮ ᱦᱚᱲ ᱢᱤᱫ ᱴᱷᱮᱱᱮ ᱛᱚᱞ ᱫᱚᱦᱚ ᱟᱠᱟᱫ ᱵᱚᱱᱟ᱾ ᱥᱚᱥᱟᱥᱚᱱ ᱵᱮᱵᱚᱥᱛᱷᱟ ᱦᱩᱭ ᱫᱟᱲᱮᱭᱟᱜᱼᱟ᱾ ᱱᱚᱣᱟ ᱨᱮ ᱟᱵᱚ ᱫᱚ ᱢᱟᱹᱡᱷᱤ ᱯᱟᱨᱜᱟᱱᱟ ᱦᱚᱲ ᱠᱟᱱᱟ ᱵᱚᱱ, ᱢᱟᱹᱡᱷᱤ ᱯᱟᱨᱜᱟᱱᱟ ᱛᱮᱵᱚᱱ ᱪᱟᱞᱟᱜᱼᱟ, ᱚᱠᱚᱭ ᱫᱚ ᱢᱟᱱᱠᱤ ᱢᱩᱱᱰᱟ ᱛᱮ, ᱰᱚᱠᱞᱚ ᱥᱚᱨ ᱛᱮ, ᱯᱟᱲᱟ ᱨᱟᱡᱟ ᱛᱮ᱾ ᱱᱚᱣᱟ ᱫᱚ ᱩᱫᱽᱫᱮᱥᱭᱚ ᱜᱮ ᱛᱟᱦᱮᱸ ᱛᱤᱞᱠᱟᱹ ᱦᱩᱞ ᱨᱮᱱᱟᱜ ᱠᱤ ᱟᱹᱫᱤᱵᱟᱹᱥᱤ ᱤᱫᱤ ᱠᱟᱛᱮ᱾ ᱢᱮᱱᱠᱷᱟᱱ ᱟᱹᱫᱤᱵᱟᱹᱥᱤ ᱤᱫᱤ ᱠᱟᱛᱮ ᱚᱱᱟ ᱢᱟᱲᱟᱝ ᱨᱮ ᱛᱤᱞᱠᱟᱹ ᱵᱟᱵᱟ ᱢᱮᱱᱟᱭᱟ, ᱥᱤᱫᱩ ᱠᱟᱹᱱᱦᱩ ᱢᱮᱱᱟᱜ ᱠᱤᱱᱟ, ᱵᱤᱨᱥᱟ ᱢᱩᱱᱰᱟ ᱫᱚ ᱛᱟᱭᱱᱚᱢ ᱮᱱᱟ᱾ ᱠᱷᱟᱱ ᱟᱵᱚ ᱵᱚᱱ ᱩᱭᱦᱟᱹᱨ ᱠᱮᱭᱟ ᱟᱵᱚᱨᱮᱱ ᱦᱚᱲ ᱢᱟᱲᱟᱝ ᱵᱚᱱ ᱪᱮᱫ ᱠᱚᱣᱟ, ᱥᱟᱞᱟ ᱟᱵᱚᱨᱮᱱ ᱦᱚᱲ ᱜᱮ ᱩᱱᱟᱹᱜ ᱟᱹᱭᱩᱨ ᱦᱚᱲ ᱠᱚ ᱵᱮᱱᱟᱜᱼᱟ, ᱵᱟᱹᱠᱤ ᱦᱚᱲ ᱟᱠᱚ ᱛᱮᱜᱮ ᱠᱚ ᱦᱤᱡᱩᱜᱼᱟ ᱟᱠᱚ ᱛᱮᱜᱮ᱾ ᱠᱷᱟᱱ ᱡᱩᱫᱤ ᱥᱟᱱᱛᱟᱲ ᱥᱚᱢᱟᱡᱽ ᱢᱮᱱᱟᱜᱼᱟ, ᱫᱩᱱᱤᱭᱟᱹ ᱨᱮ ᱤᱛᱤᱦᱟᱥ ᱜᱟᱣᱟ ᱢᱮᱱᱟᱜᱼᱟ, ᱥᱟᱱᱛᱟᱲ ᱥᱚᱢᱟᱡᱽ ᱫᱚ ᱞᱤᱰᱟᱨ ᱯᱟᱨᱥᱚᱱ ᱠᱟᱱᱟ, ᱞᱤᱰᱟᱨ ᱠᱚᱢᱭᱩᱱᱤᱴᱤ ᱠᱟᱱᱟᱭ᱾ ᱞᱤᱰᱟᱨ ᱡᱟᱦᱟᱸ ᱛᱤᱱᱟᱹᱜ ᱜᱮ ᱞᱤᱰᱟᱨᱥᱤᱯ ᱦᱩᱭ ᱟᱠᱟᱱᱟ, ᱡᱮᱛᱮ ᱥᱟᱱᱛᱟᱲ ᱥᱚᱢᱟᱡᱟᱜ ᱞᱤᱰᱟᱨᱥᱤᱯ ᱨᱮ ᱦᱩᱭ ᱟᱠᱟᱱᱟ᱾ ᱟᱝᱨᱮᱡᱽ ᱥᱟᱶ ᱞᱟᱲᱟᱭ, ᱢᱩᱜᱚᱞ ᱥᱟᱶ ᱞᱟᱲᱟᱭ, ᱟᱨᱭᱚ ᱥᱟᱶ ᱞᱟᱲᱟᱭ, ᱡᱮᱛᱮ ᱥᱟᱶ ᱦᱚᱲ ᱞᱟᱲᱟᱭ, ᱥᱟᱱᱛᱟᱲ ᱥᱚᱢᱟᱡᱽ ᱠᱚ ᱞᱟᱹᱲᱦᱟᱹᱭ ᱠᱚ ᱮᱦᱚᱵ ᱟᱠᱟᱫᱟ᱾ ᱟᱹᱫᱤᱵᱟᱹᱥᱤ ᱛᱟᱭᱱᱚᱢ ᱢᱮᱱᱟᱜ ᱠᱚᱣᱟ ᱟᱹᱰᱤ ᱰᱷᱮᱨ, ᱞᱮᱠᱤᱱ ᱛᱟᱭᱱᱚᱢ ᱛᱮᱠᱚ ᱞᱟᱹᱲᱦᱟᱹᱭ ᱟᱠᱟᱱᱟ᱾ ᱟᱵᱚ ᱡᱚᱠᱷᱚᱱ ᱵᱚᱱ ᱦᱚᱠ ᱠᱚᱵᱚᱱ ᱦᱟᱛᱟᱣ ᱯᱩᱨᱟᱹᱣ ᱠᱮᱜᱼᱟ, ᱟᱹᱭᱫᱟᱹᱨᱤ ᱠᱚᱵᱚᱱ ᱦᱟᱛᱟᱣ ᱯᱩᱨᱟᱹᱣ ᱠᱮᱜᱼᱟ, ᱛᱟᱭᱱᱚᱢ ᱛᱮ ᱩᱱᱠᱩ ᱫᱚᱠᱚ ᱞᱟᱹᱲᱦᱟᱹᱭ ᱟᱠᱟᱱᱟ᱾ ᱩᱱᱠᱩ ᱦᱚᱸᱠᱚ ᱞᱟᱹᱲᱦᱟᱹᱭᱮᱱᱟ ᱟᱠᱚᱣᱟᱜ ᱦᱚᱠ ᱞᱟᱹᱜᱤᱫ, ᱚᱫᱷᱤᱠᱟᱨ ᱞᱟᱹᱜᱤᱫ᱾ ᱮᱱᱠᱷᱟᱱ ᱡᱮᱛᱮ ᱠᱷᱚᱱ ᱢᱟᱲᱟᱝ ᱟᱵᱚ ᱪᱮᱫ ᱪᱮᱠᱟ ᱦᱩᱭᱩᱜᱼᱟ? ᱡᱟᱦᱟᱸᱭ ᱜᱮ ᱠᱚᱲᱟ ᱱᱚᱰᱮ ᱯᱮ ᱴᱨᱮᱱᱤᱝ ᱠᱮᱜᱼᱟ, ᱪᱮᱫ ᱮᱱᱟ ᱯᱮ, ᱠᱟᱹᱱᱩᱱ ᱨᱮᱱᱟᱜ ᱠᱟᱛᱷᱟ ᱠᱚᱯᱮ ᱪᱮᱫ ᱮᱱᱟ, ᱡᱮᱛᱮ ᱠᱷᱚᱱ ᱢᱟᱲᱟᱝ ᱟᱯᱮ ᱪᱮᱫ ᱯᱮ ᱪᱮᱠᱟᱭᱟ? ᱡᱮᱛᱮ ᱠᱷᱚᱱ ᱢᱟᱲᱟᱝ ᱫᱚ ᱟᱯᱮ ᱟᱹᱛᱩ ᱨᱤᱱᱤᱡ ᱡᱟᱦᱟᱸᱭ ᱢᱟᱹᱡᱷᱤ ᱵᱟᱵᱟ ᱠᱟᱱᱟᱭ, ᱩᱱᱤ ᱥᱟᱶ ᱜᱟᱞᱢᱟᱨᱟᱣ ᱯᱮ ᱠᱤ ᱢᱟᱹᱡᱷᱤ ᱵᱟᱵᱟ, ᱱᱚᱣᱟ ᱡᱤᱱᱤᱥ ᱠᱚ ᱟᱵᱚ ᱟᱹᱛᱩ ᱨᱮ ᱞᱟᱹᱭ ᱫᱚᱨᱠᱟᱨᱚᱜ ᱠᱟᱱᱟ, ᱱᱚᱣᱟ ᱠᱚ ᱯᱟᱥᱱᱟᱣ ᱫᱚᱨᱠᱟᱨ, ᱡᱟᱦᱟᱸ ᱠᱷᱚᱱᱟᱜ ᱵᱚᱱ ᱪᱮᱫ ᱮᱱᱟ, ᱟᱹᱛᱩᱣᱟᱜ ᱰᱮᱵᱷᱞᱚᱯᱢᱮᱱᱴ ᱤᱫᱤ ᱠᱟᱛᱮ, ᱠᱟᱹᱱᱩᱱ ᱤᱫᱤ ᱠᱟᱛᱮ, ᱦᱚᱠ ᱤᱫᱤ ᱠᱟᱛᱮ, ᱟᱹᱭᱫᱟᱹᱨᱤ ᱤᱫᱤ ᱠᱟᱛᱮ, ᱱᱚᱣᱟ ᱠᱚ ᱟᱹᱛᱩ ᱦᱚᱲ ᱠᱚ ᱵᱟᱰᱟᱭ ᱦᱚᱪᱚ ᱞᱟᱹᱠᱛᱤ ᱠᱟᱱᱟ᱾ ᱟᱢ ᱟᱨ ᱤᱧ ᱵᱟᱲᱟᱭ ᱛᱮᱫᱚ ᱥᱚᱢᱟᱡᱽ ᱫᱚ ᱵᱟᱭ ᱨᱮᱵᱷᱚᱞᱩᱥᱚᱱᱚᱜᱼᱟ, ᱥᱚᱢᱟᱡᱽ ᱨᱮ ᱯᱚᱨᱤᱵᱚᱨᱛᱚᱱ ᱵᱟᱭ ᱦᱤᱡᱩᱜᱼᱟ, ᱥᱚᱢᱟᱡᱽ ᱨᱮ ᱢᱩভᱢᱮᱱᱴ ᱵᱟᱭ ᱦᱤᱡᱩᱜᱼᱟ᱾ ᱢᱩଭᱢᱮᱱᱴ ᱡᱟᱵ ᱛᱟᱠ ᱵᱟᱭ ᱦᱤᱡᱩᱜᱼᱟ, ᱮᱱᱠᱷᱟᱱ ᱫᱚ ᱜᱚᱨᱢᱮᱱᱴ ᱫᱚ ᱵᱟᱭ ᱴᱷᱤᱠᱟᱹ ᱢᱮᱭᱟ᱾ ᱢᱩᱵᱷᱢᱮᱱᱴ ᱞᱟᱹᱜᱤᱫ ᱛᱮ ᱦᱚᱲ ᱥᱤᱠᱪᱷᱤᱛᱚ, ᱡᱟᱜᱽᱨᱩᱠ ᱠᱚ ᱟᱹᱰᱤ ᱞᱟᱹᱠᱛᱤ ᱠᱟᱱᱟ᱾ ᱮᱱᱠᱷᱟᱱ ᱡᱮᱛᱮ ᱠᱷᱚᱱ ᱢᱟᱲᱟᱝ ᱫᱚ ᱟᱹᱛᱩ ᱨᱤᱱᱤᱡ ᱢᱟᱹᱡᱷᱤ ᱵᱟᱵᱟ, ᱥᱚᱵᱥᱮ ᱯᱮᱦᱞᱮ ᱟᱯᱠᱳ ᱠᱭᱟ ᱠᱟᱢ ᱠᱟᱨᱱᱟ ᱦᱮ? ᱥᱚᱵᱥᱮ ᱯᱮᱦᱞᱮ ᱫᱚ ᱠᱟᱹᱢᱤᱭᱟᱵᱚᱱ ᱠᱤ ᱱᱤᱡᱮᱨ ᱟᱹᱛᱩ ᱨᱤᱱᱤᱡ ᱢᱟᱹᱡᱷᱤ ᱵᱟᱵᱟ ᱥᱟᱶ ᱥᱟᱹᱜᱟᱹᱭ ᱫᱚᱦᱚ ᱠᱟᱛᱮ, ᱱᱟᱯᱟᱭ ᱵᱮᱵᱷᱟᱨ, ᱱᱟᱯᱟᱭ ᱤᱭᱟᱹ ᱠᱟᱛᱮ ᱟᱵᱚ ᱩᱱᱤ ᱥᱟᱶ ᱵᱚᱱ ᱫᱩᱲᱩᱵᱼᱟ, ᱜᱟᱞᱢᱟᱨᱟᱜ ᱟᱵᱚᱱ, ᱟᱨ ᱩᱱᱤ ᱥᱟᱶ ᱢᱮᱛᱟᱭᱟ ᱵᱚᱱ, "ᱢᱟᱹᱡᱷᱤ ᱵᱟᱵᱟ, ᱢᱤᱫᱴᱤᱡ ᱜᱨᱟᱢ ᱥᱟᱵᱷᱟ ᱦᱚᱦᱚᱭ ᱢᱮ᱾" ᱟᱨ ᱜᱨᱟᱢ ᱥᱟᱵᱷᱟ ᱦᱚᱦᱚ ᱠᱟᱛᱮ ᱱᱚᱣᱟ ᱡᱤᱱᱤᱥ ᱠᱚ ᱡᱟᱦᱟᱸ ᱵᱚᱱ ᱪᱮᱫ ᱮᱱᱟ, ᱱᱚᱣᱟ ᱠᱚᱵᱚᱱ ᱜᱟᱞᱢᱟᱨᱟᱜᱼᱟ ᱚᱱᱟ ᱟᱹᱛᱩ ᱨᱮ᱾ ᱦᱚᱠ ᱨᱮᱱᱟᱝ, ᱟᱹᱭᱫᱟᱹᱨ ᱨᱮᱱᱟᱝ, ᱚᱫᱷᱤᱠᱟᱨ ᱨᱮᱱᱟᱝ, ᱮᱢᱟᱱ ᱨᱮᱱᱟᱝ, ᱰᱮᱵᱷᱞᱚᱯᱢᱮᱱᱴ ᱵᱮᱵᱚᱥᱛᱷᱟ, ᱱᱚᱣᱟ ᱨᱮᱱᱟᱜ ᱪᱮᱛᱟᱱ᱾ ᱡᱚᱠᱷᱚᱱ ᱜᱮ ᱜᱟᱞᱢᱟᱨᱟᱣ ᱦᱩᱭᱩᱜᱼᱟ, ᱮᱱᱠᱷᱟᱱ ᱟᱨᱚ ᱪᱮᱫ ᱵᱚᱱ ᱢᱮᱛᱟᱭᱟ? ᱠᱤ ᱢᱟᱹᱡᱷᱤ ᱵᱟᱵᱟ, ᱟᱵᱚ ᱟᱹᱛᱩ ᱨᱮ ᱢᱤᱫᱴᱤᱡ ᱵᱮᱝᱠ ᱮᱠᱟᱣᱩᱱᱴ, ᱚᱱᱟ ᱜᱟᱞᱢᱟᱨᱟᱣ ᱨᱮ ᱪᱮᱫ ᱞᱮᱠᱟ ᱵᱚᱱ ᱜᱟᱞᱢᱟᱨᱟᱜᱼᱟ? ᱠᱤ ᱢᱤᱫᱴᱤᱡ ᱯᱨᱚᱥᱛᱟᱵ ᱵᱚᱱ ᱦᱟᱛᱟᱣᱟ ᱠᱤ ᱢᱤᱫᱴᱤᱡ ᱟᱹᱛᱩ ᱨᱮᱱᱟᱝ ᱵᱮᱝᱠ ᱮᱠᱟᱣᱩᱱᱴ ᱦᱩᱭᱩᱜ ᱫᱚᱨᱠᱟᱨ᱾ ᱚᱱᱟᱛᱮ ᱞᱮᱴᱟᱨ ᱯᱮᱰ ᱠᱚ ᱪᱮ ᱵᱟᱠᱷᱟᱱ ᱱᱚᱣᱟ ᱥᱴᱟᱢᱯ ᱠᱚ, ᱱᱚᱣᱟ ᱠᱚᱵᱚᱱ ᱜᱟᱞᱢᱟᱨᱟᱣ ᱛᱚᱨᱟᱜᱼᱟ᱾ ᱱᱚᱣᱟ ᱯᱨᱚᱥᱛᱟᱵ ᱵᱚᱱ ᱦᱟᱛᱟᱣᱟ ᱟᱨ ᱵᱚᱱ ᱚᱱᱟ ᱵᱚᱱ ᱵᱮᱱᱟᱣ ᱦᱚᱪᱚᱭᱟ ᱵᱮᱝᱠ ᱠᱷᱟᱛᱟ᱾ ᱪᱮᱫ ᱞᱟᱹᱜᱤᱫ ᱵᱚᱱ ᱵᱮᱱᱟᱣ ᱦᱚᱪᱚᱭᱟ, ᱚᱱᱟ ᱦᱚᱸ ᱱᱟᱜ ᱞᱤᱧ ᱞᱟᱹᱭ ᱟᱯᱮᱭᱟ, ᱢᱟᱲᱟᱝ ᱦᱚᱸᱞᱤᱧ ᱞᱟᱹᱭ ᱟᱠᱟᱫ ᱯᱮᱭᱟ, ᱟᱨ ᱫᱚᱦᱲᱟ ᱛᱮᱦᱮᱧ ᱦᱚᱸᱞᱤᱧ ᱞᱟᱹᱭ ᱛᱚᱨᱟ ᱟᱯᱮᱭᱟ᱾ ᱠᱟᱨᱚᱱ ᱱᱚᱣᱟ ᱟᱹᱛᱩ ᱨᱮ ᱡᱩᱫᱤ ᱢᱤᱫᱴᱤᱡ ᱟᱹᱛᱩ ᱨᱮ ᱢᱤᱫᱴᱤᱡ ᱵᱮᱝᱠ ᱠᱷᱟᱛᱟ ᱛᱟᱦᱮᱱᱟ, ᱚᱱᱟ ᱨᱮ ᱠᱟᱹᱣᱰᱤ ᱢᱩᱨᱟᱹᱭ ᱟᱵᱚ ᱵᱚᱱ ᱡᱟᱨᱣᱟ ᱫᱟᱲᱮᱭᱟᱜᱼᱟ᱾ ᱰᱷᱩᱞᱟᱹ ᱵᱟᱸᱫᱤ ᱵᱟᱠᱚ ᱢᱮᱱᱟ, ᱰᱤᱞᱤ ᱜᱮ ᱛᱟᱢ ᱵᱟᱭ ᱛᱟᱦᱮᱱᱟ ᱵᱟᱹᱵᱩ, ᱦᱩᱲᱩ ᱫᱚ ᱚᱠᱟᱨᱮᱢ ᱫᱚᱦᱚᱭᱟ? ᱟᱹᱰᱤ ᱦᱚᱲ ᱚᱲᱟᱜ ᱨᱮ ᱰᱤᱞᱤ ᱫᱚ ᱢᱮᱱᱟᱜ, ᱞᱮᱠᱤᱱ ᱦᱩᱲᱩ ᱫᱚ ᱵᱟᱹᱱᱩᱜ, ᱞᱮᱠᱤᱱ ᱰᱤᱞᱤ ᱫᱚ ᱢᱮᱱᱟᱜ᱾ ᱮᱱᱠᱷᱟᱱ ᱚᱱᱟᱛᱮ ᱡᱟᱦᱟᱸᱭ ᱦᱚᱲ ᱜᱮ ᱵᱚᱞᱚᱱᱟᱭ, "ᱮᱥ ᱥᱟᱞᱟ, ᱟᱹᱰᱤ ᱢᱟᱨᱟᱝ ᱰᱤᱞᱤ ᱢᱮᱱᱟᱜᱼᱟ", ᱚᱱᱟ ᱵᱷᱤᱛᱤᱨ ᱨᱮ ᱦᱩᱲᱩ ᱢᱮᱱᱟᱜᱼᱟ ᱥᱮ ᱵᱟᱹᱱᱩᱜᱼᱟ, ᱚᱱᱟ ᱫᱚ ᱵᱟᱭ ᱵᱟᱲᱟᱭᱟ ᱱᱟᱦᱟᱜ᱾ ᱞᱮᱠᱤᱱ ᱰᱤᱞᱤ ᱫᱚ ᱢᱮᱱᱟᱜᱼᱟ᱾ ᱡᱮᱛᱮ ᱦᱚᱲ ᱚᱲᱟᱜ ᱨᱮ ᱡᱩᱫᱤ ᱰᱤᱞᱤ ᱛᱟᱦᱮᱱᱟ, ᱟᱵᱚ ᱧᱮᱞ ᱢᱮ, ᱥᱮᱫᱟᱭ ᱟᱹᱛᱩ ᱫᱤᱥᱚᱢ ᱦᱚᱲ ᱠᱚ ᱰᱤᱞᱤ ᱠᱚ ᱫᱚᱦᱚ ᱠᱟᱜ ᱜᱮᱭᱟ᱾ ᱮᱱᱠᱷᱟᱱ ᱯᱮᱲᱟ ᱯᱩᱨᱵᱩ ᱠᱚ ᱦᱤᱡᱩᱜ ᱠᱷᱟᱱ, ᱩᱱᱤ ᱫᱚ ᱵᱟᱭ ᱴᱷᱤᱠ, ᱛᱷᱩᱲᱤ ᱴᱷᱤᱠᱟᱹᱭᱟ ᱥᱟᱞᱟ ᱦᱩᱲᱩ ᱛᱤᱱᱟᱹᱜ ᱢᱮᱱᱟᱜᱼᱟ ᱰᱤᱞᱤ ᱵᱷᱤᱛᱤᱨ ᱨᱮ᱾ ᱞᱮᱠᱤᱱ ᱰᱤᱞᱤ ᱫᱚᱠᱚ ᱫᱚᱦᱚ ᱠᱟᱜᱼᱟ᱾ ᱮᱱᱠᱷᱟᱱ ᱚᱱᱟᱛᱮ ᱩᱱᱤᱭᱟᱜ ᱵᱚᱛᱚᱨ ᱛᱟᱦᱮᱱᱟ᱾ ᱡᱟᱦᱟᱸᱭ ᱦᱚᱲ ᱡᱩᱫᱤ ᱚᱱᱠᱟᱱ ᱫᱷᱟᱨᱟ ᱦᱤᱥᱟᱹ ᱥᱩᱭᱟᱹ ᱫᱷᱟᱨᱟ ᱜᱮ ᱦᱮᱡ ᱮᱱᱟ, "ᱦᱮᱸ ᱥᱟᱞᱟ, ᱟᱹᱰᱤ ᱠᱤᱥᱟᱹᱬ ᱜᱮᱭᱟ ᱠᱚ ᱭᱟ, ᱵᱟᱦᱨᱮ ᱠᱷᱚᱱ ᱫᱚ ᱡᱟᱦᱟᱸ ᱞᱮᱠᱟ ᱜᱮᱠᱚ ᱧᱮᱞᱚᱜ ᱠᱟᱱᱟ, ᱵᱷᱤᱛᱤᱨ ᱫᱚ ᱟᱹᱰᱤ ᱠᱤᱥᱟᱹᱬ ᱜᱮᱭᱟ ᱠᱚ, ᱰᱤᱞᱤ ᱱᱩᱱᱟᱹᱜ ᱢᱟᱨᱟᱝ ᱰᱤᱞᱤ ᱵᱟᱨᱭᱟ ᱯᱮᱭᱟ ᱫᱚᱦᱚ ᱟᱠᱟᱱᱟ᱾" ᱮᱱᱠᱷᱟᱱ ᱛᱷᱩᱲᱤ ᱧᱮᱞᱮᱭᱟ ᱚᱸᱰᱮ ᱦᱩᱲᱩ ᱢᱮᱱᱟᱜᱼᱟ ᱥᱮ ᱵᱟᱹᱱᱩᱜ ᱟᱹᱱᱤᱡ᱾ ᱚᱱᱠᱟᱜᱮ ᱵᱮᱝᱠ ᱮᱠᱟᱣᱩᱱᱴ ᱡᱩᱫᱤ ᱟᱹᱛᱩ ᱨᱮᱱᱟᱝ ᱛᱟᱦᱮᱱᱟ, ᱜᱟᱯᱟ ᱠᱮᱥ ᱢᱚᱠᱚᱫᱢᱟ ᱮᱢᱟᱱᱟᱜ ᱨᱮ ᱥᱟᱱᱟᱜ ᱨᱮ ᱞᱟᱹᱠᱛᱤᱜᱼᱟ ᱯᱩᱭᱥᱟᱹ ᱴᱟᱠᱟ, ᱮᱱᱠᱷᱟᱱ ᱱᱚᱰᱮ ᱦᱩᱭᱩᱜᱼᱟ᱾ ᱮᱱᱠᱷᱟᱱ ᱚᱱᱟ ᱠᱷᱟᱹᱛᱤᱨ ᱛᱮ ᱟᱵᱚ ᱟᱹᱛᱩ ᱧᱩᱛᱩᱢ ᱛᱮ ᱪᱮᱫ ᱞᱮᱠᱟ ᱟᱹᱛᱩᱣᱟᱜ ᱰᱮᱵᱷᱞᱚᱯᱢᱮᱱᱴ ᱤᱫᱤ ᱠᱟᱛᱮ ᱢᱤᱫᱴᱤᱡ ᱵᱮᱝᱠ ᱠᱷᱟᱛᱟ ᱠᱷᱩᱞᱟᱹᱣ ᱫᱚᱨᱠᱟᱨ, ᱟᱨ ᱡᱟᱦᱟᱸ ᱨᱮ ᱚᱫᱷᱭᱚᱠᱷᱚᱛᱟ ᱫᱚ ᱢᱟᱹᱡᱷᱤ ᱵᱟᱵᱟ ᱵᱚᱱ ᱚᱫᱷᱭᱚᱠᱷᱚᱛᱟᱭᱟ, ᱟᱨ ᱥᱚᱪᱤᱵᱽ ᱠᱚ ᱡᱟᱦᱟᱸ ᱜᱮ ᱱᱟᱜ ᱠᱳᱥᱟᱫᱷᱭᱚᱠᱷ ᱠᱚ ᱡᱟᱦᱟᱸ ᱯᱷᱚᱨᱢᱮᱴ ᱠᱟᱱᱟ ᱵᱮᱝᱠ ᱠᱷᱩᱞᱟᱹᱣ ᱨᱮᱱᱟᱝ, ᱚᱱᱟ ᱠᱚᱫᱚ ᱵᱟᱹᱠᱤ ᱦᱚᱲ ᱠᱚ ᱠᱚᱨᱟᱢ ᱨᱮᱵᱚᱱ ᱫᱚᱦᱚ ᱠᱚᱣᱟ᱾ ᱟᱨ ᱢᱤᱫᱴᱤᱡ ᱜᱨᱟᱢ ᱥᱟᱵᱷᱟ ᱨᱮᱱ ᱟᱨᱚ ᱢᱮᱢᱵᱟᱨ ᱠᱚᱫᱚ ᱦᱚᱲ ᱠᱚ ᱛᱟᱦᱮᱱᱟ᱾ ᱱᱚᱝᱠᱟᱛᱮ ᱱᱚᱣᱟ ᱯᱨᱚᱥᱛᱟᱵ ᱦᱟᱛᱟᱣ ᱫᱚᱨᱠᱟᱨᱚᱜ ᱠᱟᱱᱟ᱾ ᱛᱷᱟᱨᱰ ᱱᱚᱢᱵᱚᱨ ᱨᱮ ᱢᱮᱱᱟᱜᱼᱟ, प्रस्ताव पास करने के बाद, ᱡᱩᱫᱤ ᱯᱨᱚᱥᱛᱟᱵ ᱵᱚᱱ ᱯᱟᱥ ᱠᱮᱜᱼᱟ, ᱮᱱᱠᱷᱟᱱ ᱪᱮᱫ ᱵᱚᱱ ᱪᱤᱠᱟᱹᱭᱟ? ᱮᱱᱠᱷᱟᱱ प्रस्ताव पास करने के बाद ᱢᱟᱹᱡᱷᱤ ᱵᱟᱵᱟ के अगुवाई में अध्यक्ष, सचिव और कोषाध्यक्ष चुना जाना चाहिए। ᱡᱟᱦᱟᱸ ᱞᱤᱧ ᱞᱟᱹᱭᱟᱫ ᱯᱮᱭᱟ, ᱟᱨ ᱱᱩᱠᱩ ᱫᱚ ᱡᱤᱢᱢᱮᱫᱟᱨᱤ ᱦᱚᱲ ᱠᱚ ᱛᱟᱦᱮᱱ ᱢᱟ, ᱡᱤᱢᱢᱮᱫᱟᱨᱤ ᱠᱚ ᱦᱟᱛᱟᱣ ᱢᱟ, ᱡᱚᱵᱟᱵᱫᱮᱦᱤ ᱛᱟᱦᱮᱱ ᱢᱟ, ᱩᱛᱛᱚᱨᱫᱟᱭᱤᱛᱛᱚ ᱠᱚ ᱦᱟᱛᱟᱣ ᱢᱟ, ᱵᱷᱟᱜᱤᱫᱟᱨᱤᱛᱟ ᱛᱟᱦᱮᱱ ᱢᱟ ᱜᱨᱟᱢ ᱥᱟᱵᱷᱟ ᱨᱮ᱾ ᱱᱩᱠᱩ ᱠᱚᱣᱟᱜ ᱛᱚᱵᱮ ᱮᱱᱟᱝ ᱜᱮ ᱥᱚᱢᱟᱡᱽ ᱠᱮᱴᱮᱡᱚᱜᱼᱟ, ᱥᱚᱢᱟᱡᱽ ᱡᱟᱜᱽᱨᱩᱠᱚᱜᱼᱟ᱾ ᱡᱮᱛᱮ ᱠᱟᱹᱢᱤ ᱨᱮᱫᱚ ᱵᱟᱝ, ᱡᱟᱦᱟᱸᱭ ᱡᱟᱦᱟᱸ ᱠᱟᱹᱢᱤ ᱵᱚᱱ ᱦᱟᱛᱟᱣ ᱟᱠᱟᱫᱼᱟ, ᱚᱱᱟ ᱠᱟᱹᱢᱤ ᱨᱮ ᱟᱵᱚ ᱥᱮᱞᱮᱫᱚᱜ ᱫᱚᱨᱠᱟᱨᱚᱜ ᱠᱟᱱᱟ, ᱚᱱᱟ ᱠᱟᱹᱢᱤ ᱨᱮ ᱟᱵᱚ ᱞᱟᱹᱯᱟᱹᱭ ᱫᱚᱨᱠᱟᱨᱚᱜ ᱠᱟᱱᱟ, ᱚᱱᱟ ᱠᱟᱹᱢᱤ ᱨᱮ ᱟᱵᱚ ᱜᱟᱞᱢᱟᱨᱟᱜ ᱫᱚᱨᱠᱟᱨᱚᱜ ᱠᱟᱱᱟ᱾ ᱮᱱᱠᱷᱟᱱ ᱚᱴᱳᱢᱮᱴᱤᱠᱞᱤ ᱟᱵᱚ ᱵᱚᱱ ᱰᱮᱵᱷᱞᱚᱯ ᱫᱟᱲᱮᱭᱟᱜᱼᱟ᱾ ᱢᱤᱫᱴᱤᱡ ᱟᱹᱛᱩ ᱠᱷᱚᱱ ᱵᱚᱱ ᱮᱦᱚᱵᱮᱜᱼᱟ, ᱮᱱᱠᱷᱟᱱ ᱪᱮᱫ ᱞᱮᱠᱟ ᱱᱟᱜ ᱵᱚᱱ ᱰᱮᱵᱷᱞᱚᱯᱟ, ᱱᱤᱛᱚᱜ ᱚᱱᱟ ᱵᱚᱱ ᱧᱮᱞᱟ᱾ इस तरह से हम ग्राम सभा में विकास खाता खोलने के बाद अब हमें आगे गतिविधि क्या करना है? ᱢᱟᱱᱮ ᱡᱩᱫᱤ ᱠᱷᱟᱛᱟ ᱠᱚᱵᱚᱱ ᱠᱷᱩᱞᱟᱹᱣ ᱠᱮᱜᱼᱟ, ᱥᱴᱟᱢᱯ ᱯᱮᱰ ᱵᱮᱱᱟᱣ ᱮᱱᱟ, ᱞᱮᱴᱟᱨ ᱯᱮᱰ ᱵᱮᱱᱟᱣ ᱮᱱᱟ, ᱟᱵ ᱪᱮᱫ ᱵᱚᱱ ᱪᱤᱠᱟᱹᱭᱟ ᱢᱟᱲᱟᱝ ᱥᱮᱫ? ᱚᱱᱟ ᱟᱫᱷᱟᱨ ᱛᱮ ᱞᱤᱧ ᱞᱟᱹᱭ ᱟᱯᱮ ᱠᱟᱱᱟ᱾ ᱢᱤᱫᱴᱤᱡ ᱟᱹᱛᱩᱣᱟᱜ ᱰᱮᱵᱷᱞᱚᱯᱢᱮᱱᱴ ᱪᱮᱫ ᱞᱮᱠᱟ ᱦᱩᱭᱩᱜᱼᱟ? ᱦᱚᱞᱟ ᱦᱚᱸ ᱟᱫᱷᱟ ᱟᱫᱷᱟ ᱞᱤᱧ ᱞᱟᱹᱭ ᱛᱚᱨᱟ ᱞᱮᱫᱟ, ᱛᱮᱦᱮᱧ ᱯᱩᱨᱟᱹ ᱞᱤᱧ ᱞᱟᱹᱭ ᱟᱯᱮ ᱠᱟᱱᱟ ᱠᱤ ᱟᱹᱛᱩᱣᱟᱜ ᱰᱮᱵᱷᱞᱚᱯᱢᱮᱱᱴ ᱞᱟᱹᱜᱤᱫ ᱫᱚ ᱰᱮᱴᱟ ᱦᱩᱭᱩᱜ ᱫᱚᱨᱠᱟᱨ᱾ ᱢᱤᱫᱴᱤᱡ ᱥᱚᱨᱠᱟᱨ ᱦᱚᱸ ᱡᱩᱫᱤ ᱡᱟᱦᱟᱱᱟᱜ ᱰᱮᱵᱷᱞᱚᱯᱢᱮᱱᱴ ᱨᱮᱱᱟᱜ ᱮ ᱠᱟᱹᱢᱤᱭᱮᱜᱼᱟ, ᱮᱱᱠᱷᱟᱱ ᱢᱤᱫᱴᱤᱡ ᱟᱸᱠᱲᱟ ᱦᱩᱭᱩᱜ ᱫᱚᱨᱠᱟᱨ, ᱰᱮᱴᱟ ᱦᱩᱭᱩᱜ ᱫᱚᱨᱠᱟᱨ, ᱛᱚᱵᱮ ᱮᱱᱟᱝ ᱜᱮ ᱩᱱᱤᱭᱟᱜ ᱰᱮᱵᱷᱞᱚᱯᱢᱮᱱᱴ ᱮ ᱠᱟᱹᱢᱤ ᱫᱟᱲᱮᱭᱟᱜᱼᱟ᱾ ᱵᱟᱠᱷᱟᱱ ᱚᱠᱚᱭ ᱦᱚᱲ ᱤᱱᱫᱨᱟ ᱟᱵᱟᱥ ᱤᱧ ᱮᱢᱟᱭᱟ, ᱚᱠᱚᱭ ᱵᱟᱹᱧ ᱮᱢᱟᱭᱟ, ᱩᱱᱤ ᱴᱷᱮᱱ ᱰᱮᱴᱟ ᱜᱮ ᱵᱟᱭ ᱛᱟᱦᱮᱱᱟ, ᱮᱱᱠᱷᱟᱱ ᱢᱟ ᱡᱟᱦᱟᱸᱭ ᱜᱮᱠᱚ ᱠᱚᱭᱮᱭᱟ᱾ ᱮᱱᱠᱷᱟᱱ ᱚᱱᱟ ᱞᱟᱹᱜᱤᱫ ᱟᱡ ᱴᱷᱮᱱ ᱟᱸᱠᱲᱟ ᱛᱟᱦᱮᱱᱟ, ᱰᱮᱴᱟ ᱛᱟᱦᱮᱱᱟ᱾ ᱚᱱᱟ ᱠᱷᱟᱹᱛᱤᱨ ᱜᱮ ᱡᱚᱱᱜᱚᱱᱱᱟ ᱦᱩᱭᱩᱜᱼᱟ᱾ ᱦᱟᱨ ᱮᱠ 10 ᱥᱟᱞ ᱨᱮ ᱡᱚᱱᱜᱚᱱᱱᱟ ᱦᱩᱭᱩᱜᱼᱟ, ᱠᱤ ᱛᱟᱠᱤ ᱩᱱᱤ ᱦᱚᱲᱮ ᱴᱷᱤᱠᱟᱹᱭ ᱢᱟ ᱟᱛᱳ ᱨᱮ ᱚᱠᱚᱭ ᱦᱚᱲ ᱴᱷᱮᱱ ᱪᱮᱫ ᱢᱮᱱᱟᱜᱼᱟ, ᱟᱛᱳ ᱨᱮ ᱚᱠᱚᱭ ᱦᱚᱲ ᱴᱷᱮᱱ ᱪᱮᱫ ᱵᱟᱹᱱᱩᱜ ᱟᱹᱱᱤᱡ, ᱱᱚᱣᱟ ᱡᱤᱱᱤᱥ ᱠᱚ ᱡᱮᱛᱮᱱᱟᱜ ᱠᱚ ᱴᱷᱤᱠᱟᱹ ᱫᱟᱲᱮᱭᱟᱜ ᱢᱟ᱾ ᱚᱱᱟ ᱠᱷᱟᱹᱛᱤᱨ ᱜᱮ ᱱᱚᱣᱟ ᱠᱚᱫᱚ ᱦᱩᱭᱩᱜᱼᱟ᱾ ᱴᱷᱤᱠᱟ? ᱮᱱᱠᱷᱟᱱ ᱟᱵᱚ ᱪᱮᱫ ᱪᱮᱫ ᱠᱟᱞᱮᱠᱥᱚᱱ ᱫᱚᱨᱠᱟᱨᱚᱜ ᱠᱟᱱᱟ ᱟᱵᱚᱣᱟᱜ ᱟᱹᱛᱩᱣᱟᱜ ᱰᱮᱵᱷᱞᱚᱯᱢᱮᱱᱴ ᱞᱟᱹᱜᱤᱫ ᱛᱮ? ᱮᱱᱠᱷᱟᱱ ᱟᱵᱚᱣᱟᱜ ᱫᱚ ᱪᱮᱫ ᱪᱮᱫ ᱢᱮᱱᱟᱜᱼᱟ, ᱚᱱᱟ ᱠᱚᱵᱚᱱ ᱚᱞᱟ᱾ ᱡᱩᱫᱤ ᱟᱵᱚᱣᱟᱜ ᱢᱟᱱᱪᱤᱛᱨᱚ ᱢᱤᱫᱴᱤᱡ ᱵᱚᱱ ᱵᱮᱱᱟᱣᱮᱫᱼᱟ, ᱮᱱᱠᱷᱟᱱ ᱪᱮᱫ ᱪᱮᱫ ᱵᱚᱱ ᱚᱞᱟ? ᱡᱟᱦᱮᱨ ᱵᱚᱸᱜᱟ ᱛᱷᱟᱱ ᱡᱟᱦᱟᱸ ᱛᱟᱵᱚᱱ ᱢᱮᱱᱟᱜᱼᱟ, ᱵᱚᱸᱜᱟ ᱛᱷᱟᱱ ᱠᱚ ᱢᱮᱱᱟᱜᱼᱟ, ᱱᱚᱣᱟ ᱵᱚᱱ ᱚᱞᱟ᱾ ᱢᱟᱱᱪᱤᱛᱨᱚ ᱡᱟᱦᱟᱸ ᱜᱮ ᱰᱷᱟᱝᱠᱚᱲ ᱠᱚ ᱢᱮᱱᱟᱜᱼᱟ, ᱠᱩᱧ ᱠᱚ ᱢᱮᱱᱟᱜᱼᱟ, ᱟᱦᱟᱨ ᱠᱚ ᱢᱮᱱᱟᱜᱼᱟ, ᱥᱠᱩᱞ ᱠᱚ ᱢᱮᱱᱟᱜᱼᱟ, ᱯᱚᱧᱪᱟᱭᱮᱛ ᱵᱷᱚᱵᱚᱱ ᱠᱚ ᱢᱮᱱᱟᱜᱼᱟ, ᱥᱣᱟᱥᱛᱷ ᱠᱮᱱᱫᱨᱚ ᱠᱚ ᱢᱮᱱᱟᱜᱼᱟ, ᱥᱟᱢᱩᱫᱟᱭᱤᱠ ᱵᱷᱚᱵᱚᱱ ᱠᱚ ᱢᱮᱱᱟᱜᱼᱟ, ᱠᱞᱟᱵᱽ ᱵᱷᱚᱵᱚᱱ ᱠᱚ ᱢᱮᱱᱟᱜᱼᱟ᱾ ᱱᱚᱣᱟ ᱠᱚ ᱡᱟᱦᱟᱸ ᱡᱟᱦᱟᱸ ᱟᱵᱚᱣᱟᱜ ᱢᱮᱱᱟᱜᱼᱟ, ᱚᱱᱟ ᱠᱚᱵᱚᱱ ᱚᱞᱟ᱾ ᱪᱮ ᱵᱟᱠᱷᱟᱱ ᱚᱱᱟ ᱠᱚ ᱱᱟᱠᱥᱟ ᱨᱮᱵᱚᱱ ᱵᱮᱱᱟᱣᱟ, ᱟᱹᱛᱩ ᱨᱮᱱᱟᱜ ᱱᱟᱠᱥᱟ ᱨᱮᱵᱚᱱ ᱫᱮᱠᱷᱟᱣᱟ, ᱛᱟᱠᱤ ᱟᱪᱪᱷᱟ, ᱱᱚᱰᱮ ᱛᱟᱵᱚᱱ ᱱᱚᱣᱟ ᱢᱮᱱᱟᱜᱼᱟ, ᱱᱚᱰᱮ ᱛᱟᱵᱚᱱ ᱱᱚᱣᱟ ᱢᱮᱱᱟᱜᱼᱟ, ᱱᱚᱣᱟ ᱰᱷᱟᱝᱠᱚᱲ ᱛᱮᱫᱚ ᱱᱤᱱᱟᱹᱜ ᱦᱚᱲ ᱫᱟᱜ ᱠᱚ ᱞᱩᱭᱮᱜᱼᱟ, ᱱᱚᱣᱟ ᱰᱷᱟᱝᱠᱚᱲ ᱛᱮᱫᱚ ᱱᱤᱱᱟᱹᱜ ᱦᱚᱲ, ᱟᱫᱚ ᱱᱚᱣᱟ ᱰᱷᱟᱝᱠᱚᱲ ᱨᱮ ᱡᱩᱫᱤ ᱢᱚᱴᱚᱨ ᱵᱚᱱ ᱵᱟᱹᱭᱥᱟᱹᱣᱟ, ᱮᱱᱠᱷᱟᱱ ᱡᱮᱛᱮ ᱦᱚᱲ ᱚᱲᱟᱜ ᱦᱟᱹᱵᱤᱡ ᱫᱟᱜ ᱵᱚᱱ ᱯᱟᱭᱤᱯ ᱛᱮᱵᱚᱱ ᱥᱮᱴᱮᱨ ᱫᱟᱲᱮᱭᱟᱜᱼᱟ᱾ ᱱᱚᱝᱠᱟᱛᱮ ᱯᱩᱨᱟᱹ ᱰᱮᱵᱷᱞᱚᱯᱢᱮᱱᱴ, ᱟᱹᱛᱩ ᱨᱮᱱᱟᱜ ᱰᱮᱵᱷᱞᱚᱯᱢᱮᱱᱴ ᱵᱚᱱ ᱫᱟᱲᱮᱭᱟᱜᱼᱟ᱾ ᱠᱷᱟᱱ ᱟᱵᱚ ᱫᱚ ᱚᱱᱟ ᱦᱚᱲ ᱞᱮᱠᱟ ᱠᱷᱟᱹᱞᱤ ᱵᱮᱠᱛᱤᱜᱚᱛ ᱰᱮᱵᱷᱞᱚᱯᱢᱮᱱᱴ ᱫᱚ ᱵᱟᱝ, ᱵᱷᱤᱞᱮᱡᱽ ᱰᱮᱵᱷᱞᱚᱯᱢᱮᱱᱴ᱾ ᱛᱮᱦᱮᱧ ᱚᱱᱟ ᱟᱹᱛᱩ ᱦᱚᱲ ᱧᱮᱧᱮᱞ ᱠᱚ ᱦᱤᱡᱩᱜ ᱢᱟ, ᱟᱨᱮ ᱥᱟᱨᱟ ᱱᱚᱣᱟ ᱟᱹᱛᱩ ᱨᱮ ᱱᱚᱝᱠᱟ ᱢᱮᱱᱟᱜᱼᱟ, ᱚᱸᱰᱮ ᱦᱚᱲ ᱦᱤᱡᱩᱜ ᱢᱟᱠᱚ, ᱯᱩᱭᱥᱟᱹ ᱠᱚ ᱤᱱᱵᱷᱮᱥᱴ ᱢᱟ, ᱟᱠᱚ ᱛᱮᱜᱮ ᱦᱚᱲ ᱠᱚ ᱦᱤᱡᱩᱜᱼᱟ ᱫᱩᱱᱤᱭᱟᱹ ᱨᱮ᱾ ᱮᱱᱠᱷᱟᱱ ᱱᱚᱣᱟ ᱡᱤᱱᱤᱥ ᱦᱤᱡᱩᱜᱟᱜ ᱯᱞᱟᱱᱤᱝ ᱠᱟᱱᱟ ᱛᱟᱵᱚᱱ, ᱱᱚᱣᱟ ᱫᱚ ᱯᱷᱤᱭᱩᱪᱟᱨ ᱯᱞᱟᱱᱤᱝ ᱠᱟᱱᱟ᱾ ᱱᱚᱝᱠᱟᱛᱮ ᱡᱩᱫᱤ ᱢᱟᱱᱪᱤᱛᱨᱚ ᱵᱚᱱ ᱵᱮᱱᱟᱣ ᱯᱩᱨᱟᱹᱣ ᱠᱮᱜᱼᱟ, ᱠᱚᱢᱯᱞᱤᱴ ᱠᱮᱜᱼᱟ ᱵᱚᱱ, ᱟᱹᱛᱩ ᱨᱮᱱᱟᱝ ᱴᱚᱞᱟ ᱠᱚᱵᱚᱱ ᱵᱮᱱᱟᱣ ᱯᱩᱨᱟᱹᱣ ᱢᱟ, ᱢᱟᱱᱮ ᱛᱤᱱᱟᱹᱜ ᱴᱚᱞᱟ ᱢᱮᱱᱟᱜᱼᱟ, ᱛᱤᱱᱟᱹᱜ ᱪᱷᱟᱹᱴᱤ ᱪᱷᱟᱹᱴᱤ ᱢᱮᱱᱟᱜᱼᱟ, ᱚᱠᱟ ᱞᱮᱠᱟ ᱢᱮᱱᱟᱜᱼᱟ, ᱚᱲᱟᱜ ᱢᱮᱱᱟᱜᱼᱟ, ᱯᱩᱨᱟᱹ ᱥᱴᱨᱟᱠᱪᱟᱨ ᱵᱮᱱᱟᱣ ᱫᱚᱨᱠᱟᱨᱚᱜ ᱠᱟᱱᱟ᱾ ᱤᱱᱟᱹ ᱯᱚᱨᱮ ᱪᱮᱫ ᱵᱚᱱ ᱪᱤᱠᱟᱹᱭᱟ? ᱤᱱᱟᱹ ᱯᱚᱨᱮ ᱪᱮᱫ ᱪᱤᱠᱟᱹᱭᱟ? ᱥᱴᱮᱯ 2 ᱨᱮ ᱟᱵᱚ ᱟᱹᱛᱩ ᱨᱮ आयु के अनुसार लोगों को जनगणना, ᱢᱟᱱᱮ ᱩᱢᱚᱨ ᱦᱤᱥᱟᱹᱵ ᱛᱮ ᱢᱤᱫᱴᱤᱡ ᱠᱟᱜᱚᱡᱽ ᱱᱚᱝᱠᱟ ᱯᱷᱚᱨᱢᱮᱴ ᱨᱮᱵᱚᱱ ᱵᱮᱱᱟᱣ ᱫᱟᱲᱮᱭᱟᱜᱼᱟ᱾ ᱱᱤᱛᱚᱜ ᱫᱚ ᱮᱠᱥᱮᱞ ᱠᱚᱨᱮ, ᱠᱚᱢᱯᱤᱭᱩᱴᱟᱨ ᱠᱚᱨᱮ ᱟᱹᱰᱤ ᱥᱤᱢᱯᱚᱞ ᱜᱮᱭᱟ, ᱡᱮᱛᱮ ᱦᱚᱲ ᱢᱳᱵᱟᱭᱤᱞ ᱨᱮᱦᱚᱸ ᱮᱠᱥᱮᱞ ᱠᱷᱩᱞᱟᱹᱜ ᱠᱟᱱᱟ, ᱮᱱᱠᱷᱟᱱ ᱟᱹᱰᱤ ᱥᱤᱢᱯᱚᱞ ᱜᱮᱭᱟ᱾ ᱟᱭᱩ ᱟᱫᱷᱟᱨ ᱛᱮ ᱱᱚᱣᱟ ᱵᱚᱱ ᱠᱷᱩᱞᱟᱹᱣ ᱫᱟᱲᱮᱭᱟᱜᱼᱟ, ᱠᱚᱲᱟ ᱜᱤᱫᱽᱨᱟᱹ, ᱠᱩᱲᱤ ᱜᱤᱫᱽᱨᱟᱹ, ᱢᱟᱱᱮ ᱞᱟᱲᱠᱟ ᱞᱟᱲᱠᱤ ᱭᱟ ᱠᱚᱲᱟ ᱠᱩᱲᱤ, ᱱᱚᱣᱟ ᱵᱚᱱ ᱚᱞ ᱫᱟᱲᱮᱭᱟᱜᱼᱟ ᱦᱤᱱᱫᱤ ᱛᱮ᱾ ᱟᱨ ᱠᱩᱞ, ᱢᱟᱱᱮ 5 ᱠᱷᱚᱱ 10 ᱥᱟᱞ ᱠᱚ ᱛᱤᱱᱟᱹᱜ ᱠᱚᱲᱟ ᱜᱤᱫᱽᱨᱟᱹ ᱠᱩᱲᱤ ᱜᱤᱫᱽᱨᱟᱹ ᱢᱮᱱᱟᱜ ᱠᱚᱣᱟ, ᱟᱨ ᱱᱚᱰᱮ ᱵᱟᱨᱟᱵᱟᱨ ᱠᱟᱛᱮ ᱩᱱᱟᱹᱜ ᱦᱚᱲ᱾ 10 ᱠᱷᱚᱱ 20 ᱥᱟᱞ ᱠᱚ ᱛᱤᱱᱟᱹᱜ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱢᱮᱱᱟᱜ ᱠᱚᱣᱟ, ᱚᱱᱟ ᱯᱷᱤᱨ ᱱᱚᱛᱮ ᱨᱮᱢ ᱚᱞ ᱠᱮᱜᱼᱟ᱾ 20 ᱥᱟᱞ ᱠᱷᱚᱱ 40 ᱥᱟᱞ ᱯᱚᱨᱮ ᱛᱤᱱᱟᱹᱜ ᱠᱚᱲᱟ ᱜᱤᱫᱽᱨᱟᱹ ᱛᱤᱱᱟᱹᱜ ᱠᱩᱲᱤ ᱜᱤᱫᱽᱨᱟᱹ ᱢᱮᱱᱟᱜ ᱠᱚᱣᱟ, ᱚᱱᱟ ᱢᱤᱫ ᱥᱮᱫ ᱨᱮᱢ ᱚᱞ ᱠᱮᱜᱼᱟ᱾ 40 ᱥᱟᱞ ᱠᱷᱚᱱ 60 ᱥᱟᱞ ᱠᱚ ᱛᱤᱱᱟᱹᱜ ᱢᱮᱱᱟᱜ ᱠᱚᱣᱟ, ᱟᱨ 60 ᱥᱟᱞ ᱠᱷᱚᱱ 80 ᱥᱟᱞ ᱠᱚ᱾ ᱜᱟᱯᱟ ᱚᱱᱟ ᱟᱫᱷᱟᱨ ᱛᱮᱜᱮ ᱟᱢ ᱡᱮᱛᱮᱱᱟᱜ ᱮᱢ ᱠᱟᱹᱢᱤ ᱫᱟᱲᱮᱭᱟᱜᱼᱟ᱾ ᱪᱮᱫᱟᱜ ᱠᱤ ᱟᱢ ᱡᱩᱫᱤ ᱡᱩᱣᱟᱹᱱ ᱠᱚ ᱫᱚᱨᱠᱟᱨ, ᱮᱱᱠᱷᱟᱱ ᱟᱢ ᱴᱷᱮᱱ ᱛᱤᱱᱟᱹᱜ ᱢᱮᱱᱟᱜ ᱠᱚᱣᱟ ᱚᱱᱟᱢ ᱵᱟᱲᱟᱭ ᱫᱚᱨᱠᱟᱨ ᱠᱤ ᱵᱟᱝ, ᱫᱮᱞᱟ ᱵᱷᱟᱹᱭ ᱱᱤᱱᱟᱹᱜ ᱦᱚᱲ ᱛᱮ ᱱᱚᱣᱟ ᱫᱚᱵᱚᱱ ᱠᱟᱹᱢᱤᱭᱟ᱾ ᱚᱱᱠᱟᱜᱮ ᱟᱢ ᱡᱩᱫᱤ ᱵᱩᱰᱷᱤ ᱦᱟᱲᱟᱢ ᱠᱚ ᱢᱮᱱᱟᱜ ᱠᱚᱣᱟ, ᱯᱟᱛᱲᱟ ᱯᱷᱩᱲᱩᱜ ᱯᱟᱹᱴᱤ ᱨᱮᱱᱟᱜ ᱢᱮᱱᱟᱜᱼᱟ, ᱮᱱᱠᱷᱟᱱ ᱟᱢ ᱴᱷᱤᱠᱟᱹᱭᱟᱢ ᱥᱮ ᱵᱷᱟᱹᱭ ᱛᱤᱱᱟᱹᱜ ᱦᱚᱲ ᱚᱠᱟ ᱨᱮ, ᱮᱱᱠᱷᱟᱱ ᱚᱸᱰᱮ ᱡᱩᱣᱟᱹᱱᱤᱡ ᱢᱟ ᱯᱟᱛᱲᱟ ᱯᱷᱩᱲᱩᱜ ᱢᱟ ᱵᱟᱭ ᱯᱟᱹᱴᱤᱭᱟ ᱛᱚ᱾ ᱮᱱᱠᱷᱟᱱ ᱵᱩᱰᱷᱤ ᱦᱟᱲᱟᱢ ᱠᱚᱠᱚ ᱠᱟᱹᱢᱤᱭᱟ, ᱮᱱᱠᱷᱟᱱ ᱚᱠᱚᱭ ᱦᱚᱲ ᱚᱠᱟᱴᱟᱜ ᱟᱢ ᱠᱟᱹᱢᱤᱢ ᱮᱢ ᱫᱟᱲᱮᱭᱟᱭᱟ, ᱚᱱᱟ ᱦᱤᱥᱟᱹᱵ ᱛᱮ ᱟᱢ ᱠᱟᱹᱢᱤᱢ ᱮᱢ ᱫᱟᱲᱮᱭᱟᱭᱟ᱾ ᱚᱱᱟ ᱦᱤᱥᱟᱹᱵ ᱛᱮ ᱟᱹᱛᱩ ᱨᱮᱱᱟᱜ ᱰᱮᱵᱷᱞᱚᱯᱢᱮᱱᱴ ᱦᱤᱥᱟᱹᱵ ᱛᱮ ᱟᱢ ᱠᱟᱹᱢᱤᱢ ᱪᱟᱞ ᱫᱟᱲᱮᱭᱟᱠᱚᱣᱟ᱾ ᱟᱨ ᱟᱢ ᱵᱟᱠᱷᱟᱱ ᱦᱟᱱᱮ ᱦᱟᱲᱟᱢ ᱦᱚᱲ ᱦᱟᱱᱮ ᱠᱚᱲᱟ ᱦᱟᱜ ᱠᱟᱹᱢᱤᱢ ᱮᱢᱟᱭ ᱠᱟᱱᱟ, ᱮᱱᱠᱷᱟᱱ ᱩᱱᱤ ᱛᱷᱚᱲᱤ ᱠᱟᱹᱢᱤ ᱫᱟᱲᱮᱭᱟᱜᱼᱟ, ᱩᱱᱤ ᱦᱟᱥᱟ ᱛᱷᱚᱲᱤ ᱜᱚᱜ ᱫᱟᱲᱮᱭᱟᱜᱼᱟᱭ᱾ ᱠᱟᱨᱚᱱ ᱩᱱᱤ ᱫᱚ ᱚᱱᱠᱟᱱᱟᱜ ᱠᱟᱹᱢᱤ ᱜᱮ ᱮᱢ ᱦᱩᱭᱩᱜᱼᱟ᱾ ᱵᱩᱰᱷᱤ ᱦᱚᱲ ᱫᱚ ᱚᱱᱠᱟᱱᱟᱜ ᱯᱷᱩᱲᱩᱜ ᱮ ᱯᱟᱹᱴᱤᱭᱟ, ᱯᱟᱛᱲᱟᱭ ᱯᱟᱹᱴᱤᱭᱟ, ᱢᱟᱱᱮ ᱩᱱᱤ ᱫᱚ ᱦᱤᱞᱟᱹᱣ ᱫᱷᱤᱞᱟᱹᱣ ᱫᱚ ᱟᱞᱚ ᱦᱩᱭᱩᱜ ᱢᱟ, ᱠᱷᱟᱹᱞᱤ ᱵᱩᱫᱽᱫᱷᱤ ᱛᱟᱭ ᱛᱷᱚᱲᱟ ᱪᱟᱞᱟᱜ ᱢᱟ ᱟᱨ ᱱᱚᱣᱟ ᱤᱭᱟᱹ ᱦᱚᱲᱢᱚ ᱛᱟᱭ, ᱱᱤᱱᱟᱹᱜ ᱠᱷᱟᱱ ᱜᱮ᱾ ᱱᱚᱝᱠᱟᱛᱮ ᱟᱵᱚ ᱵᱚᱱ ᱱᱚᱣᱟ ᱵᱚᱱ ᱠᱟᱹᱢᱤ ᱫᱟᱲᱮᱭᱟᱜᱼᱟ᱾ ᱤᱱᱟᱹ ᱯᱚᱨᱮ ᱟᱵᱚ ᱟᱨ ᱢᱤᱫᱴᱤᱡ ᱥᱴᱮᱯ 3 ᱨᱮ ᱠᱟᱹᱢᱤ ᱦᱩᱭ ᱟᱵᱚᱱᱟ, ᱟᱹᱛᱩ ᱨᱮ ᱛᱤᱱᱟᱹᱜ ᱯᱟᱲᱦᱟ ᱞᱤᱠᱷᱟᱹ ᱦᱚᱲ ᱢᱮᱱᱟᱜ ᱠᱚᱣᱟ, ᱱᱚᱣᱟ ᱥᱩᱪᱤ ᱵᱮᱱᱟᱣ ᱦᱩᱭᱩᱜᱼᱟ᱾ ᱠᱚᱲᱟ ᱟᱨ ᱠᱩᱲᱤ, ᱠᱚᱲᱟ ᱨᱮ ᱱᱚᱱ ᱢᱮᱴᱨᱤᱠ ᱠᱚ ᱛᱤᱱᱟᱹᱜ ᱢᱮᱱᱟᱜ ᱠᱚᱣᱟ, ᱠᱩᱲᱤ ᱨᱮ ᱱᱚᱱ ᱢᱮᱴᱨᱤᱠ ᱠᱚ ᱛᱤᱱᱟᱹᱜ ᱢᱮᱱᱟᱜ ᱠᱚᱣᱟ, ᱢᱮᱴᱨᱤᱠ ᱠᱚ ᱛᱤᱱᱟᱹᱜ ᱢᱮᱱᱟᱜ ᱠᱚᱣᱟ, ᱠᱚᱲᱟ ᱜᱤᱫᱽᱨᱟᱹ ᱠᱩᱲᱤ ᱜᱤᱫᱽᱨᱟᱹ, ᱱᱚᱣᱟ ᱦᱚᱸ ᱟᱵᱚ ᱵᱚᱱ ᱫᱚᱨᱠᱟᱨᱚᱜ ᱠᱟᱱᱟ᱾ ᱤᱱᱟᱹ ᱯᱚᱨᱮ ᱤᱱᱴᱟᱨ ᱨᱮ ᱛᱤᱱᱟᱹᱜ ᱢᱮᱱᱟᱜ ᱠᱚᱣᱟ, ᱤᱱᱟᱹ ᱯᱚᱨᱮ ᱢᱟᱱᱮ ᱜᱨᱮᱡᱩᱭᱮᱥᱚᱱ ᱨᱮ ᱛᱤᱱᱟᱹᱜ ᱢᱮᱱᱟᱜ ᱠᱚᱣᱟ, ᱯᱤᱡᱤ ᱨᱮ ᱭᱟ ᱤᱠᱩᱭᱵᱷᱮᱞᱮᱱᱴ ᱡᱟᱦᱟᱸ ᱛᱤᱱᱟᱹᱜ ᱜᱮ ᱦᱟᱱᱛᱮ ᱫᱚ ᱪᱮᱛᱟᱱ ᱥᱮᱫ ᱟᱢᱮᱢ ᱵᱮᱱᱟᱣ ᱫᱟᱲᱮᱭᱟᱜᱼᱟ᱾ ᱱᱚᱝᱠᱟᱛᱮ ᱟᱵᱚ ᱵᱚᱱ ᱵᱮᱱᱟᱣ ᱫᱟᱲᱮᱭᱟᱜᱼᱟ᱾ ᱱᱚᱣᱟ ᱰᱮᱴᱟ ᱠᱚ ᱛᱟᱦᱮᱱ ᱠᱷᱟᱱ ᱜᱟᱯᱟ ᱚᱱᱟ ᱦᱤᱥᱟᱹᱵ ᱛᱮ ᱟᱵᱚ ᱵᱚᱱ ᱯᱟᱲᱦᱟᱣ ᱞᱤᱠᱷᱟᱹ ᱠᱚᱣᱟ, ᱮᱱᱠᱷᱟᱱ ᱟᱵᱚ ᱟᱹᱛᱩ ᱢᱟᱱᱮ ᱥᱟᱠᱪᱟᱨᱛᱟᱨ ᱜᱮ ᱛᱟᱦᱮᱱᱟ᱾ ᱵᱟᱝ ᱯᱟᱲᱦᱟᱣ ᱤᱧ ᱛᱟᱭᱱᱚᱢ ᱫᱚ ᱩᱱᱤᱢ ᱯᱟᱲᱦᱟᱣ ᱦᱚᱪᱚᱭᱟ, ᱚᱞᱚᱜ ᱢᱮ, ᱧᱩᱛᱩᱢ ᱚᱞ ᱪᱮᱫᱚᱜ ᱢᱮ᱾ ᱱᱚᱝᱠᱟᱛᱮ ᱟᱵᱚ ᱚᱱᱟ ᱵᱚᱱ ᱠᱟᱹᱢᱤ ᱫᱟᱲᱮᱭᱟᱜᱼᱟ᱾ ᱮᱱᱠᱷᱟᱱ ᱱᱚᱣᱟ ᱯᱟᱲᱦᱟᱣ ᱞᱤᱠᱷᱟᱹ ᱞᱟᱹᱜᱤᱫ ᱱᱚᱣᱟ ᱟᱹᱰᱤ ᱤᱢᱯᱚᱨᱴᱮᱱᱴ ᱜᱮᱭᱟ᱾ ᱡᱩᱫᱤ ᱥᱴᱮᱯ 3 ᱵᱚᱱ ᱢᱮᱱᱴᱮᱱᱟ, ᱥᱴᱮᱯ 4, ᱟᱵ ᱥᱴᱮᱯ 4 ᱨᱮᱫᱚ ᱪᱮᱫ ᱦᱩᱭᱩᱜᱼᱟ ᱠᱤ ᱚᱱᱟ ᱟᱹᱛᱩ ᱨᱮ ᱛᱤᱱᱟᱹᱜ ᱜᱚᱨᱢᱮᱱᱴ ᱡᱚᱵ ᱨᱮ ᱢᱮᱱᱟᱜ ᱠᱚᱣᱟ, ᱛᱤᱱᱟᱹᱜ ᱯᱨᱟᱭᱵᱷᱮᱴ ᱡᱚᱵ ᱨᱮ ᱢᱮᱱᱟᱜ ᱠᱚᱣᱟ, ᱛᱤᱱᱟᱹᱜ ᱴᱷᱤᱠᱟᱹᱫᱟᱨ ᱨᱮᱠᱚ ᱠᱟᱹᱢᱤ ᱠᱟᱱᱟ ᱟᱨ ᱛᱤᱱᱟᱹᱜ ᱮᱜᱽᱨᱤᱠᱟᱞᱪᱟᱨ ᱨᱮ ᱟᱠᱚ ᱠᱚ ᱰᱤᱯᱮᱱᱰᱟ, ᱠᱚᱲᱟ ᱟᱨ ᱠᱩᱲᱤ ᱱᱚᱣᱟ ᱦᱚᱸ ᱵᱟᱱᱟᱨ ᱚᱞ ᱦᱩᱭᱩᱜᱼᱟ᱾ ᱱᱚᱣᱟ ᱢᱤᱫᱴᱤᱡ ᱰᱮᱴᱟ ᱟᱵᱚ ᱟᱹᱛᱩ ᱨᱮ ᱠᱟᱞᱮᱠᱥᱚᱱᱚᱜᱼᱟ᱾ ᱠᱚᱲᱟ ᱛᱤᱱᱟᱹᱜ ᱠᱚ ᱢᱮᱱᱟᱜ ᱠᱚᱣᱟ, ᱠᱩᱲᱤ ᱛᱤᱱᱟᱹᱜ ᱢᱮᱱᱟᱜ ᱠᱚᱣᱟ, ᱜᱚᱨᱢᱮᱱᱴ ᱡᱚᱵ ᱨᱮ, ᱯᱨᱟᱭᱵᱷᱮᱴ ᱨᱮ, ᱴᱷᱤᱠᱟᱹᱫᱟᱨ ᱨᱮ ᱟᱨ ᱮᱜᱽᱨᱤᱠᱟᱞᱪᱟᱨ ᱨᱮ᱾ ᱱᱩᱠᱩ ᱠᱷᱟᱱ ᱢᱚᱴᱟᱢᱩᱴᱤ ᱱᱤᱝᱠᱟᱹ ᱫᱷᱟᱨᱟ ᱦᱚᱲ ᱜᱮ ᱱᱟᱜ ᱟᱵᱚᱣᱟᱜ ᱤᱭᱟᱹ ᱢᱮᱱᱟᱜᱼᱟ᱾ ᱤᱥᱠᱮ ᱵᱟᱫ ᱥᱴᱮᱯ 5 ᱨᱮ, ᱥᱚᱨᱤ, ᱟᱹᱰᱤ ᱥᱯᱤᱰ ᱪᱟᱞᱟᱣ ᱜᱚᱫ ᱮᱱᱟ, ᱤᱠᱟᱹ ᱞᱤᱧ ᱠᱷᱚᱡᱚᱜᱼᱟ᱾ ᱟᱵ ᱥᱴᱮᱯ 5 ᱨᱮᱫᱚᱭ ᱢᱮᱱᱮᱜᱼᱟ, ᱜᱟᱸᱣ ᱠᱮ ᱵᱤᱵᱷᱤᱱᱱ ᱯᱩᱨᱩᱥ ᱠᱮ ᱢᱚᱦᱤᱞᱟ ᱨᱩᱪᱤ᱾ ᱱᱚᱰᱮ ᱪᱤᱠᱟᱹᱜ ᱠᱟᱱᱟ ᱠᱤ ᱤᱱᱴᱟᱨᱮᱥᱴ ᱦᱚᱸ ᱢᱤᱫᱴᱤᱡ ᱦᱚᱲ ᱦᱩᱭᱩᱜ ᱫᱚᱨᱠᱟᱨ᱾ ᱡᱟᱦᱟᱸ ᱠᱟᱹᱢᱤᱢ ᱮᱢᱟᱭᱟ, ᱠᱟ ᱩᱱᱤ ᱦᱚᱲ ᱚᱱᱟᱨᱮ ᱤᱱᱴᱟᱨᱮᱥᱴ ᱢᱮᱱᱟᱭᱟ ᱥᱮ ᱵᱟᱹᱱᱩᱜ ᱮᱭᱟ᱾ ᱡᱩᱫᱤ ᱥᱩᱠᱩᱢᱟᱨ ᱥᱚᱨᱮᱱ ᱟᱢᱮᱢ ᱢᱮᱛᱟᱭᱟ, "ᱫᱩ ᱭᱟ ᱟᱢ ᱵᱚᱞ ᱮᱱᱮᱡ ᱪᱟᱞᱟᱜ ᱢᱮ", ᱮᱱᱠᱷᱟᱱ ᱛᱷᱩᱲᱤ ᱵᱚᱞ ᱮᱱᱮᱡ ᱮ ᱪᱟᱞᱟᱜᱼᱟ᱾ ᱮᱱᱠᱷᱟᱱ ᱩᱱᱤ ᱵᱚᱞ ᱮᱱᱮᱡ ᱨᱮ ᱨᱟᱹᱥᱠᱟᱹ ᱛᱟᱭ ᱵᱟᱹᱱᱩᱜ ᱟᱹᱱᱤᱡ᱾ ᱮᱱᱠᱷᱟᱱ ᱡᱟᱦᱟᱸ ᱠᱟᱹᱢᱤ ᱩᱱᱤᱭᱟᱜ ᱨᱟᱹᱥᱠᱟᱹ ᱢᱮᱱᱟᱜᱼᱟ, ᱚᱱᱟᱭ ᱠᱟᱹᱢᱤᱭᱟ᱾ ᱢᱟᱱᱮ ᱥᱩᱱᱤᱞᱤᱧ ᱵᱷᱮᱡᱟ ᱠᱟᱭᱟ, "ᱥᱩᱱᱤᱞ ᱦᱟᱱᱟ ᱠᱟᱹᱢᱤ ᱪᱮ", ᱮᱱᱠᱷᱟᱱ ᱩᱱᱤ ᱫᱚ ᱚᱱᱟ ᱠᱟᱹᱢᱤ ᱨᱮ ᱵᱟᱭ ᱪᱟᱞᱟᱣ ᱫᱟᱲᱮᱭᱟᱜᱼᱟ᱾ ᱮᱱᱠᱷᱟᱱ ᱱᱚᱝᱠᱟᱛᱮ ᱡᱟᱦᱟᱸᱭ ᱦᱚᱲ ᱡᱟᱦᱟᱸ ᱤᱱᱴᱟᱨᱮᱥᱴ ᱛᱟᱭ ᱢᱮᱱᱟᱜᱼᱟ, ᱩᱱᱤ ᱦᱚᱲ ᱫᱚ ᱚᱱᱟ ᱜᱮ ᱠᱟᱹᱢᱤ ᱫᱟᱲᱮᱭᱟᱜᱼᱟ᱾ ᱮᱱᱠᱷᱟᱱ ᱚᱱᱟ ᱠᱷᱟᱹᱛᱤᱨ ᱛᱮ ᱟᱵᱚ ᱠᱤᱪᱷᱩ ᱜᱟᱱ ᱱᱚᱰᱮ ᱵᱚᱱ ᱯᱚᱭᱮᱱᱴ ᱟᱣᱩᱴ ᱟᱠᱟᱜᱼᱟ, ᱡᱟᱦᱟᱸ ᱯᱟᱞᱮ ᱱᱤᱭᱟᱹ ᱠᱚ ᱛᱮᱜᱮ ᱟᱵᱚ ᱵᱚᱱ ᱫᱟᱲᱮᱭᱟᱜᱼᱟ ᱵᱚᱱ, ᱢᱟᱱᱮ ᱟᱹᱛᱩ ᱨᱮᱱᱟᱜ ᱰᱮᱵᱷᱞᱚᱯᱢᱮᱱᱴ᱾ ᱥᱚᱝᱥᱠᱨᱤᱛᱤ ᱨᱮ ᱠᱚᱲᱟ ᱛᱤᱱᱟᱹᱜ ᱢᱮᱱᱟᱜ ᱠᱚᱣᱟ, ᱠᱩᱲᱤ ᱛᱤᱱᱟᱹᱜ ᱢᱮᱱᱟᱜ ᱠᱚᱣᱟ, ᱠᱚᱲᱟ ᱠᱩᱲᱤ ᱵᱟᱱᱟᱨᱟᱜ ᱜᱮᱵᱚᱱ ᱚᱞᱟ᱾ ᱱᱚᱣᱟ ᱫᱚ ᱱᱟᱦᱟᱜ ᱠᱚᱲᱟ ᱟᱨ ᱠᱩᱲᱤᱭᱟᱜ ᱠᱟᱱᱟ ᱱᱟᱦᱟᱜ, ᱴᱷᱤᱠ ᱜᱮᱭᱟ? ᱟᱫᱚ ᱞᱟᱛᱟᱨ ᱨᱮ ᱱᱚᱣᱟ 6 ᱱᱚᱢᱵᱚᱨ ᱞᱤᱧ ᱤᱭᱟᱹ ᱠᱮᱫ, ᱡᱚᱵᱠᱤ ᱚᱸᱰᱮ ᱢᱤᱫ ᱴᱷᱮᱱ ᱜᱮ ᱦᱩᱱᱟᱹᱝ ᱦᱩᱭ ᱫᱚᱨᱠᱟᱨ ᱛᱟᱦᱮᱸᱜᱼᱟ, ᱞᱮᱠᱤᱱ ᱱᱚᱣᱟ ᱡᱟᱭᱜᱟ ᱟᱹᱰᱤ ᱰᱷᱮᱨ ᱛᱟᱦᱮᱸᱜᱼᱟ ᱛᱚ, ᱚᱱᱟ ᱠᱷᱟᱹᱛᱤᱨ ᱛᱮ᱾ ᱮᱱᱠᱷᱟᱱ ᱠᱚᱲᱟ ᱛᱤᱱᱟᱹᱜ ᱢᱮᱱᱟᱜ ᱠᱚᱣᱟ, ᱠᱩᱲᱤ? ᱯᱷᱟᱨᱢᱤᱝ, ᱮᱜᱽᱨᱤᱠᱟᱞᱪᱟᱨ ᱡᱟᱦᱟᱸ ᱵᱚᱱ ᱢᱮᱱ, ᱱᱚᱣᱟ ᱨᱮ ᱛᱤᱱᱟᱹᱜ ᱦᱚᱲ ᱢᱮᱱᱟᱜ ᱠᱚᱣᱟ ᱤᱱᱴᱟᱨᱮᱥᱴᱮᱰ? ᱩᱱᱠᱩ ᱠᱷᱟᱹᱞᱤ ᱱᱚᱨᱢᱟᱞ ᱠᱚ ᱯᱷᱟᱨᱢᱤᱝ ᱮᱜᱼᱟ ᱪᱮ ᱱᱚᱞᱮᱡᱮᱵᱚᱞ ᱵᱚ ᱯᱷᱟᱨᱢᱤᱝ ᱮᱜᱼᱟ? ᱯᱷᱟᱨᱢᱤᱝ ᱨᱮ ᱪᱤᱠᱟᱹᱜ ᱠᱟᱱᱟ ᱥᱮ, ᱟᱵᱚ ᱱᱚᱨᱢᱟᱞ ᱵᱚ ᱯᱷᱟᱨᱢᱤᱝ, ᱢᱚᱛᱞᱚᱵ ᱦᱩᱲᱩ ᱵᱚᱱ ᱪᱟᱥᱮᱜᱼᱟ, ᱵᱮᱸᱜᱟᱲ ᱵᱤᱞᱟᱹᱛᱤ ᱵᱚᱱ ᱪᱟᱥᱮᱜᱼᱟ, ᱞᱮᱠᱤᱱ ᱯᱷᱟᱨᱢᱤᱝ ᱨᱮᱱᱟᱜ ᱡᱟᱦᱟᱸ ᱱᱚᱞᱮᱡᱽ ᱦᱩᱭᱩᱜ ᱫᱚᱨᱠᱟᱨ, ᱮᱜᱽᱨᱤᱠᱟᱞᱪᱟᱨ ᱡᱟᱦᱟᱸ ᱱᱚᱞᱮᱡᱽ ᱦᱩᱭᱩᱜ ᱫᱚᱨᱠᱟᱨᱚᱜ ᱠᱟᱱᱟ, ᱚᱱᱟ ᱫᱚ ᱵᱟᱹᱱᱩᱜ ᱟᱹᱱᱤᱡ ᱛᱟᱵᱚᱱ᱾ ᱚᱱᱟ ᱫᱚ ᱚᱠᱚᱭ ᱦᱚᱲ ᱦᱚᱸ ᱮᱜᱽᱨᱤᱠᱟᱞᱪᱟᱨ ᱵᱮᱥ ᱚᱠᱚᱭ ᱦᱚᱲ ᱦᱚᱸ ᱵᱟᱭ ᱞᱟᱹᱭ ᱟᱵᱚᱱ ᱠᱟᱱᱟ᱾ ᱟᱪᱪᱷᱟ, ᱥᱯᱳᱨᱴᱥ ᱨᱮ ᱠᱨᱤᱠᱮᱴ ᱦᱩᱭᱩᱜᱼᱟ, ᱯᱷᱩᱴᱵᱚᱞ ᱦᱩᱭᱩᱜᱼᱟ, ᱵᱮᱰᱢᱤᱱᱴᱚᱱ ᱦᱩᱭᱩᱜᱼᱟ, ᱠᱟᱵᱟᱰᱤ ᱦᱩᱭᱩᱜᱼᱟ, ᱜᱤᱞᱞᱤ ᱰᱟᱸᱰᱟ, ᱟᱹᱰᱤ ᱜᱟᱱ ᱢᱮᱱᱟᱜᱼᱟ, ᱱᱚᱝᱠᱟᱱᱟᱜ ᱵᱚᱱ ᱠᱟᱹᱢᱤ ᱫᱟᱲᱮᱭᱟᱜᱼᱟ᱾ ᱠᱷᱟᱱ ᱟᱨᱚ ᱯᱟᱲᱦᱟᱭ, ᱚᱠᱚᱭ ᱦᱚᱲ ᱫᱚ ᱟᱹᱰᱤ ᱯᱟᱲᱦᱟᱜ ᱨᱮ ᱨᱩᱪᱤ ᱢᱮᱱᱟᱜᱼᱟ, ᱚᱠᱚᱭ ᱫᱚ ᱠᱷᱮᱞ ᱨᱮ ᱨᱩᱪᱤ ᱢᱮᱱᱟᱜᱼᱟ, ᱚᱠᱚᱭ ᱫᱚ ᱯᱷᱟᱨᱢᱤᱝ ᱨᱮ, ᱚᱠᱚᱭ ᱫᱚ ᱮᱱᱮᱡ ᱥᱮᱨᱮᱧ ᱨᱮ ᱨᱩᱪᱤ ᱢᱮᱱᱟᱜᱼᱟ, ᱚᱠᱚᱭ ᱫᱚ ᱱᱟᱭᱟ ᱡᱤᱱᱤᱥ ᱟᱵᱤᱥᱠᱟᱨ ᱨᱮ, ᱤᱱᱳᱵᱷᱮᱴᱤᱵᱷ ᱨᱮ ᱢᱮᱱᱟᱜᱼᱟ᱾ ᱠᱷᱟᱱ ᱱᱚᱝᱠᱟᱛᱮ ᱡᱮᱛᱮ ᱦᱚᱲᱟᱜ ᱡᱩᱫᱤ ᱤᱱᱴᱟᱨᱮᱥᱴ ᱟᱢᱮᱢ ᱯᱟᱸᱡᱟ ᱧᱟᱢ ᱠᱮᱜᱼᱟ ᱢᱚᱴᱟᱢᱩᱴᱤ, ᱮᱱᱠᱷᱟᱱ ᱤᱱᱟᱹᱜ ᱢᱮᱱᱟᱜᱼᱟ ᱠᱤ ᱟᱢ ᱱᱚᱣᱟ ᱫᱚ ᱟᱹᱰᱤ ᱟᱨᱟᱢ ᱛᱮᱢ ᱠᱟᱹᱢᱤ ᱫᱟᱲᱮᱭᱟᱜᱼᱟ᱾ ᱴᱷᱤᱠ ᱜᱮᱭᱟ, ᱢᱟᱲᱟᱝ ᱥᱮᱫ᱾ ᱟᱵ ᱱᱚᱰᱮ ᱱᱚᱣᱟ ᱠᱚ ᱡᱩᱫᱤ ᱠᱟᱞᱮᱠᱥᱚᱱ ᱦᱩᱭᱮᱱᱟ, ᱮᱱᱠᱷᱟᱱ ᱟᱵᱚ ᱢᱤᱫᱴᱤᱡ ᱵᱚᱨᱛᱚᱢᱟᱱ ᱩᱫᱟᱦᱚᱨᱚᱱ ᱞᱮᱠᱟ ᱤᱧᱤᱧ ᱢᱮᱱᱮᱜᱼᱟ, ᱠᱟᱹᱢᱤᱭᱟᱵᱚᱱ᱾ ᱡᱩᱫᱤ ᱱᱚᱣᱟ ᱠᱚ ᱠᱚᱢᱯᱞᱤᱴ ᱮᱱᱟ, ᱮᱱᱠᱷᱟᱱ ᱢᱟᱲᱟᱝ ᱜᱚᱨᱢᱮᱱᱴ ᱥᱟᱶ ᱪᱮᱫ ᱮᱢ ᱛᱟᱯᱟᱝᱟ, ᱢᱟᱲᱟᱝ ᱟᱯᱱᱟᱨ ᱨᱮᱱ ᱦᱚᱲ ᱥᱟᱶ ᱛᱟᱯᱟᱝ ᱵᱤᱰᱟᱹᱜ ᱢᱮ᱾ ᱮᱱᱠᱷᱟᱱ ᱱᱚᱰᱮᱧ ᱢᱮᱱᱟ, ᱪᱚᱞᱚ ᱜᱨᱟᱢ ᱱᱤᱫᱷᱤ, ᱵᱷᱤᱞᱮᱡᱽ ᱯᱷᱟᱱᱰ, ᱡᱮᱛᱮ ᱟᱹᱛᱩ ᱨᱮ ᱚᱱᱮ ᱡᱮ ᱵᱮᱝᱠ ᱮᱠᱟᱣᱩᱱᱴ ᱵᱚᱱ ᱠᱷᱩᱞᱟᱹᱣ ᱟᱠᱟᱫᱼᱟ, ᱚᱱᱟ ᱨᱮ ᱰᱷᱩᱞᱟᱹ ᱵᱟᱸᱫᱤ ᱵᱚᱱ ᱯᱮᱨᱮᱡᱟ᱾ ᱪᱚᱞᱚ ᱥᱮ, ᱛᱤᱱᱟᱹᱜ ᱫᱟᱲᱮ ᱛᱟᱵᱚᱱ ᱢᱮᱱᱟᱜᱼᱟ ᱟᱯᱟᱱ ᱟᱹᱯᱤᱱ ᱟᱹᱛᱩ ᱨᱮ, ᱠᱤ ᱚᱱᱟ ᱰᱷᱩᱞᱟᱹ ᱵᱟᱸᱫᱤ ᱪᱮᱫ ᱞᱮᱠᱟ ᱛᱮᱵᱚᱱ ᱯᱮᱨᱮᱡ ᱫᱟᱲᱮᱭᱟᱜᱼᱟ᱾ ᱛᱮᱦᱮᱧ ᱟᱯᱮ ᱠᱚ ᱛᱟᱞᱟᱨᱮ ᱢᱤᱫᱴᱤᱡ ᱥᱴᱮᱯ ᱜᱮᱞᱤᱧ ᱞᱟᱹᱭᱟ, ᱟᱨ ᱦᱤᱡᱩᱜ ᱠᱟᱱ ᱫᱤᱱ ᱫᱚ ᱟᱨᱚ ᱥᱴᱮᱯ ᱞᱤᱧ ᱞᱟᱹᱭ ᱟᱯᱮ ᱠᱟᱱᱟ᱾ ᱢᱤᱫᱴᱤᱡ ᱥᱴᱮᱯ ᱜᱮ ᱵᱚᱨᱛᱚᱢᱟᱱ ᱞᱤᱧ ᱞᱟᱹᱭ ᱟᱯᱮᱭᱟ, ᱟᱨᱚ ᱥᱴᱮᱯ ᱟᱹᱰᱤ ᱜᱟᱱ ᱢᱮᱱᱟᱜᱼᱟ, ᱞᱮᱠᱤᱱ ᱢᱤᱫᱴᱤᱡ ᱥᱴᱮᱯ ᱜᱮ᱾ ᱜᱨᱟᱢ ᱱᱤᱫᱷᱤ ᱪᱮᱫ ᱞᱮᱠᱟ ᱛᱮᱵᱚᱱ ᱯᱮᱨᱮᱡ ᱫᱟᱲᱮᱭᱟᱜᱼᱟ, ᱚᱱᱟ ᱟᱹᱛᱩ ᱨᱮᱱᱟᱝ ᱯᱩᱭᱥᱟᱹ ᱴᱟᱠᱟ ᱠᱟᱹᱣᱰᱤ ᱢᱩᱨᱟᱹᱭ ᱪᱮᱫ ᱞᱮᱠᱟ ᱛᱮᱵᱚᱱ ᱯᱮᱨᱮᱡ ᱫᱟᱲᱮᱭᱟᱜᱼᱟ, ᱚᱱᱟ ᱤᱫᱤ ᱠᱟᱛᱮ ᱛᱮᱦᱮᱧ ᱫᱚᱵᱚᱱ ᱠᱟᱹᱡ ᱵᱚᱱ ᱜᱟᱞᱢᱟᱨᱟᱣ ᱧᱚᱜᱚᱜᱼᱟ᱾ ᱡᱮᱛᱮ ᱠᱷᱚᱱ ᱢᱟᱲᱟᱝ ᱢᱟ ᱦᱩᱭᱱᱟ ᱚᱱᱟ ᱡᱟᱦᱟᱸ ᱵᱚᱱ ᱠᱷᱩᱞᱟᱹᱣ ᱟᱠᱟᱫ ᱚᱱᱟ᱾ ᱟᱵ ᱚᱱᱟᱭ ᱢᱮᱱᱮᱜᱼᱟ, ᱡᱩᱫᱤ ᱵᱚᱱ ᱤᱭᱟᱹ, ᱡᱚᱦᱟᱨ, किसी भी विषय को लेकर विकास के संबंध में अगर हम बात करते हैं तो सबसे पहले, सबसे जरूरी आर्थिक होता है। ᱢᱟᱱᱮ ᱯᱩᱭᱥᱟᱹ ᱴᱟᱠᱟ ᱡᱮᱛᱮ ᱠᱷᱚᱱ ᱤᱢᱯᱚᱨᱴᱮᱱᱴ᱾ ᱡᱟᱦᱟᱸ ᱜᱮ ᱟᱢ ᱡᱩᱫᱤ ᱥᱠᱩᱞ ᱰᱮᱵᱷᱞᱚᱯ ᱥᱟᱱᱟᱭᱮᱫ ᱢᱮᱭᱟ, ᱯᱩᱭᱥᱟᱹ ᱫᱚᱨᱠᱟᱨᱚᱜᱼᱟ᱾ ᱥᱯᱳᱨᱴᱥ ᱰᱮᱵᱷᱞᱚᱯ ᱥᱟᱱᱟᱭᱮᱫ ᱢᱮᱭᱟ, ᱯᱩᱭᱥᱟᱹ ᱫᱚᱨᱠᱟᱨᱚᱜᱼᱟ᱾ ᱮᱜᱽᱨᱤᱠᱟᱞᱪᱟᱨ ᱰᱮᱵᱷᱞᱚᱯ ᱥᱟᱱᱟᱭᱮᱫ ᱢᱮᱭᱟ, ᱯᱩᱭᱥᱟᱹ ᱫᱚᱨᱠᱟᱨᱚᱜᱼᱟ᱾ ᱟᱢ ᱡᱟᱦᱟᱱᱟᱜ ᱜᱮ ᱰᱮᱵᱷᱞᱚᱯ ᱥᱟᱱᱟᱭᱮᱫ ᱢᱮᱭᱟ, ᱯᱩᱭᱥᱟᱹ ᱫᱚ ᱫᱚᱨᱠᱟᱨᱚᱜ ᱜᱮᱭᱟ᱾ ᱮᱱᱠᱷᱟᱱ ᱪᱮᱫᱟᱜ ᱠᱤ ᱵᱟᱝ ᱯᱩᱭᱥᱟᱹ ᱜᱮ ᱢᱟᱲᱟᱝ ᱵᱚᱱ ᱠᱟᱞᱮᱠᱥᱚᱱᱟ? गांव में निधि संग्रह, ᱢᱟᱱᱮ ᱯᱷᱟᱱᱰ ᱠᱟᱞᱮᱠᱥᱚᱱ ᱤᱱ ᱵᱷᱤᱞᱮᱡᱽ᱾ ᱯᱩᱭᱥᱟᱹ ᱟᱹᱛᱩ ᱨᱮ ᱚᱠᱟ ᱞᱮᱠᱟ ᱵᱚᱱ ᱠᱟᱞᱮᱠᱥᱚᱱᱟ, ᱚᱱᱟ ᱤᱫᱤ ᱠᱟᱛᱮ ᱱᱤᱛᱚᱜ ᱫᱚᱵᱚᱱ ᱜᱟᱞᱢᱟᱨᱟᱜᱼᱟ᱾ ᱢᱤᱫᱴᱤᱡ ᱜᱮ ᱱᱚᱣᱟ ᱠᱟᱹᱢᱤ ᱠᱟᱱᱟ ᱛᱟᱵᱚᱱ, ᱮᱦᱚᱵ ᱠᱟᱹᱢᱤ ᱠᱟᱱᱟ᱾ ᱤᱥᱠᱮ ᱵᱟᱫ ᱢᱟ ᱟᱨᱦᱚᱸ ᱟᱹᱰᱤ ᱰᱷᱮᱨ ᱠᱟᱹᱢᱤ ᱢᱮᱱᱟᱜᱼᱟ, ᱥᱤᱳ ᱥᱟᱜ ᱞᱟᱹᱲᱦᱟᱹᱭ, ᱵᱤᱰᱤᱳ ᱥᱟᱜ ᱞᱟᱹᱲᱦᱟᱹᱭ, ᱢᱮᱱᱠᱷᱟᱱ ᱚᱱᱟ ᱨᱮᱦᱚᱸ ᱯᱩᱭᱥᱟᱹ ᱫᱚᱨᱠᱟᱨᱚᱜᱼᱟ᱾ ᱟᱢ ᱡᱟᱦᱟᱸᱭ ᱥᱟᱜ ᱜᱮ ᱞᱟᱹᱲᱦᱟᱹᱭᱟ, ᱨᱟᱡᱽᱡᱚ ᱥᱚᱨᱠᱟᱨ ᱥᱟᱜ ᱮᱢ ᱞᱟᱹᱲᱦᱟᱹᱭᱟ, ᱯᱩᱭᱥᱟᱹ ᱫᱚᱨᱠᱟᱨᱚᱜᱼᱟ᱾ ᱠᱮᱱᱫᱨᱚ ᱥᱚᱨᱠᱟᱨ ᱥᱟᱜ ᱮᱢ ᱞᱟᱹᱲᱦᱟᱹᱭᱟ, ᱯᱩᱭᱥᱟᱹ ᱫᱚᱨᱠᱟᱨᱚᱜᱼᱟ᱾ ᱯᱨᱟᱱᱟᱞᱤ ᱥᱟᱜ ᱞᱟᱹᱲᱦᱟᱹᱭᱟ, ᱢᱚᱛᱞᱚᱵ ᱯᱩᱭᱥᱟᱹ ᱫᱚᱨᱠᱟᱨ᱾ ᱮᱱᱠᱷᱟᱱ ᱡᱮᱛᱮ ᱠᱚ ᱢᱟᱲᱟᱝ ᱫᱚ ᱠᱟᱱᱟ, ᱟᱢ ᱚᱲᱟᱜ ᱨᱮ ᱯᱷᱟᱱᱰ ᱨᱮ ᱯᱩᱭᱥᱟᱹ ᱚᱠᱟ ᱞᱮᱠᱟᱛᱮ ᱰᱷᱩᱞᱟᱹ ᱵᱟᱸᱫᱤ ᱛᱟᱢ ᱠᱮᱴᱮᱡᱚᱜᱼᱟ, ᱚᱱᱟ ᱨᱮ ᱢᱟᱲᱟᱝ ᱵᱩᱫᱷᱤ ᱫᱤᱥᱟᱹ ᱟᱨ ᱫᱷᱮᱭᱟᱱ ᱮᱢ ᱢᱮ᱾ ᱪᱮᱫ ᱞᱮᱠᱟᱛᱮ ᱱᱚᱣᱟ ᱨᱮᱵᱚᱱ ᱢᱮᱱᱟ, आर्थिक सशक्तिकरण को लेकर कुछ पहल सभी गांव वासियों को मिलकर करने की आवश्यकता है, मगर सभी ग्रामवासी ग्राम निधि को मजबूत करने के विचार एक साथ कर लेते हैं तो ग्राम निधि अवश्य ही सफलता की ओर बढ़ेगा। तो इसलिए आज, ᱢᱟᱱᱮ तो चलिए, ᱢᱟᱱᱮ ᱪᱚᱞᱚ ᱵᱚᱱ ᱪᱟᱞᱟᱜᱼᱟ ᱠᱤ ᱪᱮᱫ ᱞᱮᱠᱟᱛᱮ ᱱᱚᱣᱟ ᱵᱚᱱ ᱠᱮᱴᱮᱡᱟ, ᱮᱦᱚᱵᱟᱵᱚᱱ, ᱴᱷᱤᱠᱟ? ᱡᱮᱛᱮ ᱠᱷᱚᱱ ᱢᱟᱲᱟᱝ ᱛᱮ ᱟᱵᱚ ᱩᱭᱦᱟᱹᱨ ᱢᱟ, ᱟᱵᱚ ᱟᱹᱛᱩ ᱡᱟᱦᱟᱸ ᱵᱚᱱ ᱠᱟᱞᱮᱠᱥᱚᱱ ᱠᱮᱜᱼᱟ ᱚᱱᱟ ᱰᱟᱴᱟ ᱪᱮᱛᱟᱱ ᱨᱮ, ᱟᱵ ᱚᱱᱟ ᱨᱮ ᱚᱰᱚᱠ ᱮᱱᱟ 100 ᱴᱤ ᱚᱲᱟᱜ, 100 ᱴᱤ ᱯᱚᱨᱤᱵᱟᱨ, ᱢᱟᱱᱮ ᱢᱤᱫᱴᱤᱡ ᱟᱹᱛᱩ ᱨᱮ 100 ᱴᱤ ᱚᱲᱟᱜ ᱢᱮᱱᱟᱜᱼᱟ᱾ ᱟᱵᱚ ᱵᱚᱱ ᱚᱰᱚᱠ ᱠᱮᱜᱼᱟ ᱢᱤᱱᱤᱢᱟᱢ ᱩᱭᱦᱟᱹᱨ ᱠᱟᱛᱮ, ᱢᱚᱱᱮ ᱠᱟᱛᱮ, ᱡᱟᱦᱟᱸᱭ ᱟᱹᱛᱩ ᱨᱮ ᱠᱚᱢ ᱦᱚᱸ ᱢᱮᱱᱟᱜᱼᱟ, ᱵᱮᱥᱤ ᱦᱚᱸ ᱢᱮᱱᱟᱜᱼᱟ, ᱞᱮᱠᱤᱱ ᱟᱵᱚ ᱢᱤᱫᱴᱤᱡ ᱵᱚᱱ ᱩᱭᱦᱟᱹᱨ ᱠᱮᱜᱼᱟ ᱠᱤ ᱵᱟᱝᱟ 100 ᱴᱤ ᱚᱲᱟᱜ ᱟᱵᱚ ᱵᱚᱱ ᱚᱰᱚᱠ ᱠᱮᱜᱼᱟ ᱚᱱᱟ ᱜᱚᱱᱱᱟ ᱦᱤᱥᱟᱹᱵ ᱛᱮ᱾ ᱟᱵ ᱡᱮᱛᱮ ᱠᱷᱚᱱ ᱢᱟᱨᱟᱝ ᱚᱱᱟ ᱟᱹᱛᱩ ᱨᱮ ᱛᱤᱱᱟᱹᱜ ᱠᱟᱹᱢᱤᱭᱟᱱ ᱦᱚᱲ ᱢᱮᱱᱟᱜ ᱠᱚᱣᱟ, ᱛᱤᱱᱟᱹᱜ ᱯᱚᱨᱤᱵᱟᱨ ᱚᱠᱟ ᱞᱮᱠᱟ ᱢᱮᱱᱟᱜ ᱠᱚᱣᱟ, ᱱᱚᱣᱟ ᱤᱫᱤ ᱠᱟᱛᱮ, ᱢᱟᱱᱮ गांव में कितने परिवार सरकारी अधिकारी और पदाधिकारी में काम करते हैं। ᱮᱱᱠᱷᱟᱱ ᱚᱸᱰᱮ ᱵᱚᱱ ᱞᱮᱠᱷᱟ ᱧᱟᱢ ᱠᱮᱫ ᱠᱚᱣᱟ ᱠᱤ 20 ᱦᱚᱲ, 20 ᱯᱚᱨᱤᱵᱟᱨ ᱨᱤᱱ ᱦᱚᱲ ᱥᱚᱨᱠᱟᱨᱤ ᱠᱚᱨᱢᱪᱟᱨᱤ ᱠᱟᱱᱟ ᱠᱚ᱾ ᱴᱷᱤᱠ ᱜᱮᱭᱟ, ᱟᱹᱰᱤ ᱱᱟᱯᱟᱭ ᱠᱟᱛᱷᱟ ᱠᱟᱱᱟ᱾ गांव में कितने परिवार निजी प्राइवेट क्षेत्र ᱨᱮᱠᱚ ᱠᱟᱹᱢᱤ ᱠᱟᱱᱟ? ᱮᱱᱠᱷᱟᱱ ᱚᱸᱰᱮ ᱵᱚᱱ ᱢᱮᱱ ᱠᱮᱭᱟ 50 ᱦᱚᱲ ᱚᱱᱠᱟ ᱢᱮᱱᱟᱜ ᱠᱚᱣᱟ ᱡᱟᱦᱟᱸᱭ ᱱᱤᱡᱤ ᱠᱳᱢᱯᱟᱱᱤ ᱨᱮ, ᱯᱨᱟᱭᱵᱷᱮᱴ ᱥᱮᱠᱴᱚᱨ ᱨᱮᱠᱚ ᱠᱟᱹᱢᱤ ᱠᱟᱱᱟ᱾ गांव में कितने परिवार कृषि पर निर्भर करते हैं? ᱮᱱᱠᱷᱟᱱ ᱵᱚᱱ ᱧᱮᱞᱟ ᱜᱟᱶ ᱨᱮᱫᱚ 20 ᱯᱚᱨᱤᱵᱟᱨ ᱠᱨᱤᱥᱤ ᱨᱮ ᱱᱤᱨᱵᱷᱚᱨ ᱢᱮᱱᱟᱜ ᱠᱚᱣᱟ, ᱢᱟᱱᱮ ᱩᱱᱠᱩ ᱫᱚ ᱵᱟᱦᱨᱮ ᱱᱚᱠᱨᱤ ᱪᱟᱹᱠᱨᱤ ᱠᱚᱫᱚ ᱵᱟᱝ ᱠᱚ ᱪᱟᱞᱟᱜ ᱠᱟᱱᱟ᱾ ᱚᱱᱠᱟᱛᱮ ᱢᱮᱱᱮᱫᱼᱟ ᱵᱚᱱ ᱜᱟᱶ ᱢᱮ ᱴᱷᱤᱠᱟᱹᱫᱟᱨ ᱨᱮ ᱛᱤᱱᱟᱹᱜ ᱦᱚᱲ ᱢᱮᱱᱟᱜ ᱠᱚᱣᱟ? ᱮᱱᱠᱷᱟᱱ ᱢᱚᱴᱟᱢᱩᱴᱤ ᱵᱚᱱ ᱦᱤᱥᱟᱹᱵ ᱠᱮᱜᱼᱟ ᱠᱤ ᱜᱟᱶ ᱨᱮᱫᱚ 10%, ᱢᱟᱱᱮ 10 ᱦᱚᱲ ᱴᱷᱤᱠᱟᱹᱫᱟᱨ ᱨᱮᱠᱚ ᱠᱟᱹᱢᱤ ᱠᱟᱱᱟ᱾ ᱢᱚᱴᱟᱢᱩᱴᱤ ᱟᱵᱚ ᱴᱷᱮᱱ ᱢᱤᱫᱴᱤᱡ ᱰᱮᱴᱟ ᱠᱟᱞᱮᱠᱥᱚᱱ ᱮᱱᱟ ᱠᱤ ᱟᱵᱚ ᱴᱷᱮᱱ 100 ᱦᱚᱲ ᱨᱮ ᱟᱞᱟᱜᱽ ᱟᱞᱟᱜᱽ ᱵᱷᱟᱜᱽ ᱨᱮᱠᱚ ᱦᱟᱹᱴᱤᱧ ᱮᱱᱟ᱾ ᱡᱟᱦᱟᱸᱭ ᱠᱚ ᱱᱩᱠᱩ ᱥᱚᱨᱠᱟᱨᱤ ᱠᱚ ᱠᱟᱹᱢᱤ ᱠᱟᱱᱟ, 100 ᱚᱲᱟᱜ ᱡᱩᱫᱤ ᱟᱵᱚ ᱵᱚᱱ ᱢᱮᱱᱮᱜᱼᱟ, ᱮᱱᱠᱷᱟᱱ ᱟᱵᱚ ᱪᱮᱫ ᱞᱮᱠᱟ ᱦᱩᱭᱩᱜᱼᱟ? ᱡᱟᱦᱟᱸᱭ 20 ᱚᱲᱟᱜ ᱢᱮᱱᱟᱜ ᱠᱚᱣᱟ, ᱱᱩᱠᱩ ᱢᱟ ᱥᱚᱨᱠᱟᱨᱤ ᱨᱮᱠᱚ ᱠᱟᱹᱢᱤ ᱠᱟᱱᱟ᱾ ᱟᱫᱚ ᱱᱩᱠᱩ ᱴᱷᱮᱱ ᱵᱚᱱ ᱢᱮᱛᱟ ᱠᱚᱣᱟ, ᱫᱮᱠᱷᱤ ᱵᱷᱟᱹᱭ, ᱥᱚᱢᱟᱡᱽ ᱞᱟᱹᱜᱤᱫ, ᱥᱚᱢᱟᱡᱽ ᱞᱟᱦᱟ ᱞᱟᱹᱜᱤᱫ ᱟᱯᱮ ᱢᱟ ᱛᱟᱵᱚ ᱥᱚᱢᱚᱭ ᱥᱚᱢᱚᱭ ᱨᱮ ᱡᱮᱛᱮ ᱚᱲᱟᱜ ᱨᱮᱦᱚᱸ ᱵᱷᱟᱸᱰᱟᱱ ᱵᱟᱯᱞᱟ ᱵᱟᱯᱮ ᱪᱟᱞᱟᱣ ᱫᱟᱲᱮᱭᱟᱜ ᱠᱟᱱᱟ ᱭᱟ ᱵᱟᱯᱮ ᱥᱩᱨ ᱫᱟᱲᱮᱭᱟᱜ ᱠᱟᱱᱟ, ᱡᱮ ᱵᱟᱠᱷᱟᱱ ᱟᱯᱮ ᱴᱷᱮᱱ ᱞᱮ ᱟᱥᱟᱜ ᱠᱟᱱᱟ, ᱟᱯᱮ ᱫᱚ ᱠᱟᱹᱡ ᱱᱚᱠᱨᱤ ᱪᱟᱹᱠᱨᱤ ᱦᱚᱲ ᱠᱟᱱᱟ ᱯᱮ, ᱠᱮᱴᱮᱡ ᱫᱷᱟᱨᱟ ᱜᱮᱭᱟ ᱯᱮ᱾ ᱟᱫᱚ ᱢᱟᱹᱦᱱᱟᱹ ᱛᱟᱵᱚᱱ 20 ᱴᱟᱠᱟ, ᱢᱟᱱᱮ 100 ᱠᱟᱛᱮᱫ ᱮᱢᱚᱜ ᱯᱮ, 20 ᱚᱲᱟᱜ 100 ᱠᱟᱛᱮᱫ ᱮᱢᱚᱜ ᱯᱮ ᱢᱟᱹᱦᱱᱟᱹ, ᱜᱚᱲᱚ ᱥᱚᱦᱚᱫ ᱞᱮᱠᱟᱛᱮ ᱥᱚᱢᱟᱡᱽ ᱨᱮ ᱛᱟᱵᱚᱱ᱾ ᱟᱫᱚ ᱵᱟᱠᱚ ᱢᱮᱱᱟ, ᱥᱚᱢᱟᱡᱽ ᱨᱮᱫᱚ ᱡᱩᱫᱤᱢ ᱜᱟᱞᱢᱟᱨᱟᱣᱟ ᱥᱮ, ᱮᱱᱠᱷᱟᱱ ᱵᱟᱹᱲᱤᱡᱟᱜ ᱫᱚ ᱵᱮᱥᱚᱜ ᱜᱮᱭᱟ ᱟᱨ ᱵᱮᱥᱟᱜ ᱦᱚᱸ ᱟᱨᱦᱚᱸ ᱵᱮᱥᱚᱜᱼᱟ᱾ ᱞᱮᱠᱤᱱ ᱜᱟᱞᱢᱟᱨᱟᱣ ᱦᱩᱭᱩᱜ ᱫᱚᱨᱠᱟᱨᱚᱜ ᱠᱟᱱᱟ᱾ ᱟᱵᱚ ᱪᱤᱠᱟᱹᱜ ᱠᱟᱱᱟ, ᱟᱵᱚ ᱛᱮᱜᱮ ᱵᱚᱱ ᱯᱷᱟᱭᱥᱟᱞᱟᱭᱟ, ᱱᱚᱣᱟ ᱫᱚ ᱵᱟᱹᱲᱤᱡ ᱜᱮᱭᱟ, ᱱᱚᱣᱟ ᱫᱚ ᱵᱮᱥ ᱜᱮᱭᱟ, ᱱᱚᱣᱟ ᱫᱚ ᱱᱷᱟᱝᱠᱟᱱ ᱜᱮᱭᱟ, ᱦᱟᱱᱠᱟᱱ ᱜᱮᱭᱟ᱾ ᱞᱮᱠᱤᱱ ᱟᱹᱛᱩ ᱨᱮ ᱜᱨᱟᱢ ᱥᱟᱵᱷᱟ ᱨᱮᱱᱟᱝ ᱡᱟᱦᱟᱸ ᱚᱱᱟ ᱯᱨᱟᱣᱫᱷᱟᱱ ᱛᱟᱵᱚᱱ ᱢᱮᱱᱟᱜᱼᱟ, ᱟᱹᱛᱩ ᱟᱠᱷᱲᱟ ᱨᱮ ᱵᱤᱪᱟᱹᱨ ᱨᱮᱱᱟᱝ ᱡᱟᱦᱟᱸ ᱯᱨᱟᱣᱫᱷᱟᱱ ᱢᱮᱱᱟᱜᱼᱟ, ᱱᱚᱣᱟ ᱨᱮ ᱱᱤᱛᱚᱜ ᱦᱟᱹᱵᱤᱡ ᱵᱟᱵᱚᱱ ᱠᱟᱹᱢᱤ ᱟᱠᱟᱫ᱾ ᱱᱚᱣᱟ ᱨᱮ ᱡᱩᱫᱤ ᱵᱚᱱ ᱠᱟᱹᱢᱤᱭᱟ, ᱮᱱᱠᱷᱟᱱ ᱚᱴᱳᱢᱮᱴᱤᱠᱞᱤ ᱡᱮᱛᱮ ᱦᱚᱲ, 100 ᱴᱟᱠᱟ ᱮᱢ ᱠᱟᱠᱚ ᱢᱮ, 100 ᱴᱟᱠᱟ ᱫᱚ ᱪᱮᱫ ᱦᱚᱸ ᱵᱟᱭ ᱪᱤᱠᱟᱹᱜ ᱠᱟᱱᱟ, ᱱᱮᱛᱟᱨ ᱪᱮᱫ ᱥᱟᱞᱟ ᱢᱤᱫᱴᱤᱡ ᱥᱩᱱᱩᱢ ᱦᱚᱸ ᱵᱟᱭ ᱧᱟᱢᱚᱜ ᱠᱟᱱᱟ 100 ᱴᱟᱠᱟ᱾ ᱟᱪᱪᱷᱟ, ᱥᱚᱢᱟᱡᱽ ᱞᱟᱹᱜᱤᱫ ᱠᱟᱱᱟ ᱛᱚ, ᱮᱢ ᱠᱟᱜ ᱢᱮ 100 ᱴᱟᱠᱟ᱾ ᱠᱟᱹᱢᱤ ᱦᱚᱲ ᱫᱚᱠᱚ ᱮᱢᱚᱜ ᱜᱮᱭᱟ ᱠᱚ, ᱚᱱᱠᱟᱱ ᱠᱟᱛᱷᱟ ᱫᱚ ᱵᱟᱝ ᱠᱟᱱᱟ᱾ ᱯᱷᱩᱴᱵᱚᱞ ᱠᱚᱵᱚᱱ ᱠᱷᱮᱞ ᱦᱚᱪᱚᱭᱮᱫᱼᱟ ᱟᱹᱛᱩ ᱟᱹᱛᱩ ᱨᱮ, ᱧᱮᱞ ᱯᱮ, ᱟᱨ ᱡᱟᱦᱟᱸᱭ ᱠᱚ ᱠᱟᱹᱢᱤ ᱠᱟᱱᱟ, ᱱᱚᱠᱨᱤ ᱪᱟᱹᱠᱨᱤ ᱠᱟᱱᱟ ᱠᱚ, 500 ᱠᱷᱚᱱ 1000 ᱴᱟᱠᱟ ᱦᱟᱹᱵᱤᱡ ᱜᱚᱲᱚ ᱥᱚᱦᱚᱫ ᱠᱚ ᱮᱢᱚᱜ ᱠᱟᱱᱟ, ᱞᱮᱠᱤᱱ ᱠᱳᱱᱳ ᱠᱟᱹᱢᱤ ᱨᱮᱱᱟᱜ ᱫᱚ ᱵᱟᱝ ᱞᱟᱜᱟᱜ ᱠᱟᱱᱟ᱾ ᱮᱱᱠᱷᱟᱱ ᱱᱚᱣᱟ ᱥᱚᱢᱟᱡᱽ ᱨᱮ ᱠᱟᱹᱢᱤ ᱨᱮᱱᱟᱜ ᱞᱟᱜᱟᱜᱼᱟ᱾ ᱡᱩᱫᱤ 100 ᱴᱟᱠᱟ ᱠᱟᱛᱮ ᱦᱚᱸᱠᱚ ᱮᱢᱮᱜᱼᱟ 20 ᱡᱚᱱ, ᱮᱱᱠᱷᱟᱱ 2000 ᱦᱩᱭᱩᱜ ᱠᱟᱱᱟ ᱯᱟᱨ ᱢᱟᱹᱦᱱᱟᱹ᱾ ᱡᱩᱫᱤ 12 ᱢᱟᱹᱦᱱᱟᱹ, 24,000 ᱴᱟᱠᱟ ᱦᱩᱭᱩᱜ ᱠᱟᱱᱟ᱾ ᱱᱚᱣᱟ ᱟᱵᱚ ᱠᱟᱞᱮᱠᱥᱚᱱ ᱠᱟᱛᱮ ᱢᱟᱱ ᱞᱤᱭᱟ ᱵᱚᱱ ᱫᱚᱦᱚ ᱠᱮᱜᱼᱟ, 24,000 ᱴᱟᱠᱟ ᱛᱟᱵᱚᱱ ᱢᱤᱫ ᱥᱮᱨᱢᱟ ᱨᱮ ᱠᱟᱞᱮᱠᱥᱚᱱ᱾ ᱚᱱᱠᱟᱜᱮ ᱡᱟᱦᱟᱸᱭ ᱥᱚᱨᱠᱟᱨᱤ ᱠᱟᱹᱢᱤ ᱨᱮ ᱢᱮᱱᱟᱜ ᱠᱚᱣᱟ, ᱱᱚᱣᱟ ᱦᱩᱭ ᱫᱟᱲᱮᱭᱟᱜᱼᱟ᱾ ᱱᱚᱣᱟ ᱫᱚ ᱪᱮᱛᱟᱱ ᱨᱮ ᱮᱴᱟᱜᱟᱜ ᱞᱤᱧ ᱞᱟᱹᱭᱟᱫ ᱯᱮᱭᱟ, ᱱᱟᱣᱟ ᱢᱟᱲᱟᱝ ᱨᱮᱞᱤᱧ ᱞᱟᱹᱭᱟᱫ ᱯᱮᱭᱟ ᱦᱟᱱᱟ᱾ 100 ᱴᱟᱠᱟ ᱫᱚ ᱚᱲᱟᱜ ᱯᱤᱪᱷᱤ ᱡᱩᱫᱤ 100ᱴᱤ ᱚᱲᱟᱜ ᱛᱟᱵᱚᱱ ᱢᱮᱱᱟᱜᱼᱟ, ᱮᱱᱠᱷᱟᱱ ᱱᱚᱣᱟ ᱫᱚ ᱵᱚᱸᱜᱟ ᱯᱤᱪᱷᱤ᱾ ᱟᱞᱮ ᱱᱚᱰᱮ ᱱᱟᱜ ᱪᱤᱠᱟᱹᱜ ᱠᱟᱱᱟ, ᱟᱞᱮ ᱯᱚᱸᱰᱮ ᱦᱟᱥᱟ ᱨᱮ ᱟᱞᱮ ᱫᱚ ᱵᱚᱸᱜᱟ ᱯᱤᱪᱷᱤ, ᱚᱲᱟᱜ ᱯᱤᱪᱷᱤ 10 ᱠᱷᱚᱱ 20 ᱴᱟᱠᱟ ᱜᱨᱟᱢ ᱥᱟᱵᱷᱟ ᱯᱷᱟᱱᱰ ᱨᱮ ᱪᱟᱞᱟᱜᱼᱟ᱾ ᱢᱟᱱᱮ ᱡᱮᱛᱮ ᱦᱚᱲ ᱜᱮ ᱮᱢ ᱦᱩᱭᱩᱜᱼᱟ ᱚᱱᱟ ᱫᱚ, ᱥᱚᱢᱟᱡᱽ ᱞᱟᱹᱜᱤᱫ 10 ᱠᱷᱚᱱ 20 ᱴᱟᱠᱟ ᱟᱞᱮ ᱫᱚᱞᱮ ᱮᱢᱚᱜᱼᱟ᱾ ᱡᱩᱫᱤ 100ᱴᱤ ᱚᱲᱟᱜ ᱢᱮᱱᱟᱜ ᱠᱷᱟᱱ 20 ᱴᱟᱠᱟ ᱠᱟᱛᱮᱫ ᱠᱚ ᱮᱢᱮᱫ ᱠᱷᱟᱱ ᱫᱚ 2000 ᱴᱟᱠᱟ ᱦᱩᱭᱩᱜ ᱠᱟᱱᱟ, 12 ᱢᱟᱹᱦᱱᱟᱹ ᱨᱮ 24,000 ᱴᱟᱠᱟ ᱦᱩᱭᱩᱜ ᱠᱟᱱᱟ᱾ ᱚᱱᱠᱟᱜᱮ ᱡᱟᱦᱟᱸᱭ ᱡᱩᱫᱤ ᱥᱚᱨᱠᱟᱨᱤ ᱨᱮᱠᱚ ᱠᱟᱹᱢᱤ ᱠᱟᱱᱟ, 20 ᱦᱚᱲ ᱚᱲᱟᱜ ᱵᱚᱱ ᱧᱮᱞ ᱧᱟᱢ ᱠᱮᱜᱼᱟ, ᱡᱩᱫᱤ 20 ᱦᱚᱲ ᱚᱲᱟᱜ ᱨᱤᱠᱩᱭᱮᱥᱴ ᱠᱚᱣᱟ ᱵᱚᱱ, ᱮᱱᱠᱷᱟᱱ ᱱᱤᱥᱪᱤᱛ ᱜᱮ ᱩᱱᱠᱩ ᱦᱚᱸ ᱢᱟᱱᱮ 100 ᱴᱟᱠᱟ ᱫᱚᱠᱚ ᱮᱢᱟ ᱵᱚᱱᱟ ᱢᱟᱹᱦᱱᱟᱹ᱾ ᱮᱱᱠᱷᱟᱱ ᱡᱩᱫᱤ ᱢᱟᱹᱦᱱᱟᱹ 100 ᱴᱟᱠᱟ ᱠᱚ ᱮᱢᱟ ᱵᱚᱱᱟ, ᱮᱱᱠᱷᱟᱱ 2000 ᱤᱱᱴᱩ 12, ᱢᱟᱱᱮ 24,000 ᱴᱟᱠᱟ ᱦᱩᱭᱩᱜ ᱠᱟᱱᱟ᱾ ᱚᱱᱠᱟᱜᱮ ᱡᱩᱫᱤ ᱡᱟᱦᱟᱸᱭ ᱱᱤᱡᱤ ᱪᱷᱮᱛᱨᱚ ᱨᱮ, ᱯᱨᱟᱭᱵᱷᱮᱴ ᱪᱷᱮᱛᱨᱚ ᱨᱮ ᱠᱚ ᱠᱟᱹᱢᱤ ᱠᱟᱱᱟ, ᱡᱟᱦᱟᱸᱭ 10,000, 15,000 ᱠᱚ ᱠᱟᱢᱟᱣᱮᱜᱼᱟ, ᱩᱱᱠᱩ ᱠᱚᱦᱚᱸ ᱡᱩᱫᱤ ᱵᱚᱱ ᱜᱟᱞᱢᱟᱨᱟᱣ ᱠᱚᱣᱟ ᱟᱨ ᱢᱮᱛᱟ ᱠᱚᱣᱟ ᱵᱚᱱ, "ᱜᱚᱢᱠᱮ, ᱜᱚᱲᱚ ᱥᱚᱦᱚᱫ ᱞᱮᱠᱟ ᱛᱟᱵᱚᱱ ᱮᱢᱚᱜ ᱯᱮ", ᱮᱱᱠᱷᱟᱱ ᱩᱱᱠᱩ ᱦᱚᱸ ᱡᱩᱫᱤ 50 ᱴᱟᱠᱟ ᱠᱟᱛᱮ ᱦᱚᱸ ᱵᱚᱱ ᱠᱚᱭ ᱠᱚᱣᱟ, ᱮᱱᱠᱷᱟᱱ ᱫᱚ 5 ᱯᱟᱸᱪᱮ 25, 250 ᱴᱟᱠᱟ, ᱢᱟᱱᱮ 2,500 ᱴᱟᱠᱟ ᱢᱟᱹᱦᱱᱟᱹ ᱦᱩᱭᱩᱜ ᱠᱟᱱᱟ᱾ ᱦᱮᱸ ᱥᱮ? ᱮᱱᱠᱷᱟᱱ 12, ᱱᱚᱰᱮ ᱠᱟᱹᱡ ᱱᱟᱦᱟᱜ ᱜᱚᱲᱵᱚᱲ ᱧᱚᱜ ᱠᱟᱱᱟ ᱯᱟᱞᱮᱫ ᱱᱟᱦᱟᱜ ᱤᱭᱟᱹᱨᱮ, ᱱᱚᱰᱮ ᱫᱚ ᱦᱩᱭᱩᱜ ᱫᱚᱨᱠᱟᱨᱚᱜ ᱠᱟᱱᱟ 30,000, 30,000᱾ ᱦᱮᱸ, 30,000 ᱴᱟᱠᱟ ᱦᱩᱭᱩᱜ ᱫᱚᱨᱠᱟᱨᱚᱜ ᱠᱟᱱ ᱠᱷᱟᱱ ᱱᱚᱰᱮ ᱢᱤᱫᱴᱤᱡ ᱡᱤᱨᱳ ᱱᱟᱦᱟᱜ ᱜᱚᱲᱵᱚᱲ ᱟᱠᱟᱱᱟ᱾ ᱮᱱᱠᱷᱟᱱ 30,000 ᱴᱟᱠᱟ ᱢᱚᱴᱟᱢᱩᱴᱤ ᱩᱱᱠᱩ ᱦᱚᱸᱠᱚ ᱜᱚᱲᱚ ᱥᱚᱦᱚᱫ ᱠᱚ ᱮᱢᱚᱜᱼᱟ᱾ ᱱᱚᱝᱠᱟᱛᱮ ᱮᱜᱽᱨᱤᱠᱟᱞᱪᱟᱨ ᱣᱟᱞᱟ ᱫᱚ ᱵᱟᱵᱤᱱ ᱠᱚᱭ ᱠᱚ ᱨᱮᱦᱚᱸ, ᱭᱟ ᱴᱷᱤᱠᱟᱹᱫᱟᱨ ᱨᱮᱫᱚ ᱠᱟᱹᱢᱤ ᱠᱚᱫᱚ ᱵᱟᱵᱤᱱ ᱠᱚᱭ ᱠᱚ ᱨᱮᱦᱚᱸ, ᱱᱚᱰᱮ ᱧᱮᱞ ᱯᱮ ᱵᱟᱨ ᱯᱨᱚᱠᱟᱨ, ᱯᱨᱟᱭᱵᱷᱮᱴ ᱟᱨ ᱴᱷᱤᱠᱟᱹᱫᱟᱨ᱾ ᱯᱨᱟᱭᱵᱷᱮᱴ ᱢᱚᱛᱞᱚᱵ ᱫᱚ ᱠᱟᱹᱢᱤ ᱨᱮᱜᱩᱞᱟᱨ ᱜᱮ ᱛᱟᱭ ᱛᱟᱦᱮᱱᱟ, ᱟᱨ ᱴᱷᱤᱠᱟᱹᱫᱟᱨ ᱢᱚᱛᱞᱚᱵ ᱫᱚ ᱴᱷᱤᱠᱟᱹᱱ ᱵᱟᱹᱱᱩᱜ ᱟᱹᱱᱤᱡ, ᱛᱮᱦᱮᱧ ᱡᱩᱫᱤ ᱠᱟᱹᱢᱤ ᱧᱟᱢ ᱠᱮᱜᱼᱟᱭ, ᱜᱟᱯᱟ ᱵᱟᱭ ᱧᱟᱢ ᱫᱟᱲᱮᱭᱟᱜᱼᱟ᱾ ᱮᱱᱠᱷᱟᱱ ᱯᱨᱟᱭᱵᱷᱮᱴ ᱣᱟᱞᱟ ᱫᱚ ᱡᱟᱦᱟᱸ ᱞᱮᱠᱟ ᱤᱱᱰᱟᱥᱴᱨᱤᱭᱟᱞ ᱪᱷᱮᱛᱨᱚ ᱢᱮᱱᱟᱜᱼᱟ, ᱱᱚᱰᱮ ᱟᱞᱮ ᱟᱫᱤᱛᱯᱩᱨ ᱨᱮ ᱢᱮᱱᱟᱜᱼᱟ, ᱴᱟᱴᱟ ᱢᱳᱴᱚᱨᱥ ᱠᱚᱨᱮ ᱢᱮᱱᱟᱜᱼᱟ, ᱟᱹᱰᱤ ᱜᱟᱱ ᱪᱷᱮᱛᱨᱚ᱾ ᱱᱚᱣᱟ ᱫᱚ ᱯᱨᱟᱭᱵᱷᱮᱴ ᱡᱚᱵ ᱠᱟᱱᱟ, ᱢᱚᱛᱞᱚᱵ ᱯᱟᱨᱢᱟᱱᱮᱱᱴ ᱦᱚᱲ ᱫᱚ ᱵᱟᱝ ᱠᱟᱱᱟ, ᱞᱮᱠᱤᱱ ᱠᱟᱹᱢᱤ ᱫᱚ ᱨᱮᱜᱩᱞᱟᱨ ᱜᱮ ᱦᱩᱭ ᱟᱠᱟᱭ ᱛᱟᱦᱮᱱᱟ᱾ ᱮᱱᱠᱷᱟᱱ ᱱᱚᱝᱠᱟ ᱫᱚ ᱚᱱᱟ ᱫᱚ ᱯᱨᱟᱭᱵᱷᱮᱴ ᱠᱚ ᱢᱮᱛᱟᱜᱼᱟ, ᱴᱷᱤᱠ ᱜᱮᱭᱟ᱾ ᱮᱱᱠᱷᱟᱱ ᱱᱚᱝᱠᱟᱛᱮ ᱡᱩᱫᱤ ᱵᱚᱱ ᱴᱳᱴᱟᱞ ᱵᱚᱱ ᱧᱮᱞᱟ, 24,000 ᱢᱟ ᱟᱹᱛᱩ ᱦᱚᱲ ᱠᱚ ᱮᱢ ᱠᱮᱜᱼᱟ, ᱡᱟᱦᱟᱸᱭ ᱠᱤᱥᱟᱱ ᱠᱟᱱᱟᱭ, ᱴᱷᱤᱠᱟᱹᱫᱟᱨ ᱨᱮ ᱠᱟᱹᱢᱤ ᱠᱟᱱᱟᱭ, ᱱᱚᱠᱨᱤᱭᱟᱱ ᱠᱚ, ᱡᱮᱛᱮ ᱦᱚᱲ ᱛᱮᱠᱚ ᱡᱚᱢᱟ ᱠᱮᱜᱼᱟ 25,000 ᱯᱞᱟᱥ 24,000 ᱯᱞᱟᱥ 24,000 ᱫᱚ ᱱᱚᱠᱨᱤ ᱪᱟᱹᱠᱨᱤ ᱠᱚᱠᱚ ᱮᱢ ᱠᱮᱜᱼᱟ, ᱟᱨ 30,000 ᱫᱚ ᱱᱩᱠᱩ ᱡᱟᱦᱟᱸᱭ ᱱᱤᱡᱤ ᱪᱷᱮᱛᱨᱚ ᱨᱮ ᱢᱮᱱᱟᱜ ᱠᱚᱣᱟ, ᱯᱨᱟᱭᱵᱷᱮᱴ ᱪᱷᱮᱛᱨᱚ ᱨᱮ ᱢᱮᱱᱟᱜ ᱠᱚᱣᱟ, ᱱᱩᱠᱩ ᱠᱚᱠᱚ ᱮᱢ ᱠᱮᱜᱼᱟ᱾ ᱥᱟᱞ ᱨᱮ 78,000 ᱦᱩᱭᱩᱜ ᱠᱟᱱᱟ ᱛᱟᱵᱚᱱ᱾ 50ᱴᱤ, ᱢᱟᱱᱮ ᱦᱩᱭ ᱫᱟᱲᱮᱭᱟᱜᱼᱟ ᱠᱚᱢ ᱜᱮ ᱠᱷᱟᱱ ᱫᱚ ᱚᱲᱟᱜ, ᱦᱩᱭ ᱫᱟᱲᱮᱭᱟᱜᱼᱟ 50,000 ᱜᱮ ᱪᱚᱝ ᱦᱩᱭᱩᱜᱼᱟ, ᱞᱮᱠᱤᱱ ᱦᱩᱭᱩᱜᱼᱟ᱾ ᱢᱤᱫ ᱫᱤᱱ ᱨᱮᱫᱚ ᱤᱧ ᱫᱚ ᱯᱩᱭᱥᱟᱹ ᱚᱰᱚᱠ ᱫᱚ ᱵᱟᱹᱧ ᱢᱮᱱᱮᱜᱼᱟ᱾ ᱱᱚᱣᱟ ᱫᱚ ᱫᱤᱱ ᱫᱤᱱ ᱛᱮ 5 ᱥᱟᱞ, 10 ᱥᱟᱞ ᱛᱮ, ᱪᱮᱫᱟᱜ ᱠᱤ ᱥᱚᱢᱚᱥᱭᱟ ᱱᱤᱛᱚᱜ ᱢᱟ ᱱᱟᱦᱟᱜ ᱟᱹᱣᱨᱤᱭᱟᱜᱼᱟ᱾ ᱡᱩᱫᱤ ᱥᱚᱢᱚᱥᱭᱟ ᱵᱚᱞᱚᱱᱟ, ᱮᱱᱠᱷᱟᱱ ᱯᱩᱭᱥᱟᱹ ᱫᱚᱨᱠᱟᱨᱚᱜᱼᱟ᱾ ᱱᱚᱝᱠᱟ ᱛᱮ ᱟᱵᱚ ᱟᱹᱛᱩ ᱯᱷᱟᱱᱰ ᱨᱮᱵᱚᱱ ᱠᱮᱴᱮᱡ ᱫᱟᱲᱮᱭᱟᱜᱼᱟ᱾ ᱱᱚᱝᱠᱟ ᱵᱚᱱ ᱠᱟᱹᱢᱤ ᱞᱮᱠᱷᱟᱱ ᱟᱹᱛᱩ ᱟᱹᱛᱩ, ᱜᱟᱶᱞᱟ ᱜᱟᱶᱞᱟ ᱜᱚᱴᱟ ᱯᱮᱨᱮᱡᱚᱜᱼᱟ, ᱜᱚᱴᱟ ᱞᱮᱠᱟ ᱯᱮᱨᱮᱡᱚᱜᱼᱟ᱾ ᱚᱱᱠᱟ ᱜᱮ ᱟᱨᱚ ᱢᱤᱫᱴᱤᱡ ᱯᱷᱟᱱᱰ ᱛᱟᱵᱚᱱ ᱵᱮᱱᱟᱜᱼᱟ, ᱡᱟᱦᱟᱸ ᱫᱚ ᱥᱳᱥᱟᱭᱴᱤ ᱯᱷᱟᱱᱰ ᱵᱚᱱ ᱢᱮᱛᱟᱜᱟᱜ ᱠᱟᱱᱟ᱾ ᱱᱚᱣᱟ ᱢᱟ ᱜᱨᱟᱢ ᱥᱚᱵᱷᱟ ᱯᱷᱟᱱᱰ ᱵᱮᱱᱟᱣ ᱮᱱᱟ, ᱡᱮᱛᱮ ᱟᱹᱛᱩ ᱨᱮ ᱱᱚᱝᱠᱟ ᱦᱩᱭᱱᱟ᱾ ᱟᱨ ᱱᱤᱛᱚᱜ ᱫᱚ ᱡᱤᱞᱟ ᱡᱤᱞᱟ ᱨᱮ ᱡᱟᱦᱟᱸ ᱞᱮᱠᱟ ᱫᱮᱥ ᱯᱟᱨᱜᱟᱱᱟ ᱢᱮᱱᱟᱜ ᱠᱚᱣᱟ, ᱠᱩᱪᱩᱝ ᱫᱤᱥᱚᱢ, ᱫᱷᱟᱲ ᱫᱤᱥᱚᱢ, ᱵᱟᱨᱦᱟ ᱫᱤᱥᱚᱢ, ᱯᱟᱛᱠᱚᱢ ᱫᱤᱥᱚᱢ, ᱟᱵᱚ ᱱᱚᱣᱟ ᱯᱷᱟᱱᱰ ᱪᱮᱛᱟᱱ ᱨᱮ ᱠᱮᱴᱮᱡᱚᱜᱼᱟ ᱠᱤ 1 ᱥᱟᱞ ᱨᱮ ᱡᱮᱛᱮ ᱦᱚᱲ 100 ᱠᱟᱛᱮᱫ ᱵᱚᱱ ᱥᱚᱢᱟᱡᱽ ᱞᱟᱹᱜᱤᱫ ᱵᱚᱱ ᱮᱢᱚᱜᱼᱟ᱾ ᱢᱟᱹᱡᱷᱤ ᱯᱟᱨᱜᱟᱱᱟ ᱵᱮᱵᱚᱥᱛᱷᱟ ᱨᱮᱵᱚᱱ ᱡᱚᱢᱟᱭᱟ᱾ ᱡᱟᱦᱟᱸ ᱞᱮᱠᱟ ᱫᱷᱟᱲ ᱫᱤᱥᱚᱢ ᱨᱮ ᱟᱞᱮ ᱱᱟᱦᱟᱜ ᱱᱚᱣᱟ ᱠᱟᱹᱢᱤ ᱩᱨᱟᱹᱞ ᱟᱠᱟᱱᱟ ᱠᱤ ᱱᱚᱰᱮ 1600 ᱟᱹᱛᱩ ᱢᱮᱱᱟᱜᱼᱟ, ᱡᱩᱫᱤ 100ᱴᱤ ᱠᱟᱛᱮᱫ ᱚᱲᱟᱜ ᱵᱚᱱ ᱥᱟᱵᱮᱜᱼᱟ, ᱮᱱᱠᱷᱟᱱ 1,60,000 ᱚᱲᱟᱜ ᱦᱩᱭᱩᱜ ᱠᱟᱱᱟ᱾ ᱡᱩᱫᱤ 1,60,000 ᱚᱲᱟᱜ ᱥᱟᱞ ᱯᱤᱪᱷᱤ ᱡᱩᱫᱤ 100 ᱴᱟᱠᱟ ᱦᱚᱸ ᱮᱢᱚᱜ, 50 ᱴᱟᱠᱟ ᱮᱢᱚᱜ ᱠᱟᱱᱟ, ᱮᱱᱠᱷᱟᱱ 16 ᱯᱟᱪᱷᱮ 80, ᱢᱟᱱᱮ 80 ᱞᱟᱠᱷ ᱴᱟᱠᱟ ᱥᱟᱞ ᱨᱮ ᱦᱩᱭᱩᱜ ᱠᱟᱱᱟ᱾ ᱠᱷᱟᱱ ᱱᱚᱣᱟ ᱛᱮ ᱟᱢ ᱡᱟᱦᱟᱸ ᱛᱤᱱᱟᱹᱜ ᱢᱟᱨᱟᱝ ᱜᱮ ᱜᱚᱨᱢᱮᱱᱴ ᱠᱟᱱᱟᱭ, ᱴᱷᱚᱠᱟᱣ ᱪᱟᱜᱟᱲ ᱤᱫᱤᱭᱮᱭᱟᱢ᱾ ᱪᱮ ᱡᱟᱦᱟᱸᱭ ᱠᱟᱱ ᱜᱮᱭᱟ ᱢᱤᱫ ᱵᱟᱹᱭᱨᱤ, ᱩᱱᱤ ᱦᱚᱸᱢ ᱴᱷᱚᱠᱟᱣ ᱪᱟᱜᱟᱲ ᱤᱫᱤ᱾ ᱥᱩᱠᱩᱢᱟᱨ ᱞᱮᱠᱟᱱ ᱠᱚᱲᱟ 100ᱴᱤ ᱢᱤᱫᱴᱤᱡ ᱡᱤᱞᱟ ᱨᱮᱠᱚ ᱛᱟᱦᱮᱱ ᱢᱟᱥᱮ, ᱪᱤᱠᱟ ᱵᱟᱠᱚ ᱪᱟᱜᱟᱲᱮᱫ ᱠᱚᱣᱟ? ᱵᱟᱠᱷᱟᱱ ᱥᱩᱱᱤᱞ ᱞᱮᱠᱟᱱ ᱠᱚ ᱪᱮ ᱵᱟᱠᱷᱟᱱ ᱟᱨᱚ ᱡᱟᱦᱟᱸᱭ ᱜᱮ ᱱᱟᱜ ᱛᱮᱦᱮᱧ ᱵᱟᱦᱨᱮ ᱠᱚ ᱱᱚᱠᱨᱤ ᱪᱟᱹᱠᱨᱤ ᱠᱟᱱᱟ, ᱩᱱᱤ ᱥᱚᱢᱟᱡᱽ ᱨᱮ ᱱᱚᱠᱨᱤ ᱪᱟᱹᱠᱨᱤ, ᱥᱚᱢᱟᱡᱽ ᱠᱷᱚᱱ ᱯᱮᱢᱮᱱᱴ ᱮᱢᱟᱭ ᱢᱮᱥᱮ᱾ ᱮᱱᱠᱷᱟᱱ ᱩᱱᱤ ᱠᱟᱹᱢᱤᱭᱟᱭ, ᱥᱚᱢᱟᱡᱽ ᱨᱮ ᱠᱟᱹᱢᱤᱭᱟᱭ, ᱦᱚᱲ ᱢᱮᱱᱟᱜ ᱠᱚᱣᱟ, ᱠᱟᱹᱢᱤ ᱫᱟᱲᱮᱭᱟᱜᱼᱟ ᱵᱚᱱ᱾ ᱥᱚᱨᱠᱟᱨᱟᱜ ᱵᱤᱨᱩᱫᱽ ᱨᱮᱫᱚ ᱵᱟᱝ, ᱥᱚᱨᱠᱟᱨ ᱨᱮ ᱥᱟᱶ ᱛᱟᱦᱮᱸ ᱠᱟᱛᱮᱫ, ᱩᱱᱤ ᱥᱟᱶ ᱛᱟᱦᱮᱸ ᱠᱟᱛᱮᱫ, ᱜᱚᱨᱢᱮᱱᱴ ᱨᱮ ᱡᱟᱦᱟᱸ ᱯᱟᱨᱞᱤᱭᱟᱢᱮᱱᱴ ᱥᱤᱥᱴᱮᱢ ᱢᱮᱱᱟᱜᱼᱟ, ᱡᱟᱦᱟᱸ ᱵᱤᱫᱷᱟᱱ ᱥᱚᱵᱷᱟ ᱥᱤᱥᱴᱮᱢ ᱢᱮᱱᱟᱜᱼᱟ, ᱱᱚᱰᱮ ᱛᱟᱦᱮᱸ ᱠᱟᱛᱮᱫ ᱟᱢᱮᱢ ᱠᱟᱹᱢᱤ ᱫᱟᱲᱮᱭᱟᱜᱼᱟ, ᱯᱷᱟᱱᱰ ᱠᱚᱨᱮᱢ ᱠᱟᱵᱡᱟᱭᱟ᱾ ᱱᱤᱛᱚᱜ ᱢᱟᱱᱮ ᱢᱤᱫᱴᱤᱡ ᱯᱷᱟᱱᱰ, ᱵᱟᱨᱭᱟ ᱯᱷᱟᱱᱰ ᱜᱮᱵᱚᱱ ᱜᱟᱞᱢᱟᱨᱟᱣ ᱠᱮᱫ, ᱢᱤᱫᱴᱤᱡ ᱫᱚ ᱦᱩᱭᱱᱟ ᱵᱷᱤᱞᱮᱡᱽ ᱯᱷᱟᱱᱰ, ᱟᱨ ᱱᱩᱠᱩ ᱡᱮᱱᱟᱨᱮᱴ ᱨᱮᱱᱟᱜ, ᱤᱥᱠᱮ ᱵᱟᱫ ᱥᱚᱢᱟᱡᱽ ᱯᱷᱟᱱᱰ, ᱤᱥᱠᱮ ᱵᱟᱫ ᱟᱨᱦᱚᱸ ᱟᱹᱰᱤ ᱜᱟᱱ ᱯᱷᱟᱱᱰ ᱢᱮᱱᱟᱜᱼᱟ᱾ ᱜᱚᱨᱢᱮᱱᱴ ᱯᱷᱟᱱᱰ ᱠᱚᱨᱮ ᱢᱟ ᱟᱹᱣᱨᱤ ᱵᱚᱱ ᱦᱚᱥᱛᱚᱪᱷᱮᱯᱟ᱾ ᱱᱚᱣᱟ ᱜᱚᱨᱢᱮᱱᱴ ᱯᱷᱟᱱᱰ ᱠᱚᱨᱮ ᱟᱹᱰᱤ ᱜᱟᱱ ᱦᱚᱥᱛᱚᱪᱷᱮᱯ ᱜᱟᱱᱚᱜᱼᱟ, CSR fund ᱠᱚᱨᱮ ᱟᱹᱰᱤ ᱜᱟᱱ ᱦᱚᱥᱛᱚᱪᱷᱮᱯ ᱜᱟᱱᱚᱜᱼᱟ, ᱢᱟᱱᱨᱮᱜᱟ ᱯᱷᱟᱱᱰ ᱠᱚᱨᱮ ᱟᱹᱰᱤ ᱜᱟᱱ ᱦᱚᱥᱛᱚᱪᱷᱮᱯ, ᱥᱨᱟᱢ ᱭᱳᱜᱽᱫᱟᱱ, ᱚᱱᱟ ᱥᱨᱟᱢ ᱵᱚᱱ ᱮᱢᱟ ᱥᱮ, ᱟᱹᱰᱤ ᱜᱟᱱ ᱯᱩᱭᱥᱟᱹ ᱴᱟᱠᱟ ᱟᱨᱦᱚᱸ ᱢᱤᱫᱴᱤᱡ ᱟᱹᱛᱩ ᱨᱮ ᱡᱩᱫᱤ ᱢᱤᱫᱴᱤᱡ, ᱱᱤᱛᱚᱜ ᱯᱚᱧᱪᱟᱭᱮᱛ ᱥᱤᱥᱴᱮᱢ ᱛᱮ 25 ᱠᱷᱚᱱ 30 ᱞᱟᱠᱷ ᱴᱟᱠᱟ ᱯᱚᱧᱪᱟᱭᱮᱛ ᱨᱮ ᱦᱤᱡᱩᱜ ᱠᱟᱱᱟ᱾ ᱪᱮᱫ ᱠᱚ ᱠᱟᱹᱢᱤᱭᱮᱫᱼᱟ? ᱨᱳᱰ ᱠᱚ ᱵᱮᱱᱟᱣᱮᱫᱼᱟ, ᱱᱟᱹᱞᱤ ᱠᱚ ᱵᱮᱱᱟᱣᱮᱫᱼᱟ, ᱫᱟᱜ ᱠᱚ, ᱰᱷᱟᱝᱠᱚᱲ ᱠᱚ ᱵᱮᱱᱟᱣᱮᱫᱼᱟ, ᱱᱤᱭᱟᱹ ᱠᱚᱜᱮ ᱠᱚ ᱵᱮᱱᱟᱣᱮᱫᱼᱟ᱾ ᱪᱮᱫ ᱱᱚᱣᱟ ᱠᱚ ᱟᱵᱚ ᱵᱟᱵᱚᱱ ᱠᱟᱹᱢᱤ ᱫᱟᱲᱮᱭᱟᱜᱼᱟ? ᱟᱵᱚ ᱟᱹᱛᱩ ᱨᱮ ᱦᱚᱲ, ᱩᱱᱟᱹᱜ ᱦᱚᱲ ᱯᱷᱤᱨᱤ ᱦᱚᱲ ᱢᱮᱱᱟᱜ ᱵᱚᱱᱟ, ᱮ ᱰᱮ, ᱦᱤᱡᱩᱜ ᱢᱮ, ᱱᱚᱣᱟ ᱨᱳᱰ ᱫᱚ ᱟᱵᱚ ᱛᱮᱜᱮ ᱵᱚᱱ ᱵᱮᱱᱟᱣᱟ, ᱠᱷᱟᱹᱞᱤ ᱥᱟᱢᱟᱱ ᱵᱚᱱ ᱠᱤᱨᱤᱧᱟ, ᱯᱩᱭᱥᱟᱹ ᱫᱚ ᱚᱠᱚᱭ ᱦᱚᱸ ᱵᱟᱵᱚᱱ ᱦᱟᱛᱟᱣᱟ, ᱡᱟᱦᱟᱸ ᱯᱩᱭᱥᱟᱹ ᱦᱩᱭᱩᱜᱼᱟ ᱚᱱᱟ ᱫᱚ ᱜᱨᱟᱢ ᱥᱚᱵᱷᱟ ᱯᱷᱟᱱᱰ ᱨᱮᱵᱚᱱ ᱰᱟᱞᱟᱣᱟ᱾ ᱟᱨ ᱚᱱᱟ ᱯᱩᱭᱥᱟᱹ ᱛᱮ ᱯᱷᱤᱨ ᱟᱹᱛᱩ ᱨᱮ ᱮᱡᱩᱠᱮᱥᱚᱱ, ᱡᱟᱦᱟᱸᱭ ᱜᱤᱫᱽᱨᱟᱹ ᱠᱚ ᱚᱞᱚᱜ ᱯᱟᱲᱦᱟᱜ ᱠᱚ ᱫᱟᱲᱮᱭᱟᱜ ᱠᱟᱱ, ᱩᱱᱠᱩ ᱚᱞᱚᱜ ᱯᱟᱲᱦᱟᱜ ᱨᱮ ᱮᱢᱟ ᱠᱚᱢᱮ, ᱱᱚᱠᱨᱤ ᱪᱟᱹᱠᱨᱤ ᱞᱟᱹᱜᱤᱫ ᱯᱨᱮᱠᱴᱤᱥ ᱦᱚᱪᱚ ᱠᱚᱢᱮ, ᱛᱮᱭᱟᱨᱤ ᱦᱚᱪᱚ ᱠᱚᱢᱮ᱾ ᱱᱮᱥ ᱡᱩᱫᱤ 20 ᱦᱚᱲ ᱟᱹᱛᱩ ᱨᱮ ᱢᱮᱱᱟᱜ ᱠᱚᱣᱟ, ᱠᱟᱞᱚᱢ ᱟᱵᱚ ᱟᱹᱛᱩ ᱨᱮ 100 ᱦᱚᱲ ᱠᱚ ᱦᱩᱭᱩᱜ ᱢᱟ ᱱᱚᱠᱨᱤᱭᱟᱱ ᱠᱚ᱾ ᱜᱨᱮᱡᱩᱭᱮᱥᱚᱱ ᱯᱟᱥ ᱠᱚᱲᱟ, ᱡᱮᱛᱮ ᱠᱚᱲᱟ ᱟᱢ ᱠᱚᱢᱯᱤᱴᱤᱥᱚᱱ ᱛᱮᱭᱟᱨᱤ ᱦᱚᱪᱚ ᱠᱚᱢ, ᱡᱮᱛᱮ ᱢᱤᱫ ᱥᱮᱨᱢᱟ ᱵᱟᱨ ᱥᱮᱨᱢᱟᱢ ᱛᱮᱭᱟᱨᱤ ᱦᱚᱪᱚ ᱠᱚᱢ, ᱟᱠᱚ ᱛᱮᱜᱮ ᱠᱚ ᱚᱰᱚᱠ ᱟᱠᱚ᱾ ᱤᱱᱟᱹᱜ ᱵᱩᱫᱷᱤ ᱫᱤᱥᱟᱹ ᱟᱠᱚ ᱛᱮᱜᱮ᱾ ᱮᱱᱠᱷᱟᱱ ᱢᱤᱫ ᱴᱷᱮᱱ ᱫᱩᱲᱩᱵ ᱜᱮ ᱵᱟᱠᱚ ᱫᱩᱲᱩᱵ ᱠᱟᱱᱟ ᱠᱚᱲᱟ᱾ ᱛᱮᱦᱮᱧ ᱦᱟᱱᱛᱮ ᱨᱮ ᱯᱟᱵᱡᱤ ᱮᱱᱮᱡ ᱠᱟᱱᱟ, ᱰᱷᱤᱪᱩᱢ ᱰᱷᱤᱪᱩᱢ ᱰᱷᱤᱪᱩᱢ, ᱦᱟᱱᱛᱮ ᱨᱮ ᱱᱟᱹᱭ ᱮᱱᱮᱡ ᱠᱟᱱᱟ, ᱯᱷᱩᱴᱵᱚᱞ ᱮᱱᱮᱡ ᱨᱮ ᱵᱤᱡᱤ ᱢᱮᱱᱟᱭᱟ᱾ ᱟᱵᱚᱨᱮᱱ ᱠᱚᱲᱟ ᱢᱟ 18 ᱠᱷᱚᱱ 30 ᱥᱟᱞ ᱠᱚᱲᱟ ᱢᱟ ᱡᱮᱛᱮ ᱯᱷᱩᱴᱵᱚᱞ ᱨᱮ ᱵᱤᱡᱤ ᱢᱮᱱᱟᱜ ᱠᱚᱣᱟ᱾ ᱟᱨ ᱠᱩᱲᱤ ᱜᱤᱫᱽᱨᱟᱹ ᱫᱚ ᱜᱤᱫᱽᱨᱟᱹ ᱟᱭᱳ ᱛᱮᱠᱚ ᱟᱴᱠᱟᱨᱮᱜᱼᱟ᱾ 18 ᱠᱷᱚᱱ 30 ᱥᱟᱞ ᱵᱷᱤᱛᱨᱤ ᱨᱮᱱ ᱠᱩᱲᱤ ᱜᱤᱫᱽᱨᱟᱹ ᱫᱚ ᱡᱮᱛᱮ ᱠᱚ ᱜᱤᱫᱽᱨᱟᱹ ᱟᱭᱳᱜ ᱠᱟᱱᱟ᱾ ᱟᱨ 18 ᱠᱷᱚᱱ 30 ᱥᱟᱞ ᱵᱷᱤᱛᱤᱨ ᱨᱮᱱ ᱠᱚᱲᱟ ᱫᱚ ᱯᱷᱩᱴᱵᱚᱞ ᱮᱱᱮᱡ ᱨᱮ ᱵᱤᱡᱤ ᱢᱮᱱᱟᱜ ᱠᱚᱣᱟ᱾ ᱵᱟᱹᱦᱩ ᱠᱟᱛᱮ ᱦᱚᱸᱭ ᱯᱷᱩᱴᱵᱚᱞ ᱮᱱᱮᱡ ᱠᱟᱱ ᱜᱮᱭᱟᱭ, ᱟᱨ ᱰᱟᱺᱜᱩᱣᱟᱹ ᱛᱮᱢᱟᱭ ᱮᱱᱮᱡ ᱠᱟᱱ ᱜᱮᱭᱟᱭ, ᱮᱱᱮᱡ ᱠᱟᱱ ᱜᱮᱭᱟᱭ᱾ ᱮᱱᱠᱷᱟᱱ ᱱᱚᱣᱟ ᱥᱚᱢᱚᱭ ᱨᱮ ᱟᱢ 10 ᱥᱟᱞᱮᱢ ᱵᱮᱨᱵᱟᱫᱮᱜᱼᱟ ᱛᱚ᱾ 18 ᱠᱷᱚᱱ ᱡᱟᱦᱟᱸ 30 ᱥᱟᱞ ᱩᱢᱮᱨ ᱠᱟᱱᱟ, ᱢᱟᱱᱮ ᱪᱚᱞᱚ 18 ᱠᱷᱚᱱ 28 ᱜᱤᱧ ᱢᱮᱱᱟ, 10 ᱥᱟᱞ᱾ ᱱᱚᱜᱼᱚ ᱱᱚᱣᱟ ᱩᱢᱮᱨ ᱫᱚ ᱟᱢᱮᱢ ᱵᱟᱨᱵᱟᱫ ᱠᱟᱜ ᱠᱟᱱᱟ᱾ ᱟᱵᱚᱨᱮᱱ ᱥᱟᱱᱛᱟᱲ ᱥᱚᱢᱟᱡᱽ ᱨᱮ 18 ᱠᱷᱚᱱ 28 ᱥᱟᱞ ᱫᱚ ᱯᱩᱨᱟᱹᱯᱩᱨᱤ ᱠᱚ ᱵᱟᱨᱵᱟᱫᱮᱜᱼᱟ᱾ 10 ᱥᱟᱞᱟᱜ ᱡᱟᱦᱟᱸ ᱥᱤᱢᱟᱹ ᱠᱟᱱᱟ, 10 ᱥᱟᱞ ᱫᱚ ᱯᱩᱨᱤ ᱛᱟᱨᱟ ᱠᱚ ᱵᱟᱨᱵᱟᱫᱮᱜᱼᱟ᱾ ᱮᱡᱩᱠᱮᱥᱚᱱ ᱨᱮᱦᱚᱸ ᱫᱷᱮᱭᱟᱱ, ᱪᱮᱫᱟᱜ ᱠᱤ ᱢᱚᱴᱟᱢᱩᱴᱤ ᱮᱡᱩᱠᱮᱥᱚᱱ ᱤᱱᱴᱟᱨ ᱜᱨᱮᱡᱩᱭᱮᱥᱚᱱ 18-19 ᱥᱟᱞ ᱦᱟᱹᱵᱤᱡ ᱛᱮ ᱦᱩᱭᱩᱜ ᱠᱟᱱᱟ᱾ ᱮᱱᱠᱷᱟᱱ ᱚᱱᱟ ᱡᱟᱦᱟᱸ ᱤᱱᱟᱹ ᱯᱚᱨᱮ ᱤᱱᱴᱟᱨ ᱯᱚᱨᱮ ᱡᱩᱫᱤ ᱱᱚᱠᱨᱤ ᱪᱟᱹᱠᱨᱤ ᱵᱟᱭ ᱧᱟᱢᱟ, ᱡᱟᱦᱟᱱᱟᱜ ᱚᱲᱟᱜ ᱫᱩᱣᱟᱹᱨ ᱟᱵᱚ ᱢᱟ ᱡᱚᱢ ᱢᱟ ᱠᱮᱴᱮᱡ ᱢᱮᱱᱟᱜᱼᱟ, ᱵᱟᱸᱫᱤ ᱵᱟᱸᱫᱤ ᱦᱩᱲᱩ ᱢᱮᱱᱟᱜᱼᱟ, ᱰᱮᱞᱤ ᱰᱮᱞᱤ ᱦᱩᱲᱩ ᱢᱮᱱᱟᱜᱼᱟ, ᱮᱱᱠᱷᱟᱱ ᱡᱚᱢ ᱧᱩ ᱨᱮᱢᱟ ᱚᱵᱷᱟᱵᱽ ᱵᱟᱹᱱᱩᱜᱼᱟ᱾ ᱟᱨ ᱛᱷᱚᱲᱟ ᱵᱚᱦᱩᱛ ᱴᱷᱤᱠᱟᱹᱫᱟᱨ ᱠᱚᱨᱮ ᱠᱟᱹᱢᱤ ᱵᱟᱲᱟ ᱛᱮ ᱠᱚᱲᱟ ᱜᱤᱫᱽᱨᱟᱹ ᱯᱩᱭᱥᱟᱹᱭ ᱠᱟᱢᱟᱣ ᱠᱮᱫ ᱜᱮ, ᱟᱨ ᱮᱠᱫᱚᱢ ᱢᱳᱵᱟᱭᱤᱞ ᱮ ᱠᱤᱨᱤᱧ ᱠᱮᱫ ᱜᱮ, ᱜᱟᱹᱰᱤ ᱠᱤᱨᱤᱧ ᱠᱮᱫ ᱜᱮ, ᱟᱨ ᱯᱷᱟᱭ ᱯᱷᱟᱭ ᱦᱟᱱᱛᱮ ᱱᱟᱛᱮᱢ ᱪᱟᱞᱟᱜ ᱠᱟᱱᱟ᱾ ᱠᱷᱟᱹᱞᱤ ᱟᱵᱚ ᱫᱚ ᱩᱱᱠᱩ ᱫᱚ ᱵᱟᱵᱚᱱ ᱫᱩᱥᱟᱹᱣᱮᱫ ᱠᱚᱣᱟ᱾ ᱯᱷᱩᱴᱵᱚᱞ ᱦᱚᱸ ᱯᱞᱮᱴᱯᱷᱚᱨᱢ ᱵᱮᱱᱟᱣ ᱢᱟ, ᱱᱮᱥᱱᱟᱞ ᱞᱮᱵᱮᱞ ᱟᱜ ᱯᱞᱮᱴᱯᱷᱚᱨᱢ ᱵᱮᱱᱟᱣ ᱢᱟ᱾ ᱥᱴᱨᱤᱴ, ᱟᱵᱚ ᱱᱤᱛᱚᱜ ᱢᱟᱱ ᱞᱮ ᱛᱤᱞᱠᱟᱹ ᱣᱟᱨᱞᱰ ᱞᱤᱰᱟᱨᱥ ᱱᱚᱣᱟᱭ ᱥᱟᱯᱲᱟᱣ ᱞᱮᱫᱟ 2020 ᱨᱮ, 2020 ᱨᱮ ᱥᱟᱯᱲᱟᱣ ᱞᱮᱫᱟ ᱛᱟᱦᱮᱸᱫ district level football, tribal football development ᱚᱱᱟᱭ ᱥᱟᱡᱟᱣ ᱞᱮᱫᱟ ᱛᱟᱦᱮᱸᱫ ᱠᱤ ᱰᱤᱥᱴᱨᱤᱠ ᱰᱤᱥᱴᱨᱤᱠ ᱦᱩᱭᱩᱜᱼᱟ, ᱱᱚᱝᱠᱟᱛᱮ ᱜᱟᱯᱟ ᱩᱲᱤᱥᱥᱟ ᱨᱤᱱ, ᱵᱮᱝᱜᱚᱞ ᱨᱤᱱ, ᱵᱤᱦᱟᱨ ᱨᱤᱱ ᱡᱮᱛᱮ ᱢᱤᱫ ᱴᱷᱮᱱᱮ ᱟᱹᱜᱩ ᱠᱚᱣᱟ ᱟᱨ ᱱᱚᱰᱮ ᱠᱷᱚᱱᱮ ᱵᱟᱪᱷᱟᱣ ᱠᱚᱣᱟ᱾ ᱩᱱᱠᱩᱣᱟᱜ ᱰᱮᱵᱷᱞᱚᱯᱢᱮᱱᱴ ᱞᱟᱹᱜᱤᱫ ᱢᱟᱱᱮ ᱥᱠᱩᱞ ᱜᱮ ᱵᱮᱱᱟᱣᱟᱭ, ᱯᱷᱩᱴᱵᱚᱞ ᱢᱟᱱᱮ ᱴᱨᱟᱭᱵᱟᱞ ᱮᱠᱟᱰᱮᱢᱤ ᱜᱮ ᱵᱮᱱᱟᱣᱟᱭ᱾ ᱴᱨᱟᱭᱵᱟᱞ ᱮᱠᱟᱰᱮᱢᱤ ᱨᱮᱫᱚ ᱠᱨᱤᱠᱮᱴ ᱦᱚᱸ ᱢᱮᱱᱟᱜᱼᱟ, ᱯᱷᱩᱴᱵᱚᱞ ᱦᱚᱸ ᱢᱮᱱᱟᱜᱼᱟ, ᱡᱮᱛᱮ ᱞᱮᱠᱟ ᱚᱸᱰᱮ ᱫᱚ ᱴᱨᱟᱭᱵᱟᱞ ᱥᱩᱢᱩᱝ ᱜᱮᱠᱚ ᱛᱟᱦᱮᱱᱟ᱾ ᱟᱨ ᱚᱱᱟ ᱫᱚ ᱟᱹᱛᱩ ᱢᱟᱹᱡᱷᱤ ᱵᱟᱵᱟ ᱠᱚ ᱯᱩᱭᱥᱟᱹ ᱵᱟᱝ ᱠᱟᱛᱮ ᱩᱱᱠᱩ ᱫᱚ ᱢᱤᱫ ᱯᱟᱹᱭᱞᱟᱹ ᱪᱟᱣᱞᱮ ᱠᱚ ᱮᱢᱚᱜᱼᱟ᱾ ᱡᱟᱦᱟᱸ ᱟᱹᱛᱩ ᱨᱤᱱᱤᱡ ᱠᱚᱲᱟᱭ ᱦᱮᱡ ᱮᱱᱟ, ᱚᱱᱟ ᱟᱹᱛᱩ ᱨᱤᱱ ᱦᱚᱲᱟᱜ ᱠᱟᱹᱢᱤ ᱠᱟᱱᱟ ᱠᱤ ᱩᱱᱤ ᱞᱟᱹᱜᱤᱫ ᱪᱟᱣᱞᱮ ᱮᱢᱚᱜ, ᱩᱱᱤ ᱞᱟᱹᱜᱤᱫ ᱪᱟᱸᱫᱟ ᱠᱟᱛᱮ ᱯᱩᱭᱥᱟᱹ ᱮᱢᱚᱜ᱾ ᱟᱨ ᱩᱱᱤ ᱡᱚᱠᱷᱚᱱᱮ ᱵᱮᱱᱟᱜᱼᱟ, ᱮᱱᱠᱷᱟᱱ ᱚᱴᱳᱢᱮᱴᱤᱠᱞᱤ ᱩᱱᱤ ᱥᱚᱢᱟᱡᱽ ᱨᱮ ᱜᱚᱲᱚᱭ ᱮᱢᱚᱜᱼᱟ᱾ ᱮᱱᱠᱷᱟᱱ ᱛᱮᱦᱮᱧ ᱦᱟᱹᱵᱤᱡ ᱟᱵᱚ ᱵᱮᱱᱟᱣ ᱜᱮ ᱵᱟᱵᱚᱱ ᱵᱮᱱᱟᱣ ᱠᱟᱱᱟ᱾ ᱮᱱᱠᱷᱟᱱ ᱟᱵᱚ ᱢᱟᱱᱮ ᱱᱤᱛᱚᱜ ᱵᱚᱱ ᱜᱚᱲᱚ ᱟᱠᱚᱣᱟ, ᱛᱚᱵᱮ ᱮᱱᱟᱝ ᱮᱢ ᱜᱚᱲᱚ ᱟᱢᱟᱭ᱾ ᱮᱱᱠᱷᱟᱱ ᱱᱚᱣᱟ ᱫᱚ ᱠᱟᱹᱢᱤ ᱦᱩᱭᱩᱜᱼᱟ᱾ ᱟᱫᱚ ᱪᱚᱞᱚ ᱱᱚᱣᱟ PPT ᱞᱤᱧ ᱥᱮᱭᱟᱨ ᱟᱫ ᱯᱮᱭᱟ, ᱛᱟᱠᱤ ᱟᱛᱩ ᱨᱮ ᱟᱯᱮ ᱱᱚᱣᱟ ᱠᱚ ᱠᱟᱹᱢᱤ ᱫᱟᱲᱮᱭᱟᱜᱼᱟ ᱯᱮ᱾ ᱟᱹᱰᱤ ᱢᱟᱨᱟᱝ ᱠᱟᱹᱢᱤ ᱫᱚ ᱵᱟᱝ ᱠᱟᱱᱟ᱾ ᱵᱟᱠᱷᱟᱱ ᱯᱮ ᱢᱮᱱᱟ, "ᱮᱭᱟ, ᱛᱤᱞᱠᱟᱹ ᱞᱤᱰᱟᱨᱥ ᱨᱮ 15 ᱫᱤᱱ ᱱᱚᱣᱟ ᱥᱟᱞᱟ ᱪᱟᱴᱟᱣ ᱠᱮᱫ ᱵᱚᱱᱟᱭ, ᱟᱨ ᱱᱚᱜᱼᱚ ᱱᱚᱣᱟ ᱜᱨᱟᱢ ᱥᱚᱵᱷᱟ ᱯᱷᱟᱱᱰ ᱵᱮᱱᱟᱣ, ᱢᱟᱹᱡᱷᱤ ᱵᱟᱵᱟ ᱥᱟᱶ ᱫᱩᱲᱩᱵ ᱠᱟᱛᱮ ᱜᱟᱞᱢᱟᱨᱟᱣ, ᱱᱚᱣᱟ ᱟᱹᱰᱤ ᱦᱩᱰᱤᱧ ᱦᱩᱰᱤᱧ ᱱᱟᱜ ᱯᱮ ᱩᱭᱦᱟᱹᱨᱮᱫ ᱠᱟᱹᱢᱤ, ᱱᱚᱣᱟ ᱫᱚ ᱟᱹᱰᱤ ᱢᱟᱨᱟᱝ ᱠᱟᱹᱢᱤ ᱠᱟᱱᱟ, ᱟᱹᱰᱤ ᱢᱟᱨᱟᱝ ᱠᱟᱹᱢᱤ ᱠᱟᱱᱟ᱾ ᱡᱩᱫᱤ ᱛᱮᱦᱮᱧ ᱵᱷᱟᱨᱚᱛ ᱫᱤᱥᱚᱢ ᱨᱮ, ᱟᱞᱮ ᱡᱷᱟᱲᱠᱷᱚᱸᱰ ᱯᱚᱱᱚᱛ ᱨᱮ 32,623 ᱟᱹᱛᱩ ᱢᱮᱱᱟᱜᱼᱟ, ᱨᱮᱵᱷᱤᱱᱤᱭᱩ ᱟᱹᱛᱩ ᱠᱟᱱᱟ᱾ ᱡᱩᱫᱤ ᱱᱚᱣᱟ ᱨᱮ ᱟᱵᱚ ᱵᱚᱱ ᱢᱮᱱᱮᱜᱼᱟ, ᱡᱩᱫᱤ 20,000 ᱦᱚᱸ ᱥᱟᱱᱛᱟᱲ ᱟᱹᱛᱩ ᱢᱮᱱᱟᱜᱼᱟ, ᱟᱪᱪᱷᱟ, 20,000 ᱵᱟᱝᱟ, ᱪᱚᱞᱚ 15,000 ᱥᱟᱱᱛᱟᱲ ᱟᱹᱛᱩ ᱢᱮᱱᱟᱜᱼᱟ᱾ ᱡᱩᱫᱤ 15,000 ᱥᱟᱱᱛᱟᱲ ᱟᱹᱛᱩ ᱨᱮ ᱡᱩᱫᱤ ᱯᱷᱟᱱᱰ ᱠᱮᱴᱮᱡ ᱮᱱᱟ, ᱮᱱᱠᱷᱟᱱ ᱟᱢ ᱟᱱᱫᱟᱡᱟ ᱞᱟᱜᱟᱣ ᱢᱮ ᱪᱮᱫ ᱦᱟᱞᱚᱛ ᱨᱮ ᱥᱚᱨᱠᱟᱨᱮᱢ ᱫᱚᱦᱚ ᱠᱟᱭᱟ, ᱰᱮᱵᱷᱞᱚᱯᱢᱮᱱᱴ ᱯᱷᱟᱱᱰ ᱪᱮᱫ ᱞᱮᱠᱟ ᱦᱩᱭᱩᱜᱼᱟ ᱛᱟᱢᱟ᱾ ᱚᱠᱚᱭ ᱯᱩᱭᱥᱟᱹ ᱠᱚᱭ ᱨᱮᱱᱟᱜ ᱫᱚᱨᱠᱟᱨ ᱵᱟᱝ ᱦᱩᱭᱩᱜᱼᱟ᱾ 15,000 ᱟᱹᱛᱩ, ᱪᱮᱫᱟᱜ ᱠᱤ 32,623 ᱟᱹᱛᱩ ᱢᱮᱱᱟᱜᱼᱟ᱾ ᱮᱱᱠᱷᱟᱱ ᱟᱢ ᱛᱮᱦᱮᱧ ᱡᱩᱫᱤ ᱟᱵᱚ 15,000 ᱟᱹᱛᱩ ᱜᱮ ᱢᱮᱱᱟᱜᱼᱟ, ᱪᱮᱫᱟᱜ ᱠᱚᱞᱦᱟᱱ ᱨᱮ 3,000 ᱢᱟᱱ ᱞᱤᱭᱟᱹ ᱨᱮᱱᱟᱜ ᱤᱧ ᱠᱟᱛᱷᱟᱭᱮᱜᱼᱟ, ᱥᱟᱱᱛᱟᱞ ᱯᱟᱨᱜᱟᱱᱟ ᱨᱮ ᱪᱚᱞᱚ 6,000 ᱢᱮᱱᱟᱜᱼᱟ, 6-7 ᱦᱟᱡᱟᱨ ᱢᱮᱱᱟᱜᱼᱟ ᱟᱹᱛᱩ᱾ ᱤᱥᱠᱮ ᱵᱟᱫ, ᱢᱚᱛᱞᱚᱵ, ᱱᱟᱛᱮ ᱛᱟᱵᱤᱱ ᱪᱟᱞᱟᱜ ᱠᱟᱱᱟ ᱪᱷᱳᱴᱟ ᱱᱟᱜᱽᱯᱩᱨ ᱨᱮ, ᱚᱸᱰᱮ 3-4 ᱦᱟᱡᱟᱨ ᱚᱸᱰᱮ ᱢᱮᱱᱟᱜᱼᱟ᱾ ᱪᱚᱞᱚ ᱱᱚᱰᱮ 3,000 ᱜᱮ, 3 3 6 ᱟᱨ 6 6 12, ᱟᱨ ᱯᱟᱞᱟ ᱡᱮᱛᱮ ᱢᱮᱥᱟ ᱢᱟᱱᱮ ᱠᱟᱛᱮ, ᱢᱟᱱᱮ 15,000 ᱟᱹᱛᱩ ᱫᱚ ᱚᱠᱟ ᱛᱮᱦᱚᱸ ᱵᱟᱝ ᱪᱟᱞᱟᱜᱼᱟ ᱥᱟᱱᱛᱟᱲ ᱟᱹᱛᱩ᱾ ᱪᱮᱫᱟᱜ ᱠᱤ ᱱᱚᱣᱟ ᱢᱟ ᱨᱮᱵᱷᱤᱱᱤᱭᱩ, ᱟᱨ ᱱᱚᱱ ᱨᱮᱵᱷᱤᱱᱤᱭᱩ ᱟᱹᱛᱩ ᱢᱮᱱᱟᱜᱼᱟ᱾ ᱨᱮᱵᱷᱤᱱᱤᱭᱩ ᱵᱷᱤᱞᱮᱡᱽ ᱜᱮ ᱛᱟᱢ ᱤᱧ ᱢᱮᱱᱮᱫᱼᱟ, ᱱᱚᱱ ᱨᱮᱵᱷᱤᱱᱤᱭᱩ ᱫᱚ ᱟᱲᱟᱜ ᱠᱟᱜ ᱢᱮ᱾ ᱟᱹᱰᱤ ᱜᱟᱱ ᱱᱚᱱ ᱨᱮᱵᱷᱤᱱᱤᱭᱩ ᱵᱷᱤᱞᱮᱡᱽ ᱵᱚᱱ ᱵᱟᱲᱦᱟᱣ ᱟᱠᱟᱫ, ᱵᱮᱱᱟᱣ ᱟᱠᱟᱫ ᱵᱚᱱ᱾ ᱮᱱᱠᱷᱟᱱ ᱡᱩᱫᱤ ᱱᱩᱠᱩ ᱡᱮᱛᱮ ᱟᱹᱛᱩ ᱨᱮ ᱜᱨᱟᱢ ᱥᱚᱵᱷᱟ ᱯᱷᱟᱱᱰ ᱡᱩᱫᱤ ᱠᱮᱴᱮᱡ ᱛᱟᱦᱮᱸ, ᱡᱮᱛᱮ ᱟᱹᱛᱩ ᱨᱮ 1-1 ᱞᱟᱠᱷ, 2-2 ᱞᱟᱠᱷ ᱴᱟᱠᱟ ᱛᱟᱦᱮᱱᱟ, 3-3 ᱞᱟᱠᱷ ᱴᱟᱠᱟ, 4-4 ᱞᱟᱠᱷ ᱴᱟᱠᱟ, 5 ᱞᱟᱠᱷ, 15,000 ᱤᱱᱴᱩ 5 ᱞᱟᱠᱷ ᱢᱮᱥᱮ ᱛᱤᱱᱟᱹᱜ ᱯᱷᱟᱱᱰ ᱛᱟᱢ ᱦᱩᱭᱩᱜ ᱠᱟᱱᱟ? ᱟᱹᱰᱤ ᱜᱟᱱ ᱯᱷᱟᱱᱰ ᱦᱩᱭᱩᱜᱼᱟ᱾ ᱟᱢᱟᱜ ᱰᱮᱵᱷᱞᱚᱯᱢᱮᱱᱴ, ᱟᱹᱛᱩ ᱨᱮᱱᱟᱜ development, agriculture development, health development, sports, cultural, ᱡᱮᱛᱮ ᱞᱮᱠᱟᱱᱟᱜ ᱰᱮᱵᱷᱞᱚᱯᱢᱮᱱᱴ ᱟᱢᱮᱢ ᱠᱚᱨᱟᱣ ᱫᱟᱲᱮᱭᱟᱜᱼᱟ᱾ ᱮᱱᱠᱷᱟᱱ ᱱᱚᱣᱟ ᱫᱚ ᱢᱤᱫᱴᱤᱡ ᱠᱟᱞᱠᱩᱞᱮᱥᱚᱱ ᱠᱟᱱᱟ, ᱢᱤᱫᱴᱤᱡ ᱪᱷᱮᱛᱨᱚᱯᱷᱚᱞ ᱠᱟᱹᱢᱤ ᱠᱟᱱᱟ᱾ ᱟᱢ ᱯᱚᱞᱤᱴᱤᱠᱟᱞ ᱦᱚᱸ ᱠᱚᱱᱴᱨᱳᱞ ᱨᱮᱢ ᱫᱚᱦᱚᱭᱟ, ᱢᱚᱦᱥᱤᱲᱤ ᱜᱮ ᱚᱠᱟᱨᱮ ᱟᱞᱮ ᱟᱹᱛᱩ ᱨᱮᱢ ᱦᱤᱡᱩᱜ ᱠᱟᱱᱟ, ᱟᱞᱮᱭᱟᱜ ᱵᱤᱱᱟᱹ ᱤᱭᱟᱹ ᱜᱟᱞᱢᱟᱨᱟᱣ ᱛᱮ᱾ ᱮᱱᱠᱷᱟᱱ ᱡᱮᱛᱮ ᱞᱮᱠᱟᱱᱟᱜ ᱡᱤᱱᱤᱥᱮᱢ ᱟᱢᱮᱢ ᱠᱚᱱᱴᱨᱳᱞ ᱫᱟᱲᱮᱭᱟᱭᱟ᱾ ᱯᱩᱨᱟᱹ ᱟᱢᱟᱜ ᱠᱚᱱᱴᱨᱳᱞ ᱨᱮᱜᱮ ᱵᱷᱟᱨᱚᱛ ᱫᱤᱥᱚᱢ ᱠᱚᱱᱴᱨᱳᱞ ᱨᱮ ᱛᱟᱦᱮᱱᱟ, ᱯᱩᱭᱥᱟᱹ ᱛᱮᱜᱮ ᱠᱚᱱᱴᱨᱳᱞᱚᱜ ᱠᱟᱱᱟ ᱵᱷᱟᱨᱚᱛ ᱫᱤᱥᱚᱢ᱾ ᱟᱢᱵᱟᱱᱤ ᱠᱚᱱᱴᱨᱳᱞ ᱠᱟᱛᱮ ᱫᱚᱦᱚ ᱟᱠᱟᱫ, ᱴᱟᱴᱟ ᱠᱚᱱᱴᱨᱳᱞ ᱠᱟᱛᱮ ᱫᱚᱦᱚ ᱟᱠᱟᱫ, ᱵᱤᱨᱞᱟ ᱠᱚᱱᱴᱨᱳᱞ ᱠᱟᱛᱮ ᱫᱚᱦᱚ ᱟᱠᱟᱫ᱾ ᱮᱱᱠᱷᱟᱱ ᱟᱵᱚᱣᱟᱜ ᱥᱚᱢᱟᱡᱽ ᱨᱮ ᱡᱩᱫᱤ ᱯᱩᱭᱥᱟᱹ ᱦᱤᱡᱩᱜᱼᱟ ᱜᱟᱯᱟ, ᱮᱱᱠᱷᱟᱱ ᱟᱢ ᱠᱚᱱᱴᱨᱳᱞᱟ ᱥᱮ ᱵᱟᱢ ᱠᱚᱱᱴᱨᱳᱞᱟ? ᱟᱢ ᱚᱴᱳᱢᱮᱴᱤᱠᱞᱤᱢ ᱠᱚᱱᱴᱨᱳᱞᱟ᱾ ᱮᱱᱠᱷᱟᱱ ᱱᱚᱣᱟ ᱡᱤᱱᱤᱥ ᱜᱮ ᱪᱮᱥᱴᱟᱭᱟ ᱠᱤ ᱵᱟᱝᱟ, ᱡᱩᱫᱤ ᱡᱮᱛᱮ ᱟᱹᱛᱩ ᱨᱮ ᱜᱟᱯᱟ ᱠᱮᱥ ᱢᱩᱠᱟᱫᱢᱟ ᱡᱟᱦᱟᱸ ᱜᱮ ᱱᱟᱦᱟᱜ ᱱᱤᱛᱚᱜ ᱦᱟᱥᱟ ᱠᱚᱨᱮᱱᱟᱜ ᱥᱚᱢᱚᱥᱭᱟ ᱦᱤᱡᱩᱜ ᱠᱟᱱᱟ, ᱡᱟᱦᱮᱨ ᱠᱚᱨᱮᱱᱟᱜ ᱥᱚᱢᱚᱥᱭᱟ ᱦᱤᱡᱩᱜ ᱠᱟᱱᱟ, ᱟᱹᱛᱩ ᱠᱮᱴᱮᱡ ᱛᱟᱦᱮᱱ ᱠᱷᱟᱱ ᱫᱚ ᱠᱮᱥ ᱟᱭ ᱢᱮ, ᱥᱤᱫᱷᱟᱹ ᱰᱟᱭᱨᱮᱠᱴ ᱠᱮᱥ ᱟᱭ ᱢᱮ᱾ ᱡᱩᱫᱤ ᱟᱢᱟᱜ ᱜᱟᱞᱢᱟᱨᱟᱣ, ᱟᱢᱤᱡ ᱟᱹᱛᱩ ᱨᱤᱱᱤᱡ ᱦᱚᱲ ᱠᱟᱱ ᱠᱷᱟᱱ ᱟᱢ ᱜᱨᱟᱢ ᱥᱚᱵᱷᱟ ᱛᱮᱢ ᱯᱷᱟᱭᱥᱟᱞᱟ ᱠᱮᱜᱼᱟ, ᱡᱩᱫᱤ ᱟᱢᱟᱜ ᱟᱹᱛᱩ ᱠᱷᱚᱱ ᱵᱟᱦᱨᱮᱜ ᱠᱟᱱᱟ, ᱥᱤᱥᱴᱮᱢ ᱠᱷᱚᱱ ᱡᱩᱫᱤ ᱵᱟᱦᱨᱮᱜ ᱠᱟᱱᱟ, ᱚᱱᱟ ᱞᱟᱹᱜᱤᱫ ᱢᱟ ᱟᱢ ᱴᱷᱮᱱ ᱫᱟᱲᱮ ᱢᱮᱱᱟᱜᱼᱟ, ᱱᱭᱟᱭᱯᱟᱞᱤᱠᱟ ᱨᱮᱱᱟᱜ ᱫᱟᱲᱮ ᱠᱟ ᱢᱮᱱᱟᱜᱼᱟ, ᱰᱟᱭᱨᱮᱠᱴ ᱠᱮᱥ ᱟᱭ ᱢᱮ, ᱫᱟᱜ ᱢᱟᱹᱰᱤ ᱚᱪᱚ ᱜᱚᱫ ᱠᱟᱭ ᱢᱮ, ᱟᱭ ᱢᱮᱨᱟ ᱜᱟᱸᱣ ᱢᱮ ᱛᱩᱢ ᱠᱚᱱ ᱦᱳᱛᱟ ᱦᱮ ᱡᱤ᱾ ᱮᱱᱠᱷᱟᱱ ᱱᱚᱣᱟ ᱟᱹᱰᱤ ᱜᱟᱱ ᱡᱤᱱᱤᱥ ᱢᱮᱱᱟᱜᱼᱟ, ᱞᱮᱠᱤᱱ ᱮᱱᱠᱷᱟᱱ ᱱᱚᱣᱟ ᱞᱟᱹᱜᱤᱫ ᱦᱚᱸ ᱠᱟᱹᱢᱤ ᱦᱚᱲ ᱵᱟᱹᱱᱩᱜ ᱠᱚᱣᱟ᱾ ᱟᱨ ᱠᱟᱹᱢᱤ ᱦᱚᱲ ᱵᱟᱝᱟ, ᱮᱱᱠᱷᱟᱱ ᱫᱚ ᱯᱚᱥᱤᱵᱚᱞ ᱵᱟᱹᱱᱩᱜ ᱟᱹᱱᱤᱡ ᱛᱟᱞᱟᱝ, ᱥᱟᱠᱥᱮᱥ ᱫᱚ ᱵᱟᱹᱱᱩᱜ ᱟᱹᱱᱤᱡ᱾ ᱚᱱᱟ ᱞᱟᱹᱜᱤᱫ ᱫᱚ ᱠᱟᱹᱢᱤ ᱦᱚᱲ ᱫᱚᱨᱠᱟᱨᱚᱜ ᱠᱟᱱᱟ᱾ ᱟᱨ ᱠᱟᱹᱢᱤ ᱦᱚᱲ ᱡᱩᱫᱤ ᱵᱟᱠᱚ ᱛᱟᱦᱮᱱᱟ, ᱮᱱᱠᱷᱟᱱ ᱫᱚ ᱯᱚᱥᱤᱵᱚᱞ ᱵᱟᱹᱱᱩᱜ ᱟᱹᱱᱤᱡ ᱠᱤ ᱥᱟᱠᱥᱮᱥ ᱦᱳ ᱥᱟᱠᱛᱮ ᱦᱳ᱾ ᱟᱫᱚ ᱠᱷᱮᱨ, ᱱᱚᱣᱟ ᱠᱚᱫᱚ ᱟᱹᱞᱤᱧ ᱯᱟᱥᱴᱟ ᱥᱮᱫ ᱠᱷᱚᱱᱤᱧ ᱞᱟᱹᱭ ᱠᱮᱜᱼᱟ᱾ ᱱᱤᱛᱚᱜ ᱫᱚ ᱢᱟ ᱱᱚᱣᱟ ᱠᱚ ᱡᱟᱦᱟᱸ ᱜᱮᱯᱮ ᱧᱮᱞ ᱠᱮᱜᱼᱟ ᱯᱮ, ᱪᱮᱫ ᱮᱱᱟ ᱯᱮ, ᱥᱚᱢᱚᱭ ᱯᱮ ᱮᱢ ᱠᱮᱜᱼᱟ, ᱠᱷᱟᱱ ᱢᱚᱴᱟᱢᱩᱴᱤ ᱟᱵᱚ ᱵᱚᱱ ᱩᱭᱦᱟᱹᱨ ᱠᱮᱜᱼᱟ ᱠᱤ 15 ᱫᱤᱱᱟᱜ ᱴᱨᱮᱱᱤᱝ ᱨᱮ ᱢᱤᱫᱴᱤᱡ ᱟᱯᱮ ᱛᱟᱞᱟᱨᱮ ᱥᱟᱢᱟᱡᱤᱠ ᱵᱷᱟᱣᱱᱟ ᱵᱚᱱ ᱟᱹᱜᱩ ᱠᱮᱜᱼᱟ᱾ ᱚᱱᱟ ᱠᱷᱟᱹᱛᱤᱨ ᱜᱮ ᱢᱟᱹᱡᱷᱤ ᱟᱹᱨᱤ, ᱯᱟᱨᱜᱟᱱᱟ ᱟᱹᱨᱤ, ᱡᱟᱦᱟᱸ ᱜᱮ ᱢᱟᱹᱡᱷᱤ ᱯᱟᱨᱜᱟᱱᱟ ᱟᱹᱨᱤ ᱢᱮᱱᱟᱜᱼᱟ, ᱵᱮᱵᱚᱥᱛᱷᱟ ᱨᱮᱱᱟᱜ ᱰᱷᱟᱸᱪᱟ ᱢᱮᱱᱟᱜᱼᱟ, ᱢᱟᱹᱡᱷᱤ ᱠᱚ ᱪᱮᱫ ᱠᱚ ᱠᱟᱹᱢᱤᱭᱟ, ᱯᱟᱨᱜᱟᱱᱟ ᱠᱚ ᱠᱟᱹᱢᱤ ᱠᱚ ᱪᱮᱫ ᱠᱚ ᱠᱟᱹᱢᱤᱭᱟ, ᱟᱹᱛᱩ ᱨᱮᱱᱟᱜ ᱵᱮᱵᱚᱥᱛᱷᱟ ᱚᱠᱟ ᱞᱮᱠᱟᱭ ᱠᱟᱹᱢᱤᱭᱟ, ᱯᱤᱲ ᱨᱮᱱᱟᱜ, ᱛᱚᱨᱚᱯ ᱨᱮᱱᱟᱜ, ᱜᱷᱟᱴ ᱨᱮᱱᱟᱜ, ᱢᱚᱴᱟᱢᱩᱴᱤ ᱡᱮᱛᱮ ᱞᱮᱠᱟᱱᱟᱜ ᱡᱤᱱᱤᱥ ᱞᱟᱹᱭᱟᱫ ᱯᱮᱭᱟ ᱱᱚᱣᱟ 15 ᱫᱤᱱ ᱵᱷᱤᱛᱤᱨ ᱨᱮ᱾ ᱟᱨ ᱡᱟᱦᱟᱸ ᱛᱤᱱᱟᱹᱜ ᱰᱷᱮᱨ ᱠᱷᱚᱱ ᱰᱷᱮᱨ ᱟᱵᱚ ᱵᱚᱱ ᱥᱮᱴᱮᱨ ᱠᱮᱜᱼᱟ᱾ ᱟᱨ ᱡᱟᱦᱟᱸᱭ ᱦᱚᱲ ᱠᱚ ᱛᱮᱦᱮᱧ ᱱᱟᱣᱟ ᱜᱮᱯᱮ ᱦᱮᱡ ᱟᱠᱟᱱᱟ, ᱩᱱᱠᱩ ᱠᱚᱢᱟ ᱱᱟᱦᱟᱜ ᱟᱨᱚ ᱥᱮᱥᱚᱱ ᱮᱴᱮᱱᱰ ᱦᱩᱭ ᱟᱯᱮᱭᱟ᱾ ᱟᱨ ᱤᱱᱟᱹ ᱯᱚᱨᱮ ᱨᱮᱡᱤᱥᱴᱨᱮᱥᱚᱱ ᱯᱮ ᱛᱟᱵᱚᱱ, ᱨᱮᱡᱤᱥᱴᱨᱮᱥᱚᱱᱚᱜᱼᱟ᱾ ᱟᱨ ᱛᱚᱵᱮ ᱮᱱᱟᱝ ᱜᱮ ᱜᱟᱱᱚᱜᱼᱟ᱾ ᱢᱳᱵᱟᱭᱤᱞ ᱱᱚᱢᱵᱚᱨ ᱛᱮ, ᱟᱹᱞᱤᱧᱟᱜ ᱱᱚᱢᱵᱚᱨ ᱛᱮᱯᱮ ᱥᱚᱢᱯᱚᱨᱠ ᱫᱟᱲᱮᱭᱟᱜᱼᱟ, ᱡᱟᱦᱟᱸᱭ ᱠᱚ ᱤᱱᱴᱟᱨᱮᱥᱴᱮᱰ ᱢᱮᱱᱟᱜ ᱯᱮᱭᱟ ᱠᱤ ᱵᱟᱝᱜᱮ ᱟᱞᱮ ᱦᱚᱸ ᱥᱚᱢᱟᱡᱽ ᱥᱩᱥᱟᱹᱨᱤᱭᱟᱹ ᱞᱮ ᱵᱮᱱᱟᱜᱼᱟ, ᱪᱮ ᱥᱚᱢᱟᱡᱽ ᱨᱮᱞᱮ ᱠᱟᱹᱢᱤᱭᱟ, ᱟᱞᱮᱭᱟᱜ ᱟᱹᱛᱩ ᱰᱮᱵᱷᱞᱚᱯᱢᱮᱱᱴ ᱨᱮᱱᱟᱜ ᱞᱮ ᱠᱟᱹᱢᱤᱭᱟ, ᱮᱱᱠᱷᱟᱱ ᱩᱱᱠᱩ ᱠᱚᱫᱚ ᱵᱚᱱ ᱰᱟᱭᱨᱮᱠᱴ ᱢᱳᱵᱟᱭᱤᱞ ᱱᱚᱢᱵᱚᱨ ᱢᱮᱱᱟᱜᱼᱟ ᱛᱟᱹᱞᱤᱧ, 9031092112, ᱱᱚᱣᱟ ᱨᱮᱵᱚᱱ ᱥᱚᱢᱯᱚᱨᱠ ᱫᱟᱲᱮᱭᱟᱜᱼᱟ᱾ ᱤᱵᱷᱮᱱ ᱥᱴᱮᱴ ᱥᱴᱮᱴ ᱨᱮ ᱥᱩᱱᱤᱞ ᱢᱮᱱᱟᱭᱟ, ᱢᱟᱨᱥᱟᱞ ᱢᱮᱱᱟᱭᱟ, ᱟᱨ ᱪᱮ ᱵᱟᱝ ᱦᱟᱱᱛᱮ ᱡᱮᱛᱮ ᱜᱮ ᱱᱤᱛᱚᱜ ᱫᱚ ᱡᱟᱦᱟᱸ ᱞᱮᱠᱟ ᱵᱮᱫᱽᱱᱟᱛᱷ ᱢᱮᱱᱟᱭᱟ, ᱪᱷᱳᱴᱨᱟᱭ ᱢᱮᱱᱟᱭᱟ, ᱥᱤᱫᱟᱹᱨᱟᱢ ᱢᱮᱱᱟᱭᱟ, ᱟᱢᱯᱟ ᱜᱚᱢᱠᱮ ᱛᱤᱠᱤ ᱢᱮᱱᱟᱜ ᱠᱚᱣᱟ, ᱥᱟᱸᱡᱤ ᱢᱩᱨᱢᱩ ᱢᱮᱱᱟᱭᱟ, ᱵᱤᱡᱚᱭ ᱦᱮᱢᱵᱨᱚᱢ ᱢᱮᱱᱟᱭᱟ, ᱡᱮᱛᱮ ᱢᱟᱱᱮ ᱡᱟᱦᱟᱸ ᱛᱤᱱᱟᱹᱜ ᱜᱮ ᱱᱟᱜ ᱢᱟᱠᱟᱨ ᱢᱮᱱᱟᱭᱟ, ᱞᱚᱠᱥᱢᱚᱱ ᱢᱮᱱᱟᱭᱟ, ᱠᱤᱥᱩᱱ ᱢᱮᱱᱟᱭᱟ, ᱞᱟᱠᱤᱨᱟᱢ ᱢᱮᱱᱟᱭᱟ, ᱥᱮ ᱡᱟᱦᱟᱸ ᱛᱤᱱᱟᱹᱜ ᱜᱮ ᱥᱩᱠᱞᱟᱞ ᱢᱮᱱᱟᱭᱟ, ᱡᱮᱛᱮ ᱦᱚᱲ ᱱᱤᱛᱚᱜ ᱫᱚ ᱱᱩᱠᱩ ᱠᱚᱴᱷᱮᱱ ᱟᱯᱮ ᱯᱮ ᱥᱚᱢᱯᱚᱨᱠ ᱫᱟᱲᱮᱭᱟᱜᱼᱟ᱾ ᱟᱯᱟᱱ ᱟᱹᱯᱤᱱ ᱪᱷᱮᱛᱨᱚ ᱠᱷᱚᱱ ᱱᱩᱠᱩ ᱦᱚᱲ ᱠᱚ ᱡᱟᱦᱟᱸᱭᱟᱜ ᱡᱟᱱᱠᱟᱨᱤ ᱢᱮᱱᱟᱜᱼᱟ, ᱟᱯᱮ ᱮᱠ ᱫᱩᱥᱨᱮ ᱛᱮᱯᱮ ᱥᱚᱢᱯᱚᱨᱠ ᱫᱟᱲᱮᱭᱟᱜᱼᱟ, ᱮᱠ ᱫᱩᱥᱨᱮ ᱛᱮ ᱟᱯᱮ ᱞᱤᱰᱟᱨ ᱵᱮᱱᱟᱜ ᱯᱮ᱾ ᱡᱟᱦᱟᱸ ᱞᱮᱠᱟ ᱟᱯᱮ ᱱᱚᱣᱟ ᱞᱤᱧ ᱪᱮᱫ ᱠᱮᱫ ᱯᱮᱭᱟ, ᱪᱮ ᱪᱮᱫ ᱮᱱᱟ ᱵᱚᱱ, ᱚᱱᱠᱟ ᱜᱮ ᱟᱯᱮ ᱠᱟᱹᱢᱤ ᱮᱦᱚᱵ ᱯᱮ᱾ ᱟᱯᱮ ᱦᱚᱸ ᱴᱨᱮᱱᱤᱝ ᱠᱚᱯᱮ, ᱟᱯᱮ ᱦᱚᱸ ᱟᱞᱟᱜᱽ ᱟᱞᱟᱜᱽ ᱱᱚᱣᱟ ᱡᱤᱱᱤᱥ ᱠᱚ ᱪᱮᱫ ᱟᱠᱚ, ᱟᱯᱮ ᱡᱟᱦᱟᱸ ᱛᱤᱱᱟᱹᱜ ᱯᱮ ᱜᱮᱭᱟᱱ ᱯᱮ ᱟᱨᱡᱟᱣ ᱠᱚ, ᱚᱸᱰᱮ ᱠᱷᱚᱱ ᱫᱟᱲᱮᱭᱟᱜ ᱯᱮ᱾ ᱟᱨ ᱡᱩᱫᱤ ᱵᱟᱯᱮ ᱜᱟᱱᱟ, ᱮᱱᱠᱷᱟᱱ ᱟᱯᱮ ᱠᱚᱴᱷᱮᱱ ᱞᱤᱧ ᱱᱮᱦᱚᱨᱚᱜᱼᱟ ᱠᱤ ᱟᱯᱮ ᱧᱟᱢ ᱟᱹᱜᱩ ᱠᱚᱯᱮ ᱛᱟᱵᱚ ᱠᱚᱲᱟ ᱠᱚ, ᱟᱨ ᱟᱹᱞᱤᱧ ᱞᱤᱧ ᱴᱨᱮᱱᱤᱝ ᱮᱫ ᱠᱚᱣᱟ ᱱᱟᱦᱟᱜ᱾ ᱱᱤᱭᱟᱹ ᱛᱮᱫ ᱠᱟᱹᱢᱤ ᱯᱮ᱾ ᱪᱮᱫᱟᱜ ᱠᱤ ᱯᱚᱥᱤᱵᱚᱞ ᱵᱟᱹᱱᱩᱜ ᱟᱹᱱᱤᱡ ᱠᱤ ᱮᱠᱞᱟ ᱛᱮ ᱡᱮᱛᱮᱱᱟᱜ ᱞᱤᱧ ᱠᱟᱹᱢᱤ ᱫᱟᱲᱮᱭᱟᱜᱼᱟ᱾ ᱮᱱᱠᱷᱟᱱ ᱟᱯᱮ ᱧᱟᱢ ᱟᱹᱜᱩ ᱠᱚᱯᱮ, ᱟᱹᱞᱤᱧ ᱞᱤᱧ ᱴᱨᱮᱱᱤᱝ ᱠᱚᱣᱟ, ᱟᱨ ᱯᱷᱤᱨ ᱩᱱᱠᱩ ᱟᱯᱮᱭᱟᱜ ᱥᱴᱮᱴ ᱨᱮ, ᱟᱯᱮᱭᱟᱜ ᱰᱤᱥᱴᱨᱤᱠᱴ ᱨᱮ, ᱟᱯᱮᱭᱟᱜ ᱵᱞᱚᱠ ᱞᱮᱵᱮᱞ ᱨᱮ, ᱟᱯᱮᱭᱟᱜ ᱯᱚᱧᱪᱟᱭᱮᱛ ᱞᱮᱵᱮᱞ ᱨᱮ ᱩᱱᱠᱩ ᱠᱚᱲᱟ ᱠᱚ ᱡᱚᱴᱟᱣ ᱠᱟᱛᱮ ᱟᱯᱮ ᱥᱟᱱᱟᱢᱟᱜ ᱠᱟᱹᱢᱤ ᱯᱮ ᱛᱟᱵᱚᱱ᱾ ᱟᱨ ᱢᱟᱹᱡᱷᱤ ᱵᱟᱵᱟ ᱠᱚ ᱟᱯᱮ ᱜᱚᱲᱚ ᱟᱠᱚ ᱯᱮ, ᱯᱟᱨᱜᱟᱱᱟ ᱵᱟᱵᱟ ᱠᱚ ᱟᱯᱮ ᱜᱚᱲᱚ ᱟᱠᱚ ᱯᱮ᱾ ᱟᱵᱚᱣᱟᱜ ᱡᱟᱦᱟᱸ ᱥᱳᱥᱟᱞ ᱥᱤᱥᱴᱮᱢ ᱛᱮᱦᱮᱧ ᱰᱮᱢᱮᱡᱚᱜ ᱠᱟᱱᱟ, ᱵᱤᱵᱷᱤᱱ ᱥᱚᱝᱜᱚᱴᱷᱚᱱ ᱟᱵᱚᱣᱟᱜ ᱥᱳᱥᱟᱞ ᱥᱤᱥᱴᱮᱢ ᱰᱮᱢᱮᱡᱽ ᱨᱮ ᱞᱟᱜᱟᱣ ᱟᱠᱟᱱᱟᱭ᱾ ᱢᱟᱹᱡᱷᱤ ᱯᱟᱨᱜᱟᱱᱟ ᱵᱮᱵᱚᱥᱛᱷᱟ ᱨᱟᱹᱯᱩᱫ ᱞᱟᱹᱜᱤᱫ ᱵᱤᱵᱷᱤᱱ ᱦᱚᱲ ᱠᱚ ᱪᱷᱩᱴᱟᱹᱣ ᱟᱠᱟᱱᱟ᱾ ᱟᱵᱚᱨᱮᱱ ᱦᱚᱲ ᱦᱚᱸ ᱢᱮᱱᱟᱜ ᱠᱚᱣᱟ, ᱟᱨᱦᱚᱸ ᱮᱴᱟᱜ ᱦᱚᱲ ᱦᱚᱸ ᱢᱮᱱᱟᱜ ᱠᱚᱣᱟ᱾ ᱢᱟᱹᱡᱷᱤ ᱯᱟᱨᱜᱟᱱᱟ ᱵᱮᱵᱚᱥᱛᱷᱟ ᱨᱟᱹᱯᱩᱫᱚᱜ ᱢᱟ, ᱚᱱᱟ ᱞᱟᱹᱜᱤᱫ ᱯᱩᱨᱟᱹ ᱵᱩᱫᱷᱤ ᱫᱤᱥᱟᱹ ᱠᱚ ᱠᱷᱟᱴᱟᱣ ᱟᱠᱟᱫᱼᱟ᱾ ᱚᱠᱟ ᱞᱮᱠᱟᱛᱮ ᱱᱚᱣᱟ ᱵᱮᱵᱚᱥᱛᱷᱟ ᱨᱟᱹᱯᱩᱫᱚᱜᱼᱟ, ᱛᱟᱠᱤ ᱥᱟᱱᱛᱟᱲ ᱥᱚᱢᱟᱡᱽ ᱠᱚ ᱪᱷᱤᱛᱤ ᱵᱤᱛᱤᱜᱼᱟ, ᱥᱟᱱᱛᱟᱲ ᱥᱚᱢᱟᱡᱟᱜ ᱥᱟᱝᱥᱠᱨᱤᱛᱤᱠ, ᱥᱚᱵᱷᱭᱚᱛᱟ, ᱯᱚᱨᱚᱢᱯᱚᱨᱟ, ᱵᱚᱸᱜᱟ ᱵᱩᱨᱩ ᱥᱟᱱᱟᱢᱟᱜ ᱪᱷᱤᱛᱤ ᱵᱤᱛᱤᱜᱼᱟ᱾ ᱢᱮᱱᱠᱷᱟᱱ ᱤᱱᱟᱹᱜ ᱫᱚ ᱵᱟᱭ ᱟᱥᱟᱱᱟ᱾ ᱢᱟᱹᱡᱷᱤ ᱯᱟᱨᱜᱟᱱᱟ ᱵᱮᱵᱚᱥᱛᱷᱟ ᱨᱟᱹᱯᱩᱫ ᱫᱚ ᱤᱱᱟᱹᱜ ᱵᱟᱭ ᱟᱥᱟᱱᱟ᱾ ᱪᱮᱫᱟᱜ? ᱟᱝᱨᱮᱡᱽ ᱵᱟᱭ ᱨᱟᱹᱯᱩᱫ ᱫᱟᱲᱮᱭᱟᱫᱟ, ᱢᱩᱜᱚᱞ ᱵᱟᱠᱚ ᱨᱟᱹᱯᱩᱫ ᱫᱟᱲᱮᱭᱟᱫᱟ, ᱟᱨᱭᱚ ᱵᱟᱭ ᱨᱟᱹᱯᱩᱫ ᱫᱟᱲᱮᱭᱟᱫᱟ᱾ ᱮᱱᱠᱷᱟᱱ ᱱᱤᱛᱚᱜ ᱦᱚᱲ ᱱᱩᱭ ᱨᱟᱹᱯᱩᱫ ᱫᱟᱲᱮᱭᱟᱜᱼᱟ? ᱵᱟᱭ ᱨᱟᱹᱯᱩᱫ ᱫᱟᱲᱮᱭᱟᱜᱼᱟ᱾ ᱠᱷᱟᱱ ᱚᱠᱚᱭ ᱨᱟᱹᱯᱩᱫᱟ? ᱨᱟᱹᱯᱩᱫ ᱠᱷᱟᱱᱮᱢ ᱟᱢ ᱜᱮᱢ ᱨᱟᱹᱯᱩᱫᱟ᱾ ᱚᱲᱟᱜ ᱰᱷᱤᱝᱠᱤ ᱜᱮ ᱡᱩᱫᱤ ᱛᱟᱭᱟᱱᱚᱜᱼᱟᱭ, ᱮᱱᱠᱷᱟᱱ ᱫᱚ ᱨᱟᱹᱯᱩᱫᱚᱜᱼᱟ᱾ ᱚᱲᱟᱜ ᱰᱷᱤᱝᱠᱤ ᱜᱮ ᱛᱟᱭᱟᱱᱚᱜᱼᱟ, ᱮᱱᱠᱷᱟᱱ ᱫᱚ ᱨᱟᱹᱯᱩᱫᱚᱜᱼᱟ ᱚᱱᱟᱜᱮ᱾ ᱟᱨ ᱵᱟᱠᱷᱟᱱ ᱫᱚ ᱚᱠᱚᱭ ᱦᱚᱸ ᱱᱚᱣᱟ ᱫᱩᱱᱤᱭᱟᱹ ᱨᱮ ᱵᱟᱹᱱᱩᱜ ᱠᱚᱣᱟ ᱡᱟᱦᱟᱸ ᱢᱟᱹᱡᱷᱤ ᱟᱹᱨᱤ ᱯᱟᱨᱜᱟᱱᱟ ᱟᱹᱨᱤ ᱠᱚ ᱨᱟᱹᱯᱩᱫ ᱫᱟᱲᱮᱭᱟᱜᱼᱟ᱾ ᱥᱮᱫᱟᱭ ᱦᱚᱸ ᱱᱚᱣᱟ ᱟᱹᱨᱤ ᱛᱮ ᱦᱚᱲ ᱠᱚ ᱥᱟᱥᱚᱱ ᱞᱮᱱᱟ, ᱵᱷᱩᱛᱠᱟᱞ, ᱵᱷᱚᱵᱤᱥᱥᱚᱠᱟᱞ ᱟᱨ ᱱᱤᱛᱚᱜ ᱵᱚᱨᱛᱚᱢᱟᱱ ᱨᱮᱦᱚᱸ ᱱᱚᱣᱟ ᱛᱮᱠᱚ ᱥᱟᱥᱚᱱᱚᱜ ᱠᱟᱱᱟ᱾ ᱟᱨ ᱱᱚᱣᱟ ᱠᱚᱜᱮ ᱟᱵᱚᱣᱟᱜ ᱩᱫᱽᱫᱮᱥᱥᱚ ᱠᱟᱱᱟ ᱠᱤ ᱢᱟᱹᱡᱷᱤ ᱟᱹᱨᱤ ᱠᱮᱴᱮᱡᱚᱜ ᱢᱟ, ᱯᱟᱨᱜᱟᱱᱟ ᱟᱹᱨᱤ ᱠᱮᱴᱮᱡᱚᱜ ᱢᱟ᱾ ᱱᱚᱣᱟ ᱟᱹᱨᱤ ᱠᱚ ᱡᱩᱫᱤ ᱠᱮᱴᱮᱡ ᱮᱱᱟ, ᱮᱱᱠᱷᱟᱱ ᱫᱮᱥ ᱨᱤᱱ, ᱫᱤᱥᱚᱢ ᱨᱤᱱ ᱦᱚᱲᱟᱜ ᱡᱟᱦᱟᱸ ᱦᱟᱨᱠᱮᱛ ᱠᱚᱪᱞᱚᱛ ᱦᱩᱭᱩᱜ ᱠᱟᱱᱟ, ᱱᱚᱣᱟ ᱠᱚ ᱵᱟᱭ ᱦᱩᱭᱩᱜᱼᱟ᱾ ᱟᱹᱛᱩ ᱨᱤᱱ ᱠᱚᱲᱟ ᱜᱤᱫᱽᱨᱟᱹ ᱡᱤᱢᱮᱫᱟᱨᱤ ᱠᱚ ᱦᱟᱛᱟᱣ ᱠᱮᱜᱼᱟ, ᱮᱱᱠᱷᱟᱱ ᱟᱹᱛᱩᱣᱟᱜ ᱰᱮᱵᱷᱞᱚᱯᱢᱮᱱᱴ ᱱᱤᱥᱪᱤᱛ ᱜᱮ ᱠᱟᱱᱟ, ᱟᱹᱛᱩᱣᱟᱜ ᱥᱟᱱᱟᱢᱟᱜ ᱞᱮᱠᱟᱱᱟᱜ ᱛᱮ ᱰᱮᱵᱷᱞᱚᱯᱢᱮᱱᱴ ᱦᱩᱭᱩᱜᱼᱟ᱾ ᱟᱫᱚ ᱢᱟ ᱟᱹᱞᱤᱧ ᱯᱟᱥᱴᱟ ᱥᱮᱫ ᱠᱷᱚᱱ ᱱᱤᱭᱟᱹ ᱠᱚ ᱢᱮᱱ ᱠᱟᱛᱮ ᱜᱮ ᱥᱟᱱᱟᱢ ᱠᱚ ᱦᱩᱞᱥᱟᱹᱭ ᱡᱚᱦᱟᱨ᱾ ᱟᱹᱰᱤ ᱟᱹᱰᱤ ᱥᱟᱨᱦᱟᱣ, ᱱᱩᱱᱟᱹᱜ ᱜᱷᱟᱹᱲᱤᱡ ᱥᱚᱢᱚᱭ ᱵᱚᱱ ᱮᱢ ᱠᱮᱜᱼᱟ, ᱟᱹᱞᱤᱧᱟᱜ ᱠᱟᱛᱷᱟ ᱵᱚᱱ ᱟᱸᱡᱚᱢ ᱠᱮᱜᱼᱟ᱾ ᱱᱤᱛᱚᱜ ᱫᱚ ᱰᱤᱥᱠᱟᱥ ᱥᱮᱥᱚᱱ ᱨᱮᱵᱚᱱ ᱦᱤᱡᱩᱜᱼᱟ, ᱜᱟᱞᱢᱟᱨᱟᱣ ᱥᱮᱥᱚᱱ ᱨᱮᱵᱚᱱ ᱦᱤᱡᱩᱜᱼᱟ ᱠᱤ ᱟᱯᱮ ᱥᱮᱫ ᱠᱷᱚᱱ ᱪᱮᱫ ᱠᱚ ᱚᱱᱠᱟᱱᱟᱜ ᱠᱩᱠᱞᱤ ᱠᱚ ᱢᱮᱱᱟᱜᱼᱟ, ᱡᱟᱦᱟᱸ ᱠᱚ ᱟᱯᱮ ᱟᱨᱦᱚᱸ ᱠᱚ ᱜᱟᱹᱦᱤᱨ ᱫᱷᱟᱨᱟ ᱛᱮ ᱰᱤᱥᱠᱟᱥ ᱥᱟᱱᱟᱭᱮᱫ ᱵᱚᱱᱟ, ᱛᱟᱠᱤ ᱱᱮᱠᱥᱴ ᱜᱟᱯᱟ ᱠᱷᱚᱱ ᱫᱚ ᱟᱯᱮ ᱱᱟᱣᱟ ᱠᱚᱲᱟ ᱠᱚ ᱯᱟᱱᱛᱮ ᱨᱮᱯᱮ ᱪᱷᱩᱴᱟᱹᱜᱼᱟ, ᱱᱟᱣᱟ ᱠᱚᱲᱟ ᱠᱚ ᱟᱹᱜᱩ ᱨᱮᱯᱮ ᱪᱷᱩᱴᱟᱹᱜᱼᱟ, ᱛᱟᱠᱤ ᱩᱱᱠᱩ ᱠᱚᱲᱟ ᱠᱚ ᱟᱨᱦᱚᱸ ᱟᱵᱚ ᱵᱚᱱ ᱪᱮᱥᱴᱟᱭᱟ᱾ ᱦᱟᱸ, ᱟᱨ ᱥᱟᱱᱟᱢ ᱦᱚᱲ ᱠᱚ ᱟᱹᱞᱤᱧᱟᱜ ᱨᱮ ᱤᱱᱰᱤᱵᱷᱤᱡᱩᱣᱟᱞᱤ ᱣᱟᱴᱥᱟᱯ ᱯᱮ, ᱡᱮᱛᱮ ᱦᱚᱲ, ᱡᱟᱦᱟᱸ ᱛᱤᱱᱟᱹᱜ ᱦᱚᱲ ᱱᱚᱰᱮ 47 ᱦᱚᱲ ᱢᱮᱱᱟᱜ ᱯᱮᱭᱟ, ᱡᱮᱛᱮ ᱦᱚᱲ ᱦᱩᱞ ᱡᱚᱦᱟᱨ ᱢᱮᱱ ᱠᱟᱛᱮ ᱟᱯᱮ ᱟᱹᱞᱤᱧᱟᱜ ᱢᱳᱵᱟᱭᱤᱞ ᱨᱮᱯᱮ ᱣᱟᱴᱥᱟᱯᱟ᱾ ᱡᱩᱫᱤ ᱣᱟᱴᱥᱟᱯ ᱛᱟᱯᱮ ᱢᱮᱱᱟᱜᱼᱟ, ᱦᱩᱞ ᱡᱚᱦᱟᱨ ᱥᱩᱠᱩᱢᱟᱨ ᱜᱚᱢᱠᱮ ᱢᱮᱱ ᱠᱟᱛᱮ ᱥᱟᱱᱟᱢ ᱦᱚᱲ ᱯᱮ ᱣᱟᱴᱥᱟᱯᱟ᱾ ᱟᱨ ᱡᱟᱦᱟᱸ ᱛᱤᱱᱟᱹᱝ ᱦᱚᱲ ᱯᱮ ᱣᱟᱴᱥᱟᱯᱟ, ᱩᱱᱠᱩ ᱫᱚ 2020 ᱨᱮ ᱡᱟᱦᱟᱸ ᱴᱨᱮᱱᱤᱝᱥᱤᱯ ᱦᱩᱭ ᱞᱮᱱᱟ ᱩᱱᱠᱩ, ᱟᱨ 2021 ᱨᱮ ᱡᱟᱦᱟᱸ ᱛᱤᱱᱟᱹᱝ ᱦᱚᱲ ᱵᱚᱱ ᱱᱤᱛᱚᱜ ᱵᱚᱱ ᱯᱟᱸᱡᱟ ᱧᱟᱢ ᱟᱠᱟᱫ ᱠᱚᱣᱟ, 46 ᱦᱚᱲ, ᱱᱩᱠᱩ ᱚᱱᱟ ᱜᱨᱩᱯ ᱨᱮᱵᱚᱱ ᱫᱚᱦᱚ ᱠᱚᱣᱟ᱾ ᱟᱨ ᱚᱱᱟ ᱜᱨᱩᱯ ᱫᱚ ᱥᱤᱨᱤᱯ ᱚᱱᱟ ᱡᱤᱱᱤᱥ ᱜᱮ ᱪᱟᱨᱪᱟᱜᱼᱟ, ᱡᱟᱦᱟᱸᱭ ᱠᱚ ᱣᱟᱥᱛᱚᱵᱤᱠ ᱟᱨ ᱵᱟᱝ ᱵᱷᱟᱨᱪᱩᱣᱟᱞ ᱨᱩᱯ ᱛᱮ ᱛᱤᱞᱠᱟᱹ ᱦᱩᱞ ᱞᱤᱰᱟᱨᱥ ᱵᱟᱨᱮ ᱛᱮᱠᱚ ᱵᱟᱰᱟᱭ ᱟᱠᱟᱫᱼᱟ, ᱛᱤᱞᱠᱟᱹ ᱦᱩᱞ ᱞᱤᱰᱟᱨᱥ ᱟᱜ ᱠᱟᱹᱢᱤ ᱵᱟᱨᱮ ᱛᱮᱠᱚ ᱵᱟᱰᱟᱭ ᱟᱠᱟᱫᱼᱟ, ᱩᱱᱠᱩ ᱦᱚᱲ ᱠᱚᱫᱚ ᱟᱵᱚ ᱵᱚᱱ ᱚᱱᱟ ᱜᱨᱩᱯ ᱨᱮᱵᱚᱱ ᱢᱮᱥᱟ ᱠᱚᱣᱟ᱾ ᱟᱨ ᱩᱱᱠᱩ ᱵᱚᱱ, ᱵᱟᱠᱚ ᱢᱮᱱᱟ, "ᱵᱷᱤᱲ ᱱᱟᱦᱤ ᱪᱟᱦᱤᱭᱮ, ᱦᱟᱢᱮ ᱵᱷᱤᱲᱱᱮ ᱣᱟᱞᱟ ᱪᱟᱦᱤᱭᱮ᱾" ᱢᱟᱱᱮ ᱟᱢᱟᱜ ᱚᱲᱟᱜ ᱨᱮ ᱤᱧ ᱫᱚ ᱧᱮᱧᱮᱞ ᱫᱚ ᱵᱟᱹᱧ ᱪᱟᱞᱟᱜ ᱠᱟᱱᱟ ᱪᱮᱫ ᱮᱢ ᱪᱮᱠᱟᱭᱮᱫᱼᱟ, ᱞᱮᱠᱤᱱ ᱟᱢᱟᱜ ᱡᱤᱢᱢᱮᱫᱟᱨᱤ ᱚᱱᱟ ᱛᱟᱦᱮᱱ ᱢᱟ ᱠᱤ ᱤᱧ ᱥᱚᱢᱟᱡᱽ ᱞᱟᱹᱜᱤᱫ ᱱᱚᱣᱟ ᱠᱟᱹᱢᱤᱧ ᱠᱟᱹᱢᱤᱭᱟ᱾ ᱱᱚᱣᱟ ᱫᱷᱤᱨ, ᱢᱟᱱᱮ ᱠᱮᱴᱮᱡ ᱢᱚᱱᱮ ᱠᱟᱛᱮ ᱟᱢ ᱠᱟᱹᱢᱤ ᱫᱟᱲᱮᱭᱟᱜ ᱢᱮ᱾ ᱟᱨᱛᱷᱤᱠ ᱨᱩᱯ ᱛᱮᱢ ᱠᱟᱹᱢᱤ ᱫᱟᱲᱮᱭᱟᱜᱼᱟ, ᱥᱟᱨᱤᱨᱤᱠ ᱨᱩᱯ ᱛᱮᱢ ᱠᱟᱹᱢᱤ ᱫᱟᱲᱮᱭᱟᱜᱼᱟ, ᱢᱟᱱᱥᱤᱠ ᱨᱩᱯ ᱛᱮᱢ ᱠᱟᱹᱢᱤ ᱫᱟᱲᱮᱭᱟᱜᱼᱟ᱾ ᱱᱚᱣᱟ ᱫᱚ ᱟᱢ ᱫᱤᱥᱟᱹᱭ ᱢᱮ, ᱤᱧ ᱚᱠᱟ ᱨᱩᱯ ᱛᱮ ᱤᱧ ᱫᱟᱲᱮᱧ ᱮᱢᱟᱭᱟ, ᱥᱚᱢᱟᱡᱽ ᱚᱠᱟ ᱨᱩᱯ ᱛᱮ ᱜᱚᱲᱚᱧ ᱮᱢᱟᱭᱟ᱾ ᱚᱱᱟᱛᱮ ᱟᱨ ᱛᱤᱞᱠᱟᱹ ᱦᱩᱞ ᱞᱤᱰᱟᱨᱥ ᱫᱚ ᱚᱱᱟ ᱠᱷᱟᱹᱛᱤᱨ ᱟᱵᱚ ᱵᱚᱱ ᱢᱮᱱᱮᱫ, ᱛᱟᱠᱤ ᱢᱤᱫᱴᱤᱡ ᱥᱟᱵ ᱫᱚ, ᱪᱮᱫᱟᱜ ᱠᱤ ᱥᱚᱢᱟᱡᱽ ᱨᱮ ᱟᱵᱚᱣᱟᱜ ᱯᱟᱠᱟᱲ ᱵᱟᱝ, ᱚᱸᱰᱮ ᱢᱟ ᱢᱟᱹᱡᱷᱤ ᱵᱟᱵᱟᱣᱟᱜ ᱯᱟᱠᱟᱲ ᱛᱟᱦᱮᱱᱟ᱾ ᱮᱱᱠᱷᱟᱱ ᱟᱵᱚᱨᱮᱱ ᱠᱚᱲᱟ ᱜᱤᱫᱽᱨᱟᱹ ᱴᱨᱮᱱᱤᱝ ᱠᱟᱛᱮ ᱡᱩᱫᱤ ᱵᱚᱱ ᱫᱚᱦᱚ ᱠᱚᱣᱟ, ᱮᱱᱠᱷᱟᱱ ᱢᱤᱫᱴᱤᱡ ᱟᱹᱛᱩ ᱨᱮᱦᱚᱸ ᱡᱩᱫᱤ ᱡᱟᱦᱟᱸᱭ ᱜᱮ ᱜᱟᱯᱟ ᱦᱟᱜ ᱫᱤᱱ ᱨᱮ ᱡᱩᱫᱤ ᱢᱤᱫᱴᱤᱡ ᱢᱟᱹᱡᱷᱤ ᱵᱟᱵᱟ ᱦᱚᱸ ᱡᱩᱫᱤ ᱩᱴᱯᱟᱴᱟᱝ ᱮ ᱦᱟᱨᱠᱟᱛᱟ, ᱮᱱᱠᱷᱟᱱ ᱩᱱᱤ ᱢᱟᱹᱡᱷᱤ ᱵᱟᱵᱟ ᱦᱚᱸᱵᱚᱱ ᱥᱟᱵ ᱥᱤᱫᱷᱟᱹ ᱫᱟᱲᱮᱭᱟᱭᱟ, ᱟᱵᱚᱣᱟᱜ ᱠᱚᱱᱴᱨᱳᱞ ᱨᱮᱵᱚᱱ ᱟᱹᱜᱩ ᱫᱟᱲᱮᱭᱟᱭᱟ᱾ ᱠᱤ ᱢᱟᱹᱡᱷᱤ ᱵᱟᱵᱟ, ᱱᱚᱣᱟ ᱫᱚ ᱜᱟᱞᱟᱛ ᱠᱟᱱᱟ, ᱟᱨᱦᱚᱸ ᱢᱟᱹᱡᱷᱤ ᱠᱚ ᱢᱮᱱᱟᱜ ᱠᱚᱣᱟ, ᱱᱩᱠᱩ ᱠᱚ ᱫᱮᱞᱟ ᱞᱮ ᱫᱩᱲᱩᱵ ᱢᱮᱭᱟ ᱛᱚ ᱱᱟᱦᱟᱜ᱾ ᱮᱱᱠᱷᱟᱱ ᱚᱱᱟ ᱠᱷᱟᱹᱛᱤᱨ ᱜᱮ ᱱᱟᱦᱟᱜ ᱤᱱᱰᱤᱵᱷᱤᱡᱩᱣᱟᱞᱤ ᱱᱩᱠᱩ ᱠᱚᱲᱟ ᱠᱚ ᱦᱟᱸᱜ ᱚᱱᱟ ᱠᱷᱟᱹᱛᱤᱨ ᱜᱮ ᱴᱨᱮᱱᱤᱝ ᱥᱯᱮᱥᱟᱞ ᱟᱵᱚ ᱵᱚᱱ ᱮᱢᱟ ᱠᱚᱣᱟ, ᱛᱟᱠᱤ ᱵᱟᱹᱲᱤᱡ ᱚᱠᱟ ᱞᱮᱠᱟ ᱛᱮᱦᱚᱸ ᱥᱚᱢᱟᱡᱽ ᱨᱮ ᱟᱞᱚ ᱦᱩᱭᱩᱜ ᱢᱟ᱾ ᱱᱤᱭᱟᱹ ᱠᱚ ᱢᱮᱱ ᱠᱟᱛᱮ ᱜᱮ ᱟᱹᱞᱤᱧ ᱯᱟᱦᱴᱟ ᱥᱮᱫ ᱠᱷᱚᱱ ᱫᱚᱞᱤᱧ ᱢᱩᱪᱟᱹᱫᱮᱜᱼᱟ᱾ ᱟᱨ ᱡᱟᱦᱟᱸᱭ ᱠᱚ ᱡᱩᱫᱤ ᱨᱚᱲ ᱨᱮᱱᱟᱝ ᱛᱟᱵᱚᱱ ᱢᱮᱱᱟᱜᱼᱟ, ᱮᱱᱠᱷᱟᱱ ᱟᱯᱮ ᱛᱟᱵᱚᱱ ᱨᱚᱲ ᱯᱮ, ᱟᱨ ᱠᱩᱞᱤ ᱠᱚ ᱫᱚᱦᱚᱭ ᱯᱮ, ᱠᱩᱠᱞᱤ ᱠᱚ ᱫᱚᱦᱚᱭ ᱯᱮ᱾ ᱟᱨ 10 ᱵᱟᱡᱮ ᱠᱷᱟᱱ ᱛᱮᱦᱮᱧᱟᱜ ᱥᱮᱥᱚᱱ ᱫᱚ ᱱᱟᱦᱟᱜ ᱪᱟᱵᱟᱜᱼᱟ᱾ ᱚᱱᱟ ᱠᱷᱟᱹᱛᱤᱨ ᱜᱮ ᱥᱟᱱᱟᱢ ᱠᱚ 10 ᱵᱟᱡᱮ ᱦᱟᱹᱵᱤᱡ ᱛᱮ ᱰᱷᱮᱨ ᱠᱷᱚᱱ ᱰᱷᱮᱨ ᱥᱮᱥᱚᱱ ᱨᱮ ᱠᱩᱞᱤ ᱠᱩᱠᱞᱤ ᱡᱟᱦᱟᱸ ᱜᱮ ᱢᱮᱱᱟᱜᱼᱟ, ᱱᱚᱣᱟ ᱠᱚ ᱛᱟᱵᱚᱱ ᱞᱟᱹᱭ ᱯᱮ᱾ ᱱᱤᱭᱟᱹ ᱠᱚ ᱢᱮᱱ ᱠᱟᱛᱮ ᱜᱮ ᱥᱟᱱᱟᱢ ᱠᱚ ᱦᱩᱞᱥᱟᱹᱭ ᱡᱚᱦᱟᱨ, ᱢᱟ ᱡᱚᱦᱟᱨ ᱜᱮ᱾ ᱦᱟᱸ, ᱛᱟᱵᱚᱱ ᱢᱟ ᱠᱩᱞᱤ ᱛᱟᱵᱚᱱ ᱮᱦᱚᱵ ᱯᱮ᱾ ᱦᱚᱸ, ᱜᱚᱢᱠᱮ ᱡᱚᱦᱟᱨ ᱜᱮ᱾ ᱦᱟᱸ, ᱡᱚᱦᱟᱨ, ᱡᱚᱦᱟᱨ᱾ ᱟᱫᱚ ᱱᱚᱝᱠᱟᱭ ᱢᱟ ᱵᱟᱠᱷᱟᱱ, ᱚᱱᱟ ᱫᱚ ᱯᱷᱨᱮᱥ ᱠᱩᱞᱤ ᱠᱩᱯᱩᱞᱤ ᱥᱮᱥᱚᱱ ᱵᱚᱱ ᱫᱚᱦᱚᱭᱟ᱾ ᱟᱨ ᱱᱚᱣᱟ ᱫᱚᱵᱚᱱ ᱞᱚᱜ ᱟᱣᱩᱴᱟ ᱢᱤᱫ ᱰᱚᱸᱰᱮᱠ, ᱦᱮᱸᱪᱮ? ᱟᱨ ᱢᱟ ᱟᱯᱮ ᱜᱮ ᱚᱠᱟ ᱞᱮᱠᱟ ᱯᱮ ᱢᱮᱱᱮᱜᱼᱟ, ᱠᱩᱞᱤ ᱠᱩᱯᱩᱞᱤ ᱱᱚᱰᱮ ᱜᱮᱵᱚᱱ ᱫᱚᱦᱚᱭᱟ? ᱟᱫᱚ ᱚᱱᱮ ᱱᱟᱦᱟᱜ ᱡᱚᱠᱷᱚᱱ ᱵᱟᱠᱷᱟᱱ ᱱᱚᱣᱟ ᱱᱟᱦᱟᱜ ᱤᱭᱩᱴᱩᱵᱽ ᱨᱮ ᱟᱯᱞᱳᱰ ᱞᱮᱱᱠᱷᱟᱱ ᱟᱹᱰᱤ ᱡᱤᱞᱤᱧ ᱵᱷᱤᱰᱤᱭᱳ ᱵᱮᱱᱟᱜᱼᱟ᱾ ᱠᱷᱟᱱ ᱛᱟᱦᱮᱸ ᱦᱚᱪᱚᱣᱟᱱ ᱠᱩᱞᱤ ᱠᱩᱯᱞᱤ ᱥᱮᱥᱚᱱ ᱦᱚᱸ ᱫᱚᱨᱠᱟᱨᱚᱜ ᱠᱟᱱᱟ, ᱦᱮᱸ ᱪᱮ? ᱢᱟ ᱛᱟᱵᱚᱱ ᱢᱮᱱ ᱯᱮ᱾ ᱞᱚᱜ ᱟᱣᱩᱴ ᱠᱟᱛᱮ ᱫᱩᱵᱟᱨᱟ ᱤᱭᱟᱹᱭ ᱢᱮᱥᱮ᱾ ᱟᱪᱪᱷᱟ, ᱴᱷᱤᱠ ᱜᱮᱭᱟ, ᱪᱚᱞᱚ ᱢᱟ ᱛᱚᱵᱮ ᱞᱚᱜ ᱟᱣᱩᱴ ᱤᱧ᱾ ᱡᱮᱛᱮ ᱦᱚᱲ ᱚᱱᱟ ᱟᱭᱰᱤ ᱛᱮᱜᱮ, ᱚᱱᱟ ᱯᱟᱥᱣᱟᱨᱰ ᱛᱮᱜᱮ ᱞᱚᱜ ᱤᱱ ᱨᱩᱣᱟᱹᱲ ᱯᱮ ᱛᱟᱵᱚ ᱫᱚᱦᱲᱟ᱾ ᱢᱟ ᱱᱤᱭᱟᱹ ᱠᱚ ᱢᱮᱱ ᱠᱟᱛᱮ ᱜᱮ ᱟᱹᱰᱤ ᱟᱹᱰᱤ ᱥᱟᱨᱦᱟᱣ᱾ ᱛᱮᱦᱮᱧᱟᱜ ᱱᱚᱣᱟ ᱢᱩᱪᱟᱹᱫ ᱥᱮᱱᱞᱮᱫ ᱨᱮ ᱥᱟᱱᱟᱢ ᱠᱚ ᱯᱮ ᱥᱮᱴᱮᱨ ᱞᱮᱱᱟ, ᱚᱱᱟ ᱞᱟᱹᱜᱤᱫ ᱟᱹᱰᱤ ᱟᱹᱰᱤ ᱥᱟᱨᱦᱟᱣ᱾